ᱚᱱᱟ ᱛᱟᱭᱚᱢ ᱜᱮ ᱛᱟᱦᱚᱞᱮ ᱩᱰᱟᱹᱣ ᱥᱮᱨᱮᱧ ᱫᱚᱞᱤᱧ ᱥᱮᱨᱮᱧ ᱦᱚᱪᱚᱭᱟ᱾ ᱦᱮᱸ, ᱦᱮᱸ, ᱦᱮᱸ᱾ ᱟᱪᱪᱷᱟ᱾ ᱱᱤᱛᱚᱜ ᱢᱤᱫ ᱢᱤᱫ ᱛᱮ ᱟᱵᱚ ᱠᱚᱵᱤᱜᱩᱨᱩ ᱥᱟᱫᱷᱩ ᱨᱟᱢᱪᱟᱸᱫᱽ ᱜᱚᱢᱠᱮ, ᱯᱚᱱᱰᱤᱛ ᱨᱚᱜᱷᱩᱱᱟᱛᱷ ᱢᱩᱨᱢᱩ, ᱤᱱᱟᱹ ᱯᱚᱨ ᱥᱟᱨᱚᱫᱟ ᱯᱨᱚᱥᱟᱫᱽ ᱜᱚᱢᱠᱮᱭᱟᱜ ᱵᱟᱦᱟ ᱢᱩᱴᱷᱟᱹᱱ ᱨᱮ ᱵᱟᱦᱟ ᱢᱟᱞᱟᱭ ᱟᱨᱟᱣᱮᱫ ᱠᱟᱱ ᱛᱟᱵᱚᱱᱟ ᱟᱵᱚ North Bengal Zonal Vice President ᱢᱟᱱᱚᱛᱟᱱ ᱩᱯᱮᱱ ᱦᱮᱢᱵᱨᱚᱢ᱾ ᱡᱮᱦᱮᱛᱩ ᱱᱚᱣᱟ ᱫᱚ ᱵᱷᱟᱨᱪᱩᱣᱟᱞ ᱛᱮ ᱦᱩᱭᱩᱜ ᱠᱟᱱᱟ, ᱚᱱᱟ ᱞᱮᱠᱟᱛᱮ ᱟᱯᱱᱟᱨ ᱟᱯᱱᱟᱨ ᱚᱲᱟᱜ ᱨᱮᱜᱮ ᱚᱠᱟ ᱞᱮᱠᱟ ᱥᱟᱯᱲᱟᱣ ᱢᱮᱱᱟᱜᱼᱟ, ᱚᱱᱠᱟ ᱞᱮᱠᱟᱛᱮ ᱱᱟᱦᱟᱜ ᱩᱯᱮᱱ ᱵᱟᱹᱵᱩ ᱦᱚᱸ ᱟᱵᱚᱨᱮᱱ ᱵᱷᱟᱭᱤᱥ ᱯᱨᱮᱥᱤᱰᱮᱱᱴ ᱵᱟᱦᱟ ᱢᱟᱞᱟᱭ ᱟᱨᱟᱣ ᱠᱮᱫ ᱛᱟᱵᱚᱱᱟ᱾ ᱟᱫᱚ ᱱᱤᱭᱟᱹ ᱛᱟᱭᱚᱢ ᱨᱮᱭᱟᱜ ᱠᱟᱹᱢᱤ ᱦᱚᱨᱟ ᱢᱟᱱᱚᱛᱟᱱ ᱯᱟᱨᱥᱮᱛ ᱜᱚᱢᱠᱮᱭ ᱱᱮᱦᱚᱨᱟᱭᱟ ᱞᱮᱛᱟᱲ ᱥᱮ ᱛᱚᱸᱜᱮ ᱫᱚᱦᱚᱭ ᱞᱟᱹᱜᱤᱫ᱾ ᱱᱤᱭᱟᱹ ᱛᱟᱭᱚᱢ ᱨᱮᱭᱟᱜ ᱠᱟᱹᱢᱤ ᱦᱚᱨᱟ ᱨᱮ ᱢᱟᱹᱭ ᱱᱟᱝᱛᱤᱛᱤ ᱠᱤᱥᱠᱩ ᱩᱰᱷᱟᱹᱣ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ᱾ ᱢᱟ ᱢᱟᱹᱭ ᱱᱟᱝᱛᱤᱛᱤ ᱠᱤᱥᱠᱩ, ᱟᱢ ᱢᱟ ᱥᱮᱨᱮᱧ ᱛᱟᱵᱚᱱ ᱢᱮ᱾ ᱪᱟᱹᱞᱩ ᱢᱮ᱾ ᱪᱟᱹᱞᱩ ᱢᱮ᱾ ᱢᱟᱭᱠᱨᱳᱯᱷᱳᱱ ᱴᱟ ᱦᱮᱸ ᱥᱮ᱾ ᱦᱮᱞᱳ, ᱟᱸᱡᱚᱢᱚᱜ ᱠᱟᱱᱟ? ᱦᱮᱸ, ᱦᱮᱸ, ᱦᱮᱸ᱾ ᱟᱸᱡᱚᱢ᱾ ᱢᱟᱲᱟᱝ ᱨᱮ ᱛᱮᱦᱮᱧ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ 93 ᱛᱚᱢᱚ ᱡᱟᱱᱟᱢ ᱢᱟᱦᱟ ᱨᱮ ᱩᱱᱤᱭᱟᱜ ᱡᱟᱸᱜᱟ ᱡᱟᱯᱟᱜ ᱨᱮ ᱥᱟᱭ ᱥᱟᱭ ᱵᱟᱦᱟ ᱡᱚᱦᱟᱨᱤᱧ ᱪᱟᱞᱟᱭ ᱠᱟᱱᱟ᱾ ᱚᱱᱟ ᱥᱟᱶ ᱠᱚᱵᱤ ᱥᱟᱫᱷᱩ ᱨᱟᱢᱪᱟᱸᱫᱽ ᱢᱩᱨᱢᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱦᱚᱸ ᱵᱟᱦᱟ ᱡᱚᱦᱟᱨᱤᱧ ᱪᱟᱞ ᱟᱠᱚ ᱠᱟᱱᱟ, ᱪᱟᱞ ᱟᱹᱠᱤᱱ ᱠᱟᱱᱟ᱾ ᱟᱨ ᱱᱚᱰᱮ ᱥᱚᱦᱚᱨ ᱥᱮᱴᱮᱨ ᱟᱠᱟᱱ ᱥᱟᱱᱟᱢ ᱢᱟᱱᱚᱛ ᱯᱮᱲᱟ ᱠᱚᱜᱮ ᱢᱟᱱᱚᱛ ᱡᱚᱦᱟᱨ, ᱥᱚᱱᱚᱛ ᱡᱚᱦᱟᱨ᱾ ᱥᱟᱹᱜᱟᱹᱭ ᱥᱤᱠᱲᱤ ᱫᱚᱵᱚᱱ ᱡᱚᱲᱟᱣ ᱜᱮᱭᱟ᱾ ᱚᱞ ᱵᱟᱨᱟᱦᱤ ᱫᱮᱵᱚᱱ ᱰᱷᱮᱨᱟᱭᱟ, ᱰᱷᱮᱨᱟ ᱵᱟᱨᱟᱦᱤ ᱛᱮᱵᱚᱱ ᱛᱚᱞᱚᱜᱼᱟ, ᱥᱟᱹᱜᱟᱹᱭ ᱥᱤᱠᱲᱤ ᱫᱚᱵᱚᱱ ᱡᱚᱲᱟᱣ ᱜᱮᱭᱟ᱾ ᱱᱚᱱᱚᱞ ᱠᱟᱹᱯᱤ ᱫᱮᱵᱚᱱ ᱞᱟᱥᱮᱨᱟ, ᱞᱟᱥᱮᱨ ᱦᱟᱛᱟᱝ ᱛᱮᱵᱚᱱ ᱯᱮᱨᱮᱡᱟ, ᱥᱟᱶᱦᱮᱫ ᱥᱟᱹᱲᱤᱢ ᱫᱚᱵᱚᱱ ᱩᱥᱩᱞ ᱜᱮᱭᱟ᱾ ᱱᱚᱱᱚᱞ ᱠᱟᱹᱯᱤ ᱫᱮᱵᱚᱱ ᱞᱟᱥᱮᱨᱟ, ᱞᱟᱥᱮᱨ ᱦᱟᱛᱟᱝ ᱛᱮᱵᱚᱱ ᱯᱮᱨᱮᱡᱟ, ᱥᱟᱶᱦᱮᱫ ᱥᱟᱹᱲᱤᱢ ᱫᱚᱵᱚᱱ ᱩᱥᱩᱞ ᱜᱮᱭᱟ᱾ ᱟᱢ ᱟᱢᱟᱜ ᱦᱟᱛᱟᱝ ᱫᱟᱲᱮᱧ ᱟᱛᱟᱝᱟ, ᱤᱧᱟᱜ ᱦᱟᱛᱟᱝ ᱫᱟᱲᱮᱢ ᱟᱛᱟᱝᱟ, ᱡᱩᱢᱤᱫ ᱦᱟᱛᱟᱝ ᱥᱟᱶᱛᱟᱭ ᱪᱮᱛᱟᱱ ᱜᱮᱭᱟ᱾ ᱟᱢᱟᱜ ᱦᱟᱛᱟᱝ ᱫᱟᱲᱮᱧ ᱟᱛᱟᱝᱟ, ᱤᱧᱟᱜ ᱦᱟᱛᱟᱝ ᱫᱟᱲᱮᱢ ᱟᱛᱟᱝᱟ, ᱡᱩᱢᱤᱫ ᱦᱟᱛᱟᱝ ᱥᱟᱶᱛᱟᱭ ᱪᱮᱛᱟᱱ ᱜᱮᱭᱟ, ᱡᱩᱢᱤᱫ ᱦᱟᱛᱟᱝ ᱥᱟᱶᱛᱟᱭ ᱪᱮᱛᱟᱱ ᱜᱮᱭᱟ, ᱡᱩᱢᱤᱫ ᱦᱟᱛᱟᱝ ᱥᱟᱶᱛᱟᱭ ᱪᱮᱛᱟᱱ ᱜᱮᱭᱟ᱾ ᱡᱚᱦᱟᱨ᱾ ᱟᱹᱰᱤ ᱱᱟᱯᱟᱭ ᱥᱮᱨᱮᱧ᱾ ᱵᱟᱨᱟᱦᱤ ᱛᱮᱵᱚᱱ ᱛᱚᱞᱚᱜᱼᱟ ᱢᱤᱫ ᱥᱟᱶᱛᱮ, ᱞᱟᱦᱟ ᱥᱮᱫ ᱵᱚᱱ ᱛᱟᱲᱟᱢᱟ, ᱦᱟᱛᱟᱝ ᱵᱚᱱ ᱦᱟᱹᱴᱤᱧᱟ, ᱵᱩᱫᱽᱫᱷᱤ ᱵᱚᱱ ᱦᱟᱹᱴᱤᱧᱟ᱾ ᱱᱚᱣᱟ ᱟᱹᱰᱤ ᱱᱟᱯᱟᱭ ᱥᱮᱨᱮᱧ ᱜᱮ ᱥᱮᱨᱮᱧ ᱟᱸᱡᱚᱢᱟᱫ ᱵᱚᱱᱟ᱾ ᱢᱟ ᱛᱚᱵᱮ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱹᱞᱤᱧ ᱱᱚᱣᱟ ᱢᱟᱭᱠᱨᱳᱯᱷᱳᱱ ᱩᱯᱮᱱ ᱵᱟᱹᱵᱩ ᱛᱤᱨᱮᱞᱤᱧ ᱪᱟᱞ ᱮᱫᱟ᱾ ᱱᱤᱛᱚᱜ ᱫᱚ ᱩᱱᱠᱤᱱ ᱜᱮ ᱦᱟᱸᱜ ᱠᱤᱱ ᱯᱚᱨᱤᱪᱟᱞᱚᱱᱟᱭ ᱛᱟᱵᱚᱱᱟ᱾ ᱢᱟ ᱛᱚᱵᱮ ᱩᱯᱮᱱ ᱵᱟᱹᱵᱩ, ᱢᱟ ᱟᱢ ᱱᱤᱛᱚᱜ ᱫᱚ ᱯᱚᱨᱤᱪᱟᱞᱚᱱᱟᱭ ᱛᱟᱵᱚᱱ᱾ ᱡᱚᱦᱟᱨ ᱜᱮ᱾ ᱵᱷᱟᱨᱚᱛ ᱡᱟᱠᱟᱛ ᱜᱚᱝᱠᱮ, ᱜᱚᱝᱠᱮ, ᱦᱮᱸ, ᱡᱚᱦᱟᱨ ᱜᱮ, ᱡᱚᱦᱟᱨ ᱜᱮ᱾ ᱞᱟᱹᱭᱫᱟᱹᱧ, ᱥᱚᱵᱷᱟᱯᱚᱛᱤ ᱜᱚᱝᱠᱮ, ᱦᱮᱸ, ᱢᱮᱱ ᱢᱮ᱾ ᱟᱵᱚᱨᱮᱱ GS ᱜᱚᱝᱠᱮ ᱠᱟᱹᱴᱤᱡ ᱵᱟᱨ ᱠᱟᱛᱷᱟ ᱞᱟᱹᱭ ᱦᱚᱪᱚ ᱮᱢ᱾ ᱫᱤᱞᱤᱯ ᱵᱟᱹᱵᱩ᱾ ᱦᱮᱸ, ᱫᱤᱞᱤᱯ ᱵᱟᱹᱵᱩ, ᱵᱟᱝ? ᱦᱮᱸ, ᱦᱮᱸ᱾ ᱩᱯᱮᱱ ᱵᱟᱹᱵᱩᱭ ᱞᱟᱹᱭ ᱦᱚᱪᱚᱭᱮᱭᱟ ᱦᱟᱸᱜ᱾ ᱟᱪᱪᱷᱟ, ᱴᱷᱤᱠ ᱜᱮᱭᱟ, ᱦᱮᱸ, ᱦᱮᱸ, ᱩᱯᱮᱱ, ᱦᱮᱸ, ᱦᱮᱸ, ᱴᱷᱤᱠ ᱜᱮᱭᱟ᱾ ᱡᱚᱦᱟᱨ ᱜᱮ᱾ ᱱᱤᱭᱟᱹ ᱛᱤᱦᱤᱧ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱯᱚᱥᱪᱤᱢ ᱵᱚᱝᱜᱚ ᱯᱚᱱᱚᱛ ᱱᱚᱨᱛᱷ ᱵᱮᱝᱜᱚᱞ ᱡᱳᱱᱟᱞ ᱠᱚᱢᱤᱴᱤᱭᱟᱜ ᱡᱟᱦᱟᱸ ᱦᱮᱞᱢᱮᱞ ᱵᱟᱨ ᱫᱤᱱᱟᱜ, ᱛᱤᱦᱤᱧ ᱫᱚ ᱫᱚᱥᱟᱨ ᱫᱤᱱ᱾ ᱫᱚᱥᱟᱨ ᱫᱤᱱ ᱨᱮ ᱟᱵᱚᱨᱮᱱ ᱢᱟᱹᱭ ᱞᱟᱝᱛᱤᱛᱤ ᱠᱤᱥᱠᱩ, ᱡᱟᱦᱟᱸ ᱫᱚ ᱵᱤᱦᱟᱨ, ᱵᱟᱝᱞᱟ, ᱩᱲᱤᱥᱥᱟ, ᱟᱥᱟᱢ, ᱡᱷᱟᱲᱠᱷᱚᱸᱰ, ᱵᱟᱝᱞᱟᱫᱮᱥ ᱜᱚᱴᱟ ᱟᱭᱟᱜ ᱥᱮᱨᱮᱧ ᱜᱟᱵᱟᱱ ᱛᱮ, ᱥᱮᱨᱮᱧ ᱨᱟᱦᱟ ᱛᱮ ᱟᱸᱫᱳᱲ ᱟᱠᱟᱫᱟ᱾ ᱟᱵᱚᱣᱟᱜ ᱫᱚᱥᱟᱨ ᱫᱤᱱ ᱨᱮᱱᱟᱜ ᱠᱟᱹᱢᱤ ᱦᱚᱨᱟ ᱮᱛᱚᱦᱚᱵᱚᱜ ᱠᱟᱱ ᱛᱟᱵᱚᱱᱟ᱾ ᱱᱤᱭᱟᱹ ᱵᱷᱟᱨᱪᱩᱣᱟᱞ ᱜᱩᱜᱩᱞ ᱢᱤᱴ ᱛᱮᱜᱮ ᱛᱤᱦᱤᱧ ᱠᱳᱨᱳᱱᱟ ᱨᱳᱜᱽ ᱟᱡᱟᱨ ᱡᱟᱞᱟ ᱠᱷᱟᱹᱛᱤᱨ ᱛᱮ ᱱᱚᱝᱠᱟ ᱛᱮᱜᱮ ᱟᱵᱚᱣᱟᱜ ᱠᱟᱹᱢᱤ ᱯᱩᱨᱟᱹᱣ ᱦᱩᱭᱩᱜ ᱠᱟᱱ ᱛᱟᱵᱚᱱᱟ᱾ ᱟᱫᱚ ᱛᱮᱦᱮᱧ ᱡᱟᱦᱟᱸ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱥᱩᱛᱨᱮᱛ ᱜᱚᱢᱠᱮ ᱢᱟᱱᱚᱛᱟᱱ ᱫᱤᱞᱤᱯ ᱠᱤᱥᱠᱩ ᱜᱚᱢᱠᱮ ᱫᱚᱥᱟᱨ ᱫᱤᱱ ᱨᱮᱱᱟᱜ ᱦᱚᱸ ᱢᱤᱫ ᱵᱟᱨ ᱜᱟᱞᱚᱪᱤᱭᱟᱹ ᱞᱮᱠᱟᱛᱮ ᱥᱮ ᱜᱟᱞᱢᱟᱨᱟᱣ ᱞᱮᱠᱟᱛᱮ ᱨᱚᱲ ᱞᱟᱹᱜᱤᱫ ᱤᱧ ᱱᱮᱦᱚᱨᱟᱭ ᱠᱟᱱᱟ᱾ ᱫᱤᱞᱤᱯ ᱵᱟᱹᱵᱩ᱾ ᱦᱮᱸ, ᱟᱸᱡᱚᱢᱚᱜ ᱠᱟᱱᱟ, ᱵᱚᱲᱫᱟ? ᱦᱮᱸ᱾ ᱛᱮᱦᱮᱧᱟᱜ ᱱᱚᱣᱟ ᱥᱮᱨᱢᱟ ᱯᱩᱨᱟᱹᱣ ᱦᱮᱞᱢᱮᱞ ᱨᱮᱭᱟᱜ ᱫᱚᱥᱟᱨ ᱢᱟᱦᱟ ᱨᱮᱭᱟᱜ ᱟᱠᱷᱲᱟ ᱨᱮ ᱥᱮᱞᱮᱫ ᱟᱠᱟᱱ ᱵᱚᱱ ᱥᱮᱱᱴᱨᱟᱞ ᱠᱚᱢᱤᱴᱤ ᱯᱟᱦᱴᱟ ᱠᱷᱚᱱ ᱡᱟᱦᱟᱸᱭ ᱠᱚ ᱥᱮᱞᱮᱫ ᱵᱚᱱᱟᱜ ᱢᱮᱱᱟᱜᱼᱟ, ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ᱾ ᱤᱱᱟᱹ ᱥᱟᱶᱛᱮ All India Santali Writers Association West Bengal Branch President ᱜᱚᱢᱠᱮ ᱢᱟᱱᱚᱛᱟᱱ ᱴᱤ.ᱥᱤ. ᱵᱟᱥᱠᱮ ᱜᱚᱢᱠᱮ, ᱤᱧ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚᱭᱮ ᱠᱟᱱᱟ᱾ ᱤᱱᱟᱹ ᱥᱟᱶᱛᱮ ᱥᱮᱞᱮᱫ ᱢᱮᱱᱟᱭᱟ ᱟᱵᱚ ᱱᱚᱣᱟ ᱳᱭᱮᱥᱴ ᱵᱮᱝᱜᱚᱞ ᱵᱨᱟᱧᱪ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱩᱱᱤ ᱦᱚᱸ ᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ, ᱢᱟᱱᱚᱛ ᱡᱚᱦᱟᱨᱤᱧ ᱵᱟᱰᱟᱭ ᱦᱚᱪᱚᱭᱮᱫᱮ ᱠᱟᱱᱟ᱾ ᱛᱮᱦᱮᱧᱟᱜ ᱱᱚᱣᱟ ᱫᱚᱥᱟᱨ ᱢᱟᱦᱟ ᱨᱮᱭᱟᱜ ᱦᱮᱞᱢᱮᱞ ᱪᱟᱪᱟᱞᱟᱣᱤᱡ ᱢᱮᱱᱫᱚ ᱱᱚᱨᱛᱷ ᱵᱮᱝᱜᱚᱞ ᱡᱳᱱᱟᱞ ᱯᱨᱮᱥᱤᱰᱮᱱᱴ ᱢᱟᱱᱚᱛᱟᱱ ᱢᱩᱥᱤᱭᱟ ᱦᱟᱸᱥᱫᱟ ᱜᱚᱢᱠᱮ, ᱩᱱᱤ ᱦᱚᱸ ᱟᱹᱰᱤ ᱟᱹᱰᱤ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚᱭᱮᱫᱮ ᱠᱟᱱᱟ᱾ ᱤᱱᱟᱹ ᱥᱟᱶ ᱥᱟᱶᱛᱮ ᱛᱮᱦᱮᱧ ᱱᱚᱣᱟ ᱟᱠᱷᱲᱟ ᱪᱟᱪᱟᱞᱟᱣ ᱞᱟᱹᱜᱤᱫ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱵᱷᱟᱭᱤᱥ ᱯᱨᱮᱥᱤᱰᱮᱱᱴ ᱢᱟᱱᱚᱛᱟᱱ ᱩᱯᱮᱱ ᱦᱮᱢᱵᱨᱚᱢ ᱜᱚᱢᱠᱮ, ᱩᱱᱤ ᱦᱚᱸ ᱟᱹᱰᱤ ᱟᱹᱰᱤ ᱡᱚᱦᱟᱨᱤᱧ ᱵᱟᱰᱟᱭ ᱦᱚᱪᱚᱭᱮᱫᱮ ᱠᱟᱱᱟ᱾ ᱥᱟᱶᱛᱮ ᱥᱮᱞᱮᱫ ᱟᱠᱟᱱ ᱥᱟᱱᱟᱢ ᱚᱱᱚᱬᱦᱤᱭᱟᱹ, ᱚᱱᱚᱞᱤᱭᱟᱹ, ᱟᱸᱡᱚᱢᱤᱭᱟᱹ ᱟᱨ ᱥᱟᱶᱦᱮᱫ ᱫᱚᱨᱚᱫᱤᱭᱟᱹ, ᱥᱟᱶᱦᱮᱫ ᱜᱚᱨᱚᱡᱤᱭᱟᱹ ᱥᱟᱱᱟᱢ ᱠᱚᱜᱮ ᱤᱧ ᱯᱟᱦᱴᱟ ᱠᱷᱚᱱ ᱞᱟᱹᱴᱩ ᱠᱚᱫᱚ ᱢᱟᱱᱚᱛ ᱡᱚᱦᱟᱨ, ᱦᱩᱰᱤᱧ ᱠᱚᱫᱚ ᱫᱩᱞᱟᱹᱲ ᱥᱟᱨᱦᱟᱣ ᱤᱧ ᱵᱟᱰᱟᱭ ᱦᱚᱪᱚᱭᱮᱫ ᱵᱚᱱᱟ᱾ ᱛᱮᱦᱮᱧ ᱱᱚᱣᱟ ᱦᱮᱞᱢᱮᱞ ᱨᱮᱭᱟᱜ ᱫᱚᱥᱟᱨ ᱢᱟᱦᱟ ᱫᱚ ᱮᱥᱮᱠᱟᱭᱛᱮ ᱟᱵᱚ ᱥᱟᱶᱦᱮᱫ ᱥᱮᱨᱢᱟ ᱨᱤᱱᱤᱡ ᱢᱤᱫ ᱰᱟᱜᱚᱨ ᱵᱷᱩᱨᱠᱟᱹ ᱤᱯᱤᱞ ᱥᱮ ᱡᱩᱞᱩᱜ ᱤᱯᱤᱞ ᱢᱟᱹᱱ ᱥᱟᱨᱚᱫᱟ ᱯᱨᱚᱥᱟᱫᱽ ᱜᱚᱢᱠᱮᱭᱟᱜ ᱡᱟᱱᱟᱢ ᱢᱟᱦᱟ ᱞᱮᱠᱟ ᱛᱮᱜᱮ ᱛᱮᱦᱮᱧ ᱫᱚ ᱧᱩᱢ ᱩᱪᱷᱟᱹᱱᱚᱜ ᱠᱟᱱᱟ᱾ ᱦᱚᱞᱟ ᱟᱵᱚ ᱵᱚᱱ ᱮᱦᱚᱵ ᱞᱮᱫᱼᱟ ᱚᱞ ᱜᱩᱨᱩ ᱜᱚᱢᱠᱮ ᱯᱟᱹᱨᱥᱤ ᱥᱤᱧ ᱵᱚᱸᱜᱟ ᱯᱚᱱᱰᱤᱛ ᱨᱚᱜᱷᱩᱱᱟᱛᱷ ᱢᱩᱨᱢᱩᱣᱟᱜ 39 ᱛᱚᱢᱚ ᱜᱩᱨ ᱢᱟᱦᱟ᱾ ᱚᱱᱟ ᱞᱮᱠᱟᱛᱮ ᱦᱚᱞᱟᱱᱟᱜ ᱟᱠᱷᱲᱟ ᱟᱵᱚ ᱵᱚᱱ ᱥᱟᱹᱠᱷᱤ ᱥᱚᱵᱷᱟᱣ ᱠᱟᱜᱼᱟ, ᱪᱟᱞᱟᱣ ᱵᱟᱱᱟᱣ ᱠᱟᱜᱼᱟ ᱵᱚᱱ᱾ ᱛᱮᱦᱮᱧ ᱫᱚ 93 ᱛᱚᱢᱚ ᱥᱟᱨᱚᱫᱟ ᱯᱨᱚᱥᱟᱫᱽ ᱠᱤᱥᱠᱩᱣᱟᱜ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱞᱮᱠᱟᱛᱮ ᱛᱮᱦᱮᱧ ᱫᱚ ᱟᱵᱚ ᱛᱮᱦᱮᱧᱟᱜ ᱟᱠᱷᱲᱟ ᱵᱚᱱ ᱛᱚᱸᱜᱮ ᱟᱠᱟᱜᱼᱟ ᱥᱮ ᱵᱚᱱ ᱥᱟᱯᱲᱟᱣ ᱟᱠᱟᱜᱼᱟ᱾ ᱛᱚ ᱛᱮᱦᱮᱧ ᱥᱟᱶᱛᱟᱞᱤ ᱥᱟᱶᱦᱮᱫ ᱥᱮᱨᱢᱟ ᱨᱮᱱ ᱵᱷᱩᱨᱠᱟᱹ ᱤᱯᱤᱞ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ 93 ᱟᱱᱟᱝ ᱡᱟᱱᱟᱢ ᱢᱟᱦᱟ ᱠᱟᱱᱟ᱾ ᱟᱵᱚᱣᱟᱜ ᱚᱱᱚᱞ ᱵᱚᱱᱚᱞ ᱛᱚᱱᱚᱞ ᱛᱟᱞᱢᱟ ᱨᱮᱱ ᱢᱤᱫ ᱢᱟᱨᱟᱝ ᱜᱟᱹᱠᱷᱩᱲᱤ ᱚᱱᱚᱞᱤᱭᱟᱹ, ᱥᱚᱢᱟᱡᱽ ᱥᱮᱵᱤ, ᱢᱮᱱᱫᱚ ᱥᱟᱶᱛᱟ ᱥᱩᱥᱟᱹᱨᱤᱭᱟᱹ, ᱡᱟᱦᱟᱸᱭ ᱫᱚ ᱟᱭᱟᱜ ᱥᱟᱱᱟᱢᱟᱜ, ᱟᱭᱟᱜ ᱫᱷᱮᱱ ᱜᱮᱱ, ᱟᱭᱟᱜ ᱠᱟᱹᱢᱤ, ᱥᱟᱱᱟᱢ ᱠᱤᱪᱷᱩ ᱜᱮ ᱟᱵᱚ ᱥᱟᱶᱛᱟ ᱞᱟᱹᱜᱤᱫ ᱮ ᱩᱪᱟᱹᱲ ᱞᱮᱫᱟ᱾ ᱚᱱᱟ ᱥᱟᱶ ᱥᱟᱶᱛᱮ ᱟᱭᱟᱜ ᱡᱟᱦᱟᱸ ᱥᱟᱶᱦᱮᱫ ᱪᱟᱨᱪᱟ, ᱱᱚᱣᱟ ᱫᱚ ᱟᱹᱰᱤ ᱠᱤᱥᱟᱹᱬ ᱟᱨ ᱟᱹᱰᱤ ᱫᱷᱤᱴ ᱥᱮ ᱠᱮᱴᱮᱡ ᱜᱮ ᱛᱟᱦᱮᱸ ᱠᱟᱱ ᱛᱟᱭᱟ ᱢᱟᱱᱚᱛᱟᱱ ᱜᱚᱢᱠᱮ ᱥᱟᱨᱚᱫᱟ ᱯᱨᱚᱥᱟᱫᱽ ᱠᱤᱥᱠᱩ, ᱡᱟᱦᱟᱸᱭᱟᱜ ᱚᱞᱚᱜ ᱡᱤᱭᱚᱱ ᱫᱚ ᱟᱭᱟᱜ ᱟᱛᱳ, ᱢᱮᱱᱫᱚ 1929 ᱨᱮ 2 ᱯᱷᱮᱵᱽᱨᱩᱣᱟᱨᱤ, ᱛᱮᱦᱮᱧᱟᱜ ᱫᱤᱱ ᱨᱮ ᱡᱟᱦᱟᱸᱭ ᱡᱟᱱᱟᱢ ᱞᱮᱱ, ᱟᱛᱳ ᱫᱟᱲᱤᱠᱟ ᱰᱚᱵᱟ, ᱯᱩᱨᱩᱞᱤᱭᱟᱹ ᱡᱮᱞᱟ ᱨᱮᱱᱟᱜ, ᱚᱱᱟ ᱥᱩᱨ ᱨᱮᱜᱮ ᱪᱚᱨᱚᱵᱟᱲᱤ ᱯᱨᱟᱛᱷᱚᱢᱤᱠ ᱯᱨᱟᱭᱢᱟᱨᱤ, ᱢᱮᱱᱫᱚ ᱯᱨᱟᱭᱢᱟᱨᱤ ᱥᱠᱩᱞ ᱠᱷᱚᱱ ᱩᱱᱤᱭᱟᱜ ᱯᱟᱹᱦᱤᱞ ᱚᱞᱚᱜ ᱡᱤᱭᱚᱱ ᱫᱚ ᱮᱦᱚᱵ ᱞᱮᱱ ᱛᱟᱭᱟ᱾ ᱟᱹᱰᱤ ᱞᱟᱥᱮᱨ ᱟᱨ ᱜᱟᱹᱠᱷᱩᱲᱟᱱ ᱦᱟᱛᱟᱝᱟᱱ ᱦᱚᱲ ᱜᱮ ᱥᱮ ᱢᱟᱹᱱᱢᱤ ᱜᱮ ᱩᱱᱤ ᱫᱚ ᱡᱟᱱᱟᱢ ᱛᱚᱨᱟ ᱟᱫᱮ ᱛᱟᱦᱮᱸᱜᱼᱟ᱾ ᱦᱚᱭᱛᱚ ᱠᱷᱟᱱ ᱪᱟᱸᱫᱚ ᱵᱚᱸᱜᱟᱣᱟᱜ ᱛᱷᱩᱢ ᱜᱮ ᱩᱱᱤ ᱨᱮ ᱛᱟᱦᱮᱸ ᱠᱟᱱᱟ᱾ ᱟᱯᱟᱛ ᱧᱩᱛᱩᱢ ᱛᱟᱭ ᱪᱚᱨᱚᱱ ᱠᱤᱥᱠᱩ, ᱮᱸᱜᱟᱛ ᱫᱷᱚᱱᱢᱚᱱᱤ ᱠᱤᱥᱠᱩ᱾ ᱟᱨ ᱟᱭᱟᱜ ᱚᱞᱚᱜ ᱡᱤᱭᱚᱱ ᱨᱮ ᱱᱚᱝᱠᱟ ᱞᱟᱥᱮᱨ ᱦᱟᱛᱟᱝ ᱛᱟᱦᱮᱸ ᱠᱟᱱ ᱫᱚ, ᱩᱱ ᱥᱚᱢᱚᱭ ᱨᱮ, ᱢᱮᱱ ᱫᱚ ᱦᱩᱭᱩᱜ ᱠᱟᱱᱟ 1948, ᱢᱟᱱᱮ ᱵᱷᱟᱨᱚᱛ ᱥᱟᱹᱫᱷᱤᱱ ᱫᱚᱥᱟᱨ, ᱢᱟᱱᱮ ᱱᱤᱛ ᱨᱮᱭᱟᱜ ᱠᱟᱛᱷᱟ ᱫᱚ ᱵᱟᱝ᱾ ᱛᱚ ᱩᱱ ᱥᱚᱢᱚᱭ ᱨᱮ ᱩᱱᱤ ᱢᱟᱫᱽᱫᱷᱚᱢᱤᱠ, ᱢᱮᱱᱫᱚ ᱡᱟᱦᱟᱸ ᱢᱮᱴᱨᱤᱠ ᱩᱱ ᱥᱚᱢᱚᱭᱟᱜ ᱞᱮᱠᱟᱛᱮ ᱠᱷᱟᱛᱲᱟ ᱦᱟᱭ ᱥᱠᱩᱞ ᱠᱷᱚᱱ ᱯᱷᱟᱥᱴ ᱰᱤᱵᱷᱤᱥᱚᱱ ᱛᱮ ᱯᱟᱥ ᱞᱮᱫᱟ᱾ ᱱᱚᱣᱟ ᱫᱚ ᱟᱹᱰᱤ ᱢᱟᱨᱟᱝ, ᱟᱵᱚ ᱴᱷᱮᱱ, ᱟᱵᱚ ᱥᱟᱶᱛᱟ ᱨᱮ ᱟᱹᱰᱤ ᱢᱟᱨᱟᱝ ᱮᱱᱮᱢ ᱠᱟᱱᱟ, ᱟᱹᱰᱤ ᱢᱟᱨᱟᱝ ᱫᱟᱢᱟᱱ ᱥᱮ ᱫᱤᱥᱟᱹ ᱫᱚᱦᱚ ᱞᱮᱠᱟᱱᱟᱜ ᱢᱤᱫᱴᱮᱱ ᱚᱫᱽᱫᱷᱟᱭ ᱠᱟᱱᱟ᱾ ᱚᱱᱟ ᱥᱚᱢᱚᱭ ᱨᱮ ᱯᱷᱟᱥᱴ ᱰᱤᱵᱷᱤᱥᱚᱱ ᱥᱟᱹᱨᱤᱜᱮ ᱛᱮᱦᱮᱧᱟᱜ ᱫᱤᱱ ᱨᱮ ᱦᱩᱫᱤᱥ ᱞᱮᱱᱠᱷᱟᱱ ᱦᱚᱸ ᱟᱹᱰᱤ ᱡᱩᱫᱟᱹ, ᱟᱹᱰᱤ ᱡᱩᱫᱟᱹ ᱜᱚᱨᱚᱵᱽ ᱟᱴᱠᱟᱨᱚᱜᱼᱟ᱾ ᱛᱚ ᱱᱚᱝᱠᱟᱱ ᱞᱟᱥᱮᱨᱟᱱ ᱠᱚᱵᱤ ᱜᱩᱨᱩ ᱟᱵᱚ ᱥᱟᱨᱚᱫᱟ ᱯᱨᱚᱥᱟᱫᱽ ᱠᱤᱥᱠᱩᱭ ᱛᱟᱦᱮᱸ ᱠᱟᱱᱟ᱾ ᱟᱨᱦᱚᱸ ᱞᱟᱹᱭ ᱜᱟᱱᱚᱜᱼᱟ, ᱩᱱᱤ ᱫᱚ ᱡᱚᱛᱚ ᱥᱚᱢᱚᱭ ᱜᱮ ᱟᱭᱟᱜ ᱡᱚᱛᱚ ᱜᱩᱞᱳ ᱥᱚᱝᱜᱚᱴᱷᱚᱱ, ᱢᱟᱱᱮ, ᱧᱩᱢ ᱛᱮ ᱦᱚᱭᱛᱚ ᱵᱟᱝ ᱪᱟᱵᱟᱜᱼᱟ, ᱟᱹᱰᱤᱜᱟᱱ ᱟᱵᱚᱣᱟᱜ ᱥᱟᱶᱛᱟ ᱥᱩᱥᱟᱹᱨ ᱥᱚᱝᱜᱚᱴᱷᱚᱱ ᱥᱟᱶᱛᱮ ᱩᱱᱤ ᱡᱚᱯᱲᱟᱣ ᱛᱟᱦᱮᱸ ᱠᱟᱱᱟ᱾ ᱮᱢᱚᱱ ᱠᱤ ᱚᱱᱟ ᱥᱚᱝᱜᱚᱴᱷᱚᱱ ᱠᱚᱨᱮ ᱞᱟᱹᱴᱩ ᱡᱟᱭᱜᱟ ᱨᱮ, ᱢᱮᱱᱫᱚ ᱪᱟᱞᱟᱣ ᱵᱟᱱᱟᱣ ᱨᱮ ᱯᱟᱨᱥᱮᱛ ᱜᱚᱢᱠᱮ ᱞᱮᱠᱟ, ᱚᱠᱟ ᱨᱮᱫᱚ ᱥᱚᱛᱨᱮᱛ ᱜᱚᱢᱠᱮ ᱞᱮᱠᱟ, ᱱᱚᱝᱠᱟ ᱠᱟᱛᱮ ᱵᱟᱦᱟᱞᱮ ᱛᱟᱦᱮᱸ ᱠᱟᱱᱟ᱾ ᱤᱧ ᱩᱭᱦᱟᱹᱨ ᱛᱮ ᱵᱟᱹᱧ ᱧᱟᱢᱟ ᱵᱮᱠᱛᱤᱜᱚᱛᱚ ᱵᱷᱟᱵᱮ ᱩᱱᱤ, ᱢᱟᱱᱮ, ᱚᱠᱟ ᱞᱮᱠᱟ ᱠᱟᱛᱮ ᱩᱱᱟᱹᱜ ᱜᱟᱱ ᱥᱚᱢᱚᱭ ᱩᱱᱤ ᱚᱸᱰᱮ ᱠᱷᱚᱱᱮ ᱩᱰᱩᱠᱮᱫ ᱠᱟᱱ ᱛᱟᱦᱮᱸᱫᱼᱟ, ᱟᱨ ᱩᱱᱟᱹᱜ ᱜᱟᱱ ᱥᱟᱶᱛᱟ ᱥᱩᱥᱟᱹᱨ ᱜᱟᱶᱛᱟ ᱥᱟᱶᱛᱮ ᱩᱱᱤ ᱡᱚᱯᱲᱟᱣ ᱛᱟᱦᱮᱸ ᱠᱟᱛᱮ ᱟᱭᱟᱜ ᱠᱟᱹᱢᱤ ᱱᱩᱱᱟᱹᱜ ᱱᱟᱭ ᱱᱟᱯᱟᱭ ᱛᱮ ᱞᱮᱛᱟᱲ ᱜᱮ ᱛᱩᱸᱜᱤ ᱤᱫᱤᱭᱮᱫ ᱠᱟᱱ ᱛᱟᱦᱮᱸ ᱟᱭ᱾ ᱥᱟᱶᱛᱮ ᱟᱭᱟᱜ ᱡᱟᱦᱟᱸ ᱚᱞ ᱵᱤᱞ ᱨᱮᱭᱟᱜ ᱥᱟᱶᱦᱮᱫ ᱪᱟᱨᱪᱟ ᱨᱮᱭᱟᱜ ᱡᱟᱦᱟᱸ ᱫᱷᱤᱴ ᱩᱭᱦᱟᱹᱨ, ᱱᱚᱣᱟ ᱦᱚᱸ ᱟᱹᱰᱤ ᱜᱟᱹᱦᱤᱨ, ᱡᱟᱦᱟᱸ ᱚᱞ ᱵᱤᱞ ᱧᱮᱞ ᱛᱮᱫᱚ ᱡᱟᱦᱟᱸᱭ ᱵᱟᱝᱞᱟ ᱥᱟᱦᱤᱛᱛᱤᱠ ᱢᱚᱦᱟᱥᱣᱮᱛᱟ ᱫᱮᱵᱤ ᱟᱹᱰᱤᱜᱟᱱᱮ ᱚᱱᱩᱯᱨᱟᱱᱤᱛᱚ ᱞᱮᱱᱟ, ᱟᱹᱰᱤᱜᱟᱱ ᱩᱱᱤᱭᱟᱜ ᱚᱱᱟ ᱚᱞ ᱠᱚ ᱧᱮᱞ ᱠᱟᱛᱮ ᱟᱹᱰᱤᱜᱟᱱ ᱥᱟᱨᱦᱟᱣ ᱫᱮ ᱠᱟᱱ ᱛᱟᱦᱮᱸᱜ ᱟᱭ ᱟᱹᱰᱤ ᱟᱭᱢᱟ ᱫᱷᱟᱣ ᱜᱮ᱾ ᱛᱚ ᱱᱚᱝᱠᱟ ᱜᱮ ᱩᱱᱤ ᱡᱟᱦᱟᱸ ᱢᱟᱨᱟᱝ ᱢᱟᱨᱟᱝ ᱥᱟᱨᱦᱟᱣ, ᱡᱟᱦᱟᱸ ᱫᱚ 1973 ᱥᱟᱞ ᱨᱮ ᱨᱟᱥᱴᱨᱚᱯᱚᱛᱤ ᱯᱩᱨᱚᱥᱠᱟᱨ ᱦᱚᱸᱭ ᱧᱟᱢ ᱞᱮᱫᱟᱭ ᱚᱞ ᱵᱤᱞ ᱛᱟᱞᱟᱛᱮ᱾ ᱚᱱᱠᱟᱜᱮ 1983 ᱥᱟᱞ ᱨᱮ ᱵᱷᱟᱜᱚᱞᱯᱩᱨ ᱤᱭᱩᱱᱤᱵᱷᱟᱨᱥᱤᱴᱤ ᱠᱷᱚᱱᱟᱜ ᱠᱚᱵᱤ ᱨᱚᱛᱱᱚ ᱥᱤᱨᱯᱟᱹ ᱦᱚᱸᱭ ᱦᱟᱢᱮᱴ ᱞᱮᱫ ᱛᱟᱦᱮᱱᱟ᱾ ᱥᱟᱛᱨᱟᱜᱟᱪᱷᱤ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ ᱦᱤᱯᱲᱤ ᱯᱤᱯᱲᱤ ᱱᱚᱣᱟ ᱮᱣᱟᱨᱰ ᱠᱚ ᱮᱢᱟᱣᱟᱫᱮ ᱛᱟᱦᱮᱸᱜᱼᱟ᱾ ᱚᱱᱟ ᱥᱟᱶ ᱥᱟᱶᱛᱮ ᱟᱵᱚ ᱱᱚᱣᱟ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱜᱩᱱᱤᱡᱚᱱ ᱮᱣᱟᱨᱰ ᱦᱚᱸ ᱮᱢ ᱦᱩᱭ ᱠᱟᱱᱟ, ᱥᱮ ᱞᱮᱛᱟᱲ ᱩᱱᱤ ᱧᱩᱛᱩᱢ ᱛᱮ ᱡᱟᱦᱟᱸ ᱥᱢᱨᱤᱛᱤ ᱯᱩᱨᱚᱥᱠᱟᱨ ᱦᱚᱸ ᱛᱚᱝᱜᱤ ᱞᱮᱱᱟ᱾ ᱢᱮᱱᱠᱷᱟᱱ ᱥᱚᱢᱵᱷᱚᱵᱚᱛᱚ 2017 ᱠᱷᱚᱱᱟᱜ ᱚᱱᱟ ᱫᱚ ᱱᱟᱦᱟᱜ ᱛᱷᱩᱠᱩᱢ ᱟᱠᱟᱱᱟ᱾ ᱛᱚ ᱱᱚᱣᱟ ᱫᱚ ᱟᱵᱚ ᱛᱟᱞᱟᱨᱮ ᱥᱟᱶᱦᱮᱫ ᱪᱟᱨᱪᱟ ᱠᱚᱣᱟᱜ ᱡᱟᱦᱟᱸᱭ ᱢᱮᱱᱟᱜ ᱵᱚᱱ ᱚᱱᱚᱞᱤᱭᱟᱹ ᱠᱚ, ᱟᱵᱚ ᱴᱷᱮᱱ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱱᱚᱣᱟ ᱥᱚᱨᱠᱟᱨᱤ ᱵᱷᱟᱵᱮ ᱡᱟᱦᱟᱸ ᱯᱩᱨᱚᱥᱠᱟᱨ ᱞᱮᱛᱟᱲ ᱛᱚᱝᱜᱤ ᱡᱟᱛᱮ ᱫᱚᱦᱚ ᱛᱟᱦᱮᱱ, ᱱᱚᱣᱟ ᱠᱩᱨᱩᱢᱩᱴᱩ ᱟᱵᱚ ᱧᱮᱞ ᱡᱟᱹᱨᱩᱲ ᱠᱟᱱ ᱛᱟᱵᱚᱱᱟ, ᱛᱟᱹᱱᱠᱷᱤ ᱛᱚᱞᱟᱥ ᱡᱟᱹᱨᱩᱲ ᱠᱟᱱ ᱛᱟᱵᱚᱱᱟ, ᱪᱤᱠᱟᱹᱭ ᱞᱟᱹᱜᱤᱫ ᱥᱮ ᱪᱮᱫᱟᱜ ᱱᱚᱣᱟ ᱯᱩᱨᱚᱥᱠᱟᱨ ᱮᱢ ᱪᱟᱯᱟᱞ ᱛᱷᱩᱠᱩᱢ ᱟᱠᱟᱱᱟ ᱢᱮᱱᱛᱮ᱾ ᱛᱚ ᱡᱟᱭᱦᱳᱠ, ᱱᱚᱜᱼᱚᱭ ᱡᱮ ᱜᱩᱱᱤᱡᱚᱱ ᱮᱣᱟᱨᱰ, ᱩᱱᱤᱭᱟᱜ ᱱᱚᱣᱟ ᱫᱚ ᱟᱹᱰᱤ ᱢᱟᱨᱟᱝ ᱮᱱᱮᱢ ᱟᱵᱚ ᱛᱟᱞᱟᱨᱮ, ᱟᱵᱚ ᱞᱟᱹᱜᱤᱫ ᱛᱮ᱾ ᱛᱚ ᱚᱱᱠᱟ ᱞᱮᱠᱟᱛᱮ ᱩᱱᱤᱭᱟᱜ ᱠᱤᱪᱷᱩ ᱠᱤᱪᱷᱩ ᱚᱞ, ᱡᱟᱦᱟᱸ ᱯᱟᱹᱦᱤᱞ ᱚᱞ ᱯᱩᱛᱷᱤ ᱛᱟᱭ, 1953 ᱥᱮᱫ ᱡᱟᱦᱟᱸ ᱪᱷᱟᱯᱟ ᱞᱮᱱᱟ ᱵᱷᱩᱨᱠᱟᱹ ᱤᱯᱤᱞ, ᱥᱟᱹᱨᱤᱜᱮ ᱟᱭᱟᱜ ᱚᱱᱟ ᱵᱷᱩᱨᱠᱟᱹ ᱤᱯᱤᱞ ᱛᱟᱞᱟ ᱛᱮᱜᱮ ᱟᱡ ᱫᱚ ᱵᱷᱩᱨᱠᱟᱹ ᱤᱯᱤᱞ ᱞᱮᱠᱟᱜᱮ ᱟᱵᱚ ᱱᱚᱣᱟ ᱥᱟᱶᱦᱮᱫ ᱥᱮᱨᱢᱟ ᱨᱮ ᱟᱡ ᱮ ᱩᱯᱮᱞ ᱞᱮᱱᱟ ᱮᱵᱚᱝ ᱟᱵᱚ ᱛᱟᱞᱟᱨᱮ, ᱥᱟᱶᱛᱟ ᱛᱟᱞᱟᱨᱮ, ᱟᱵᱚ ᱦᱚᱲ ᱦᱚᱯᱚᱱ ᱛᱟᱞᱟᱨᱮ, ᱟᱵᱚ ᱫᱤᱥᱚᱢ ᱛᱟᱞᱟᱨᱮ ᱩᱱᱤ ᱠᱤᱱᱛᱩ ᱟᱭᱟᱜ ᱢᱟᱨᱥᱟᱞᱮ ᱯᱟᱥᱱᱟᱣᱟᱫ ᱵᱚᱱ ᱛᱟᱦᱮᱱᱟ᱾ ᱤᱱᱟᱹ ᱛᱟᱭᱚᱢ ᱠᱩᱦᱩ ᱠᱩᱦᱩ ᱵᱟᱹᱣ, ᱜᱟᱢ ᱜᱟᱫᱟᱨ, ᱞᱟᱦᱟᱜ ᱦᱚᱨ ᱨᱮ, ᱥᱚᱞᱚᱢ ᱞᱚᱴᱚᱢ, ᱡᱩᱰᱟᱹᱥᱤ, ᱵᱤᱫᱟᱹᱜ ᱵᱮᱲᱟ, ᱪᱤᱴᱷᱤ ᱥᱟᱠᱟᱢ, ᱱᱚᱝᱠᱟ ᱟᱭᱢᱟ ᱚᱞ ᱵᱤᱞ ᱯᱩᱛᱷᱤ ᱠᱚ ᱩᱱᱤᱭᱟᱜ ᱮᱭ ᱥᱚᱫᱚᱨ ᱟᱠᱟᱫ ᱵᱚᱱᱟ᱾ ᱟᱵᱚᱣᱟᱜ ᱥᱟᱶᱦᱮᱫ ᱠᱤᱥᱟᱹᱬᱚᱜ ᱞᱟᱹᱜᱤᱫ ᱩᱱᱤ ᱟᱵᱚᱭ ᱪᱟᱞ ᱦᱚᱴᱚ ᱟᱠᱟᱫ ᱵᱚᱱᱟ᱾ ᱡᱟᱦᱟᱸ ᱠᱚ ᱚᱞ ᱵᱤᱞ ᱛᱟᱞᱟᱛᱮ ᱟᱵᱚ ᱵᱚᱱ ᱧᱮᱞ ᱞᱮᱠᱷᱟᱱ ᱥᱮᱵᱚᱱ ᱯᱟᱸᱡᱟ ᱞᱮᱠᱷᱟᱱ, ᱟᱵᱚᱣᱟᱜ ᱚᱞ ᱵᱤᱞ ᱨᱮᱭᱟᱜ ᱩᱭᱦᱟᱹᱨ ᱵᱷᱟᱵᱽᱱᱟ ᱟᱹᱰᱤ ᱜᱟᱹᱦᱤᱨ ᱥᱮ ᱟᱹᱰᱤ ᱫᱟᱲᱮ ᱟᱵᱚ ᱢᱚᱱ ᱢᱚᱫᱽᱫᱷᱮ ᱨᱮᱵᱚᱱ ᱧᱟᱢᱮᱫ ᱠᱟᱱᱟ᱾ ᱥᱮ ᱛᱟᱭᱚᱢ ᱫᱟᱨᱟᱢ ᱡᱟᱦᱟᱸᱭ ᱠᱚ ᱚᱱᱚᱞᱤᱭᱟᱹ ᱠᱚᱠᱚ ᱛᱮᱭᱟᱨᱚᱜ ᱠᱟᱱ ᱛᱟᱵᱚᱱ, ᱥᱤᱨᱡᱟᱹᱜ ᱠᱟᱱ ᱛᱟᱵᱚᱱ, ᱩᱱᱠᱩ ᱦᱚᱸ ᱠᱚᱵᱤ ᱥᱟᱨᱚᱫᱟ ᱯᱨᱚᱥᱟᱫᱽ ᱠᱤᱥᱠᱩ ᱞᱮᱠᱟᱱ ᱠᱚᱵᱤᱭᱟᱜ ᱚᱞ ᱵᱤᱞ ᱠᱚ ᱯᱟᱲᱦᱟᱣ ᱞᱮᱠᱷᱟᱱ ᱚᱵᱚᱥᱥᱳᱭ ᱪᱤᱨᱜᱟᱹᱞ ᱛᱮᱦᱚᱸ ᱠᱚ ᱪᱤᱨᱜᱟᱹᱞᱚᱜᱼᱟ᱾ ᱠᱟᱨᱚᱱ ᱩᱱᱤᱭᱟᱜ ᱡᱟᱦᱟᱸ ᱚᱞ ᱵᱤᱞ ᱠᱚ ᱵᱮᱥᱤᱨ ᱵᱷᱟᱜᱽ ᱱᱚᱰᱮ ᱥᱟᱶᱛᱟ ᱨᱮᱭᱟᱜ ᱥᱩᱥᱟᱹᱨ ᱨᱮᱭᱟᱜ ᱠᱟᱛᱷᱟ ᱢᱮᱱᱟᱜ, ᱚᱱᱟ ᱥᱟᱶ ᱥᱟᱶᱛᱮ ᱱᱚᱰᱮ ᱵᱤᱯᱞᱚᱵ ᱴᱟᱭᱤᱯ ᱚᱞ ᱦᱚᱸ ᱩᱱᱤᱭᱟᱜ ᱱᱚᱰᱮ ᱥᱟᱨ ᱥᱟᱫᱽᱞᱮ ᱢᱮᱱᱟᱜᱼᱟ᱾ ᱚᱱᱟ ᱞᱮᱠᱟᱛᱮ ᱠᱚᱵᱤ ᱥᱟᱨᱚᱫᱟ ᱯᱨᱚᱥᱟᱫᱽ ᱠᱤᱥᱠᱩ ᱟᱵᱚ ᱫᱚ ᱵᱤᱫᱽᱫᱨᱳᱦᱚ ᱠᱚᱵᱤ ᱦᱚᱸᱵᱚᱱ ᱢᱮᱛᱟᱣᱟᱭ ᱠᱟᱱ ᱜᱮᱭᱟ᱾ ᱱᱚᱝᱠᱟ ᱜᱮ ᱱᱩᱭᱟᱜ ᱮᱱᱮᱢ ᱨᱮᱭᱟᱜ ᱠᱟᱛᱷᱟ ᱞᱟᱹᱭᱛᱮ ᱵᱟᱝ ᱢᱩᱪᱟᱹᱫᱚᱜᱼᱟ, ᱚᱱᱞᱟᱭᱤᱱ ᱛᱮᱵᱚᱱ ᱜᱟᱞᱢᱟᱨᱟᱜ ᱠᱟᱱᱟ᱾ ᱱᱟᱥᱮᱭᱟᱜ ᱤᱧ ᱞᱟᱹᱭ ᱛᱚᱨᱟ ᱠᱟᱜ ᱠᱟᱱᱟ᱾ ᱛᱤᱦᱤᱧ ᱥᱟᱨᱚᱫᱟ ᱯᱨᱚᱥᱟᱫᱽ ᱠᱤᱥᱠᱩ ᱜᱚᱢᱠᱮ ᱫᱚ ᱟᱵᱚ ᱴᱷᱮᱱ ᱢᱤᱫᱴᱮᱱ, ᱪᱮᱫ ᱠᱚ ᱢᱮᱱᱟ, ᱨᱤᱥᱟᱨᱪ ᱥᱮ ᱜᱚᱵᱮᱥᱚᱱᱟ ᱞᱮᱠᱟᱱ ᱡᱟᱭᱜᱟ ᱨᱮ ᱢᱮᱱᱟᱭᱟ᱾ ᱩᱱᱤ ᱤᱫᱤ ᱠᱟᱛᱮ ᱟᱹᱰᱤᱜᱟᱱ ᱟᱵᱚ ᱛᱟᱹᱝᱠᱤ ᱛᱚᱞᱟᱥ ᱫᱚᱨᱠᱟᱨ ᱠᱟᱱᱟ, ᱵᱟᱰᱟᱭ ᱫᱚᱨᱠᱟᱨ ᱠᱟᱱᱟ᱾ ᱩᱱᱤᱭᱟᱜ ᱡᱟᱦᱟᱸ ᱞᱚᱡᱤᱠ ᱢᱮᱱᱫᱚ ᱫᱚᱨᱥᱚᱱ, ᱚᱠᱟ ᱞᱮᱠᱟᱛᱮ ᱛᱮᱭᱟᱨ ᱞᱮᱱᱟ ᱥᱮ ᱚᱠᱟ ᱞᱮᱠᱟᱛᱮ ᱯᱨᱚᱠᱟᱥᱮᱫ ᱠᱟᱱ ᱛᱟᱦᱮᱸᱫ ᱟᱭ, ᱱᱚᱜᱼᱚ ᱱᱚᱣᱟ ᱦᱚᱸ ᱟᱵᱚ ᱡᱟᱦᱟᱸᱭ, ᱵᱤᱥᱮᱥ ᱠᱚᱨᱮ ᱡᱟᱦᱟᱸᱭ ᱟᱵᱚ ᱥᱟᱶᱦᱮᱫ ᱵᱚᱱ ᱪᱚᱨᱪᱟᱭᱮᱫ ᱠᱟᱱ, ᱱᱚᱣᱟ ᱩᱲᱤ ᱚᱲᱯᱟ, ᱚᱱᱟ ᱟᱵᱚ ᱛᱟᱹᱝᱠᱷᱤ ᱛᱚᱞᱟᱥ ᱥᱮ ᱵᱟᱰᱟᱭ ᱥᱮ ᱚᱱᱟ ᱜᱮᱞᱮᱡ ᱩᱰᱩᱠ ᱨᱮᱭᱟᱜ ᱠᱩᱨᱩᱢᱩᱴᱩ ᱡᱟᱹᱨᱩᱲ ᱠᱟᱱ ᱛᱟᱵᱚᱱᱟ᱾ ᱛᱚ ᱱᱩᱱ ᱢᱟᱨᱟᱝ ᱢᱤᱫᱴᱮᱱ ᱚᱱᱚᱞᱤᱭᱟᱹ, ᱟᱵᱚ ᱥᱟᱶᱛᱟ ᱨᱤᱱᱤᱡ ᱵᱷᱚᱨᱠᱟᱹ ᱤᱯᱤᱞ, ᱩᱱᱤᱭᱟᱜ ᱦᱚᱨᱛᱮ ᱟᱵᱚ ᱵᱚᱱ ᱛᱟᱲᱟᱢᱮᱫ ᱠᱟᱱᱟ᱾ ᱩᱱᱤ ᱛᱤᱦᱤᱧ ᱥᱮᱨᱢᱟ ᱯᱩᱨᱤ ᱠᱷᱚᱱ ᱥᱮ ᱦᱟᱱᱟ ᱯᱩᱨᱤ ᱠᱷᱚᱱ ᱟᱵᱚ ᱦᱚᱸᱭ ᱟᱹᱭᱩᱨᱮᱫ ᱵᱚᱱᱟᱭ᱾ ᱟᱨ ᱩᱱᱤᱭᱟᱜ ᱡᱟᱦᱟᱸ ᱠᱩᱠᱢᱩ, ᱩᱱᱤᱭᱟᱜ ᱡᱟᱦᱟᱸ ᱨᱮᱸᱜᱮᱡ ᱚᱞ ᱵᱤᱞ ᱛᱟᱞᱟᱨᱮ, ᱚᱱᱟ ᱟᱵᱚᱣᱟᱜ, ᱟᱵᱚ ᱡᱩᱫᱤ ᱵᱚᱱ ᱠᱤᱥᱟᱹᱬ ᱫᱟᱲᱮᱭᱟᱜᱼᱟ, ᱟᱵᱚ ᱡᱩᱫᱤ ᱯᱚᱨᱚᱵᱚᱨᱛᱤ ᱨᱮ ᱱᱚᱝᱠᱟ ᱥᱚᱢᱨᱤᱫᱽᱫᱷᱚ ᱫᱟᱲᱮᱭᱟᱜᱼᱟ ᱵᱚᱱ, ᱛᱟᱦᱚᱞᱮ ᱠᱷᱟᱱ ᱜᱮ ᱩᱱᱤᱭᱟᱜ ᱡᱟᱦᱟᱸ ᱨᱮᱸᱜᱮᱡ ᱛᱟᱦᱮᱸ ᱠᱟᱱ, ᱩᱭᱦᱟᱹᱨ ᱛᱟᱦᱮᱸ ᱠᱟᱱ, ᱥᱮ ᱚᱞ ᱵᱤᱞ ᱨᱮ ᱩᱱᱤ ᱡᱚᱯᱲᱟᱣ ᱛᱟᱦᱮᱸ ᱠᱟᱱ, ᱩᱱᱟᱹᱜ ᱜᱟᱱ ᱥᱚᱢᱚᱭ ᱱᱚᱣᱟ ᱥᱟᱶᱛᱟ ᱞᱟᱹᱜᱤᱫ ᱛᱮᱭ ᱤᱱᱵᱷᱮᱥᱴ ᱮᱫ ᱠᱟᱱ ᱛᱟᱦᱮᱸᱫ, ᱢᱮᱱᱫᱚᱭ ᱮᱢᱚᱜ ᱠᱟᱱ ᱛᱟᱦᱮᱸᱫ, ᱚᱱᱟ ᱟᱵᱚ ᱵᱚᱱ ᱯᱩᱨᱟᱹᱣ, ᱵᱟᱵᱚᱱ ᱯᱩᱨᱟᱹᱣ ᱫᱟᱲᱮᱭᱟᱛᱟᱭ ᱨᱮᱦᱚᱸ ᱠᱤᱪᱷᱩᱴᱟ ᱟᱵᱚ ᱵᱚᱱ ᱞᱟᱦᱟ ᱤᱫᱤ ᱫᱟᱲᱮᱭᱟᱛᱟᱭᱟ᱾ ᱱᱚᱣᱟ ᱟᱸᱥ ᱤᱧ ᱯᱟᱦᱴᱟ ᱠᱷᱚᱱ ᱤᱧ ᱫᱚᱦᱚᱭᱮᱫ ᱠᱟᱱᱟ᱾ ᱡᱚᱛᱚ ᱦᱚᱲᱟᱜ ᱩᱭᱦᱟᱹᱨ ᱵᱷᱟᱵᱽᱱᱟ ᱨᱮ ᱟᱵᱚᱣᱟᱜ ᱛᱟᱦᱮᱱ ᱞᱟᱹᱠᱛᱤ ᱠᱟᱱ ᱛᱟᱵᱚᱱᱟ᱾ ᱛᱚ ᱱᱤᱭᱟᱹ ᱠᱚ ᱢᱮᱱ ᱠᱟᱛᱮ ᱟᱹᱰᱤ ᱰᱷᱮᱨ ᱥᱮᱫ ᱵᱟᱝ ᱜᱟᱞᱢᱟᱨᱟᱣ ᱤᱫᱤ ᱠᱟᱛᱮ ᱛᱮᱦᱮᱧᱟᱜ ᱱᱚᱣᱟ ᱟᱠᱷᱲᱟ ᱨᱮ ᱟᱵᱚᱨᱮᱱ ᱱᱚᱝᱠᱟ ᱜᱮ ᱟᱭᱢᱟ ᱚᱱᱚᱞᱤᱭᱟᱹ ᱢᱮᱱᱟᱜ ᱠᱚᱣᱟ, ᱱᱟᱯᱟᱭ ᱱᱟᱯᱟᱭ ᱚᱱᱚᱬᱦᱮ ᱟᱛᱮ ᱠᱚ ᱥᱮᱴᱮᱨ ᱟᱠᱟᱱᱟ᱾ ᱩᱱᱠᱩᱣᱟᱜ ᱚᱱᱚᱬᱦᱮ ᱦᱚᱸᱵᱚᱱ ᱟᱸᱡᱚᱢᱟ᱾ ᱟᱭᱢᱟ ᱞᱮᱠᱟᱱ ᱜᱟᱹᱦᱤᱨ ᱩᱭᱦᱟᱹᱨ ᱵᱷᱟᱵᱽᱱᱟ ᱚᱸᱰᱮ ᱥᱚᱛᱚᱜ ᱢᱮᱱᱟᱜᱼᱟ᱾ ᱟᱵᱚ ᱥᱟᱨᱚᱫᱟ ᱯᱨᱚᱥᱟᱫᱽ ᱠᱤᱥᱠᱩ ᱞᱮᱠᱟ ᱫᱚ ᱵᱟᱝ, ᱢᱮᱱᱠᱷᱟᱱ ᱩᱱᱤᱭᱟᱜ ᱦᱚᱨᱛᱮ, ᱟᱹᱭᱩᱨ ᱦᱚᱨᱛᱮ ᱟᱵᱚ ᱵᱚᱱ ᱯᱟᱱᱛᱮ ᱞᱮᱱᱠᱷᱟᱱ ᱟᱵᱚᱣᱟᱜ ᱱᱚᱣᱟ ᱥᱟᱶᱦᱮᱫ ᱥᱮᱨᱢᱟ ᱟᱹᱰᱤ ᱟᱸᱴ ᱵᱚᱱ ᱩᱥᱩᱞ ᱛᱮᱵᱚᱱ ᱤᱫᱤ ᱫᱟᱲᱮᱭᱟᱜᱼᱟ᱾ ᱱᱚᱣᱟ ᱟᱸᱥ ᱫᱚᱦᱚ ᱠᱟᱛᱮ ᱥᱟᱱᱟᱢ ᱠᱚᱜᱮ ᱤᱧ ᱯᱟᱦᱴᱟ ᱠᱷᱚᱱ ᱟᱨ ᱢᱤᱫ ᱫᱷᱟᱣ ᱜᱩᱱᱢᱟᱱ ᱡᱚᱦᱟᱨ ᱟᱨ ᱫᱩᱞᱟᱹᱲ ᱥᱟᱨᱦᱟᱣ ᱵᱟᱰᱟᱭ ᱦᱚᱪᱚ ᱠᱟᱛᱮ ᱛᱮᱦᱮᱧᱟᱜ ᱮᱛᱚᱦᱚᱵ ᱨᱮ ᱥᱟᱱᱟᱢ ᱠᱚᱜᱮ ᱥᱟᱹᱜᱩᱱ ᱫᱟᱨᱟᱢ ᱦᱩᱭᱩᱜ ᱠᱟᱱᱟ᱾ ᱱᱚᱨᱛᱷ ᱵᱮᱝᱜᱚᱞ ᱡᱳᱱᱟᱞ ᱠᱚᱢᱤᱴᱤ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱞᱟᱛᱮ ᱛᱮᱦᱮᱧᱟᱜ ᱱᱚᱣᱟ ᱟᱠᱷᱲᱟ ᱵᱚᱱ ᱥᱟᱨ ᱥᱟᱹᱜᱩᱱ ᱢᱟ, ᱱᱚᱣᱟ ᱟᱨᱫᱟᱥ ᱫᱚᱦᱚᱭᱮᱫ ᱠᱟᱹᱱᱟᱹᱧ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱥᱩᱛᱨᱮᱛ ᱜᱚᱢᱠᱮ, ᱟᱵᱚᱨᱮᱱ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱜᱚᱢᱠᱮᱭᱟᱜ ᱡᱟᱦᱟᱸ ᱡᱚᱱᱚᱢ ᱠᱷᱚᱱ ᱜᱩᱡᱩᱜ ᱦᱟᱹᱵᱤᱡ ᱟᱨ ᱩᱱᱤᱭᱟᱜ ᱡᱟᱦᱟᱸ ᱮᱱᱮᱢ ᱥᱟᱶᱛᱟ ᱛᱟᱞᱟᱨᱮ, ᱚᱱᱟ ᱚᱲᱮ ᱚᱲᱯᱟᱭ ᱞᱟᱹᱭ ᱟᱸᱡᱚᱢᱟᱫ ᱵᱚᱱᱟ᱾ ᱫᱤᱞᱤᱯ ᱵᱟᱹᱵᱩ ᱫᱚ ᱥᱟᱭ ᱥᱟᱭ ᱥᱟᱨᱦᱟᱣ ᱮᱢ ᱦᱩᱭᱩᱜ ᱠᱟᱱᱟ ᱟᱠᱷᱲᱟ ᱠᱷᱚᱱ᱾ ᱵᱤᱜᱽᱜᱟᱱ ᱠᱚ ᱫᱟᱹᱫᱟᱹᱲ ᱠᱟᱱᱟ᱾ ᱦᱚᱲ ᱠᱚ ᱞᱟᱦᱟ ᱞᱟᱹᱜᱤᱫ ᱛᱮ, ᱟᱨ ᱚᱱᱚᱞᱤᱭᱟᱹ ᱠᱚ ᱫᱟᱹᱫᱟᱹᱲ ᱠᱟᱱᱟ ᱯᱟᱹᱨᱥᱤ ᱟᱨ ᱥᱟᱶᱛᱟ ᱦᱟᱨᱟ᱾ ᱱᱤᱛᱚᱝ ᱥᱟᱨᱚᱫᱟ ᱯᱨᱚᱥᱟᱫᱽ ᱠᱤᱥᱠᱩᱣᱟᱝ ᱡᱚᱛᱚ ᱜᱮ ᱞᱟᱹᱭ ᱠᱮᱫ ᱛᱟᱵᱚᱱᱟ, ᱢᱤᱫᱴᱮᱱ ᱟᱹᱰᱤ ᱫᱩᱠ ᱟᱨ ᱦᱟᱨᱠᱮᱛ ᱞᱮᱱ ᱛᱟᱭᱟ ᱩᱱᱤᱭᱟᱜ᱾ 1962 ᱥᱟᱞ ᱨᱮ ᱡᱚᱠᱷᱚᱱ ᱵᱤᱫᱷᱟᱱ ᱥᱚᱵᱷᱟ ᱨᱮ ᱨᱟᱡᱽᱟᱹᱨᱤ ᱞᱮᱠᱟᱛᱮ ᱛᱤᱸᱜᱩ ᱞᱮᱱᱟ, ᱢᱮᱱᱠᱷᱟᱱ ᱮ ᱦᱟᱨᱟᱣ ᱞᱮᱱ ᱛᱟᱵᱚᱱᱟ᱾ ᱟᱨ ᱨᱟᱡᱽᱟᱹᱨᱤᱭᱟᱱ ᱡᱷᱟᱹᱞᱤ ᱨᱮ ᱪᱟᱹᱠᱨᱤ ᱠᱷᱚᱱ ᱦᱚᱸᱠᱚ ᱵᱚᱧᱪᱤᱛᱚ ᱞᱮᱫᱮᱭᱟ᱾ ᱱᱤᱭᱟᱹ ᱫᱚ ᱟᱹᱰᱤ ᱞᱟᱹᱴᱩ ᱟᱵᱚᱣᱟᱜ ᱫᱩᱠ ᱨᱮᱱᱟᱜ ᱥᱚᱢᱚᱭ ᱪᱟᱞᱟᱣ ᱠᱟᱱ ᱛᱟᱵᱚᱱᱟ ᱥᱟᱶᱛᱟ᱾ ᱢᱮᱱᱠᱷᱟᱱ ᱛᱚᱵᱩ ᱩᱱᱤ ᱟᱭᱟᱜ ᱢᱚᱱ ᱵᱟᱭ ᱩᱪᱟᱹᱲ ᱠᱟᱫ ᱛᱟᱭᱟ, ᱵᱟᱭ ᱫᱷᱟᱫᱚᱥ ᱠᱟᱫ ᱛᱟᱭᱟ, ᱵᱟᱭ ᱠᱟᱹᱦᱤᱥ ᱠᱟᱫ ᱛᱟᱭᱟ᱾ ᱯᱩᱱᱨᱟᱭ ᱟᱵᱟᱨ ᱟᱵᱚ ᱥᱟᱶᱛᱟ ᱦᱟᱨᱟ ᱵᱩᱨᱩ ᱞᱟᱹᱜᱤᱫ ᱟᱭᱟᱜ ᱠᱚᱞᱚᱢ ᱟᱵᱚᱣᱟᱜ ᱥᱟᱱᱛᱟᱲᱤ ᱯᱟᱹᱨᱥᱤ ᱛᱮ ᱡᱟᱦᱟᱸᱛᱮ ᱚᱱᱚᱬᱦᱮ ᱥᱟᱶᱛᱮ ᱡᱟᱦᱟᱸ ᱠᱩᱥᱚᱝᱥᱠᱟᱨ ᱵᱤᱨᱳᱫᱷᱤ ᱰᱟᱹᱭᱱᱤ ᱯᱨᱚᱛᱷᱟ ᱛᱟᱦᱮᱸ ᱠᱟᱱᱟ, ᱪᱤᱠᱟᱹᱛᱮ ᱡᱷᱟᱲᱠᱷᱚᱸᱰ ᱮᱵᱚᱝ ᱟᱵᱚᱣᱟᱜ ᱚᱱᱟ ᱟᱥᱚᱠᱟᱭᱛᱮ ᱡᱚᱝᱜᱚᱞ ᱢᱚᱦᱚᱞ ᱮᱞᱟᱠᱟ ᱠᱤᱪᱷᱩ ᱠᱤᱪᱷᱩ ᱡᱮᱞᱟ ᱨᱮᱫᱚ ᱚᱱᱟ ᱠᱚ ᱵᱤᱨᱩᱫᱽ ᱨᱮᱦᱚᱸ ᱩᱱᱤ ᱚᱱᱛᱚᱛᱚ ᱚᱱᱟ ᱥᱚᱢᱟᱡᱽ ᱥᱚᱝᱥᱠᱟᱨᱚᱠ ᱞᱮᱠᱟᱛᱮ ᱠᱟᱹᱢᱤ ᱠᱟᱱ ᱛᱟᱦᱮᱱᱟ, ᱡᱟᱦᱟᱸ ᱫᱚ ᱟᱵᱚ ᱥᱟᱶᱛᱟ ᱨᱮᱱ ᱞᱟᱹᱣᱲᱤᱭᱟᱹ ᱠᱟᱱᱟᱭ, ᱫᱤᱞᱜᱟᱹᱨᱤᱭᱟᱹ ᱠᱟᱱᱟᱭ, ᱵᱤᱫᱽᱨᱳᱦᱤ ᱠᱚᱵᱤ ᱠᱟᱱᱟᱭ, ᱡᱟᱦᱟᱸ ᱫᱚ ᱟᱵᱚ ᱦᱚᱨ ᱰᱟᱦᱟᱨ, ᱯᱟᱹᱨᱥᱤ ᱞᱟᱦᱟ ᱥᱮᱫ ᱨᱟᱠᱟᱵ ᱤᱫᱤ ᱨᱮᱱ ᱢᱤᱫ ᱟᱹᱰᱤ ᱢᱟᱨᱟᱝ ᱵᱷᱩᱨᱠᱟᱹ ᱤᱯᱤᱞ᱾ ᱟᱫᱚ ᱱᱤᱛᱚᱝ ᱫᱚ ᱛᱟᱦᱞᱮ ᱱᱚᱰᱮ ᱚᱱᱚᱬᱦᱮ ᱥᱮᱫ ᱵᱚᱱ ᱪᱟᱞᱟᱣ ᱞᱮᱱ ᱜᱮ᱾ ᱯᱟᱹᱦᱤᱞ ᱨᱮᱱ ᱢᱟᱱᱚᱛᱟᱱ ᱵᱟᱯᱯᱟᱫᱤᱛᱛᱚ ᱵᱮᱥᱨᱟ ᱜᱚᱢᱠᱮ ᱢᱤᱫᱴᱮᱱ ᱚᱱᱚᱬᱦᱮ ᱯᱟᱲᱦᱟᱣ ᱟᱸᱡᱚᱢ ᱞᱟᱹᱜᱤᱫ ᱤᱧ ᱱᱮᱦᱚᱨᱚᱢ ᱠᱟᱱᱟ᱾ ᱢᱟ ᱛᱚᱵᱮ ᱮᱦᱚᱵ ᱢᱮ᱾ ᱡᱚᱦᱟᱨ ᱜᱮ᱾ ᱛᱮᱦᱮᱧ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱱᱚᱣᱟ ᱡᱟᱱᱟᱢ ᱢᱟᱦᱟ ᱨᱮ ᱱᱚᱝᱠᱟᱱ ᱢᱤᱫ ᱟᱠᱷᱲᱟ, ᱡᱟᱦᱟᱸ ᱫᱚ ᱦᱚᱞᱟ ᱠᱷᱚᱱ ᱮᱛᱚᱦᱚᱵ ᱟᱠᱟᱱᱟ, ᱦᱚᱞᱟ ᱫᱚ ᱜᱩᱨᱩ ᱜᱚᱢᱠᱮᱭᱟᱜ ᱜᱩᱨ ᱢᱟᱦᱟ ᱛᱟᱦᱮᱸ ᱠᱟᱱᱟ᱾ ᱚᱱᱠᱟᱱ ᱢᱤᱫ ᱟᱠᱷᱲᱟ ᱨᱮ ᱚᱱᱚᱬᱦᱮ ᱯᱟᱲᱦᱟᱣ ᱨᱮᱱᱟᱜ ᱫᱟᱣ ᱧᱟᱢ ᱠᱟᱛᱮᱫ ᱥᱟᱯᱲᱟᱣ ᱠᱩᱢᱩᱴ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱟᱹᱰᱤ ᱜᱩᱱ ᱢᱟᱱᱟᱣ ᱡᱚᱦᱟᱨ, ᱟᱨ ᱥᱟᱶᱛᱮ ᱱᱚᱣᱟ ᱚᱱᱚᱞᱤᱭᱟᱹ ᱜᱟᱶᱛᱟ ᱴᱷᱮᱱ ᱦᱚᱸ ᱜᱩᱱ ᱢᱟᱱᱟᱣ ᱡᱚᱦᱟᱨ᱾ ᱚᱱᱚᱬᱦᱮ ᱞᱟᱹᱭ ᱢᱟᱲᱟᱝ ᱨᱮ ᱠᱟᱹᱴᱤᱡ ᱪᱩᱞᱩᱝ ᱠᱟᱛᱷᱟ ᱨᱚᱲ ᱥᱟᱱᱟᱧ ᱠᱟᱱᱟ, ᱞᱟᱹᱭ ᱥᱟᱱᱟᱧ ᱠᱟᱱᱟ ᱡᱮ ᱛᱮᱦᱮᱧ ᱡᱟᱦᱟᱸᱭ ᱠᱚᱵᱤ ᱥᱟᱨᱚᱫᱟ ᱯᱨᱚᱥᱟᱫᱽ ᱠᱤᱥᱠᱩ ᱧᱩᱛᱩᱢ ᱛᱮ ᱱᱩᱱ ᱢᱟᱨᱟᱝ ᱢᱤᱫ ᱟᱠᱷᱲᱟ ᱵᱚᱱ ᱥᱟᱯᱲᱟᱣ ᱟᱠᱟᱫ, 2-3 ᱥᱮᱨᱢᱟ ᱞᱟᱦᱟ ᱩᱱᱠᱩ ᱟᱛᱳ ᱥᱟᱶᱛᱮ ᱡᱟᱦᱟᱸ ᱥᱠᱩᱞ ᱨᱮ ᱯᱟᱲᱦᱟᱣ ᱞᱮᱫ ᱠᱚᱣᱟᱭ ᱟᱨ ᱡᱟᱦᱟᱸ ᱠᱷᱚᱱᱟᱜ ᱟᱡ ᱥᱤᱨᱯᱟᱹᱭ ᱦᱟᱢᱮᱴ ᱞᱮᱫᱟᱭ, ᱨᱟᱥᱴᱨᱚᱯᱚᱛᱤ ᱯᱩᱨᱚᱥᱠᱟᱨ, ᱚᱱᱟ ᱠᱚ ᱟᱹᱪᱩᱨ ᱵᱟᱲᱟ ᱠᱟᱛᱮ ᱥᱮ ᱧᱮᱞ ᱵᱟᱲᱟ ᱠᱟᱛᱮ, ᱢᱤᱫ ᱚᱠᱛᱚ ᱫᱚ ᱡᱟᱦᱟᱸ ᱴᱷᱮᱱ ᱟᱭᱟᱜ ᱦᱚᱲᱢᱚ ᱛᱚᱯᱟ ᱴᱷᱟᱶ ᱴᱷᱮᱱ ᱦᱚᱸ ᱥᱮᱱ ᱦᱩᱭ ᱞᱮᱱᱟ᱾ ᱟᱫᱚ ᱢᱟᱱᱮ ᱦᱚᱸᱜᱼᱚ ᱱᱚᱝᱠᱟᱱ ᱢᱤᱫᱴᱟᱝ ᱧᱩᱢᱟᱱ ᱢᱤᱫ ᱟᱵᱚᱨᱮᱱ ᱥᱟᱶᱦᱮᱫᱤᱭᱟᱹ, ᱩᱱᱤᱭᱟᱜ ᱦᱚᱲᱢᱚ ᱛᱚᱯᱟ ᱴᱷᱟᱶ ᱠᱚᱫᱚ ᱢᱟᱱᱮ ᱜᱟᱡᱟᱲ ᱛᱮ ᱯᱮᱨᱮᱡ ᱟᱠᱟᱱᱟ, ᱱᱚᱝᱠᱟᱱᱟᱜ ᱚᱵᱚᱥᱛᱷᱟ ᱠᱚ ᱧᱮᱞ ᱦᱩᱭᱱᱟ᱾ ᱟᱫᱚ ᱦᱚᱸᱜᱼᱚ ᱱᱚᱝᱠᱟᱱᱟᱜ ᱪᱤᱛᱟᱹᱨ ᱠᱚ ᱧᱮᱞ ᱠᱟᱛᱮ ᱠᱟᱹᱴᱤᱡ ᱠᱚᱥᱴᱚ ᱵᱩᱡᱷᱟᱹᱣ ᱮᱱᱟ ᱡᱮ ᱱᱩᱱ ᱢᱟᱨᱟᱝ ᱟᱵᱚᱨᱮᱱ ᱜᱩᱱ ᱢᱟᱱᱟᱣ ᱢᱤᱫ ᱚᱱᱚᱬᱦᱤᱭᱟᱹ ᱟᱨ ᱦᱚᱸᱜᱼᱚ ᱱᱚᱝᱠᱟᱱ ᱚᱵᱚᱥᱛᱷᱟ ᱨᱮ ᱦᱚᱸᱜᱼᱚ ᱱᱟ ᱠᱚ ᱢᱮᱱᱟᱜᱼᱟ᱾ ᱱᱚᱣᱟ ᱠᱚ ᱟᱨᱚ ᱡᱩᱫᱤ ᱥᱟᱡᱟᱣ ᱱᱟᱯᱟᱭ ᱦᱩᱭ ᱠᱚᱜᱼᱟ, ᱦᱚᱲ ᱠᱚᱦᱚᱸ ᱠᱚ ᱵᱩᱡᱽ ᱠᱮᱭᱟ, ᱵᱟᱲᱟᱭ ᱠᱮᱭᱟ ᱠᱚ, ᱟᱨᱚ ᱱᱟᱯᱟᱭ ᱛᱮ ᱡᱚᱛᱚ ᱦᱚᱲ ᱢᱮᱫ, ᱚᱱᱟ ᱠᱚᱠᱚ ᱫᱤᱥᱟᱹ ᱫᱟᱲᱮ ᱠᱮᱭᱟ᱾ ᱚᱱᱟ ᱠᱚ ᱛᱟᱭᱚᱢ ᱫᱟᱨᱟᱢ ᱟᱵᱚ ᱵᱤᱵᱷᱤᱱᱱᱚ ᱚᱠᱛᱚ ᱨᱮ ᱟᱵᱚ ᱡᱩᱫᱤ ᱟᱨᱵᱚᱱ ᱥᱟᱵ ᱨᱟᱠᱟᱵ ᱫᱟᱲᱮᱭᱟᱜᱼᱟ, ᱥᱮ ᱮᱸᱰᱮᱠᱷᱟᱱ ᱟᱨᱚ ᱱᱟᱯᱟᱭ ᱦᱩᱭᱩᱜᱼᱟ ᱢᱮᱱᱛᱮ ᱤᱧ ᱯᱟᱦᱴᱟ ᱠᱷᱚᱱ ᱟᱥ ᱤᱧ ᱫᱚᱦᱚᱭᱟ᱾ ᱢᱟ ᱮᱱᱠᱷᱟᱱ ᱢᱤᱫᱴᱟᱝ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱛᱤᱥᱮᱢ ᱜᱚᱲᱚᱜᱼᱟ ᱫᱩᱞᱟᱹᱲᱤ? ᱠᱩᱠᱢᱩᱧ ᱧᱮᱞ ᱞᱮᱫᱟ ᱢᱤᱫ ᱫᱤᱱ, ᱟᱢᱟᱜ ᱛᱤᱨᱮ ᱛᱤ ᱥᱟᱵ ᱠᱟᱛᱮ ᱛᱟᱲᱟᱢᱟᱹᱧ ᱪᱮᱴᱮᱨ ᱫᱷᱤᱨᱤ ᱨᱮ᱾ ᱢᱟᱭᱟᱢ ᱛᱮ ᱡᱩᱫᱤ ᱞᱚᱦᱚᱫᱚᱜᱼᱟ ᱫᱷᱩᱲᱤ, ᱦᱟᱥᱚ ᱛᱮ ᱦᱚᱲᱢᱚ ᱨᱩᱣᱟᱹ ᱨᱚᱦᱚ ᱨᱚᱯᱚᱜ, ᱮᱱᱦᱚᱸ ᱟᱢᱟᱜ ᱛᱤ ᱥᱟᱶᱛᱮ ᱥᱟᱯᱟᱵ᱾ ᱜᱩᱡᱩᱜ ᱤᱥᱤᱲ ᱰᱟᱴᱟ ᱩᱭᱦᱟᱹᱨ ᱛᱮ ᱵᱟᱝ ᱤᱧ ᱪᱩᱢᱩᱞᱚᱜᱼᱟ ᱛᱤᱥ ᱦᱚᱸ᱾ ᱠᱟᱛᱷᱟ ᱞᱟᱝ ᱨᱚᱯᱚᱲ ᱠᱚᱜᱼᱟ ᱥᱩᱞᱩᱠ ᱥᱩᱯᱩᱞᱩᱠ ᱛᱮᱨᱫᱮᱡ ᱵᱟᱹᱛᱤ ᱨᱮ᱾ ᱟᱛᱱᱟᱜ, ᱛᱮᱨᱮᱞ, ᱢᱟᱛᱠᱚᱢ, ᱥᱟᱨᱡᱚᱢ ᱫᱟᱨᱮ ᱵᱩᱴᱟᱹ ᱨᱮ ᱛᱤᱸᱜᱩ ᱠᱟᱛᱮ ᱱᱤᱨᱟᱹᱭ ᱛᱮ ᱪᱟᱪᱳ ᱰᱟᱦᱟᱨ ᱦᱩᱱᱟᱹᱝ ᱠᱩᱞᱤ ᱡᱚᱝ ᱠᱚᱜᱼᱟ᱾ ᱜᱩᱨᱤᱡ ᱥᱟᱯᱷᱟ ᱢᱟᱹᱡᱷᱤ ᱪᱷᱟᱴᱠᱟ ᱨᱮ ᱛᱚᱲᱮ ᱥᱩᱛᱟᱹᱢ ᱠᱷᱤ ᱞᱟᱝ ᱛᱚᱞᱟᱥ ᱠᱮᱭᱟ᱾ ᱦᱟᱨᱠᱮᱛ ᱵᱟᱠᱷᱳᱞ ᱨᱮᱦᱚᱸ ᱪᱤᱠᱟᱹᱛᱮ ᱨᱟᱹᱥᱠᱟᱹ ᱛᱚᱯᱚᱞ ᱛᱟᱦᱮᱱᱟ ᱡᱤᱭᱚᱱ ᱨᱮᱭᱟᱜ ᱥᱤᱵᱤᱞᱟᱱ ᱫᱤᱱ ᱠᱚ᱾ ᱥᱩᱲᱩ ᱠᱩᱡ ᱠᱷᱟᱸᱰᱮᱨᱟ ᱛᱟᱞᱟᱨᱮ ᱡᱚᱲᱚ ᱵᱟᱲᱮ ᱩᱢᱩᱞ, ᱯᱚᱴᱚᱢ ᱨᱟᱥᱟ ᱫᱟᱲᱮ ᱛᱮ ᱚᱢᱚᱱ ᱵᱚᱭᱦᱟ, ᱧᱟᱯᱟᱢ ᱠᱚᱣᱟᱭ ᱥᱟᱢᱟᱝ ᱥᱚᱫᱚᱨ, ᱠᱩᱞᱤ ᱠᱮᱠᱚᱣᱟᱞᱟᱝ ᱢᱟᱥᱮ ᱛᱮᱲᱮᱫ ᱜᱚᱲᱮᱫ, ᱚᱠᱟ ᱫᱚ ᱞᱤᱴᱟᱹ ᱩᱫᱩᱜ ᱰᱟᱦᱟᱨ᱾ ᱫᱩᱞᱟᱹᱲᱤ, ᱛᱮᱦᱮᱧᱟᱜ ᱫᱤᱱ ᱨᱮᱦᱚᱸ ᱯᱟᱱᱛᱮ ᱡᱚᱠᱷᱟ ᱚᱥᱟᱨ ᱠᱟᱛᱮ ᱡᱩᱫᱤ ᱵᱟᱝ ᱮᱢ ᱛᱟᱲᱟᱢᱟ ᱥᱟᱶ ᱥᱟᱶ, ᱥᱤᱛᱟᱹᱨ ᱟᱢᱟᱜ ᱫᱷᱟᱹᱨᱛᱤ ᱨᱮ ᱟᱢ ᱞᱮᱠᱟ ᱥᱟᱡᱟᱣ ᱵᱟᱜᱽᱣᱟᱱ, ᱤᱧᱟᱹᱜ ᱫᱩᱞᱟᱹᱲ ᱨᱮᱦᱮᱫ ᱛᱤᱡ ᱵᱟᱝ ᱮᱢ ᱡᱚᱠᱷᱟᱭᱟ, ᱮᱱᱦᱚᱸ ᱤᱧᱤᱧ ᱛᱟᱲᱟᱢᱟ᱾ ᱱᱟᱜᱟᱢ ᱥᱟᱠᱟᱢ ᱨᱮᱜᱤᱧ ᱠᱩᱞᱤ ᱢᱮᱭᱟ, ᱛᱤᱥᱮᱢ ᱜᱚᱲᱚᱜᱼᱟ ᱫᱩᱞᱟᱹᱲᱤ, ᱛᱤᱥᱮᱢ ᱜᱚᱲᱚᱜᱼᱟ ᱫᱩᱞᱟᱹᱲᱤ, ᱛᱤᱥᱮᱢ ᱜᱚᱲᱚᱜᱼᱟ ᱫᱩᱞᱟᱹᱲᱤ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱵᱟᱯᱟᱫᱤᱛᱛᱚ ᱵᱮᱥᱨᱟ ᱜᱚᱢᱠᱮ, ᱟᱹᱰᱤ ᱢᱚᱡᱽ ᱜᱟᱜ ᱜᱟᱵᱟᱱ ᱠᱟᱜ ᱛᱟᱵᱚᱱᱟ᱾ ᱟᱫᱚ ᱡᱮᱦᱮᱛᱩ ᱟᱵᱚᱣᱟᱜ ᱫᱚ ᱵᱷᱟᱨᱪᱩᱣᱟᱞ ᱜᱩᱜᱩᱞ ᱢᱤᱴ ᱛᱮᱵᱚᱱ ᱜᱟᱞᱢᱟᱨᱟᱣ ᱠᱟᱱᱟ, ᱯᱷᱤᱡᱤᱠᱮᱞᱤ ᱠᱷᱟᱡ ᱫᱚ ᱚᱠᱛᱚ ᱛᱟᱦᱮᱱᱟ ᱟᱨ ᱪᱟᱨᱡᱽ ᱠᱚᱦᱚᱸ ᱵᱟᱹᱭᱥᱟᱹᱜ ᱛᱟᱵᱚᱱᱟ, ᱠᱟᱹᱢᱤ ᱫᱚ ᱠᱚᱱᱴᱤᱱᱤᱭᱩ ᱞᱮᱛᱟᱲ ᱨᱮᱵᱚᱱ ᱛᱟᱦᱮᱱᱟ᱾ ᱤᱱᱟᱹ ᱛᱟᱭᱚᱢ ᱟᱵᱚᱨᱮᱱ ᱢᱟᱱᱚᱛᱟᱱ ᱠᱚᱵᱤᱨᱟᱡᱽ ᱦᱟᱸᱥᱫᱟ ᱜᱚᱢᱠᱮ ᱟᱭᱟᱜ ᱚᱱᱚᱬᱦᱮ ᱯᱟᱲᱦᱟᱣ ᱠᱟᱛᱮ ᱟᱸᱡᱚᱢ ᱞᱟᱹᱜᱤᱫ ᱤᱧ ᱱᱮᱦᱚᱨᱟᱭ ᱠᱟᱱᱟ᱾ ᱟᱨ ᱥᱟᱯᱲᱟᱣ ᱨᱮ ᱛᱟᱦᱮᱱ ᱛᱟᱵᱚᱱᱟ, ᱟᱵᱚ ᱵᱚᱱ ᱧᱟᱢ ᱠᱟᱫᱮᱭᱟ ᱵᱤᱥᱮᱥ ᱚᱛᱤᱛᱷᱤ ᱞᱮᱠᱟᱛᱮ ᱥᱟᱹᱨᱤ ᱫᱷᱚᱨᱚᱢ ᱦᱟᱸᱥᱫᱟ᱾ ᱤᱱᱟᱹ ᱛᱟᱭᱚᱢ ᱜᱮ ᱩᱱᱤ ᱟᱵᱚᱣᱟᱜ ᱱᱤᱭᱟᱹ ᱦᱮᱞᱢᱮᱞ, ᱯᱳᱭᱞᱳ ᱥᱮᱨᱢᱟ ᱨᱮ ᱦᱮᱞᱢᱮᱞ ᱨᱮ ᱵᱚᱱ ᱧᱟᱢ ᱠᱟᱫᱮᱭᱟ, ᱩᱱᱤᱭᱟᱜ ᱫᱟᱢᱟᱱ ᱠᱟᱛᱷᱟ ᱟᱨ ᱛᱷᱩᱛᱤ ᱠᱚᱵᱚᱱ ᱟᱸᱡᱚᱢ ᱛᱟᱭᱟ᱾ ᱟᱫᱚ ᱥᱟᱯᱲᱟᱣ ᱨᱮ ᱛᱟᱦᱮᱱ ᱞᱟᱹᱜᱤᱫ ᱤᱧ ᱱᱮᱦᱚᱨᱟᱭ ᱠᱟᱱᱟ ᱩᱱᱤ ᱦᱚᱸ᱾ ᱟᱫᱚ ᱱᱤᱛᱚᱝ ᱫᱚ ᱠᱚᱵᱤᱨᱟᱡᱽ ᱦᱟᱸᱥᱫᱟ ᱜᱚᱢᱠᱮ, ᱢᱟ ᱟᱢ ᱟᱢᱟᱜ ᱚᱱᱚᱬᱦᱮ ᱯᱟᱲᱦᱟᱣ ᱟᱸᱡᱚᱢ ᱵᱚᱱ ᱢᱮ᱾ ᱟᱪᱪᱷᱟ, ᱢᱮᱱᱟᱭᱟ ᱥᱮ ᱵᱟᱹᱱᱩᱭᱟ ᱦᱟᱸᱜ? ᱢᱮᱱᱟᱜ ᱟᱠᱟᱫᱮᱭᱟ, ᱢᱤᱭᱩᱴ ᱜᱮᱛᱟᱭᱟ, ᱚᱱᱟ ᱟᱱᱢᱤᱭᱩᱴ ᱢᱟᱭ᱾ ᱠᱚᱵᱤᱨᱟᱡᱽ ᱵᱟᱹᱵᱩ, ᱠᱚᱵᱤᱨᱟᱡᱽ ᱵᱟᱹᱵᱩ᱾ ᱵᱟᱭ ᱵᱩᱡᱷᱟᱹᱣ ᱫᱟᱲᱮᱭᱟᱜ ᱠᱟᱱᱟ ᱥᱮ ᱪᱮᱫ? ᱫᱤᱡᱩ ᱫᱚ ᱵᱟᱭ ᱵᱩᱡᱷᱟᱹᱣ ᱫᱟᱲᱮᱭᱟᱜ ᱠᱟᱱᱟ? ᱚᱱᱟᱜᱮ ᱯᱟᱞᱮ ᱵᱟᱝ ᱤᱭᱟᱹᱜ ᱠᱟᱱ ᱛᱟᱭ, ᱵᱟᱝ ᱢᱤᱭᱩᱴ ᱤᱭᱟᱹᱜ ᱠᱟᱱ ᱛᱟᱭ, ᱢᱤᱭᱩᱴᱚᱜ ᱠᱟᱱ ᱛᱟᱭ᱾ ᱢᱤᱭᱩᱴ ᱜᱮᱛᱟᱭ ᱛᱚ, ᱵᱟᱝ ᱟᱡ ᱢᱤᱭᱩᱴ ᱫᱟᱲᱮᱭᱟᱜ ᱠᱟᱱᱟ ᱪᱮᱫ ᱞᱮᱠᱟ? ᱯᱟᱞᱮ ᱤᱭᱟᱹ ᱨᱮᱱᱟᱜ ᱯᱨᱚᱵᱞᱮᱢ ᱦᱩᱭᱩᱜ ᱠᱟᱱ ᱛᱟᱭᱟ, ᱱᱮᱴ ᱨᱮᱱᱟᱜ᱾ ᱚᱱᱟ ᱛᱟᱭᱚᱢᱤᱡ ᱩᱱᱤ ᱦᱚᱦᱚᱭ ᱛᱟᱵᱚᱱ ᱢᱮ᱾ ᱟᱪᱪᱷᱟ, ᱤᱱᱟᱹ ᱛᱟᱭᱚᱢ ᱫᱚ ᱛᱟᱦᱞᱮ ᱟᱵᱚᱨᱮᱱ ᱵᱤᱥᱮᱥ ᱚᱛᱤᱛᱷᱤ ᱞᱮᱠᱟ ᱵᱚᱱ ᱧᱟᱢ ᱠᱟᱫᱮᱭᱟ ᱥᱟᱹᱨᱤᱫᱷᱚᱨᱚᱢ ᱦᱟᱸᱥᱫᱟ, ᱩᱱᱤ ᱢᱟ ᱛᱟᱵᱚᱱ ᱜᱮ᱾ ᱟᱫᱚ ᱦᱟᱸᱜ ᱟᱵᱟᱨ ᱦᱟᱸᱜ ᱚᱱᱛᱮ ᱜᱮᱵᱚᱱ ᱪᱟᱞᱟᱜᱼᱟ᱾ ᱢᱟᱱᱚᱛᱟᱱ ᱥᱟᱹᱨᱤᱫᱷᱚᱨᱚᱢ ᱦᱟᱸᱥᱫᱟ ᱜᱚᱢᱠᱮ, ᱟᱵᱮᱱ ᱜᱟᱞᱢᱟᱨᱟᱣ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱥᱟᱱᱟᱢ ᱠᱚᱜᱮ ᱡᱚᱦᱟᱨ᱾ ᱛᱚ, ᱛᱮᱦᱮᱧ ᱫᱚ ᱟᱵᱚ ᱱᱚᱣᱟ ᱯᱚᱭᱮᱴ ᱠᱚᱱᱵᱷᱮᱱᱥᱚᱱ ᱟᱠᱷᱲᱟ ᱡᱟᱦᱟᱸ ᱵᱚᱱ ᱮᱛᱚᱦᱚᱵ ᱞᱟᱹᱜᱤᱫ ᱠᱮᱫᱟ ᱥᱮ ᱮᱛᱚᱦᱚᱵ ᱟᱠᱟᱫᱟ ᱵᱚᱱ ᱫᱚᱥᱨᱟ ᱢᱟᱦᱟ ᱦᱤᱞᱳᱜ, ᱱᱚᱣᱟ ᱯᱚᱭᱮᱴ ᱠᱚᱱᱵᱷᱮᱱᱥᱚᱱ ᱨᱮ ᱥᱮᱞᱮᱫ ᱠᱟᱛᱮ ᱤᱧ ᱫᱚ ᱟᱹᱰᱤ ᱠᱚᱡ ᱜᱮ ᱱᱟᱯᱟᱭᱤᱧ ᱟᱴᱠᱟᱨ ᱮᱫᱟ᱾ ᱟᱨ ᱱᱚᱣᱟ ᱱᱚᱨᱛᱷ ᱵᱮᱝᱜᱚᱞ ᱡᱳᱱ ᱨᱮ ᱯᱨᱳᱜᱨᱟᱢ ᱞᱟᱹᱜᱤᱫ ᱛᱮᱫᱚ ᱵᱟᱹᱧ ᱥᱮᱴᱮᱨ ᱟᱠᱟᱱᱟ, ᱚᱱᱟ ᱨᱮᱦᱚᱸ ᱤᱧ ᱜᱟᱛᱮ ᱢᱮᱥᱟ ᱠᱟᱛᱮ ᱟᱹᱰᱤ ᱱᱟᱯᱟᱭᱤᱧ ᱟᱹᱭᱠᱟᱹᱣ ᱟᱠᱟᱫᱟ᱾ ᱛᱚ, ᱛᱮᱦᱮᱧ ᱱᱚᱣᱟ ᱟᱠᱷᱲᱟ ᱜᱩᱜᱩᱞ ᱢᱤᱴ ᱛᱮ ᱡᱟᱦᱟᱸᱭ ᱥᱟᱯᱲᱟᱣ ᱟᱠᱟᱫᱟᱭ All India Writers Association West Bengal Branch, ᱩᱱᱤᱭᱟᱜ ᱩᱫᱽᱜᱟᱹᱣ ᱛᱮ ᱥᱟᱯᱲᱟᱣ ᱟᱠᱟᱱ ᱱᱚᱣᱟ ᱯᱨᱳᱜᱨᱟᱢ᱾ ᱟᱨ ᱱᱚᱣᱟ ᱯᱚᱭᱮᱴ ᱠᱚᱱᱵᱷᱮᱱᱥᱚᱱ ᱥᱟᱯᱲᱟᱣ ᱟᱠᱟᱱᱟ ᱱᱚᱨᱛᱷ ᱵᱮᱝᱜᱚᱞ ᱡᱳᱱ᱾ ᱚᱱᱟ ᱱᱚᱨᱛᱷ ᱵᱮᱝᱜᱚᱞ ᱡᱳᱱ ᱨᱮᱱ ᱯᱟᱨᱥᱮᱛ ᱜᱚᱢᱠᱮ ᱢᱟᱱᱚᱛᱟᱱ ᱢᱩᱪᱤᱭᱟ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱞᱤᱯ ᱠᱤᱥᱠᱩ, ᱱᱩᱠᱤᱱ ᱦᱚᱸ ᱤᱧ ᱫᱚ ᱥᱚᱱᱚᱛ ᱡᱚᱦᱟᱨ ᱪᱟᱞ ᱟᱹᱠᱤᱱ ᱠᱟᱹᱱᱟᱹᱧ᱾ ᱚᱱᱟ ᱥᱟᱶᱛᱮ ᱟᱨᱦᱚᱸ ᱠᱟᱹᱡ ᱤᱧ ᱞᱟᱹᱭ ᱫᱟᱲᱮᱭᱟᱜᱼᱟ, All India Writers Association West Bengal Branch ᱨᱮᱱ ᱯᱟᱨᱥᱮᱛ ᱜᱚᱢᱠᱮ ᱢᱟᱱᱚᱛᱟᱱ ᱯᱤ.ᱥᱤ. ᱵᱟᱥᱠᱮ ᱜᱚᱢᱠᱮ, ᱢᱟᱱᱚᱛᱟᱱ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ, ᱱᱩᱠᱤᱱ ᱦᱚᱸ ᱱᱚᱣᱟ ᱯᱨᱳᱜᱨᱟᱢ ᱥᱟᱯᱲᱟᱣ ᱠᱷᱟᱹᱛᱤᱨ ᱮᱵᱚᱝ ᱟᱹᱠᱤᱱᱟᱜ ᱢᱚᱱᱮ ᱨᱮᱱᱟᱜ ᱠᱟᱛᱷᱟ ᱡᱟᱦᱟᱸ ᱫᱚ ᱛᱮᱦᱮᱧ ᱟᱵᱚᱱ ᱴᱷᱮᱱ ᱪᱟᱞ ᱠᱷᱟᱹᱛᱤᱨ ᱥᱟᱨᱦᱟᱣ ᱜᱮ᱾ ᱛᱚ ᱛᱮᱦᱮᱧᱟᱜ ᱯᱨᱳᱜᱨᱟᱢ ᱡᱟᱦᱟᱸ ᱫᱚ ᱛᱟᱦᱮᱸ ᱠᱟᱱᱟ ᱚᱱᱚᱬᱦᱮ ᱵᱟᱠᱷᱮᱲ ᱠᱟᱛᱷᱟ᱾ ᱛᱚ ᱱᱚᱣᱟ ᱵᱟᱠᱷᱮᱲ ᱨᱮ ᱢᱮᱱᱠᱷᱟᱱ ᱞᱟᱦᱟ ᱨᱮᱜᱮ ᱤᱧᱟᱹᱜ ᱫᱟᱣ ᱦᱮᱡ ᱟᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱛᱮᱦᱮᱧ ᱦᱮᱡ ᱥᱮᱴᱮᱨ ᱠᱟᱛᱮᱫ ᱤᱧ ᱢᱟ ᱨᱟᱹᱥᱠᱟᱹ ᱜᱤᱧ ᱟᱹᱭᱠᱟᱹᱣ ᱮᱫᱟ, ᱛᱚᱵᱮ ᱢᱮᱱᱠᱷᱟᱱ ᱚᱱᱚᱬᱦᱮ ᱫᱚ ᱵᱟᱹᱧ ᱟᱸᱡᱚᱢ ᱯᱩᱨᱟᱹᱣ ᱞᱮᱫᱟ ᱢᱤᱫᱴᱟᱝ ᱦᱚᱸ᱾ ᱛᱚ ᱵᱟᱨᱭᱟ ᱜᱟᱱᱤᱧ ᱟᱸᱡᱚᱢ ᱠᱟᱛᱮ ᱡᱩᱫᱤ ᱱᱟᱯᱟᱭ ᱠᱚᱜᱼᱟ ᱦᱩᱱᱟᱹᱝ, ᱛᱟᱦᱞᱮ ᱜᱟᱞᱢᱟᱨᱟᱣ ᱦᱚᱸ ᱱᱟᱯᱟᱭ ᱜᱮ ᱤᱧ ᱴᱷᱮᱱ ᱠᱷᱚᱱ ᱨᱟᱠᱟᱵ ᱦᱮᱡ ᱠᱚᱜᱼᱟ ᱢᱮᱱᱛᱮ ᱤᱧ ᱚᱱᱠᱟᱧ ᱢᱚᱱᱮ ᱠᱮᱭᱟ᱾ ᱛᱚ ᱛᱮᱦᱮᱧ ᱯᱨᱳᱜᱨᱟᱢ ᱛᱟᱦᱮᱸ ᱠᱟᱱᱟ ᱡᱟᱦᱟᱸ ᱱᱚᱣᱟ ᱯᱨᱳᱜᱨᱟᱢ ᱨᱮᱱ ᱥᱚᱵᱷᱟ ᱜᱚᱢᱠᱮ ᱩᱯᱮᱱ ᱦᱮᱢᱵᱨᱚᱢ ᱟᱨ ᱱᱚᱣᱟ ᱨᱮ ᱡᱟᱦᱟᱸ ᱠᱚᱠᱚ ᱜᱟᱛᱮ ᱢᱮᱥᱟ ᱟᱠᱟᱱᱟ ᱩᱱᱠᱩ ᱢᱟᱛᱚ ᱦᱟᱸᱜ ᱵᱟᱹᱧ ᱟᱸᱡᱚᱢ ᱟᱠᱟᱫᱟ, ᱯᱮᱲᱟ ᱞᱮᱠᱟᱛᱮ ᱡᱩᱫᱤ ᱨᱮᱦᱚᱸᱧ ᱥᱮᱴᱮᱨᱮᱱᱟ, ᱩᱱᱠᱩᱣᱟᱜ ᱯᱨᱳᱜᱨᱟᱢ ᱥᱚᱢᱵᱚᱱᱫᱷᱮ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱦᱟᱜ᱾ ᱟᱫᱚ ᱡᱟᱠ ᱜᱮ, ᱛᱮᱦᱮᱧ ᱡᱟᱦᱟᱸ ᱱᱚᱰᱮ ᱯᱨᱳᱜᱨᱟᱢ ᱵᱮᱱᱟᱣ ᱟᱠᱟᱱᱟ ᱥᱮ ᱞᱟᱹᱭᱚᱜ ᱠᱟᱱᱟ ᱥᱮ ᱦᱟᱯᱮ ᱠᱟᱹᱢᱤ ᱵᱚᱱ ᱮᱛᱚᱦᱚᱵ ᱮᱫᱟ, ᱱᱚᱣᱟ ᱮᱛᱚᱦᱚᱵ ᱨᱮᱱᱟᱜ ᱠᱟᱛᱷᱟ ᱫᱚ ᱤᱧ ᱫᱚ ᱚᱱᱚᱬᱦᱮ ᱪᱮᱛᱟᱱ ᱨᱮᱜᱮ ᱢᱤᱫ ᱵᱟᱨ ᱠᱟᱛᱷᱟ ᱞᱟᱹᱭ ᱛᱮᱱᱟᱜ ᱠᱟᱛᱷᱟ ᱛᱟᱦᱮᱸ ᱠᱟᱱ ᱛᱤᱧᱟ ᱛᱮᱦᱮᱧᱟᱜ ᱡᱟᱦᱟᱸ ᱚᱱᱚᱬᱦᱮ, ᱚᱱᱟ ᱪᱮᱛᱟᱱ ᱨᱮᱜᱮ᱾ ᱛᱚ ᱡᱟᱠ ᱜᱮ, ᱚᱱᱟ ᱦᱚᱸ ᱦᱟᱸᱜ ᱵᱟᱹᱧ, ᱛᱟᱭᱚᱢ ᱛᱮᱧ ᱟᱸᱡᱚᱢ ᱛᱟᱵᱚᱱᱟ᱾ ᱛᱚ ᱦᱩᱭ ᱞᱮᱱᱠᱷᱟᱱ ᱟᱹᱰᱤ ᱱᱟᱯᱟᱭ ᱠᱚᱜᱼᱟ᱾ ᱟᱨ ᱮᱴᱟᱜ ᱮᱴᱟᱜ ᱠᱟᱛᱷᱟ ᱢᱟᱛᱚ ᱡᱷᱚᱛᱚ ᱜᱮᱵᱚᱱ ᱞᱟᱹᱭ ᱯᱩᱨᱟᱹᱣ ᱠᱟᱫᱟ ᱛᱮᱦᱮᱧᱟᱜ ᱫᱤᱱ ᱨᱮᱱᱟᱜ ᱠᱟᱛᱷᱟ ᱢᱟ᱾ ᱛᱚ ᱚᱱᱟ ᱫᱚ ᱟᱫᱚ ᱯᱩᱱᱚᱨᱟᱵᱨᱤᱛᱛᱤ ᱵᱟᱝ ᱜᱟᱱᱚᱜ ᱞᱮᱠᱟᱧ ᱢᱚᱱᱮᱭᱮᱫᱟ᱾ ᱠᱟᱨᱚᱱ ᱛᱮᱦᱮᱧᱟᱜ ᱡᱟᱦᱟᱸ ᱡᱟᱱᱟᱢ ᱢᱟᱦᱟ ᱥᱟᱨᱚᱫᱟ ᱯᱨᱚᱥᱟᱫᱽ ᱠᱤᱥᱠᱩᱣᱟᱜ, ᱛᱚ ᱛᱮᱦᱮᱧ ᱡᱟᱦᱟᱸ ᱟᱨᱦᱚᱸ ᱟᱵᱚᱨᱮᱱ ᱧᱩᱛᱩᱢᱟᱱ ᱚᱱᱚᱲᱤᱭᱟᱹ, ᱡᱟᱦᱟᱸᱭ ᱫᱚ ᱩᱱᱠᱩᱣᱟᱜ ᱛᱮᱵᱚᱱ ᱩᱫᱽᱜᱟᱹᱜ ᱠᱟᱱᱟ ᱛᱮᱦᱮᱧ ᱚᱱᱚᱬᱦᱮ ᱚᱞ ᱨᱮ, ᱛᱚ ᱩᱱᱠᱩ ᱥᱟᱹᱫᱷᱩ ᱨᱟᱢᱪᱟᱸᱫᱽ ᱢᱩᱨᱢᱩ ᱢᱚᱦᱟᱠᱚᱵᱤ ᱟᱨ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱱᱩᱠᱩᱣᱟᱜ ᱩᱫᱽᱜᱟᱹᱣ ᱛᱮᱜᱮ ᱛᱮᱦᱮᱧ ᱫᱚ ᱟᱵᱚᱱ ᱫᱚ ᱚᱞ ᱵᱮᱞ ᱫᱚᱵᱚᱱ ᱞᱟᱦᱟ ᱪᱟᱞᱟᱜ ᱠᱟᱱᱟ᱾ ᱱᱚᱣᱟ ᱚᱞ ᱵᱮᱞ ᱮᱛᱚᱦᱚᱵ ᱞᱟᱦᱟ ᱨᱮᱫᱚ ᱢᱤᱫᱴᱟᱝ ᱠᱟᱛᱷᱟ ᱜᱮ ᱞᱟᱹᱭ ᱜᱟᱱᱚᱜᱼᱟ ᱡᱮ ᱟᱵᱚᱱ ᱞᱟᱦᱟ ᱛᱮᱱᱟᱜ ᱡᱟᱦᱟᱸ ᱟᱵᱚᱱᱟᱜ ᱛᱟᱦᱮᱸ ᱠᱟᱱᱟ ᱠᱟᱛᱷᱟ ᱠᱚ ᱥᱮ ᱚᱞ ᱠᱚ, ᱞᱟᱹᱭ ᱠᱚ, ᱛᱚᱵᱮ ᱞᱤᱠᱷᱤᱛᱚ ᱞᱮᱠᱟ ᱛᱮᱫᱚ ᱚᱞ ᱫᱚ ᱵᱟᱝ ᱛᱟᱦᱮᱸ ᱠᱟᱱᱟ᱾ ᱚᱞ ᱞᱮᱠᱟ ᱛᱮᱫᱚ ᱢᱤᱫ ᱥᱚᱢᱚᱭ ᱛᱟᱦᱮᱸ ᱠᱟᱱᱟ ᱟᱵᱚᱱ ᱫᱚ ᱢᱚᱪᱟ ᱢᱚᱪᱟ ᱛᱮ ᱞᱟᱹᱭ ᱟᱹᱜᱩ ᱠᱟᱛᱷᱟ ᱠᱚ᱾ ᱛᱚ ᱱᱚᱣᱟ ᱢᱚᱪᱟ ᱢᱚᱪᱟ ᱛᱮ ᱞᱟᱹᱭ ᱟᱹᱜᱩ ᱥᱟᱦᱤᱛᱛᱚ ᱜᱮ ᱛᱟᱦᱮᱸ ᱠᱟᱱ ᱛᱟᱵᱚᱱᱟ ᱟᱵᱚᱱ ᱴᱷᱮᱱ᱾ ᱢᱮᱱᱠᱷᱟᱱ ᱚᱱᱟ ᱫᱚ ᱵᱟᱹᱭ ᱵᱟᱹᱭ ᱛᱮ ᱟᱵᱚᱱ ᱴᱷᱮᱱ ᱦᱮᱡ ᱟᱠᱟᱱᱟ ᱡᱮ ᱟᱵᱚᱱ ᱞᱮᱠᱟᱛᱮ ᱚᱞ ᱵᱚᱱ ᱛᱮᱭᱟᱨ ᱠᱮᱫᱟ ᱱᱩᱜᱼᱩ ᱱᱩᱠᱩ ᱜᱩᱨᱩ ᱠᱚ ᱛᱟᱞᱟᱛᱮ᱾ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱱᱩᱜᱼᱩ ᱱᱩᱠᱩ ᱠᱚ ᱟᱵᱚᱱ ᱦᱚᱨ ᱰᱟᱦᱟᱨ ᱠᱚ ᱢᱟᱜᱟᱜ ᱵᱚᱱᱟ ᱡᱮ ᱥᱟᱶᱦᱮᱫ ᱵᱟᱝᱠᱷᱟᱱ ᱢᱤᱫᱴᱟᱝ ᱡᱟᱹᱛᱤ ᱫᱚ ᱛᱤᱥ ᱦᱚᱸ ᱵᱟᱭ ᱛᱤᱸᱜᱩ ᱠᱮᱴᱮᱡ ᱫᱟᱲᱮᱭᱟᱜᱼᱟ᱾ ᱢᱚᱪᱟ ᱠᱟᱛᱷᱟ ᱫᱚ ᱥᱟᱨᱟᱫᱤᱱ ᱜᱮᱢ ᱞᱟᱹᱭᱟ ᱟᱨ ᱞᱟᱹᱭᱛᱮ ᱟᱫᱚᱜᱼᱟ, ᱰᱤᱞᱤᱴᱚᱜᱼᱟ᱾ ᱢᱮᱱᱠᱷᱟᱱ ᱚᱞ ᱫᱚ ᱛᱟᱦᱮᱱᱟ᱾ ᱚᱞ ᱡᱩᱫᱤ ᱵᱟᱝ ᱛᱟᱦᱮᱱᱟ, ᱛᱟᱦᱞᱮ ᱢᱤᱫᱴᱮᱱ ᱡᱟᱹᱛᱤᱭᱟᱜ ᱟᱭᱟᱜ ᱥᱚᱛᱛᱟ, ᱟᱭᱟᱜ ᱞᱤᱠᱷᱤᱛᱚᱝ ᱡᱟᱦᱟᱸ ᱠᱚ ᱢᱮᱛᱟᱜᱼᱟ ᱱᱟᱝ, ᱚᱱᱟ ᱡᱤᱱᱤᱥ ᱵᱟᱝ ᱛᱟᱦᱮᱸ ᱞᱮᱱᱠᱷᱟᱱ ᱩᱱᱤ ᱡᱟᱹᱛᱤ ᱫᱚ ᱵᱟᱭ ᱛᱤᱸᱜᱩ ᱠᱮᱴᱮᱡ ᱫᱟᱲᱮᱭᱟᱜᱼᱟ᱾ ᱱᱚᱣᱟ ᱠᱟᱛᱷᱟ ᱵᱟᱲᱟᱭ ᱠᱟᱛᱮ ᱜᱮ ᱩᱱᱠᱩ ᱦᱚᱸ ᱠᱚᱞᱚᱢ ᱠᱚ ᱥᱟᱵ ᱞᱮᱫᱟ ᱟᱨ ᱟᱵᱚ ᱦᱚᱸ ᱚᱱᱟ ᱞᱮᱠᱟᱛᱮ ᱵᱚᱱ ᱠᱟᱹᱢᱤ ᱞᱟᱦᱟ ᱤᱫᱤᱭᱮᱫᱟ᱾ ᱛᱚ ᱚᱱᱚᱬᱦᱮ ᱵᱟᱠᱷᱨᱟ ᱛᱮ ᱤᱧᱟᱹᱜ ᱠᱟᱛᱷᱟ ᱫᱚ ᱛᱟᱦᱮᱸ ᱨᱮᱱᱟᱜ ᱠᱟᱛᱷᱟ ᱛᱟᱦᱮᱸ ᱠᱟᱱᱟ᱾ ᱛᱚᱵᱮ ᱚᱱᱚᱬᱦᱮ ᱫᱚ ᱪᱮᱫ ᱡᱤᱱᱤᱥ? ᱚᱱᱚᱬᱦᱮ ᱫᱚ ᱡᱤᱣᱤ ᱞᱟᱲᱮᱡᱟ, ᱚᱱᱚᱬᱦᱮ ᱫᱚ ᱫᱩᱞᱟᱹᱲᱮ ᱜᱟᱵᱟᱱᱟ, ᱚᱱᱚᱬᱦᱮ ᱫᱚ ᱫᱷᱟᱥᱟᱣ ᱵᱟᱭ ᱠᱷᱚᱡᱟ, ᱥᱨᱤᱡᱚᱱᱮ ᱠᱷᱚᱡᱟ᱾ ᱚᱱᱚᱬᱦᱮ ᱫᱚ ᱦᱚᱲᱟᱜ ᱯᱟᱥᱨᱟ ᱟᱹᱪᱩᱨ ᱠᱟᱛᱷᱟ ᱨᱮ ᱵᱟᱭ ᱛᱟᱦᱮᱱᱟ᱾ ᱚᱱᱚᱬᱦᱮ ᱫᱚ ᱟᱭᱟᱜ ᱥᱨᱤᱡᱚᱱ ᱛᱟᱞᱟᱛᱮ ᱵᱟᱹᱲᱤᱡ ᱦᱚᱲᱟᱜ ᱢᱚᱱᱮ ᱡᱤᱣᱤ ᱨᱮ ᱥᱟᱱᱛᱤ ᱵᱟᱨᱛᱟᱭ ᱠᱩᱞ ᱫᱟᱲᱮᱭᱟᱜᱼᱟ᱾ ᱱᱚᱜᱼᱚᱭ ᱡᱮ ᱱᱩᱱᱟᱹᱜ ᱵᱟᱨᱛᱟ ᱟᱨᱦᱚᱸ ᱢᱮᱱᱟᱜᱼᱟ, ᱡᱟᱦᱟᱸ ᱠᱚᱫᱚ ᱟᱵᱚᱱ ᱥᱚᱜ ᱥᱩᱱᱛᱨᱤ ᱵᱚᱱ ᱯᱟᱸᱡᱟ ᱞᱮᱠᱷᱟᱱ ᱟᱹᱰᱤ ᱟᱭᱢᱟ ᱡᱤᱱᱤᱥ ᱟᱵᱚᱱᱟᱜ ᱚᱱᱛᱚᱨ ᱢᱚᱱᱮ ᱡᱤᱣᱤ ᱨᱮ ᱜᱩᱨᱞᱟᱹᱣ ᱨᱟᱠᱟᱵᱼᱟ, ᱡᱟᱦᱟᱸ ᱫᱚ ᱟᱵᱚᱱᱟᱜ ᱢᱚᱱᱮ ᱡᱤᱣᱤ ᱜᱩᱨᱞᱟᱹᱣ ᱨᱟᱠᱟᱵ ᱫᱚ ᱚᱱᱚᱬᱦᱮ ᱪᱮᱛᱟᱱ ᱠᱷᱚᱱ ᱜᱮ᱾ ᱚᱱᱚᱬᱦᱮ ᱫᱚ ᱮᱢᱚᱱ ᱡᱤᱱᱤᱥ ᱠᱟᱱᱟ, ᱡᱟᱦᱟᱸᱭ ᱫᱚᱵᱚᱱ ᱢᱚᱱᱮᱭᱟ ᱱᱟᱝ ᱱᱚᱣᱟ ᱠᱚᱫᱚ ᱢᱤᱫᱴᱟᱝ ᱪᱮᱫ ᱮᱢᱚᱱ ᱱᱚᱝᱠᱟᱱᱟᱜ ᱡᱟᱦᱟᱸ ᱚᱞᱮᱱ ᱞᱮᱠᱟ ᱵᱚᱱ ᱢᱚᱱᱮ ᱜᱚᱫᱟ᱾ ᱢᱮᱱᱠᱷᱟᱱ ᱚᱱᱟᱨᱮ ᱡᱮ ᱜᱟᱹᱦᱤᱨ ᱠᱟᱛᱷᱟ ᱛᱟᱦᱮᱱᱟ, ᱚᱱᱟᱨᱮ ᱡᱮ ᱜᱟᱹᱦᱤᱨ ᱠᱟᱛᱷᱟ ᱨᱚᱲᱚᱜᱚᱜᱼᱟ, ᱟᱨ ᱚᱱᱟ ᱨᱚᱲ ᱛᱟᱞᱟᱛᱮ ᱢᱤᱫᱴᱟᱝ ᱡᱤᱵᱚᱱ, ᱢᱟᱱᱮ ᱢᱟᱹᱱᱢᱤ ᱡᱤᱵᱚᱱ ᱡᱮ ᱫᱤᱨᱜᱷᱚ ᱟᱹᱰᱤ ᱫᱤᱱ ᱵᱟᱧᱪᱟᱣ ᱛᱟᱦᱮᱱ ᱨᱮᱱᱟᱜ ᱦᱚᱨᱟᱭ ᱯᱟᱸᱡᱟ ᱧᱟᱢᱟ, ᱟᱨ ᱡᱚᱢ ᱧᱩ ᱦᱚᱨᱚᱜ ᱵᱟᱸᱫᱮ ᱨᱮᱱᱟᱜ ᱢᱤᱫᱴᱟᱝ ᱦᱚᱨᱟᱭ ᱯᱟᱸᱡᱟ ᱧᱟᱢᱟ, ᱥᱟᱝᱥᱟᱨᱤᱠ ᱡᱤᱵᱚᱱ ᱠᱷᱮᱛᱨᱮ ᱨᱮ ᱢᱤᱫᱴᱟᱝ ᱡᱤᱱᱤᱥ ᱱᱟᱯᱟᱭ ᱟᱸᱫᱳᱲᱮ ᱟᱹᱜᱩ ᱫᱟᱲᱮᱭᱟᱜᱼᱟ᱾ ᱱᱚᱣᱟ ᱦᱩᱭᱩᱜ ᱠᱟᱱᱟ ᱚᱱᱚᱬᱦᱮ, ᱚᱱᱚᱬᱦᱮ ᱨᱮᱱᱟᱜ ᱱᱤᱡᱚᱥᱥᱚ ᱥᱚᱛᱛᱟ, ᱱᱤᱡᱚᱥᱥᱚ ᱫᱟᱲᱮ᱾ ᱛᱚ ᱟᱵᱚᱱ ᱚᱱᱚᱬᱦᱮ ᱵᱚᱱ ᱯᱟᱲᱦᱟᱣᱟ, ᱚᱱᱚᱬᱦᱮ ᱵᱚᱱ ᱪᱚᱨᱪᱟᱭᱟ᱾ ᱚᱱᱚᱬᱦᱮ ᱵᱚᱱ ᱪᱚᱨᱪᱟ ᱞᱮᱠᱷᱟᱱ ᱩᱱᱟᱹᱜ ᱜᱮ ᱟᱵᱚᱱᱟᱜ ᱫᱟᱲᱮ ᱢᱤᱫᱴᱟᱝ ᱢᱚᱱᱮ ᱡᱤᱣᱤ ᱨᱮ ᱦᱤᱡᱩᱜᱼᱟ᱾ ᱟᱨ ᱯᱟᱥᱨᱟ ᱡᱤᱱᱤᱥ ᱠᱚ ᱟᱵᱚᱱ ᱵᱷᱤᱛᱤᱨ ᱨᱮᱫᱚ ᱵᱟᱹᱭ ᱵᱟᱹᱭᱛᱮ, ᱵᱟᱹᱭ ᱵᱟᱹᱭᱛᱮ ᱚᱪᱚᱜᱚᱜᱼᱟ᱾ ᱟᱨ ᱚᱪᱚᱜ ᱞᱮᱱᱠᱷᱟᱱ ᱢᱚᱱᱮ ᱯᱚᱧᱪᱚ ᱤᱱᱫᱨᱤ ᱡᱟᱦᱟᱸ ᱵᱚᱱ ᱢᱮᱛᱟᱜ ᱠᱟᱱᱟ, ᱯᱚᱧᱪᱚ ᱤᱱᱫᱨᱤᱭᱚ, ᱱᱚᱣᱟ ᱯᱚᱧᱪᱚ ᱤᱱᱫᱨᱤᱭᱚ ᱵᱟᱹᱲᱤᱡ ᱠᱟᱛᱷᱟ ᱠᱚ ᱢᱮᱱᱟᱜᱼᱟ, ᱱᱚᱰᱮ ᱫᱚ ᱫᱩᱞᱟᱹᱲ ᱠᱟᱛᱷᱟ ᱠᱚᱦᱚᱸ ᱢᱮᱱᱟᱜᱼᱟ, ᱫᱟᱭᱟ ᱢᱟᱭᱟ ᱨᱮᱱᱟᱜ ᱠᱟᱛᱷᱟ ᱠᱚ ᱛᱟᱦᱮᱱᱟ᱾ ᱱᱚᱜᱼᱚ ᱱᱟ ᱠᱚ ᱵᱷᱤᱛᱤᱨ ᱨᱮ ᱚᱠᱟᱴᱟᱜ ᱵᱚᱱ ᱟᱵᱚ ᱵᱚᱱ ᱟᱹᱭᱩᱨ ᱨᱟᱠᱟᱵᱟ, ᱱᱚᱜᱼᱚ ᱱᱟ ᱠᱚ ᱟᱵᱚᱱᱮ ᱜᱚᱲᱚ ᱟᱵᱚᱱᱟ ᱚᱱᱚᱬᱦᱮ᱾ ᱛᱚ ᱡᱟᱠ ᱜᱮ, ᱚᱱᱚᱬᱦᱮ ᱥᱤᱨᱡᱚᱱ ᱨᱮᱱᱟᱜ ᱟᱢᱫᱟ ᱠᱷᱚᱡ ᱵᱮᱯᱟᱨ ᱠᱚ ᱢᱮᱱᱟᱜᱼᱟ, ᱛᱚᱵᱮ ᱢᱮᱱᱠᱷᱟᱱ ᱩᱱᱟᱹᱜ ᱠᱟᱛᱷᱟ ᱫᱚ ᱱᱟᱦᱟᱜ ᱠᱷᱟᱱ ᱞᱟᱹᱭ ᱞᱮᱠᱷᱟᱱ ᱫᱚ ᱵᱟᱝ ᱢᱩᱪᱟᱹᱫᱚᱜᱼᱟ᱾ ᱛᱚ ᱛᱮᱦᱮᱧᱟᱜ ᱡᱟᱦᱟᱸ ᱠᱟᱹᱢᱤ ᱦᱚᱨᱟ ᱠᱚ ᱱᱚᱨᱛᱷ ᱵᱮᱝᱜᱚᱞ ᱨᱮ ᱮᱛᱚᱦᱚᱵ ᱮᱱ ᱛᱟᱵᱚᱱ ᱫᱚ, ᱱᱚᱣᱟ ᱟᱫᱚ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱢᱟᱱᱮ ᱜᱚᱲᱚ ᱞᱮᱠᱟᱛᱮ ᱱᱚᱰᱮ ᱦᱚᱸ ᱟᱯᱱᱟᱨ ᱦᱚᱸ ᱛᱟᱦᱮᱸ ᱨᱮᱱᱟᱜ ᱠᱟᱱᱟ ᱢᱮᱱᱛᱮ ᱤᱧ ᱫᱩᱧ ᱢᱚᱱᱮᱭᱟ᱾ ᱥᱟᱶᱦᱮᱫ ᱫᱚ ᱢᱤᱫᱴᱮᱱ ᱡᱟᱭᱜᱟ, ᱢᱤᱫᱴᱮᱱ ᱠᱚᱬ ᱨᱮ ᱵᱮᱱᱟᱣ ᱮᱱᱟ ᱟᱨ ᱚᱸᱰᱮ ᱜᱮ ᱛᱟᱦᱮᱱᱟ, ᱟᱨ ᱚᱸᱰᱮ ᱠᱷᱟᱱ ᱜᱮ ᱥᱟᱨᱟ ᱫᱤᱥᱚᱢ ᱨᱮ ᱢᱤᱫᱴᱮᱱ ᱡᱟᱹᱛᱤᱭᱟᱜ ᱩᱫᱽᱜᱟᱹᱣ ᱦᱩᱭ ᱮᱱᱟ, ᱚᱱᱟ ᱠᱟᱛᱷᱟ ᱫᱚ ᱵᱟᱝ᱾ ᱚᱱᱚᱬᱦᱮ ᱫᱚ ᱢᱤᱫ ᱢᱩᱪᱟᱹᱫ ᱠᱷᱚᱱ ᱦᱟᱱᱟ ᱠᱚᱱᱟᱪ ᱠᱷᱚᱱ ᱱᱚᱣᱟ ᱠᱚᱱᱟᱪ ᱫᱟᱹᱲ ᱟᱹᱪᱩᱨ ᱦᱩᱭᱩᱜ ᱛᱟᱭᱟ᱾ ᱡᱷᱚᱛᱚ ᱦᱚᱲᱟᱜ ᱛᱤ ᱨᱮ ᱠᱚᱞᱚᱢ ᱛᱟᱦᱮᱸ ᱞᱮᱱᱠᱷᱟᱱ ᱟᱵᱚᱱ ᱡᱟᱹᱛᱤ ᱥᱚᱛᱛᱟ ᱟᱹᱰᱤ ᱟᱹᱰᱤ ᱞᱚᱜᱚᱱ ᱟᱹᱰᱤ ᱢᱮᱱᱛᱮ ᱦᱟᱨᱟ ᱵᱩᱨᱩᱜᱼᱟ᱾ ᱱᱚᱣᱟᱧ ᱢᱮᱱ ᱮᱫᱟ ᱱᱟᱝ᱾ ᱛᱚ ᱛᱮᱦᱮᱧ ᱟᱫᱚ ᱮᱴᱟᱜ ᱮᱴᱟᱜ ᱠᱟᱛᱷᱟ ᱠᱚᱫᱚ ᱵᱟᱹᱧ ᱞᱟᱹᱭ ᱮᱫᱟ, ᱪᱮᱫᱟᱜ ᱥᱮ ᱚᱱᱟ ᱠᱚᱫᱚ ᱟᱵᱚᱱ ᱨᱮᱱ ᱟᱢᱫᱟ ᱦᱚᱲ ᱠᱚ ᱞᱟᱹᱭ ᱠᱟᱫᱟ᱾ ᱟᱫᱚ ᱟᱵᱚᱱ ᱨᱮᱱ ᱜᱮ, ᱛᱚ ᱚᱱᱟ ᱠᱚ ᱪᱮᱛᱟᱱ ᱨᱮᱫᱚ ᱦᱟᱸᱜ ᱵᱟᱹᱧ ᱞᱟᱹᱭ ᱮᱫᱟ᱾ ᱛᱚ ᱟᱢᱫᱟ ᱠᱟᱛᱷᱟ ᱞᱟᱹᱭ ᱞᱮ ᱨᱮᱦᱚᱸ ᱥᱚᱢᱚᱭ ᱟᱢᱫᱟ ᱵᱮᱨᱵᱟᱫᱚᱜᱼᱟ᱾ ᱚᱱᱠᱟ ᱫᱚ ᱵᱟᱝ ᱠᱟᱛᱮ ᱛᱮᱦᱮᱧᱟᱜ ᱠᱟᱹᱢᱤ ᱦᱚᱨᱟ ᱡᱟᱛᱮ ᱟᱨᱦᱚᱸ ᱛᱟᱭᱚᱢ ᱫᱟᱨᱟᱢ ᱨᱮ ᱢᱮᱱᱟᱜ ᱠᱚ, ᱩᱱᱠᱩ ᱦᱚᱸ ᱫᱟᱣ ᱠᱚ ᱧᱟᱢᱟ᱾ ᱚᱱᱟ ᱢᱮᱱ ᱠᱟᱛᱮ ᱛᱮᱦᱮᱧᱟᱜ ᱠᱟᱛᱷᱟᱧ ᱜᱟᱞᱢᱟᱨᱟᱣ ᱢᱩᱪᱟᱹᱫ ᱠᱮᱫᱟ᱾ ᱢᱟᱱᱚᱛᱟᱱ ᱥᱚᱵᱷᱟ ᱜᱚᱢᱠᱮ, ᱢᱟ ᱮᱱᱠᱷᱟᱱ ᱥᱟᱱᱟᱢ ᱤᱧ ᱨᱮᱱ ᱜᱟᱛᱮ ᱠᱚ ᱡᱟᱦᱟᱸᱭ ᱠᱚᱠᱚ ᱜᱟᱛᱮ ᱢᱮᱥᱟ ᱟᱠᱟᱱ, ᱱᱩᱠᱩ ᱠᱚ ᱡᱚᱦᱟᱨ ᱮᱢ ᱠᱟᱛᱮ ᱜᱮ ᱛᱮᱦᱮᱧᱟᱜ ᱜᱟᱞᱢᱟᱨᱟᱣ ᱫᱚᱧ ᱢᱩᱪᱟᱹᱫ ᱠᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱦᱤᱞᱟᱹᱭ ᱦᱤᱥᱤᱫ ᱦᱚᱭ ᱟᱨ ᱡᱩᱰᱟᱹᱥᱤ ᱥᱟᱦᱮᱱ ᱩᱢᱩᱞ ᱨᱮ ᱫᱷᱟᱹᱨᱛᱤ ᱴᱩᱰᱟᱹᱝᱚᱜ ᱱᱤᱭᱟᱹ ᱯᱟᱹᱨᱥᱤ ᱚᱱᱚᱬᱦᱮ, ᱱᱚᱜᱼᱚᱭ ᱡᱮ ᱩᱱᱟᱹᱜ ᱥᱩᱱᱫᱚᱨ ᱢᱤᱫᱴᱮᱱ ᱵᱮᱠᱠᱷᱟ ᱪᱮᱯᱮᱫ ᱛᱮ ᱞᱟᱹᱭᱟᱫ ᱵᱚᱱᱟ, ᱡᱚᱛᱚ ᱦᱚᱲ ᱜᱮ ᱢᱚᱱᱮ ᱚᱱᱛᱚᱨ ᱨᱮᱵᱚᱱ ᱨᱮᱵᱮᱫ ᱠᱟᱜ᱾ ᱚᱱᱟᱛᱮ ᱥᱟᱹᱨᱤ ᱫᱷᱚᱨᱚᱢ ᱦᱟᱸᱥᱫᱟ ᱜᱚᱢᱠᱮ ᱫᱚ ᱱᱤᱭᱟᱹ ᱦᱮᱞᱢᱮᱞ ᱟᱠᱷᱲᱟ ᱠᱷᱚᱱ ᱥᱟᱭ ᱥᱟᱭ ᱥᱟᱨᱦᱟᱣ ᱪᱟᱞᱟᱭ ᱦᱩᱭᱩᱜ ᱠᱟᱱᱟ᱾ ᱤᱱᱟᱹ ᱛᱟᱭᱚᱢ ᱛᱟᱦᱞᱮ ᱟᱵᱚ ᱟᱵᱟᱨ ᱚᱱᱚᱬᱦᱮ ᱥᱮᱫ ᱵᱚᱱ ᱪᱟᱞᱟᱣ ᱞᱮᱱ ᱜᱮ᱾ ᱟᱫᱚ ᱠᱩᱵᱨᱟᱹᱡ ᱵᱟᱹᱵᱩ ᱨᱮᱰᱤ ᱢᱮᱱᱟᱭᱟ ᱥᱮ ᱵᱟᱹᱱᱩᱭᱟ? ᱠᱩᱵᱨᱟᱹᱡ ᱵᱟᱹᱵᱩ, ᱢᱟᱱᱚᱛᱟᱱ ᱠᱩᱵᱨᱟᱹᱡ ᱦᱟᱸᱥᱫᱟ ᱜᱚᱢᱠᱮ, ᱟᱢ ᱡᱩᱫᱤ ᱵᱟᱹᱱᱩᱜ ᱞᱮᱠᱷᱟᱱ ᱛᱟᱦᱞᱮ ᱨᱟᱢᱞᱟᱞ ᱴᱩᱰᱩ ᱜᱚᱢᱠᱮ, ᱢᱮᱱᱫᱟᱹᱧ, ᱟᱵᱮᱱ᱾ ᱢᱮᱱᱫᱟᱹᱧ, ᱟᱸᱡᱚᱢᱚᱜ ᱠᱟᱱᱟ ᱫᱟᱫᱟ ᱥᱮ ᱵᱟᱝ? ᱦᱮᱸ, ᱧᱟᱢᱚᱜ ᱠᱟᱱᱟ᱾ ᱟᱸᱡᱚᱢᱚᱜ ᱠᱟᱱᱟ? ᱦᱮᱸ, ᱢᱟᱱᱚᱛᱟᱱ, ᱧᱟᱢ ᱯᱟᱸᱡᱟ ᱵᱚᱱ ᱠᱩᱵᱨᱟᱹᱡ ᱦᱟᱸᱥᱫᱟ ᱜᱚᱢᱠᱮ᱾ ᱦᱮᱸ, ᱩᱱᱤ ᱢᱤᱫᱴᱮᱱ ᱟᱵᱚᱣᱟᱜ ᱦᱮᱞᱢᱮᱞ ᱨᱮ ᱟᱭᱟᱜ ᱚᱱᱚᱬᱦᱮ ᱯᱟᱲᱦᱟᱣ ᱧᱟᱢᱚᱜᱼᱟ᱾ ᱱᱤᱭᱟᱹ ᱛᱮᱦᱮᱧᱟᱜ ᱥᱟᱨᱚᱫᱟ ᱯᱨᱚᱥᱟᱫᱽ ᱡᱟᱱᱟᱢ ᱢᱟᱦᱟ ᱨᱮ ᱡᱟᱦᱟᱸ ᱱᱚᱨᱛᱷ ᱵᱮᱝᱜᱚᱞ ᱨᱟᱭᱴᱟᱨᱥ ᱮᱥᱳᱥᱤᱭᱮᱥᱚᱱ ᱟᱜ ᱠᱩᱨᱩᱢᱩᱴᱩ ᱛᱮ ᱡᱟᱦᱟᱸ ᱚᱱᱚᱬᱦᱮ ᱟᱠᱷᱲᱟ ᱥᱟᱯᱲᱟᱣ ᱟᱠᱟᱱ ᱫᱚ, ᱱᱚᱣᱟ ᱨᱮᱱ ᱥᱩᱵᱷᱚᱢᱩᱠᱷᱤᱭᱟᱹ ᱥᱟᱶ ᱥᱟᱶᱛᱮ ᱥᱟᱱᱟᱢ ᱟᱸᱡᱚᱢᱤᱭᱟᱹ ᱠᱚ, ᱥᱟᱱᱟᱢ ᱠᱚᱜᱮ ᱡᱚᱦᱟᱨ᱾ ᱤᱱᱟᱹ ᱥᱟᱶ ᱥᱟᱶᱛᱮ ᱤᱧ ᱡᱟᱦᱟᱸ ᱫᱟᱣ ᱤᱧ ᱧᱟᱢ ᱠᱟᱜ, ᱱᱚᱣᱟ ᱞᱟᱹᱜᱤᱫ ᱟᱨᱦᱚᱸ ᱫᱚᱦᱲᱟ ᱛᱮ ᱥᱟᱨᱦᱟᱣ ᱤᱧ ᱪᱟᱞ ᱟᱯᱮ ᱠᱟᱱᱟ ᱟᱯᱮ ᱥᱟᱱᱟᱢ ᱠᱚᱜᱮ᱾ ᱢᱤᱫᱴᱮᱡ ᱚᱱᱚᱬᱦᱮ ᱤᱧ ᱫᱚᱧ ᱞᱟᱹᱭ ᱟᱸᱡᱚᱢ ᱵᱚᱱ, ᱚᱱᱟ ᱫᱚ ᱚᱱᱚᱬᱦᱮ ᱨᱮᱭᱟᱜ ᱧᱩᱛᱩᱢ ᱫᱷᱚᱨᱚᱢ ᱨᱮᱭᱟᱜ ᱠᱟᱛᱷᱟ᱾ ᱜᱚᱢᱠᱮ, ᱟᱸᱡᱚᱢᱚᱜ ᱠᱟᱱ ᱜᱮᱭᱟ? ᱦᱮᱸ, ᱟᱸᱡᱚᱢᱚᱜ ᱠᱟᱱ ᱜᱮᱭᱟ᱾ ᱟᱸᱡᱚᱢᱚᱜ ᱠᱟᱱ ᱜᱮᱭᱟ, ᱟᱸᱡᱚᱢᱚᱜ ᱠᱟᱱᱟ, ᱟᱸᱡᱚᱢᱚᱜ ᱠᱟᱱ ᱜᱮᱭᱟ ᱵᱟᱝ? ᱟᱪᱪᱷᱟ, ᱦᱮᱸ᱾ ᱵᱟᱨᱭᱟ ᱠᱟᱛᱷᱟ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱮ ᱫᱟᱜ ᱞᱮᱫᱟ ᱟᱢᱟᱜ ᱵᱚᱦᱚᱜ ᱪᱚᱴ ᱨᱮ, ᱮᱱᱦᱚᱸ ᱥᱟᱱᱛᱟᱲ ᱵᱟᱢ ᱪᱟᱵᱟ ᱞᱮᱱ᱾ ᱛᱤᱦᱤᱧ ᱮᱴᱟᱜ ᱱᱤᱭᱚᱢ ᱪᱮᱛᱟᱱ, ᱛᱤᱦᱤᱧ ᱮᱴᱟᱜ ᱫᱷᱚᱨᱚᱢ ᱟᱢ ᱪᱮᱛᱟᱱ, ᱟᱢ ᱪᱟᱵᱟ ᱪᱷᱩᱴᱟᱹᱣ ᱟᱠᱟᱱᱟ ᱠᱚ ᱟᱭᱢᱟ ᱥᱟᱭᱛᱟᱱ᱾ ᱟᱞᱚᱢ ᱨᱟᱜᱟ ᱠᱷᱟᱹᱞᱤ ᱛᱟᱢ ᱢᱚᱱ᱾ ᱵᱟᱹᱲᱤᱡ ᱢᱮᱱᱟᱭ ᱟᱢ ᱫᱚ ᱟᱹᱫ ᱦᱤᱞᱳᱜ ᱨᱮᱱ ᱟᱹᱫᱤᱵᱟᱹᱥᱤ᱾ ᱱᱚᱣᱟ ᱫᱷᱟᱹᱨᱛᱤ ᱯᱩᱨᱤ ᱨᱮ ᱟᱢ ᱫᱚᱢ ᱛᱟᱦᱮᱱ ᱜᱮᱭᱟ ᱜᱤᱨᱟᱹᱵᱟᱹᱥᱤ᱾ ᱵᱟᱹᱧ ᱞᱟᱹᱭᱟᱢ ᱠᱟᱱ ᱯᱟᱛᱟ ᱪᱷᱟᱛᱟ, ᱞᱟᱹᱭᱟᱢ ᱠᱟᱹᱱᱟᱹᱧ ᱵᱚᱭᱦᱟ ᱫᱷᱚᱨᱚᱢ ᱠᱟᱛᱷᱟ᱾ ᱟᱢᱟᱜ ᱫᱷᱚᱨᱚᱢ ᱧᱩᱛᱩᱢ ᱥᱟᱹᱨᱤ ᱫᱷᱚᱨᱚᱢ ᱟᱨ ᱢᱟᱨᱟᱝ ᱚᱱᱛᱚᱨ ᱯᱮᱨᱮᱡ ᱮ ᱮᱢᱟᱢ ᱜᱚᱨᱚᱵ᱾ ᱢᱮᱱᱫᱚ ᱥᱟᱹᱠᱷᱤ ᱢᱮᱱᱟᱭ ᱛᱟᱢ ᱥᱟᱹᱨᱤ ᱥᱚᱨᱦᱟᱭ, ᱫᱷᱚᱨᱚᱢ ᱵᱤᱪᱟᱹᱨ ᱨᱮᱫᱚ ᱥᱟᱹᱨᱤᱜᱮ ᱨᱟᱭ᱾ ᱢᱮᱱᱠᱷᱟᱱ ᱚᱱᱛᱚᱨ ᱛᱟᱢ ᱟᱞᱚᱢ ᱯᱮᱸᱰᱨᱟᱭ, ᱥᱟᱹᱨᱤ ᱫᱷᱚᱨᱚᱢ ᱵᱟᱝ ᱠᱟᱛᱮ ᱮᱴᱟᱜ ᱫᱷᱚᱨᱚᱢ ᱵᱚᱭᱦᱟ ᱟᱞᱚᱢ ᱥᱮᱸᱫᱽᱨᱟᱭ᱾ ᱥᱟᱱᱛᱟᱲ ᱦᱚᱯᱚᱱ ᱠᱟᱱᱟᱢ ᱫᱷᱟᱹᱨᱛᱤ ᱵᱟᱲᱟᱭ, ᱮᱴᱟᱜ ᱫᱷᱚᱨᱚᱢ ᱨᱮ ᱟᱞᱚᱢ ᱡᱟᱸᱡᱽᱞᱮ ᱡᱟᱯᱟᱜ ᱵᱟᱲᱟᱭ᱾ ᱟᱞᱚᱢ ᱨᱤᱠᱟᱹᱭ ᱟᱨ ᱮᱴᱟᱜ ᱫᱷᱚᱨᱚᱢ ᱫᱚ ᱞᱟᱹᱭ, ᱥᱟᱹᱨᱤ ᱫᱷᱚᱨᱚᱢ ᱜᱮ ᱟᱢᱨᱮ ᱦᱤᱛᱞᱟᱹᱭ ᱦᱤᱛᱞᱟᱹᱭ᱾ ᱢᱟ ᱟᱪᱪᱷᱟ ᱜᱚᱢᱠᱮ, ᱱᱤᱰᱟᱹ ᱜᱤᱧ ᱢᱩᱪᱟᱹᱫ ᱠᱮᱜᱼᱟ᱾ ᱟᱹᱰᱤ ᱱᱟᱯᱟᱭ ᱦᱩᱭ ᱠᱟᱱᱟ, ᱡᱟᱦᱟᱸ ᱫᱚ ᱵᱚᱨᱛᱚᱢᱟᱱ ᱯᱩᱛᱷᱤ ᱨᱮ ᱥᱟᱱᱛᱟᱲ ᱡᱟᱹᱛᱤ ᱟᱹᱨᱤᱪᱟᱹᱞᱤ ᱫᱷᱚᱨᱚᱢ ᱦᱚᱭ ᱦᱩᱰᱩᱨ ᱞᱚᱞᱚ ᱥᱤᱛᱩᱝ ᱠᱷᱚᱱ ᱵᱟᱧᱪᱟᱣ ᱠᱟᱛᱮ ᱱᱤᱛᱚᱜ ᱦᱚᱸ ᱵᱟᱧᱪᱟᱣ ᱢᱮᱱᱟᱜ ᱵᱚᱱᱟ, ᱦᱟᱯᱮᱱ ᱫᱤᱱ ᱨᱮᱦᱚᱸ ᱵᱚᱱ ᱛᱟᱦᱮᱱᱟ᱾ ᱱᱚᱝᱠᱟᱱ ᱜᱮ ᱪᱤᱱᱛᱟᱹ ᱵᱷᱟᱵᱽᱱᱟ ᱚᱱᱚᱞ ᱟᱹᱰᱤ ᱱᱟᱯᱟᱭ ᱜᱮ ᱦᱩᱭ ᱟᱠᱟᱱᱟ᱾ ᱤᱱᱟᱹ ᱛᱟᱭᱚᱢ ᱤᱧ ᱱᱮᱦᱚᱨᱟᱭ ᱠᱟᱱᱟ ᱟᱵᱚᱨᱮᱱ ᱢᱟᱱᱚᱛᱟᱱ ᱨᱟᱢᱞᱟᱞ ᱴᱩᱰᱩ ᱜᱚᱢᱠᱮ, ᱟᱵᱮᱱ ᱦᱚᱸ ᱟᱵᱮᱱᱟᱜ ᱚᱱᱚᱬᱦᱮ ᱯᱟᱲᱦᱟᱣ ᱠᱟᱛᱮ ᱟᱸᱡᱚᱢ ᱵᱚᱱ ᱢᱮ᱾ ᱨᱟᱢᱞᱟᱞ ᱴᱩᱰᱩ ᱜᱚᱢᱠᱮ, ᱟᱵᱮᱱ ᱦᱚᱸ ᱢᱟ ᱟᱵᱮᱱᱟᱜ ᱚᱱᱚᱬᱦᱮ ᱠᱟᱛᱮ ᱯᱟᱲᱦᱟᱣ ᱟᱸᱡᱚᱢ ᱵᱚᱱ ᱢᱮ᱾ ᱦᱮᱞᱳ᱾ ᱦᱮᱸ, ᱦᱮᱸ, ᱦᱮᱸ᱾ ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱹᱰᱤ ᱟᱲᱟᱝ ᱟᱸᱡᱚᱢᱚᱜ ᱠᱟᱱᱟ᱾ ᱛᱮᱦᱮᱧ ᱥᱮᱴᱮᱨ ᱟᱠᱟᱱ ᱥᱟᱱᱟᱢ ᱠᱚ ᱢᱩᱫᱽᱨᱮ ᱢᱟᱨᱟᱝ ᱠᱚᱫᱚ ᱡᱚᱦᱟᱨ, ᱟᱨ ᱦᱩᱰᱤᱧ ᱠᱚᱫᱚ ᱩᱨᱜᱩᱢ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱤᱧᱟᱹᱜ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱟᱹᱫᱤᱵᱟᱹᱥᱤ᱾ ᱦᱮᱸ, ᱪᱤᱛᱟᱹᱨ ᱦᱟᱸᱜ ᱨᱟᱠᱟᱵ ᱛᱟᱵᱚᱱ ᱢᱮ, ᱵᱷᱤᱰᱤᱭᱳ ᱚᱱᱟ ᱪᱤᱛᱟᱹᱨ᱾ ᱧᱮᱞᱚᱜ ᱠᱟᱱᱟ? ᱦᱮᱸ, ᱦᱮᱸ, ᱧᱮᱞᱚᱜ ᱠᱟᱱᱟ, ᱧᱩᱛ ᱜᱮ ᱧᱮᱞᱚᱜ ᱠᱟᱱᱟ᱾ ᱚᱱᱚᱬᱦᱮ ᱨᱮᱭᱟᱜ ᱧᱩᱛᱩᱢ ᱟᱹᱫᱤᱵᱟᱹᱥᱤ᱾ ᱦᱮᱸ, ᱦᱮᱸ᱾ ᱵᱤᱨ ᱜᱟᱡᱟᱲ ᱠᱚ ᱢᱟᱜ ᱯᱷᱟᱨᱪᱟ ᱠᱟᱛᱮ, ᱠᱩᱞ ᱛᱟᱹᱨᱩᱵᱟᱜ ᱨᱟᱵᱚᱲ ᱢᱟᱭᱟᱝ ᱛᱮ, ᱡᱟᱦᱟᱸᱭ ᱪᱟᱹᱨᱤᱭᱟᱹ ᱠᱩᱱ ᱥᱤᱭᱟᱹᱲ ᱛᱚᱞ ᱠᱟᱛᱮ, ᱵᱤᱨ ᱨᱮ ᱜᱤᱨᱟᱹᱵᱟᱥ ᱞᱟᱹᱲᱦᱟᱹᱭ ᱠᱟᱛᱮ, ᱛᱷᱤᱭᱟᱹ ᱛᱷᱟᱯᱮ ᱱᱤᱛ ᱦᱚᱸ ᱛᱟᱭᱚᱢ ᱛᱟᱭᱚᱢ ᱛᱮ, ᱩᱱᱤ ᱜᱮ ᱟᱹᱫᱤᱵᱟᱹᱥᱤ᱾ ᱟᱵᱚ ᱫᱤᱥᱚᱢ ᱯᱷᱩᱨᱜᱟᱹᱞ ᱢᱟᱲᱟᱝ ᱛᱮ, ᱤᱝᱨᱮᱡᱟᱜ ᱥᱮᱸᱜᱮᱞ ᱴᱩᱴᱤ ᱡᱷᱟᱸᱡᱽᱨᱟ ᱛᱮ, ᱦᱮᱸᱫᱮ ᱦᱚᱲᱢᱚ ᱨᱮᱭᱟᱜ ᱠᱚᱲᱟᱢ ᱪᱷᱟᱹᱛᱤ ᱨᱮ, ᱡᱟᱦᱟᱸᱭᱟᱜ ᱧᱩᱛᱩᱢ ᱚᱞ ᱞᱮᱱ ᱯᱳᱭᱞᱳ ᱨᱮ, ᱱᱤᱛ ᱡᱟᱦᱟᱸᱭᱟᱜ ᱚᱞ ᱠᱚᱦᱚᱸ ᱛᱟᱭᱚᱢ ᱨᱮ, ᱩᱱᱤ ᱜᱮ ᱟᱹᱫᱤᱵᱟᱹᱥᱤ᱾ ᱤᱴᱟᱹ ᱵᱷᱟᱴᱟ ᱟᱨ ᱪᱟ ᱵᱟᱜᱽᱣᱟᱱ, ᱠᱚᱭᱞᱟ ᱠᱷᱟᱫᱟᱱ ᱟᱨ ᱫᱷᱤᱨᱤ ᱠᱷᱟᱫᱟᱱ, ᱡᱟᱦᱟᱸᱭᱟᱜ ᱢᱟᱭᱟᱝ ᱛᱮ ᱚᱞ ᱟᱠᱟᱱ ᱫᱩᱞᱟᱹᱲ ᱠᱟᱹᱦᱱᱤ ᱠᱚ ᱨᱮᱭᱟᱜ ᱜᱟᱵᱟᱱ, ᱱᱤᱛ ᱦᱚᱸ ᱠᱷᱟᱫᱟᱱ ᱠᱚᱨᱮ ᱨᱟᱣᱟᱜ ᱠᱟᱱ, ᱩᱱᱤ ᱜᱮ ᱟᱹᱫᱤᱵᱟᱹᱥᱤ᱾ ᱦᱤᱰᱚ ᱦᱚᱰᱚ ᱯᱟᱲᱟᱜ ᱟᱠᱟᱱ ᱦᱟᱥᱟ ᱨᱮ, ᱡᱟᱦᱟᱸᱭ ᱩᱫᱽᱜᱟᱹᱨ ᱫᱟᱜ ᱥᱤᱭᱟᱹᱛ ᱛᱮ ᱟᱨᱡᱟᱣᱮᱫ ᱨᱮ, ᱧᱟᱢ ᱮᱫᱟ ᱵᱚᱱ ᱡᱚᱢ, ᱵᱟᱹᱱᱩᱜ ᱟᱱ ᱵᱷᱟᱹᱵᱤ ᱠᱩᱠᱢᱩᱭᱮᱫᱟᱭ ᱥᱩᱞᱩᱠ ᱜᱷᱟᱨᱚᱸᱡᱽ ᱞᱟᱹᱜᱤᱫ, ᱫᱷᱩᱨᱟᱹᱣ ᱟᱠᱟᱱ ᱱᱟᱣᱟᱱᱟᱜ ᱛᱮᱭᱟᱨ ᱞᱟᱹᱜᱤᱫ, ᱩᱱᱤᱜᱮ ᱟᱹᱫᱤᱵᱟᱹᱥᱤ᱾ ᱡᱟᱦᱟᱸᱭᱟᱜ ᱯᱟᱲᱟᱜ ᱟᱠᱟᱱ ᱡᱟᱸᱜᱟ ᱨᱟᱵᱟᱝ ᱛᱮ, ᱨᱟᱯᱟᱜ ᱨᱚᱸᱜᱚᱜ ᱦᱟᱨᱛᱟ ᱥᱤᱛᱩᱝ ᱟᱛᱟᱨ ᱛᱮ, ᱯᱩᱸᱰ ᱟᱠᱟᱱ ᱦᱚᱲᱢᱚ ᱡᱟᱹᱯᱩᱫ ᱫᱟᱜ ᱛᱮ, ᱛᱤ ᱠᱚ ᱡᱚ ᱟᱠᱟᱱ ᱛᱟᱭ ᱠᱟᱹᱢᱤ ᱠᱟᱹᱢᱤ ᱛᱮ, ᱱᱟᱯᱟᱭᱚᱜ ᱠᱟᱱ ᱜᱮᱛᱟᱭ ᱵᱤᱱ ᱨᱟᱱ ᱛᱮ, ᱩᱱᱤᱜᱮ ᱟᱹᱫᱤᱵᱟᱹᱥᱤ᱾ ᱩᱫᱽᱜᱟᱹᱨ ᱡᱚᱫ ᱥᱟᱦᱟ ᱠᱟᱛᱮ ᱢᱚᱞᱚᱝ ᱨᱮᱭᱟᱜ, ᱡᱟᱦᱟᱸᱭ ᱛᱮᱞᱟᱭ ᱠᱷᱚᱡᱚᱜ ᱠᱟᱱ ᱱᱚᱣᱟ ᱨᱮᱭᱟᱜ, ᱪᱮᱫᱟᱜ ᱫᱤᱱᱟᱹᱢ ᱠᱟᱹᱢᱤ ᱠᱟᱹᱥᱱᱤ ᱵᱟᱹᱱᱩᱜ ᱟᱱᱟ, ᱪᱮᱫᱟᱜ ᱡᱷᱚᱛᱚ ᱥᱟᱢᱟᱱ ᱱᱩᱱᱟᱹᱜ ᱜᱚᱱᱚᱝ ᱟᱱᱟ, ᱠᱩᱠᱞᱤ ᱠᱷᱟᱹᱛᱤᱨ ᱡᱟᱦᱟᱸᱭᱮ ᱢᱟᱣᱵᱟᱫᱤᱭᱮᱱᱟ, ᱩᱱᱤᱜᱮ ᱟᱹᱫᱤᱵᱟᱹᱥᱤ᱾ ᱟᱯᱟᱛ ᱨᱮᱱ ᱟᱯᱟᱛ ᱵᱤᱫᱟᱹᱞ ᱠᱷᱚᱱ ᱪᱟᱥ ᱟᱹᱜᱩᱭᱮᱫ ᱡᱟᱦᱟᱸ ᱦᱟᱥᱟ ᱥᱮᱫᱟᱭ ᱠᱷᱚᱱ, ᱡᱟᱦᱟᱸᱭᱟᱜ ᱠᱟᱜᱚᱡᱽ ᱥᱟᱛᱮ ᱨᱮ ᱛᱟᱦᱮᱸ ᱠᱟᱱ ᱨᱮᱵᱮᱫ, ᱦᱟᱥᱟ ᱠᱟᱜᱚᱡᱽ ᱧᱤᱫᱤᱨ ᱠᱚ ᱡᱚᱢ ᱦᱟᱥᱟ ᱟᱠᱟᱫ, ᱚᱠᱚᱭᱮ ᱢᱮᱛᱟᱭ ᱚᱠᱟᱨᱮᱭ ᱪᱟᱞᱟᱜ ᱵᱟᱹᱱᱩᱜ ᱛᱟᱜᱟᱫ, ᱩᱱᱤᱜᱮ ᱟᱹᱫᱤᱵᱟᱹᱥᱤ᱾ ᱫᱤᱱᱟᱹᱢ ᱧᱩᱦᱩᱢ ᱧᱤᱫᱟᱹ ᱦᱚᱨ ᱵᱤᱨ ᱠᱚᱨᱮ ᱟᱭᱢᱟ ᱢᱟᱹᱭ ᱵᱤᱴᱤ ᱠᱚ ᱞᱟᱞᱚᱪᱤᱭᱟᱹ ᱢᱮᱫ ᱨᱮ ᱯᱟᱲᱟᱣ ᱠᱟᱛᱮ ᱠᱚ ᱥᱤᱵᱚᱲ ᱦᱚᱪᱚᱜ ᱠᱟᱱ ᱮᱠᱞᱟ ᱨᱮ, ᱛᱤᱨᱞᱟᱹᱣᱟᱜ ᱨᱟᱹᱜᱤ ᱥᱮᱸᱜᱮᱞ ᱛᱮ ᱟᱸᱜᱽᱨᱟᱜ ᱠᱟᱱ, ᱡᱟᱦᱟᱸᱭᱟᱜ ᱦᱟᱯᱮᱱ ᱠᱩᱠᱢᱩ ᱨᱟᱯᱟᱜ ᱨᱚᱸᱜᱚᱜ ᱠᱟᱱ, ᱩᱱᱤᱜᱮ ᱟᱹᱫᱤᱵᱟᱹᱥᱤ᱾ ᱱᱚᱣᱟ ᱫᱷᱟᱹᱨᱛᱤ ᱵᱤᱨ ᱜᱟᱡᱟᱲ ᱦᱟᱹᱨᱭᱟᱹᱲ, ᱡᱤᱵᱽ ᱡᱤᱭᱟᱹᱞᱤ, ᱟᱛᱳ ᱴᱚᱞᱟ ᱠᱚᱭ ᱡᱤᱭᱟᱹᱲ, ᱥᱮᱫᱟᱭ ᱞᱮᱠᱟ ᱦᱮᱥᱮᱡ ᱥᱮᱠᱮᱡ ᱨᱩᱣᱟᱹᱲ, ᱫᱩᱞᱟᱹᱲ ᱠᱟᱛᱮ ᱡᱟᱦᱟᱸᱭᱮ ᱨᱩᱠᱷᱤᱭᱟᱹᱭ, ᱥᱩᱞᱩᱠᱟᱱ ᱱᱤᱨᱟᱹᱭ ᱫᱚᱦᱚᱭᱮ ᱨᱤᱠᱟᱹᱭ, ᱩᱱᱤᱜᱮ ᱟᱹᱫᱤᱵᱟᱹᱥᱤ᱾ ᱡᱚᱦᱟᱨ᱾ ᱟᱹᱰᱤ ᱟᱹᱰᱤ ᱪᱚᱨᱚᱠ ᱦᱩᱭ ᱟᱠᱟᱱᱟ, ᱡᱟᱦᱟᱸ ᱫᱚ ᱵᱤᱥᱥᱚ ᱯᱨᱤᱛᱷᱤᱵᱤ ᱨᱮ ᱡᱟᱦᱟᱸ ᱟᱹᱫᱤᱵᱟᱹᱥᱤ ᱪᱷᱟᱲᱟ ᱵᱟᱝ ᱞᱟᱦᱟᱱᱛᱤ ᱟᱠᱟᱱᱟ, ᱱᱤᱭᱟᱹ ᱨᱮᱱᱟᱜ ᱢᱤᱫ ᱡᱷᱟᱞᱠᱟᱣ ᱢᱤᱫᱴᱮᱱ ᱚᱱᱚᱬᱦᱮ ᱛᱟᱞᱟᱛᱮ ᱟᱸᱡᱚᱢᱟᱜ ᱵᱚᱱᱟ᱾ ᱟᱹᱰᱤ ᱟᱹᱰᱤ ᱨᱟᱢᱞᱟᱞ ᱴᱩᱰᱩ ᱜᱚᱢᱠᱮ, ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱢᱟᱱᱚᱛᱟᱱᱤᱭᱟᱹ ᱚᱧᱡᱚᱞᱤ ᱠᱤᱥᱠᱩ, ᱟᱵᱮᱱ ᱦᱚᱸ ᱚᱱᱚᱬᱦᱮ ᱯᱟᱲᱦᱟᱣ ᱟᱸᱡᱚᱢ ᱞᱟᱹᱜᱤᱫ ᱤᱧ ᱱᱮᱦᱚᱨ ᱟᱵᱮᱱ ᱠᱟᱱᱟ᱾ ᱢᱟᱱᱚᱛᱟᱱᱤᱭᱟᱹ ᱚᱧᱡᱚᱞᱤ ᱠᱤᱥᱠᱩ ᱢᱮᱰᱟᱢ, ᱟᱵᱮᱱ ᱢᱮᱱᱟᱜ ᱵᱮᱱ ᱠᱷᱟᱱ ᱢᱟ ᱟᱵᱮᱱ ᱦᱚᱸ ᱟᱵᱮᱱᱟᱜ ᱚᱞ ᱯᱟᱲᱦᱟᱣ ᱠᱟᱛᱮ ᱟᱸᱡᱚᱢ ᱵᱚᱱ ᱵᱮᱱ᱾ ᱡᱚᱦᱟᱨ᱾ ᱛᱮᱦᱮᱧᱟᱜ ᱱᱚᱣᱟ ᱵᱷᱟᱨᱪᱩᱣᱟᱞ ᱟᱠᱷᱲᱟ ᱨᱮ ᱥᱟᱱᱟᱢ ᱠᱚᱜᱮ ᱢᱟᱨᱟᱝ ᱠᱚᱫᱚ ᱤᱧᱟᱹᱜ ᱜᱩᱱ ᱢᱟᱱᱚᱛ ᱡᱚᱦᱟᱨ ᱟᱨ ᱵᱚᱸᱜᱟ ᱵᱟᱨᱟᱵᱟᱨᱤ ᱯᱷᱳᱴᱳ ᱪᱤᱛᱟᱹᱨ ᱨᱮ ᱤᱧᱟᱹᱜ ᱜᱚᱰ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱥᱚᱥᱱᱚᱜ ᱥᱟᱶᱛᱟ᱾ ᱦᱚᱯᱚᱱ ᱢᱟᱹᱭ ᱥᱮᱛᱟᱜ ᱥᱮᱛᱟᱜ ᱵᱮᱨᱮᱫ ᱠᱟᱛᱮ ᱠᱟᱹᱢᱤ ᱪᱷᱩᱴᱟᱹᱜ ᱞᱟᱦᱟ ᱫᱩᱣᱟᱹᱨ ᱨᱮ ᱫᱟᱜ, ᱢᱟᱹᱰᱳᱞᱤ, ᱵᱟᱹᱴᱤ ᱞᱚᱴᱟ ᱜᱷᱟᱥᱟᱣ ᱜᱤᱛᱤᱞ, ᱜᱮᱡ ᱜᱩᱨᱤᱡ, ᱪᱚᱸᱫᱟ ᱵᱟᱥᱟᱝ, ᱪᱷᱚᱸᱪ ᱯᱚᱛᱟᱣ, ᱛᱮᱠᱮ ᱥᱚᱵᱚᱫ, ᱞᱮᱠ ᱱᱮᱢᱮᱪᱟᱨ, ᱫᱷᱚᱨᱚᱢ ᱠᱚᱨᱚᱢ, ᱥᱟᱶᱛᱟ ᱱᱤᱨᱚᱲ ᱠᱟᱹᱨᱫᱷᱟᱹᱱᱤ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱥᱮᱵᱟᱭ ᱥᱟᱹᱲᱤᱢ᱾ ᱦᱚᱯᱚᱱ ᱢᱟᱹᱭ ᱯᱩᱛᱞᱤ ᱵᱟᱸᱫᱮ, ᱫᱤᱱᱟᱹᱢ ᱛᱮᱦᱮᱧ ᱫᱚ ᱵᱟᱝ ᱜᱟᱯᱟ, ᱯᱮᱲᱟ ᱧᱩᱛᱩᱢ ᱞᱚᱴᱟ ᱫᱟᱜ ᱞᱮᱛᱟᱲ, ᱵᱟᱝ ᱱᱮᱰᱟ ᱞᱮᱱᱟ ᱥᱟᱹᱜᱩᱱ ᱢᱟᱦᱟ, ᱟᱹᱛᱩ ᱫᱤᱥᱚᱢ ᱯᱮᱲᱟ ᱯᱟᱹᱲᱦᱟᱹ ᱢᱚᱪᱟ, ᱠᱷᱟᱯᱟᱭ ᱠᱷᱚᱯᱚᱭ ᱨᱚᱲ ᱢᱟᱜᱟᱞ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱫᱷᱚᱨᱚᱢ ᱰᱟᱺᱜᱩᱣᱟᱹ᱾ ᱦᱚᱯᱚᱱ ᱢᱟᱹᱭ ᱡᱟᱶᱟᱭ ᱚᱲᱟᱜ, ᱥᱚᱱᱮᱨ ᱜᱷᱟᱨᱚᱸᱡᱽ ᱵᱤᱛᱟᱹᱣ ᱵᱤᱫᱟᱹᱞ, ᱠᱚᱞᱮ ᱵᱟᱞᱮ ᱵᱟᱝᱛᱮ, ᱟᱛᱳ ᱦᱚᱲᱟᱜ ᱠᱚᱭᱚᱜ ᱢᱮᱫ ᱨᱮ ᱵᱮᱥᱟᱹᱜᱩᱱ, ᱠᱟᱹᱭᱡᱟᱹ ᱠᱷᱟᱹᱯᱟᱹᱨᱤ, ᱱᱟᱦᱟᱪᱟᱨ ᱞᱤᱛᱟᱹᱲ, ᱥᱟᱶᱛᱟ ᱨᱮ ᱱᱤᱨᱜᱷᱤᱱ ᱠᱚ ᱢᱚᱱᱮᱭᱮ, ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱫᱚᱲᱦᱟᱭ ᱵᱟᱯᱞᱟ᱾ ᱵᱟᱦᱟ ᱥᱚᱨᱦᱟᱭ, ᱵᱚᱸᱜᱟ ᱵᱩᱨᱩ, ᱛᱩᱯᱩ ᱯᱷᱟᱨᱪᱟ, ᱱᱮᱭᱚᱱ ᱫᱷᱚᱨᱚᱢ, ᱛᱮᱠᱮ ᱥᱚᱵᱚᱫ, ᱜᱮᱡ ᱜᱩᱨᱤᱡ, ᱨᱟᱹᱱᱩ ᱪᱟᱯᱟᱫ, ᱦᱟᱺᱰᱤ ᱫᱚᱦᱚ, ᱵᱚᱸᱜᱟ ᱯᱷᱩᱲᱩᱜ, ᱯᱟᱛᱲᱟ ᱯᱟᱹᱴᱤ, ᱵᱚᱸᱜᱟ ᱥᱟᱯᱟᱵ ᱥᱟᱡᱟᱣ ᱨᱮ ᱵᱟᱭ ᱠᱚ, ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱜᱮᱭ ᱡᱚᱢ ᱵᱚᱦᱚᱜ ᱥᱚᱲᱮ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱᱤ ᱚᱧᱡᱚᱞᱤ ᱠᱤᱥᱠᱩ, ᱟᱭᱟᱜ ᱡᱟᱦᱟᱸ ᱚᱱᱚᱬᱦᱮ ᱟᱸᱡᱚᱢᱟᱫ ᱵᱚᱱᱟ, ᱟᱹᱰᱤ ᱜᱟᱜ ᱜᱟᱵᱟᱱ, ᱟᱹᱰᱤ ᱨᱤᱛ ᱛᱟᱭᱟ᱾ ᱚᱱᱟᱛᱮ ᱱᱚᱣᱟ ᱱᱤᱭᱟᱹ ᱦᱮᱞᱢᱮᱞ ᱟᱠᱷᱲᱟ ᱠᱷᱚᱡ ᱥᱟᱭ ᱥᱟᱭ ᱥᱟᱨᱦᱟᱣ ᱮᱢ ᱦᱩᱭᱩᱜ ᱠᱟᱱᱟ᱾ ᱤᱱᱟᱹ ᱛᱟᱭᱚᱢ ᱟᱵᱚᱨᱮᱱ ᱵᱤᱢᱚᱞ ᱢᱩᱨᱢᱩ ᱜᱚᱢᱠᱮ ᱢᱮᱱᱟᱜ ᱵᱤᱱᱟ? ᱢᱟᱱᱚᱛᱟᱱ ᱵᱤᱢᱚᱞ ᱢᱩᱨᱢᱩ ᱜᱚᱢᱠᱮ, ᱫᱤᱞᱤᱯ ᱵᱟᱹᱵᱩ, ᱧᱮᱞᱮ ᱢᱮᱥᱮ ᱢᱮᱱᱟᱭᱟ ᱥᱮ ᱵᱟᱹᱱᱩᱭᱟ? ᱟᱪᱪᱷᱟ, ᱟᱵᱚ ᱢᱤᱫᱴᱤᱡ ᱥᱮᱨᱮᱧ ᱦᱩᱭ ᱦᱚᱪᱚ, ᱱᱤᱛᱚᱜ ᱥᱮᱨᱮᱧ ᱦᱩᱭ ᱦᱚᱪᱚ ᱢᱤᱫᱴᱤᱡ᱾ ᱦᱮᱸ, ᱛᱤᱨᱤ ᱚᱱᱟᱧ ᱢᱮᱱᱫᱟ, ᱦᱮᱸ, ᱚᱱᱟ ᱛᱤᱨᱤ ᱵᱟᱹᱱᱩᱭᱟ ᱵᱟᱝ? ᱵᱟᱹᱧ ᱧᱮᱞ ᱧᱟᱢ ᱞᱮᱫᱮᱭᱟ᱾ ᱟᱫᱚ ᱮᱴᱟᱜ ᱮᱠᱟᱣᱩᱱᱴ ᱥᱚᱢ ᱠᱤᱥᱠᱩ ᱜᱚᱢᱠᱮ, ᱢᱟᱱᱚᱛᱟᱱ ᱥᱚᱢ ᱠᱤᱥᱠᱩ ᱜᱚᱢᱠᱮ ᱟᱢ ᱦᱟᱸᱜ ᱥᱮᱨᱮᱧ ᱨᱮ ᱥᱟᱯᱲᱟᱣ ᱛᱟᱦᱮᱱ ᱛᱟᱵᱚᱱᱟ᱾ ᱱᱤᱭᱟᱹᱴᱟᱜ ᱢᱤᱫᱴᱮᱡ ᱚᱱᱚᱬᱦᱮ ᱯᱚᱨ ᱜᱮ ᱦᱟᱸᱜ ᱟᱢ ᱫᱚ ᱦᱟᱸᱜ ᱦᱚᱦᱚ ᱟᱢᱟ ᱦᱟᱸᱜ᱾ ᱢᱟᱱᱚᱛᱟᱱ ᱥᱚᱢ ᱠᱤᱥᱠᱩ ᱜᱚᱢᱠᱮ, ᱟᱢ ᱦᱟᱸᱜ ᱥᱮᱨᱮᱧ ᱨᱮ ᱦᱚᱦᱚ ᱟᱢᱟ ᱱᱤᱭᱟᱹᱴᱟᱜ ᱯᱚᱨ᱾ ᱵᱤᱢᱚᱞᱤᱧ ᱧᱮᱞᱟᱭ ᱜᱮ, ᱵᱤᱢᱚᱞ ᱵᱩ ᱢᱮᱱᱟᱭᱟ? ᱵᱤᱢᱚᱞ ᱵᱟᱹᱱᱩᱭᱟ, ᱵᱟᱹᱱᱩᱭᱟ᱾ ᱛᱟᱦᱞᱮ ᱱᱤᱭᱟᱹ ᱟᱫᱚ ᱡᱩᱫᱟᱹ ᱮᱠᱟᱣᱩᱱᱴ ᱨᱮ ᱢᱮᱱᱟᱭᱟ ᱥᱮ ᱪᱮᱫ, ᱚᱱᱟᱜᱮ᱾ ᱟᱨ ᱵᱟᱠᱷᱟᱡ ᱫᱚ ᱢᱟᱱᱚᱛᱟᱱ ᱥᱩᱠᱪᱟᱸᱫ ᱦᱟᱸᱥᱫᱟ ᱜᱚᱢᱠᱮ᱾ ᱦᱮᱸ, ᱦᱮᱞᱳ᱾ ᱥᱩᱠᱪᱟᱸᱫ ᱦᱟᱸᱥᱫᱟ ᱜᱚᱢᱠᱮ, ᱟᱵᱮᱱ ᱢᱟ ᱚᱱᱚᱬᱦᱮ ᱯᱟᱲᱦᱟᱣ᱾ ᱫᱤᱞᱤᱯ ᱵᱟᱹᱵᱩ, ᱢᱤᱱᱟᱹᱧ ᱜᱮᱭᱟ ᱛᱚ? ᱦᱮᱸ, ᱢᱤᱱᱟᱹᱧ ᱜᱮᱭᱟ᱾ ᱮᱴᱟᱜ ᱤᱭᱟᱹ ᱨᱮ, ᱮᱠᱟᱣᱩᱱᱴ ᱨᱮ ᱢᱤᱱᱟᱹᱧᱟ᱾ ᱦᱮᱸ᱾ ᱟᱪᱪᱷᱟ, ᱢᱟ, ᱟᱢ ᱫᱚ ᱨᱮᱰᱤ ᱨᱮ ᱛᱟᱦᱮᱱ ᱢᱮ, ᱩᱱᱤ ᱢᱮᱱ ᱞᱟᱹᱜᱤᱫ ᱚᱱᱚᱬᱦᱮ ᱯᱚᱨ ᱦᱟᱸᱜ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱜᱚᱢᱠᱮ ᱫᱚ ᱱᱤᱭᱟᱹ ᱚᱱᱚᱬᱦᱮ ᱢᱮᱱ ᱞᱟᱹᱜᱤᱫ ᱟᱵᱚᱨᱮᱱ ᱥᱩᱠᱪᱟᱸᱫ ᱜᱚᱢᱠᱮ᱾ ᱚᱱᱚᱬᱦᱮ ᱯᱟᱲᱦᱟᱣ ᱞᱟᱹᱜᱤᱫ ᱱᱮᱦᱚᱨᱟᱭ ᱠᱟᱱᱟ᱾ ᱥᱩᱠᱪᱟᱸᱫ ᱦᱟᱸᱥᱫᱟ ᱫᱚ ᱜᱚᱢᱠᱮ ᱵᱟᱹᱱᱩᱜ ᱟᱠᱟᱫᱮᱭᱟ, ᱚᱱᱟ ᱚᱸᱰᱮ ᱯᱨᱳᱜᱨᱟᱢ ᱦᱩᱭᱩᱜ ᱠᱟᱱᱟ, ᱚᱸᱰᱮ ᱢᱮᱱᱟᱜ ᱟᱠᱟᱫᱮᱭᱟ, ᱵᱟᱭ ᱥᱮᱞᱮᱫ ᱫᱟᱲᱮ ᱠᱟᱫᱟ, ᱟᱹᱣᱨᱤ ᱥᱮᱞᱮᱫᱚᱜᱼᱟ᱾ ᱛᱟᱦᱞᱮ ᱨᱮᱰᱤ, ᱥᱚᱢ ᱜᱚᱢᱠᱮ ᱟᱢ ᱨᱮᱰᱤ ᱠᱟᱱ ᱜᱮᱭᱟ? ᱦᱮᱸ, ᱥᱚᱢ ᱜᱚᱢᱠᱮ ᱨᱮᱰᱤ ᱢᱮᱱᱟᱭᱟ᱾ ᱩᱱᱤ ᱦᱳᱭ᱾ ᱥᱚᱢ ᱦᱟᱸᱥᱫᱟ ᱜᱚᱢᱠᱮ? ᱦᱮᱸ, ᱨᱮᱰᱤ, ᱨᱮᱰᱤ᱾ ᱦᱮᱸ, ᱛᱟᱦᱞᱮ ᱢᱟ ᱟᱢ ᱦᱳᱭ, ᱥᱮᱨᱮᱧ ᱟᱹᱲᱛᱤ ᱞᱟᱹᱜᱤᱫ ᱱᱮᱦᱚᱨᱟᱢ ᱠᱟᱱᱟ᱾ ᱢᱟ, ᱟᱪᱪᱷᱟ, ᱦᱮᱸ, ᱮᱭ ᱟᱢᱟᱫᱮᱨ, এদিকে, এদিকে। ᱪᱟᱞᱟᱜ ᱛᱟᱵᱚᱱ ᱢᱟ ᱵᱟᱨᱮ᱾ ᱦᱮᱸ᱾ ᱱᱚᱛᱮ ᱦᱤᱡᱩᱜ ᱢᱮ᱾ ᱦᱮᱸ᱾ ᱫᱟᱫᱟ, ᱥᱟᱭᱤᱰ ᱨᱮ ᱟᱞᱚᱢ ᱨᱚᱲ ᱦᱚᱪᱚ ᱠᱚᱣᱟ, ᱢᱚᱸᱡᱽ ᱧᱚᱜ ᱛᱮ ᱟᱸᱡᱚᱢᱚᱜᱼᱟ ᱤᱱᱟᱹᱠᱷᱟᱡ᱾ ᱛᱷᱚᱲᱟ ᱟᱥᱛᱮ ᱟᱥᱛᱮ ᱵᱚᱱ ᱨᱚᱲᱟ, ᱦᱮᱸ? ᱟᱨ ᱴᱷᱤᱠ ᱠᱚᱛᱷᱟ ᱵᱚᱱ ᱨᱚᱲᱟ᱾ ᱟᱪᱪᱷᱟ᱾ ᱦᱮᱸ, ᱦᱮᱸ, ᱦᱮᱸ᱾ ᱱᱚᱣᱟ ᱮᱱᱩᱣᱟᱞ ᱟᱵᱚᱣᱟᱜ ᱱᱚᱨᱛᱷ ᱵᱮᱝᱜᱚᱞ ᱨᱮᱱ ᱚᱱᱚᱞᱤᱭᱟᱹ ᱟᱠᱷᱲᱟ ᱚᱠᱟ ᱠᱚᱱᱯᱷᱟᱨᱮᱱᱥ ᱦᱩᱭᱩᱜ ᱠᱟᱱ, ᱚᱱᱟ ᱨᱮᱱ ᱟᱭᱳᱡᱚᱠ ᱠᱚ, ᱥᱟᱯᱲᱟᱣ ᱠᱚ, ᱞᱟᱹᱴᱩ ᱞᱟᱹᱴᱩ ᱜᱚᱢᱠᱮ ᱠᱚ, ᱡᱚᱛᱚ ᱜᱮ ᱟᱞᱮ ᱞᱟᱞᱜᱚᱞᱟ ᱯᱚᱠᱠᱷᱚ ᱠᱷᱚᱡ, ᱥᱤᱫᱩ ᱠᱟᱹᱱᱦᱩ ᱠᱟᱞᱪᱟᱨ ᱥᱳᱥᱟᱭᱴᱤ ᱯᱚᱠᱠᱷᱚ ᱠᱷᱚᱡ ᱜᱩᱱ ᱢᱟᱱᱚᱛ ᱡᱚᱦᱟᱨ, ᱞᱟᱹᱴᱩ ᱠᱚᱫᱚ ᱰᱚᱵᱚᱜ ᱟᱨ ᱠᱟᱹᱴᱤᱡ ᱠᱚᱫᱚ ᱜᱩᱱᱢᱟᱱ ᱥᱟᱨᱦᱟᱣ᱾ ᱟᱨ ᱦᱚᱸᱜᱼᱚᱭ ᱛᱤᱦᱤᱧ ᱟᱹᱰᱤ ᱱᱟᱯᱟᱭ ᱥᱟᱯᱲᱟᱣ ᱠᱟᱱᱟ, ᱟᱭᱢᱟ ᱟᱸᱡᱚᱢ ᱮᱱᱟ ᱮᱛᱚᱦᱚᱵ ᱠᱷᱚᱡ᱾ ᱟᱫᱚ ᱱᱤᱛᱚᱜ ᱤᱧᱟᱹᱜ ᱥᱮᱨᱮᱧ ᱯᱮ ᱫᱮᱞᱟᱣ ᱠᱟᱣᱫᱤᱧ ᱛᱮ, ᱟᱹᱛ ᱧᱟᱢ ᱠᱟᱫ ᱛᱮ ᱟᱹᱰᱤ ᱱᱟᱯᱟᱭ, ᱟᱨᱦᱚᱸ ᱥᱟᱨᱦᱟᱣ᱾ ᱱᱤᱛ ᱚᱠᱟᱴᱟᱜ ᱤᱧ ᱥᱮᱨᱮᱧᱟ, ᱚᱱᱟ ᱫᱚ ᱤᱧ ᱨᱮᱱ ᱢᱟᱹᱡᱷᱞᱟᱹ ᱵᱟ ᱦᱚᱲ ᱵᱚᱸᱜᱟ ᱛᱟᱞᱟ ᱟᱠᱟᱱᱮ, ᱨᱟᱢ ᱠᱤᱥᱠᱩ, ᱩᱱᱤ ᱴᱷᱮᱡ ᱜᱮ ᱥᱮᱨᱮᱧ ᱫᱚᱧ ᱪᱮᱫ ᱟᱠᱟᱫᱟ᱾ ᱱᱤᱛᱚᱜ ᱵᱟᱹᱱᱩᱭ ᱨᱮᱦᱚᱸ ᱩᱱᱤᱭᱟᱜ ᱠᱟᱛᱷᱟ ᱫᱤᱥᱟᱹ ᱠᱟᱛᱮ ᱜᱮ ᱱᱚᱣᱟ ᱫᱚᱧ ᱥᱮᱨᱮᱧ ᱮᱫᱟ᱾ ᱟᱵᱚᱣᱟᱜ ᱥᱮᱫᱟᱭ ᱨᱮᱱᱟᱜ ᱥᱮᱨᱮᱧ ᱜᱮ᱾ ᱟᱹᱰᱤ ᱮᱛᱚᱦᱚᱵ ᱨᱮ᱾ ᱦᱟᱭᱨᱮ, ᱦᱟᱭᱨᱮ, ᱟᱹᱰᱤ ᱢᱚᱡᱽ, ᱟᱹᱰᱤ ᱢᱚᱡᱽ ᱦᱩᱭ ᱠᱟᱱᱟ᱾ ᱢᱟᱱᱚᱛᱟᱱ ᱥᱚᱢ ᱠᱤᱥᱠᱩ ᱜᱚᱢᱠᱮ, ᱟᱵᱚᱣᱟᱜ ᱱᱟᱜᱟᱢ ᱨᱮᱱᱟᱝ ᱡᱟᱦᱟᱸ ᱢᱟᱫᱚᱥᱤᱝ ᱟᱵᱚ ᱥᱟᱱᱛᱟᱲ ᱠᱷᱮᱨᱣᱟᱞ ᱡᱟᱹᱛ ᱮ ᱵᱤᱰᱨᱟᱹᱣ ᱞᱮᱫ ᱠᱚᱣᱟ, ᱚᱱᱟ ᱨᱮᱱᱟᱝ ᱮᱠᱷᱚᱱᱳ ᱥᱤᱧ ᱫᱩᱨᱟᱹᱝ ᱛᱟᱞᱟᱛᱮ ᱥᱟᱵ ᱟᱹᱜᱩ ᱟᱠᱟᱫ ᱛᱟᱵᱚᱱᱟ᱾ ᱚᱱᱟ ᱠᱷᱟᱹᱛᱤᱨ ᱛᱮ ᱢᱟᱱᱚᱛᱟᱱ ᱥᱚᱢ ᱠᱤᱥᱠᱩ ᱜᱚᱢᱠᱮ ᱱᱤᱭᱟᱹ ᱦᱮᱞᱢᱮᱞ ᱟᱠᱷᱲᱟ ᱠᱷᱚᱱ ᱥᱟᱭ ᱥᱟᱭ ᱥᱟᱨᱦᱟᱣ ᱪᱟᱞ ᱦᱩᱭᱩᱜ ᱠᱟᱱᱟ᱾ ᱤᱱᱟᱹ ᱛᱟᱭᱚᱢ ᱟᱵᱚᱨᱮᱱ ᱢᱟᱱᱚᱛᱟᱱ ᱢᱟᱱᱤᱠ ᱦᱮᱢᱵᱨᱚᱢ ᱜᱚᱢᱠᱮ, ᱟᱵᱮᱱ ᱦᱚᱸ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱵᱮᱱ ᱠᱟᱱᱟ᱾ ᱢᱟᱱᱚᱛᱟᱱ ᱢᱟᱱᱤᱠ ᱦᱮᱢᱵᱨᱚᱢ ᱜᱚᱢᱠᱮ, ᱟᱵᱮᱱ ᱦᱚᱸ ᱟᱵᱮᱱᱟᱜ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱵᱮᱱ ᱠᱟᱱᱟ᱾ ᱢᱟᱱᱤᱠ ᱦᱮᱢᱵᱨᱚᱢ ᱜᱚᱢᱠᱮ, ᱟᱵᱮᱱ ᱢᱟᱱᱤᱠ ᱦᱮᱢᱵᱨᱚᱢ ᱜᱚᱢᱠᱮ᱾ ᱢᱮᱱᱟᱭᱟ ᱥᱮ ᱵᱟᱹᱱᱩᱭᱟ? ᱢᱮᱱᱟᱜ ᱟᱠᱟᱫᱮᱭᱟ, ᱩᱱᱤ ᱴᱟᱣᱟᱨ ᱯᱨᱚᱵᱞᱮᱢᱚᱜ ᱠᱟᱱ ᱛᱟᱭᱟ᱾ ᱟᱪᱪᱷᱟ, ᱟᱪᱪᱷᱟ, ᱟᱪᱪᱷᱟ᱾ ᱴᱷᱤᱠ᱾ ᱛᱟᱦᱞᱮ ᱛᱤᱦᱤᱧ ᱱᱤᱭᱟᱹ ᱦᱮᱞᱢᱮᱞ ᱟᱠᱷᱲᱟ ᱨᱮ ᱟᱵᱚ ᱵᱤᱥᱮᱥ ᱚᱛᱤᱛᱷᱤ ᱥᱮ ᱢᱟᱹᱱᱟᱱ ᱯᱮᱲᱟ ᱞᱮᱠᱟᱛᱮ ᱦᱚᱞᱟ ᱛᱟᱦᱮᱸ ᱠᱷᱟᱹᱛᱤᱨ ᱛᱟᱦᱮᱸ ᱠᱟᱱᱟ ᱢᱟᱱᱚᱛᱟᱱ ᱵᱷᱳᱡᱽᱨᱟᱡᱽ ᱦᱮᱢᱵᱨᱚᱢ ᱜᱚᱢᱠᱮ ᱥᱮᱴᱮᱨ ᱢᱮᱱᱟᱭᱟ ᱠᱤ? ᱫᱤᱡᱩᱵᱚᱫᱚ ᱵᱟᱹᱵᱩ? ᱵᱷᱳᱡᱽᱨᱟᱡᱽ ᱦᱮᱢᱵᱨᱚᱢ ᱜᱚᱢᱠᱮ ᱧᱮᱞᱮ ᱠᱟᱹᱱᱟᱹᱧ᱾ ᱟᱨ ᱛᱮᱦᱮᱧ ᱠᱤᱱ ᱦᱮᱡ ᱠᱟᱱ ᱛᱟᱵᱚᱱᱟ ᱢᱟᱹᱱ ᱯᱮᱲᱟ ᱞᱮᱠᱟᱛᱮ ᱢᱟᱱᱚᱛᱟᱱ ᱜᱩᱦᱤᱨᱟᱢ ᱠᱤᱥᱠᱩ, ᱮᱥᱤᱥᱴᱮᱱᱴ ᱯᱨᱚᱯᱷᱮᱥᱚᱨ ᱢᱟᱱᱚᱛᱟᱱ ᱜᱩᱦᱤᱨᱟᱢ ᱠᱤᱥᱠᱩ ᱟᱨ ᱢᱟᱱᱚᱛᱟᱱ ᱯᱷᱚᱴᱤᱠ ᱢᱩᱨᱢᱩ, ᱩᱱᱠᱤᱱ ᱦᱚᱸ ᱱᱤᱭᱟᱹ ᱦᱮᱞᱢᱮᱞ ᱟᱠᱷᱲᱟ ᱠᱷᱚᱡ ᱵᱚᱨᱚᱱ ᱦᱩᱭᱩᱜ ᱠᱟᱱᱟ᱾ ᱟᱨ ᱜᱟᱞᱢᱟᱨᱟᱣ ᱨᱮᱦᱚᱸ ᱟᱵᱮᱱ ᱦᱚᱸ ᱫᱚᱦᱚᱭ ᱞᱟᱹᱜᱤᱫ ᱤᱧ ᱱᱮᱦᱚᱨ ᱟᱵᱮᱱᱟ᱾ ᱟᱫᱚᱧ ᱧᱮᱞ ᱞᱟᱭ ᱜᱮ ᱟᱵᱚᱨᱮᱱ ᱚᱱᱚᱬᱦᱮ ᱢᱟᱱᱤᱠ ᱦᱮᱢᱵᱨᱚᱢ ᱪᱮᱫ ᱢᱮᱱᱟᱭᱟ ᱥᱮ ᱵᱟᱹᱱᱩᱭᱟ ᱫᱮᱠᱷᱤ᱾ ᱯᱷᱚᱴᱤᱠ ᱛᱮ ᱯᱨᱚᱯᱷᱮᱥᱚᱨ, ᱜᱩᱦᱤᱨᱟᱢ ᱠᱤᱥᱠᱩ ᱯᱨᱚᱯᱷᱮᱥᱚᱨ᱾ ᱟᱪᱪᱷᱟ᱾ ᱢᱮᱱᱟᱭᱟ, ᱢᱮᱱᱟᱭᱟ᱾ ᱵᱟᱹᱧ ᱧᱮᱞ ᱧᱟᱢᱮ ᱠᱟᱱᱟ᱾ ᱛᱟᱞᱟᱢᱟᱞᱟ ᱨᱮ ᱢᱤᱫᱴᱮᱱ ᱩᱪᱷᱟᱹᱱ ᱱᱟᱦᱟᱜ ᱤᱧ ᱫᱚᱦᱚᱭᱮᱫ ᱛᱟᱵᱚᱱᱟ᱾ ᱟᱵᱚᱣᱟᱜ ᱱᱚᱣᱟ ᱡᱟᱦᱟᱸ ᱯᱨᱳᱜᱨᱟᱢ ᱪᱟᱞᱟᱜ ᱠᱟᱱᱟ, ᱱᱚᱣᱟ ᱤᱭᱩᱴᱤᱭᱩᱵ ᱞᱟᱭᱤᱵᱷ ᱦᱩᱭᱩᱜ ᱠᱟᱱᱟ᱾ ᱟᱫᱚ ᱥᱟᱭᱤᱰ ᱠᱚᱨᱮ ᱠᱷᱚᱱ ᱡᱟᱦᱟᱸ ᱠᱚ ᱥᱟᱰᱮ ᱠᱚ ᱛᱤᱱᱟᱹᱜ ᱜᱟᱱ ᱵᱚᱱ ᱫᱟᱲᱮᱭᱟᱜᱼᱟ ᱠᱚᱱᱴᱨᱳᱞ ᱞᱮᱠᱷᱟᱱ ᱵᱚᱱ ᱟᱹᱰᱤ ᱱᱟᱯᱟᱭ ᱦᱩᱭᱩᱜᱚᱜᱼᱟ ᱟᱨᱠᱤ᱾ ᱨᱮᱠᱚᱨᱰᱤᱝ ᱦᱩᱭᱩᱜ ᱠᱟᱱᱟ ᱮᱵᱚᱝ ᱤᱭᱩᱴᱤᱭᱩᱵ ᱞᱟᱭᱤᱵᱷ ᱦᱚᱸ ᱪᱟᱞᱟᱜ ᱠᱟᱱᱟ᱾ ᱱᱚᱣᱟ ᱜᱮ ᱩᱪᱷᱟᱹᱱ ᱢᱩᱪᱟᱹᱫ ᱠᱤᱫᱟᱹᱧ᱾ ᱢᱟᱱᱤᱠ ᱵᱟᱹᱵᱩᱭ ᱡᱚᱭᱮᱱ ᱠᱟᱫᱟ᱾ ᱟᱹᱰᱤ ᱟᱹᱰᱤ ᱥᱟᱨᱦᱟᱣ᱾ ᱱᱤᱭᱟᱹ ᱠᱚ ᱡᱮᱱᱚ ᱠᱚᱱᱴᱨᱳᱞ ᱨᱮᱵᱚᱱ ᱫᱚᱦᱚᱭ ᱡᱚᱛᱚ ᱠᱚᱜᱮ᱾ ᱟᱫᱚ ᱡᱩᱫᱤ ᱢᱟᱱᱤᱠ ᱵᱟᱹᱵᱩ ᱵᱟᱹᱱᱩᱜ ᱢᱮᱠᱷᱟᱱ, ᱤᱱᱟᱹ ᱛᱟᱭᱚᱢ ᱤᱧ ᱦᱚᱦᱚᱣᱟᱭ ᱠᱟᱱ ᱛᱟᱵᱚᱱᱟ᱾ ᱢᱮᱱᱟᱭᱟ, ᱢᱮᱱᱟᱭᱟ, ᱢᱟᱱᱤᱠ ᱵᱟᱹᱵᱩᱭ ᱡᱚᱭᱮᱱ ᱠᱟᱫᱟ᱾ ᱢᱮᱱᱟᱭᱟ, ᱢᱟ, ᱢᱟᱱᱤᱠ ᱵᱟᱹᱵᱩ᱾ ᱦᱮᱸ, ᱟᱸᱡᱚᱢᱚᱜ ᱠᱟᱱ ᱜᱮᱭᱟ? ᱜᱚᱢᱠᱮ, ᱢᱟᱱᱤᱠ ᱦᱮᱢᱵᱨᱚᱢ ᱜᱚᱢᱠᱮ᱾ ᱟᱸᱡᱚᱢᱚᱜ ᱠᱟᱱ ᱜᱮᱭᱟ? ᱦᱮᱸ, ᱟᱸᱡᱚᱢᱚᱜ ᱠᱟᱱ ᱜᱮᱭᱟ, ᱢᱟ᱾ ᱦᱮᱸ, ᱡᱚᱛᱚ ᱠᱚᱜᱮ ᱡᱚᱦᱟᱨ᱾ ᱡᱚᱦᱟᱨ, ᱡᱚᱦᱟᱨ᱾ ᱦᱮᱸ, ᱢᱟᱱᱮ ᱦᱚᱲᱢᱚ ᱴᱷᱤᱠ ᱵᱟᱹᱱᱩᱜ ᱛᱤᱧᱟᱹ ᱛᱚ, ᱢᱟᱱᱮ ᱠᱷᱩᱜ ᱢᱟᱸᱫᱟ ᱧᱟᱢ ᱠᱟᱫᱤᱧᱟ᱾ ᱦᱮᱸ᱾ ᱟᱫᱚ ᱢᱟ ᱚᱱᱠᱟ ᱜᱮ ᱰᱷᱮᱨ ᱫᱚ ᱵᱟᱹᱧ ᱞᱟᱹᱭᱮᱫ ᱛᱟᱵᱚᱱᱟ, ᱛᱚ ᱚᱱᱚᱬᱦᱮ ᱜᱤᱧ ᱞᱟᱹᱭ ᱛᱟᱵᱚᱱᱟ᱾ ᱦᱮᱸ᱾ ᱚᱱᱚᱬᱦᱮ ᱧᱩᱛᱩᱢ ᱫᱚ ᱠᱟᱱ ᱛᱤᱧᱟᱹ ᱡᱚᱛᱚ ᱵᱚᱱ ᱟᱫ ᱪᱟᱵᱟᱭᱮᱫ ᱠᱟᱱᱟ᱾ ᱚᱱᱚᱞᱤᱭᱟᱹ ᱫᱚ ᱤᱧ ᱜᱮ᱾ ᱚᱦᱟᱭ ᱠᱷᱮᱨᱣᱟᱞ ᱦᱚᱯᱚᱱ ᱦᱮᱸᱫᱮ ᱢᱟᱱᱣᱟ, ᱡᱚᱛᱚ ᱵᱚᱱ ᱟᱫ ᱪᱟᱵᱟᱭᱮᱫ ᱠᱟᱱᱟ᱾ ᱵᱟᱹᱱᱩᱜ ᱛᱟᱵᱚᱱᱟ ᱡᱟᱦᱮᱨ ᱴᱟᱺᱰᱤ, ᱥᱟᱨᱡᱚᱢ ᱢᱟᱛᱠᱚᱢ ᱵᱩᱴᱟᱹ, ᱡᱚᱛᱚ ᱜᱮ ᱦᱩᱭ ᱪᱟᱵᱟᱜ ᱠᱟᱱᱟ ᱴᱩᱴᱟᱹ᱾ ᱚᱦᱟᱭ ᱠᱷᱮᱨᱣᱟᱞ ᱦᱚᱯᱚᱱ ᱦᱮᱸᱫᱮ ᱢᱟᱱᱣᱟ, ᱡᱚᱛᱚ ᱵᱚᱱ ᱟᱫ ᱪᱟᱵᱟᱭᱮᱫ ᱠᱟᱱᱟ᱾ ᱵᱟᱝᱜᱮ ᱥᱟᱰᱮ ᱠᱟᱱ ᱛᱩᱢᱫᱟᱜ ᱴᱟᱢᱟᱠ ᱥᱤᱸᱡᱟᱹ, ᱛᱟᱹᱨᱭᱟᱹ ᱨᱮᱛᱟ ᱵᱟᱱᱟᱢ ᱫᱷᱟᱢᱥᱟ, ᱟᱫᱚᱜ ᱠᱟᱱᱟ ᱦᱟᱥᱟ᱾ ᱚᱦᱟᱭ ᱠᱷᱮᱨᱣᱟᱞ ᱦᱚᱯᱚᱱ ᱦᱮᱸᱫᱮ ᱢᱟᱱᱣᱟ, ᱡᱚᱛᱚ ᱵᱚᱱ ᱟᱫ ᱪᱟᱵᱟᱭᱮᱫ ᱠᱟᱱᱟ᱾ ᱦᱮᱸ, ᱮᱴᱠᱮᱴᱚᱬᱮ ᱠᱟᱱ ᱛᱟᱢᱟ᱾ ᱵᱟᱝ ᱟᱸᱡᱚᱢᱚᱜ ᱠᱟᱱᱟ, ᱛᱷᱚᱲᱟ ᱴᱷᱤᱠ ᱛᱟᱵᱚᱱ᱾ ᱵᱟᱝ ᱟᱸᱡᱚᱢᱚᱜ ᱠᱟᱱᱟ᱾ ᱵᱟᱝ ᱦᱤᱡᱩᱜ ᱠᱟᱱ ᱛᱟᱭᱟ ᱛᱚ᱾ ᱡᱚᱜᱚ ᱯᱟᱨᱥᱮᱛ ᱜᱚᱝᱠᱮ, ᱩᱱᱤ ᱞᱮᱯᱷᱴ ᱱᱟᱭ ᱦᱟᱸᱜ, ᱢᱟᱱᱤᱠ ᱵᱟᱹᱵᱩ᱾ ᱢᱟᱱᱤᱠ ᱵᱟᱹᱵᱩ, ᱚᱱᱟ ᱛᱷᱚᱲᱟ ᱱᱮᱴ ᱜᱚᱱᱰᱚᱜᱳᱞ ᱮᱱ ᱛᱟᱭᱟ᱾ ᱱᱮᱴ ᱜᱚᱱᱰᱚᱜᱳᱞ ᱱᱟ, ᱟᱨ ᱩᱰᱩᱠ ᱱᱟᱭ, ᱩᱰᱩᱠ ᱱᱟᱭ᱾ ᱩᱰᱩᱠ ᱱᱟᱭ, ᱦᱮᱸ᱾ ᱦᱮᱸ, ᱞᱮᱛᱟᱲ ᱛᱟᱵᱚ ᱛᱟᱭ᱾ ᱟᱪᱪᱷᱟ, ᱴᱷᱤᱠ ᱜᱮᱭᱟ, ᱟᱹᱰᱤ ᱢᱚᱡᱽ ᱚᱱᱚᱬᱦᱮ ᱜᱮ ᱥᱟᱯᱲᱟᱣ ᱟᱠᱟᱫ ᱛᱟᱦᱮᱱᱟ, ᱢᱮᱱᱠᱷᱟᱱ ᱟᱵᱚᱣᱟᱜ ᱱᱮᱴ ᱥᱮ ᱵᱮᱴᱟᱨᱤ ᱪᱟᱨᱡᱽ ᱤᱱᱴᱟᱨᱱᱮᱴ ᱟᱝ ᱵᱷᱟᱨᱪᱩᱣᱟᱞ ᱜᱟᱞᱢᱟᱨᱟᱣ ᱨᱮ ᱚᱱᱠᱟ ᱛᱷᱚᱲᱟ ᱛᱷᱩᱲᱤ ᱫᱚ ᱮᱴᱠᱮᱴᱚᱬᱮ ᱦᱩᱭᱩᱜ ᱛᱟᱵᱚᱱ ᱜᱮᱭᱟ᱾ ᱚᱱᱟ ᱠᱚ ᱥᱟᱦᱟ ᱞᱚᱴᱚᱢ ᱠᱟᱛᱮᱫ ᱜᱮ ᱞᱟᱜᱟ ᱤᱫᱤ ᱦᱩᱭᱩᱜ ᱛᱟᱵᱚᱱᱟ᱾ ᱱᱤᱭᱟᱹ ᱛᱟᱭᱱᱚᱢ ᱤᱧ ᱦᱚᱦᱚᱣᱟᱭ ᱠᱟᱱᱟ ᱢᱟᱱᱚᱛᱟᱱ ᱥᱩᱠᱞᱟᱞ ᱦᱟᱸᱥᱫᱟ ᱜᱚᱢᱠᱮ, ᱟᱹᱵᱤᱱ ᱦᱚᱸ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱵᱮᱱ ᱠᱟᱱᱟ᱾ ᱢᱟᱱᱚᱛᱟᱱ ᱥᱩᱠᱞᱟᱞ ᱦᱟᱸᱥᱫᱟ ᱜᱚᱢᱠᱮ᱾ ᱢᱟᱱᱚᱛᱟᱱ ᱥᱩᱠᱞᱟᱞ ᱦᱟᱸᱥᱫᱟ ᱜᱚᱢᱠᱮ, ᱟᱵᱮᱱ ᱦᱚᱸ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱵᱮᱱ ᱠᱟᱱᱟ᱾ ᱵᱟᱹᱱᱩᱭᱟ, ᱮᱱᱠᱷᱟᱱ ᱵᱟᱭ ᱧᱮᱞᱚᱜ ᱠᱟᱱᱟ᱾ ᱟᱪᱪᱷᱟ, ᱤᱱᱟᱹ ᱛᱟᱭᱚᱢ ᱟᱵᱚᱨᱮᱱ ᱢᱟᱱᱚᱛᱟᱱ ᱥᱚᱱᱟᱛᱚᱱ ᱴᱩᱰᱩ ᱜᱚᱢᱠᱮ, ᱟᱵᱮᱱ ᱢᱮᱱᱟᱜ ᱵᱮᱱ ᱠᱷᱟᱱ, ᱟᱥᱚᱞ ᱚᱠᱟ ᱠᱚ ᱱᱮᱴ, ᱚᱠᱟ ᱠᱚ ᱤᱭᱟᱹ ᱛᱮᱯᱮ ᱧᱩᱛᱩᱢ ᱛᱮ ᱮᱱᱴᱨᱤ ᱢᱮᱱᱟᱜᱼᱟ, ᱚᱱᱟ ᱵᱟᱝ ᱵᱩᱡᱷᱟᱹᱜ ᱠᱟᱱᱟ ᱛᱚ, ᱚᱱᱟ ᱠᱷᱟᱹᱛᱤᱨ ᱛᱮ ᱦᱟᱸᱜ ᱴᱷᱤᱠ ᱥᱟᱺᱦᱤᱡ ᱦᱚᱸ ᱵᱟᱝ ᱡᱩᱛᱩᱜ ᱠᱟᱱᱟ᱾ ᱟᱫᱚ ᱢᱟᱱᱚᱛᱟᱱ ᱥᱚᱱᱟᱛᱚᱱ ᱴᱩᱰᱩ ᱜᱚᱢᱠᱮ, ᱟᱵᱮᱱ ᱦᱚᱸ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱵᱮᱱ ᱠᱟᱱᱟ᱾ ᱢᱟᱱᱚᱛᱟᱱ ᱥᱚᱱᱟᱛᱚᱱ ᱴᱩᱰᱩ ᱜᱚᱢᱠᱮ᱾ ᱵᱟᱭ ᱵᱚᱞᱚ ᱫᱟᱲᱮᱭᱟᱭ ᱠᱟᱱᱟ᱾ ᱵᱟᱭ ᱵᱚᱞᱚ ᱫᱟᱲᱮᱭᱟᱜ ᱠᱟᱱᱟ᱾ ᱟᱪᱪᱷᱟ, ᱛᱟᱦᱞᱮ ᱤᱱᱟᱹ ᱛᱟᱭᱱᱚᱢ ᱫᱚ ᱱᱚᱰᱮ ᱟᱵᱚᱨᱮᱱ ᱵᱤᱥᱮᱥ ᱚᱛᱤᱛᱷᱤ ᱥᱮ ᱢᱟᱹᱱ ᱯᱮᱲᱟ ᱞᱮᱠᱟᱛᱮ ᱢᱟᱱᱚᱛᱟᱱ ᱜᱩᱦᱤᱨᱟᱢ ᱠᱤᱥᱠᱩ, ᱮᱥᱤᱥᱴᱮᱱᱴ ᱯᱨᱚᱯᱷᱮᱥᱟᱨ, ᱩᱱᱤ ᱟᱵᱚᱣᱟᱜ ᱱᱤᱭᱟᱹ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱᱟᱜ ᱦᱮᱞᱢᱮᱞ ᱟᱠᱷᱲᱟ ᱨᱮ ᱵᱟᱨᱯᱮ ᱠᱟᱛᱷᱟ ᱨᱚᱲ ᱥᱮ ᱛᱷᱩᱛᱤ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱚᱯᱷᱤᱥᱟᱨ ᱜᱩᱭᱨᱟᱢ ᱠᱤᱥᱠᱩ ᱜᱚᱢᱠᱮ, ᱟᱵᱮᱱ ᱜᱟᱞᱢᱟᱨᱟᱣ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱟᱨ ᱥᱩᱵᱚᱱᱤᱠᱟ ᱠᱤᱥᱠᱩ ᱢᱮᱰᱟᱢ, ᱟᱢ ᱫᱚ ᱦᱟᱸᱜ ᱥᱮᱨᱮᱧ ᱨᱮᱰᱤ ᱨᱮᱢ ᱛᱟᱦᱮᱱᱟ, ᱜᱟᱞᱢᱟᱨᱟᱣ ᱯᱚᱨᱮᱢ ᱥᱮᱨᱮᱧ ᱛᱟᱵᱚᱱᱟ᱾ ᱥᱩᱵᱚᱱᱤᱠᱟ ᱠᱤᱥᱠᱩ ᱢᱮᱰᱟᱢ, ᱟᱢ ᱫᱚ ᱦᱟᱸᱜ ᱜᱟᱞᱢᱟᱨᱟᱣ ᱯᱚᱨ ᱜᱮᱢ ᱥᱩᱨᱩᱭ ᱛᱟᱵᱚᱱᱟ, ᱥᱮᱨᱮᱧ ᱮᱢ ᱟᱹᱲᱛᱤ ᱟᱵᱚᱱᱟ᱾ ᱚᱯᱷᱤᱥᱟᱨ ᱜᱩᱦᱤᱨᱟᱢ ᱠᱤᱥᱠᱩ ᱜᱚᱢᱠᱮ, ᱟᱵᱮᱱ ᱢᱮᱱᱟᱜ ᱵᱮᱱ ᱜᱮᱭᱟ? ᱧᱮᱞᱮᱫ ᱜᱮ ᱛᱟᱦᱮᱸ ᱠᱟᱱᱟᱭ ᱛᱚ᱾ ᱦᱮᱸ, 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 ᱦᱮᱸ᱾ ᱦᱮᱸ, ᱢᱮᱱᱟᱭᱟ, ᱢᱮᱱᱟᱭᱟ᱾ ᱦᱮᱸ᱾ ᱟᱸᱡᱚᱢ ᱧᱟᱢᱚᱜ ᱠᱟᱱᱟ? ᱦᱮᱸ, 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 ᱦᱮᱸ᱾ ᱦᱮᱸ, ᱦᱮᱸ᱾ ᱟᱪᱪᱷᱟ, ᱛᱮᱦᱮᱧᱟᱜ ᱚᱱᱚᱬᱦᱮ ᱦᱮᱞᱢᱮᱞ ᱟᱠᱷᱲᱟ ᱨᱮ ᱯᱚᱪᱷᱤᱢ ᱵᱚᱝᱜᱚ ᱥᱟᱠᱷᱟ ᱱᱚᱨᱛᱷ ᱵᱮᱝᱜᱚᱞ ᱡᱳᱱ ᱨᱤᱱᱤᱡ ᱢᱟᱬᱛᱮ ᱥᱩᱛᱨᱮᱛ ᱜᱚᱢᱠᱮ ᱫᱤᱞᱤᱯ ᱠᱤᱥᱠᱩ, ᱢᱩᱪᱤᱭᱟᱹ ᱦᱟᱸᱥᱫᱟ ᱜᱚᱢᱠᱮ, ᱵᱷᱩᱯᱮᱱ ᱦᱮᱢᱵᱨᱚᱢ ᱜᱚᱢᱠᱮ ᱟᱨ ᱥᱮᱴᱮᱨ ᱟᱠᱟᱱ ᱠᱚ ᱟᱭᱢᱟ ᱜᱟᱹᱠᱷᱩᱲᱤᱭᱟᱹ ᱠᱚ, ᱪᱚᱱᱰᱤᱪᱚᱨᱚᱱ ᱠᱤᱥᱠᱩ ᱵᱟᱹᱵᱩ, ᱫᱤᱡᱚᱯᱚᱫᱚ ᱦᱟᱸᱥᱫᱟ, ᱥᱟᱹᱨᱤᱫᱷᱚᱨᱚᱢ ᱦᱟᱸᱥᱫᱟ, ᱴᱤ.ᱥᱤ. ᱵᱟᱥᱠᱮ, ᱥᱟᱱᱟᱢ ᱠᱚᱜᱮ ᱢᱟᱱᱚᱛ ᱡᱚᱦᱟᱨ᱾ ᱟᱨ ᱦᱩᱰᱤᱧ ᱠᱚ, ᱟᱸᱡᱚᱢᱤᱭᱟᱹ ᱠᱚ, ᱥᱟᱱᱟᱢ ᱠᱚ ᱥᱟᱨᱦᱟᱣ ᱠᱟᱛᱮ ᱢᱤᱫ ᱵᱟᱨ ᱠᱟᱛᱷᱟ ᱞᱟᱹᱭ ᱨᱮᱱᱟᱜ ᱤᱧ ᱨᱤᱠᱟᱹᱭᱮᱫᱟ᱾ ᱛᱚ, ᱱᱚᱣᱟ ᱯᱮᱱᱰᱟᱢᱤᱠ ᱥᱤᱪᱩᱭᱮᱥᱚᱱ ᱨᱮ ᱟᱵᱚ ᱡᱮᱞᱮᱠᱟ ᱵᱷᱟᱵᱛᱮ ᱥᱟᱶᱦᱮᱫ ᱪᱟᱨᱪᱟ ᱵᱚᱱ ᱮᱦᱚᱵ ᱟᱠᱟᱫᱟ, ᱥᱟᱹᱨᱤᱜᱮ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱯᱮᱱᱰᱟᱢᱤᱠ ᱥᱤᱪᱩᱭᱮᱥᱚᱱ ᱨᱮ ᱵᱷᱟᱨᱪᱩᱣᱟᱞ ᱯᱨᱳᱜᱨᱟᱢ ᱡᱷᱚᱛᱚ ᱮᱴᱮᱱᱰ ᱞᱟᱹᱜᱤᱫ, ᱴᱷᱤᱠ ᱴᱷᱟᱠ ᱥᱟᱭᱤᱡ ᱦᱩᱭ ᱞᱟᱹᱜᱤᱫ ᱡᱟᱦᱟᱸ ᱠᱚ ᱞᱟᱹᱠᱛᱤ ᱠᱟᱱᱟ, ᱢᱟᱱᱮ ᱴᱮᱠᱱᱳᱞᱚᱡᱤ ᱯᱨᱚᱵᱞᱮᱢ ᱠᱟᱹᱴᱤᱡ ᱛᱟᱞᱟᱝ ᱯᱨᱚᱵᱞᱮᱢᱚᱜ ᱠᱟᱱᱟ᱾ ᱵᱟᱝ ᱟᱸᱡᱚᱢᱚᱜ ᱠᱟᱱᱟ ᱦᱟᱸᱜ ᱜᱚᱢᱠᱮ᱾ ᱟᱪᱪᱷᱟ, ᱜᱤᱫᱟᱹᱨ ᱠᱚ ᱫᱚᱢᱮ ᱠᱚ ᱨᱟᱜ ᱮᱫ ᱛᱟᱵᱚᱱᱟ, ᱚᱠᱚᱭ ᱠᱚᱨᱮᱱ? ᱦᱮᱸ? ᱜᱤᱫᱟᱹᱨ ᱠᱚ ᱫᱚᱢᱮ ᱠᱚ ᱨᱟᱜ ᱮᱫ ᱫᱚ, ᱜᱳᱞᱢᱟᱞ ᱫᱟᱠᱚ ᱚᱱᱟ᱾ ᱡᱟᱦᱟᱸᱭ ᱞᱟᱹᱭᱮᱫ ᱛᱟᱦᱮᱸᱫ, ᱥᱩᱵᱤᱫᱷᱟ ᱪᱮᱫ ᱞᱮᱠᱟ ᱢᱮᱱᱟᱜ ᱟᱠᱟᱫ ᱵᱷᱟᱨᱪᱩᱣᱟᱞ ᱚᱱᱚᱬᱦᱮ ᱟᱠᱷᱲᱟ ᱥᱟᱯᱲᱟᱣ ᱞᱟᱹᱜᱤᱫ? ᱟᱱᱟᱴ ᱦᱚᱸ ᱟᱹᱰᱤ ᱜᱟᱱ ᱜᱮ ᱢᱮᱱᱟᱜ ᱟᱠᱟᱫᱼᱟ᱾ ᱟᱹᱰᱤ ᱦᱚᱲ ᱜᱮ ᱴᱷᱤᱠ ᱴᱷᱟᱠ ᱱᱚᱣᱟ ᱴᱮᱠᱱᱤᱠ ᱴᱟᱜ ᱴᱷᱤᱠ ᱴᱷᱟᱠ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱧᱮᱞᱚᱜ ᱠᱟᱱᱟ ᱱᱚᱰᱮ ᱠᱩᱭᱞᱤ ᱢᱟᱱᱰᱤ ᱩᱱᱤ ᱯᱨᱮᱡᱮᱱᱴᱤᱝ ᱨᱮᱜᱮ ᱢᱮᱱᱟᱭᱟ, ᱟᱨ ᱜᱤᱫᱽᱨᱟᱹ ᱯᱤᱫᱽᱨᱟᱹ ᱠᱚ ᱦᱩᱨᱤ, ᱚᱱᱟ ᱢᱤᱫᱴᱟᱝ ᱥᱚᱢᱚᱥᱥᱟ, ᱵᱟᱝᱠᱷᱟᱱ ᱫᱚ ᱟᱹᱰᱤ ᱜᱟᱱ ᱜᱮ ᱥᱩᱵᱤᱫᱷᱟ ᱟᱠᱟᱱᱟ᱾ ᱚᱲᱟᱜ ᱨᱮ ᱫᱩᱲᱩᱵ ᱠᱟᱛᱮ ᱥᱟᱨᱟ ᱫᱩᱱᱤᱭᱟᱹ ᱨᱮᱱ ᱚᱱᱚᱬᱦᱤᱭᱟᱹ ᱠᱚ ᱚᱱᱚᱬᱦᱮ ᱟᱸᱡᱚᱢ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱛᱚ ᱡᱟᱦᱟᱸᱧ ᱢᱮᱱ ᱮᱫᱟ ᱤᱧ, ᱛᱮᱦᱮᱧᱟᱜ ᱡᱟᱦᱟᱸ ᱚᱱᱚᱬᱦᱮ ᱟᱠᱷᱲᱟ ᱥᱟᱯᱲᱟᱣ ᱞᱮᱱᱟ, 15 ᱡᱚᱱ ᱜᱟᱱ ᱚᱱᱚᱬᱦᱤᱭᱟᱹ ᱠᱚ ᱛᱟᱦᱮᱸ ᱠᱟᱱᱟ᱾ ᱛᱟᱨ ᱢᱚᱫᱽᱫᱷᱮ ᱟᱹᱰᱤ ᱠᱚᱢ ᱜᱮ ᱚᱱᱚᱬᱦᱮ, ᱢᱟᱱᱮ ᱢᱤᱫ ᱵᱟᱨ ᱚᱱᱚᱬᱦᱤᱭᱟᱹ ᱫᱚ ᱮᱵᱥᱮᱱᱴ ᱢᱮᱱᱟᱜ ᱟᱠᱟᱫ ᱠᱚᱣᱟ᱾ ᱛᱚ ᱠᱟᱛᱷᱟ ᱫᱚ ᱦᱩᱭᱩᱜ ᱠᱟᱱᱟ, ᱮᱠᱫᱚᱢ ᱥᱟᱹᱨᱤ ᱠᱟᱛᱷᱟ, ᱠᱤᱪᱷᱩ ᱫᱤᱱ ᱞᱟᱦᱟ ᱟᱹᱰᱤ ᱦᱚᱲ ᱴᱷᱮᱱ ᱜᱮ ᱟᱸᱡᱚᱢ ᱟᱠᱟᱫᱟᱹᱧ ᱡᱮ ᱚᱱᱚᱬᱦᱮ ᱫᱚ ᱮᱢᱚᱱ ᱢᱤᱫᱴᱮᱱ ᱡᱤᱱᱤᱥ ᱠᱟᱱᱟ ᱡᱮ ᱚᱲᱮᱡ ᱜᱟᱫᱨᱩᱢ ᱞᱮᱠᱟ, ᱯᱨᱚᱭᱳᱡᱚᱱ ᱵᱟᱹᱱᱩᱜ ᱟᱠᱟᱫᱟ᱾ ᱚᱱᱚᱬᱦᱮ ᱱᱤᱭᱟᱹ ᱚᱠᱛᱚ ᱨᱮ ᱡᱟᱦᱟᱸᱭ ᱠᱚ ᱚᱱᱚᱬᱦᱮ ᱠᱚ ᱪᱟᱨᱪᱟᱣ ᱮᱫᱟ, ᱡᱟᱦᱟᱸᱭ ᱠᱚ ᱚᱱᱚᱬᱦᱮ ᱠᱚ ᱚᱞ ᱮᱫᱟ, ᱛᱚ ᱩᱱᱠᱩ ᱚᱱᱚᱬᱦᱮ ᱠᱚ ᱪᱟᱨᱪᱟᱣ ᱮᱫᱟ, ᱚᱞ ᱮᱫᱟ ᱠᱚ, ᱯᱩᱛᱷᱤ ᱠᱚ ᱛᱮᱭᱟᱨ ᱮᱫᱟ, ᱢᱮᱱᱠᱷᱟᱱ ᱟᱠᱷᱨᱤᱧ ᱫᱚ ᱵᱟᱝ ᱦᱩᱭᱩᱜ ᱠᱟᱱᱟ᱾ ᱱᱤᱛ ᱦᱚᱧ ᱢᱚᱱᱮᱭᱮᱫ ᱜᱮᱭᱟ ᱡᱮ ᱱᱚᱜᱼᱚᱭ ᱡᱟᱦᱟᱸ ᱛᱤᱱᱟᱹᱜ ᱟᱵᱚ ᱯᱟᱨᱴᱤᱥᱤᱯᱮᱱᱴ ᱢᱮᱱᱟᱜ ᱵᱚᱱᱟ, ᱠᱷᱩᱵ ᱠᱚᱢ ᱜᱮ, ᱟᱸᱡᱚᱢᱤᱭᱟᱹ ᱠᱚ ᱠᱷᱩᱵ ᱠᱚᱢ ᱜᱮ᱾ ᱥᱟᱹᱨᱤᱜᱮ ᱮᱠᱮᱵᱟᱨᱮ ᱚᱲᱮᱡ ᱜᱟᱫᱨᱩᱢ ᱞᱮᱠᱟᱜᱮ᱾ ᱛᱚ ᱮᱱᱠᱷᱟᱱ ᱤᱧ ᱢᱚᱱᱮᱭᱟ, ᱦᱚᱲ ᱡᱟᱦᱟᱸᱭ ᱡᱟᱦᱟᱱᱟᱜ ᱠᱚ ᱢᱚᱱᱮ ᱠᱮᱫ ᱚᱱᱚᱬᱦᱤᱭᱟᱹ ᱤᱫᱤ ᱠᱟᱛᱮ ᱥᱮ ᱚᱱᱚᱬᱦᱮ ᱤᱫᱤ ᱠᱟᱛᱮ, ᱢᱮᱱᱠᱷᱟᱱ ᱱᱚᱣᱟ ᱚᱲᱮᱡ ᱜᱟᱫᱨᱩᱢ ᱨᱮᱱᱟᱜ ᱜᱩᱨᱩᱛᱛᱚ ᱫᱚ ᱢᱮᱱᱟᱜ ᱟᱠᱟᱫ ᱜᱮᱭᱟ᱾ ᱱᱚᱣᱟ ᱚᱲᱮᱡ ᱜᱟᱫᱨᱩᱢ ᱛᱮᱜᱮ ᱟᱵᱚ ᱡᱟᱦᱟᱸ ᱠᱚ ᱵᱷᱟᱜᱮ ᱵᱷᱟᱜᱮ ᱡᱤᱱᱤᱥ ᱡᱚᱸᱫᱽᱨᱟ ᱞᱮᱱᱠᱷᱟᱱ ᱚᱱᱟ ᱠᱚᱵᱚᱱ ᱡᱚᱫ ᱥᱟᱯᱷᱟᱭᱟ, ᱥᱟᱯᱷᱟ ᱨᱮᱱᱟᱜ ᱠᱟᱹᱢᱤ ᱨᱮ ᱞᱟᱜᱟᱜᱼᱟ᱾ ᱱᱚᱣᱟ ᱚᱲᱮᱡ ᱜᱟᱫᱨᱩᱢ ᱛᱮᱜᱮ ᱟᱵᱚ ᱥᱚᱞᱛᱮ ᱦᱚᱸᱵᱚᱱ ᱵᱮᱱᱟᱣᱟ, ᱡᱟᱦᱟᱸ ᱥᱚᱞᱛᱮ ᱛᱮ ᱰᱤᱵᱟᱹ ᱢᱟᱨᱥᱟᱞ ᱟᱞᱚ ᱚᱲᱟᱜ ᱮ ᱯᱮᱨᱮᱡᱟᱭ᱾ ᱛᱚ ᱱᱤᱛ ᱤᱧ ᱡᱟᱦᱟᱸ ᱠᱚ ᱚᱱᱚᱬᱦᱮᱧ ᱟᱸᱡᱚᱢ ᱠᱮᱜᱼᱟ, ᱟᱹᱰᱤ ᱫᱟᱢᱟᱱ ᱚᱱᱚᱬᱦᱮ ᱜᱮ᱾ ᱛᱚᱵᱮ ᱤᱧ ᱦᱚᱸ ᱢᱤᱫ ᱵᱟᱨ ᱚᱱᱚᱬᱦᱮᱧ ᱚᱞ ᱨᱮᱦᱚᱸ, ᱱᱮ ᱦᱟᱞᱮ ᱫᱚ ᱠᱷᱩᱵ ᱮᱠᱴᱟ ᱚᱱᱚᱬᱦᱮ ᱫᱚ ᱵᱟᱹᱧ ᱚᱞ ᱵᱟᱲᱟᱭᱮᱫᱟ, ᱠᱤᱪᱷᱩᱧ ᱯᱟᱲᱦᱟᱣ ᱵᱟᱲᱟᱭᱮᱫ ᱛᱟᱦᱮᱸᱫ ᱚᱱᱚᱬᱦᱮ ᱠᱚ, ᱡᱟᱯᱟᱱᱤᱭᱟᱜ ᱩᱱᱠᱩ ᱦᱟᱭᱠᱩ ᱵᱟᱝᱠᱷᱟᱱ ᱫᱚ ᱛᱚᱱᱠᱟ ᱡᱟᱦᱟᱸ ᱠᱚ ᱚᱱᱚᱬᱦᱮ ᱠᱚ ᱚᱞ ᱮᱫᱟ, ᱚᱱᱟ ᱠᱚ ᱵᱟᱝᱞᱟ ᱚᱱᱩᱵᱟᱫ ᱢᱤᱫ ᱵᱟᱨᱤᱧ ᱯᱟᱲᱦᱟᱣ ᱵᱟᱲᱟᱭᱮᱫ ᱛᱟᱦᱮᱸᱫ᱾ ᱛᱚ ᱡᱟᱦᱟᱸᱭ ᱠᱚ ᱱᱤᱛ ᱚᱱᱚᱬᱦᱮ ᱠᱚ ᱯᱟᱲᱦᱟᱣ ᱠᱮᱜᱼᱟ, ᱱᱩᱠᱩᱣᱟᱜ ᱚᱱᱚᱬᱦᱮ ᱨᱮ ᱢᱤᱫ ᱵᱟᱨ ᱵᱟᱫ ᱠᱟᱛᱮ ᱡᱷᱚᱛᱚ ᱠᱚᱜᱮ ᱱᱟᱦᱟᱜ ᱚᱱᱚᱬᱦᱮ ᱡᱷᱟᱜ ᱢᱮᱱᱟᱜ ᱟᱠᱟᱫ ᱛᱟᱠᱚᱣᱟ᱾ ᱵᱟᱯᱯᱟᱫᱤ ᱵᱮᱥᱨᱟ ᱟᱹᱰᱤ ᱯᱟᱹᱦᱤᱞ ᱠᱷᱚᱱ ᱜᱮ ᱚᱞ ᱟᱹᱜᱩᱭᱮᱫᱟᱭ᱾ ᱱᱩᱭᱟᱜ ᱚᱱᱚᱬᱦᱮ ᱢᱟ ᱮᱠᱮᱵᱟᱨᱮ ᱱᱟᱦᱟᱜ ᱚᱱᱚᱬᱦᱮ ᱨᱮᱱᱟᱜ ᱡᱷᱟᱜ ᱢᱟ ᱛᱟᱦᱮᱱ ᱜᱮᱭᱟ᱾ ᱠᱚᱵᱤᱨᱟᱡᱽ ᱦᱟᱸᱥᱫᱟ ᱦᱚᱸ᱾ ᱛᱚᱵᱮ ᱡᱟᱦᱟᱸ ᱱᱤᱛᱚᱜ ᱟᱵᱚ ᱞᱟᱹᱠᱛᱤᱭᱟᱱ ᱠᱟᱱ ᱛᱟᱵᱚᱱᱟ ᱚᱱᱚᱬᱦᱤᱭᱟᱹ ᱠᱚᱴᱷᱮᱱ, ᱡᱚᱫᱤᱭᱳ ᱤᱧᱦᱚᱸ ᱴᱷᱤᱠ ᱴᱷᱟᱠ ᱚᱱᱚᱬᱦᱮ ᱫᱚ ᱵᱟᱹᱧ ᱚᱞ ᱫᱟᱲᱮᱭᱟᱜᱼᱟ, ᱮᱱᱠᱷᱟᱱ ᱤᱧᱤᱧ ᱢᱚᱱᱮᱭᱮᱫᱟ ᱟᱵᱚ ᱢᱟᱨᱮᱱᱟᱜ ᱡᱟᱦᱟᱸ ᱨᱟᱫᱟ ᱢᱮᱱᱟᱜ ᱫᱚ, ᱪᱷᱚᱱᱫᱚ ᱜᱟᱵᱟᱱ ᱟᱛᱮᱫ ᱚᱞ, ᱚᱱᱟ ᱪᱷᱚᱱᱫᱚ ᱜᱟᱵᱟᱱ ᱟᱛᱮᱫ ᱚᱞ ᱥᱮ ᱢᱟᱨᱮ ᱨᱟᱦᱟ, ᱢᱟᱨᱮ ᱨᱟᱫᱟ, ᱚᱱᱟ ᱠᱷᱚᱱ ᱠᱟᱹᱴᱤᱡ ᱛᱟᱞᱟᱝ ᱥᱟᱦᱟ ᱠᱟᱛᱮᱫ ᱱᱟᱦᱟᱜ ᱡᱟᱦᱟᱸ ᱠᱚᱠᱚ ᱚᱞᱮᱫ ᱫᱚ, ᱞᱟᱹᱠᱛᱤ ᱠᱷᱟᱱ ᱱᱩᱠᱩ ᱤᱝᱨᱮᱡᱤ ᱠᱚᱵᱤᱛᱟ ᱨᱮᱱᱟᱜ ᱵᱟᱝᱞᱟ ᱚᱱᱩᱵᱟᱫ ᱠᱚ, ᱤᱝᱨᱮᱡᱤ ᱠᱚᱵᱤᱛᱟ ᱨᱮᱱᱟᱜ ᱥᱟᱱᱛᱟᱲᱤ ᱚᱱᱩᱵᱟᱫ ᱠᱚ, ᱵᱟᱝᱠᱷᱟᱱ ᱵᱟᱝᱞᱟ ᱨᱮᱱᱟᱜ ᱠᱚᱵᱤᱛᱟ ᱠᱚ, ᱠᱤᱝᱵᱟ ᱮᱴᱟᱜ ᱫᱤᱥᱚᱢ ᱨᱮᱱᱟᱜ ᱟᱨᱦᱚᱸ ᱠᱚᱵᱤᱛᱟ ᱠᱚ ᱯᱟᱲᱦᱟᱣ ᱞᱟᱹᱠᱛᱤ ᱠᱟᱱᱟ᱾ ᱛᱚ ᱟᱨ ᱢᱤᱫᱴᱟᱝ ᱠᱟᱛᱷᱟ, ᱠᱤᱪᱷᱩ ᱠᱤᱪᱷᱩ ᱱᱚᱣᱟ ᱰᱤᱵᱮᱴ, ᱵᱤᱛᱚᱨᱠᱚ ᱢᱮᱱᱟᱜ ᱟᱠᱟᱫᱼᱟ ᱡᱮ ᱱᱟᱦᱟᱜ ᱚᱱᱚᱬᱦᱮ ᱵᱚᱱ ᱚᱞᱟ ᱥᱮ ᱯᱟᱹᱦᱤᱞ ᱞᱮᱠᱟ ᱪᱷᱟᱸᱫᱟ ᱟᱛᱮ ᱵᱚᱱ ᱚᱞᱟ᱾ ᱢᱮᱱᱠᱷᱟᱱ ᱪᱷᱟᱸᱫᱟ ᱡᱟᱦᱟᱸ ᱱᱤᱛᱚᱜ ᱱᱟᱦᱟᱜ ᱚᱱᱚᱬᱦᱮ ᱠᱚ ᱚᱞ ᱮᱫᱟ, ᱟᱹᱰᱤ ᱦᱚᱲ ᱵᱚᱱ ᱢᱚᱱᱮᱭᱮᱫ ᱨᱮᱦᱚᱸ ᱪᱷᱟᱸᱫᱟ, ᱱᱚᱣᱟ ᱨᱮ ᱪᱷᱟᱸᱫᱟ ᱵᱟᱹᱱᱩᱜ ᱟᱠᱟᱫᱼᱟ, ᱢᱮᱱᱠᱷᱟᱱ ᱪᱷᱟᱸᱫᱟ ᱫᱚ ᱢᱮᱱᱟᱜ ᱟᱠᱟᱫᱼᱟ᱾ ᱪᱷᱟᱸᱫᱟ ᱢᱮᱱᱟᱜ ᱟᱠᱟᱫᱼᱟ᱾ ᱡᱟᱦᱟᱸ ᱪᱷᱟᱸᱫᱟ ᱢᱮᱱᱟᱜ ᱟᱠᱟᱫᱼᱟ, ᱚᱱᱟ ᱪᱷᱟᱸᱫᱟ ᱨᱟᱹᱯᱩᱫ ᱦᱚᱸ ᱢᱤᱫᱴᱟᱝ ᱟᱹᱰᱤ ᱟᱹᱰᱤ ᱡᱚᱴᱤᱞ, ᱟᱹᱰᱤ ᱟᱹᱰᱤ ᱟᱸᱴ ᱠᱟᱹᱢᱤ ᱠᱟᱱᱟ᱾ ᱛᱚ ᱚᱱᱟ ᱟᱸᱴ ᱠᱟᱹᱢᱤ ᱟᱵᱚ ᱵᱟᱹᱭ ᱵᱟᱹᱭ ᱛᱮ ᱠᱚᱨᱟᱣ ᱞᱟᱹᱠᱛᱤ ᱟᱵᱚᱱ ᱠᱟᱱ ᱜᱮᱭᱟ᱾ ᱱᱤᱛᱚᱜ ᱡᱮᱞᱮᱠᱟ ᱥᱮᱬᱟ ᱠᱚᱵᱤᱛᱟ, ᱥᱮᱬᱟ ᱥᱮᱬᱟ ᱚᱱᱚᱬᱦᱮ ᱵᱟᱝ ᱠᱚ ᱯᱟᱲᱦᱟᱣ ᱮᱫᱟ᱾ ᱛᱚ ᱡᱟᱯᱟᱱᱤ ᱠᱚ ᱪᱮᱫ ᱞᱮᱠᱟ ᱠᱚ ᱱᱤᱛᱚᱜ ᱠᱟᱹᱴᱤᱡ ᱠᱟᱹᱴᱤᱡ ᱠᱚ ᱚᱞ ᱮᱫᱟ, ᱡᱟᱦᱟᱸ ᱫᱚ ᱧᱩᱛᱩᱢ ᱠᱟᱜᱼᱟ ᱠᱚ ᱦᱟᱭᱠᱩ, ᱵᱟᱝᱠᱷᱟᱱ ᱛᱚᱱᱠᱟ, ᱛᱚᱱᱚᱠᱟ᱾ ᱛᱚ ᱦᱟᱭᱠᱩ ᱫᱚ ᱯᱮ ᱞᱟᱭᱤᱱ ᱨᱮᱱᱟᱜ ᱚᱱᱚᱬᱦᱮ, ᱯᱮ ᱞᱟᱭᱤᱱ ᱨᱮᱱᱟᱜ ᱚᱱᱚᱬᱦᱮ᱾ ᱛᱚᱱᱚᱠᱟ ᱢᱚᱬᱮ ᱞᱟᱭᱤᱱ ᱨᱮᱱᱟᱜ ᱚᱱᱚᱬᱦᱮ᱾ ᱛᱚ ᱱᱚᱣᱟ ᱠᱚ ᱚᱱᱚᱬᱦᱮ ᱢᱟᱱᱮ ᱮᱠᱫᱚᱢ ᱵᱟᱨ ᱯᱮ ᱠᱟᱛᱷᱟ ᱛᱮᱜᱮ ᱟᱹᱰᱤ ᱥᱮᱬᱟ ᱥᱮᱬᱟ ᱠᱟᱛᱷᱟ, ᱟᱹᱰᱤ ᱟᱹᱰᱤ ᱜᱟᱹᱦᱤᱨ ᱵᱷᱟᱵᱟᱣ ᱦᱚᱪᱚᱭᱮᱫ ᱵᱚᱱᱟ ᱟᱵᱚ᱾ ᱛᱚ ᱤᱧ ᱡᱟᱦᱟᱸᱧ ᱞᱟᱹᱭᱫᱟ, ᱟᱵᱚ ᱦᱚᱸ ᱥᱮᱬᱟ ᱥᱮᱬᱟ ᱵᱟᱝ ᱚᱞ ᱠᱟᱛᱮ ᱦᱩᱰᱤᱧ ᱧᱚᱜ ᱵᱚᱱ ᱚᱞᱟ, ᱡᱟᱦᱟᱸ ᱫᱚ ᱢᱤᱫ ᱵᱟᱨ ᱠᱟᱛᱷᱟ ᱛᱮᱜᱮ ᱜᱟᱹᱦᱤᱨ ᱧᱚᱜ ᱮ ᱵᱷᱟᱵᱟᱣ ᱦᱚᱪᱚ ᱵᱚᱱᱟᱭ᱾ ᱛᱟᱦᱚᱞᱮ ᱠᱷᱟᱱ ᱡᱟᱹᱱᱤᱡ ᱠᱷᱟᱱ ᱯᱟᱹᱴᱷᱩᱣᱟᱹ ᱠᱚ, ᱯᱟᱴᱷᱚᱠ ᱠᱚ ᱱᱚᱣᱟ ᱱᱟᱦᱟᱜ ᱚᱱᱚᱬᱦᱮ ᱠᱚ ᱯᱟᱲᱦᱟᱣᱟ᱾ ᱛᱚ ᱥᱟᱱᱟᱢ ᱠᱚᱜᱮ ᱢᱟᱱᱚᱛ ᱡᱚᱦᱟᱨ᱾ ᱵᱷᱟᱨᱪᱩᱣᱟᱞ ᱯᱨᱳᱜᱨᱟᱢ ᱨᱮ ᱟᱹᱰᱤ ᱦᱚᱲᱟᱜ ᱥᱚᱢᱚᱥᱥᱟ ᱢᱮᱱᱟᱜ ᱟᱠᱟᱫ, ᱦᱟᱱᱛᱮ ᱱᱟᱛᱮ ᱦᱩᱨᱤᱭ ᱫᱟᱠᱚ, ᱤᱭ ᱫᱟᱠᱚ, ᱡᱟᱦᱟᱸ ᱟᱠᱟᱱ ᱜᱮ᱾ ᱛᱟᱭᱚᱢ ᱫᱟᱨᱟᱢ ᱡᱟᱦᱟᱸᱭ ᱠᱚᱠᱚ ᱯᱟᱲᱦᱟᱣᱟ, ᱥᱟᱱᱟᱢ ᱠᱚᱜᱮ ᱢᱟᱱᱚᱛ ᱡᱚᱦᱟᱨ᱾ ᱥᱮᱴᱮᱨ ᱟᱠᱟᱱ ᱡᱚᱛᱚ ᱥᱟᱱᱟᱢ ᱠᱚᱜᱮ ᱢᱟᱱᱚᱛ ᱡᱚᱦᱟᱨ ᱮᱢ ᱠᱟᱛᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱠᱮᱜᱼᱟ᱾ ᱡᱚᱦᱟᱨ᱾ ᱢᱤᱭᱩᱴ ᱜᱮᱭᱟ ᱜᱚᱝᱠᱮ, ᱢᱤᱭᱩᱴ ᱜᱮᱭᱟ᱾ ᱳᱯᱮᱱ ᱵᱟᱹᱵᱩ, ᱢᱤᱭᱩᱴ ᱜᱮᱭᱟ᱾ ᱦᱮᱸ᱾ ᱵᱷᱚᱵᱤᱥᱥᱚᱛ ᱜᱩᱦᱤᱨᱟᱢ ᱠᱤᱥᱠᱩ ᱜᱚᱢᱠᱮ ᱡᱟᱦᱟᱸ ᱜᱟᱞᱢᱟᱨᱟᱣ ᱮ ᱫᱤᱠ ᱦᱩᱫᱤᱥ ᱮ ᱪᱟᱞᱟᱜ ᱵᱚᱱᱟ, ᱱᱤᱭᱟᱹ ᱫᱚ ᱟᱵᱚᱣᱟᱜ ᱨᱮᱵᱮᱫ ᱫᱚᱦᱚ ᱨᱮᱱᱟᱜ ᱞᱟᱹᱠᱛᱤ ᱢᱮᱱᱟᱜᱼᱟ᱾ ᱢᱟᱱᱮ ᱠᱚᱵᱤᱛᱟ ᱥᱮ ᱚᱱᱚᱬᱦᱮ, ᱱᱤᱭᱟᱹ ᱫᱚᱭ ᱢᱮᱱ ᱦᱚᱪᱚᱭᱮᱫ ᱛᱟᱵᱚᱱᱟᱭ ᱡᱮ ᱤᱱᱴᱟᱨᱱᱮᱥᱱᱟᱞ ᱢᱤᱫᱴᱮᱱ ᱠᱚᱢᱯᱤᱴᱤᱥᱚᱱ, ᱥᱮ ᱵᱷᱟᱨᱚᱛ ᱡᱟᱠᱟᱛ ᱨᱮ ᱡᱚᱛᱚ ᱨᱚᱠᱚᱢ ᱯᱟᱹᱨᱥᱤ ᱢᱮᱱᱟᱜ, ᱚᱱᱠᱟᱱ ᱯᱟᱹᱨᱥᱤ ᱥᱚᱢᱚᱛᱩᱞᱞᱚ ᱢᱤᱫᱴᱮᱱ ᱪᱷᱚᱱᱫᱚ ᱨᱟᱫᱟ, ᱢᱤᱫᱴᱮᱱ ᱥᱤᱥᱴᱮᱢᱮᱴᱤᱠ, ᱚᱱᱟ ᱵᱷᱤᱛᱨᱤ ᱨᱮ ᱨᱚᱥ ᱛᱟᱦᱮᱱᱟ, ᱡᱟᱦᱟᱸ ᱫᱚ ᱟᱹᱰᱤ ᱠᱟᱹᱴᱤᱡ ᱠᱟᱹᱴᱤᱡ ᱠᱟᱛᱷᱟ ᱯᱟᱴᱮᱫ ᱠᱟᱛᱮᱫ ᱜᱮ ᱟᱹᱰᱤ ᱟᱹᱰᱤ ᱨᱚᱢᱚᱡᱽ, ᱟᱹᱰᱤ ᱡᱚᱢᱠᱟᱣ ᱢᱤᱫᱴᱮᱱ ᱚᱱᱚᱬᱦᱮ ᱛᱮᱭᱟᱨᱚᱜᱼᱟ᱾ ᱚᱱᱟᱛᱮ ᱟᱹᱰᱤ ᱟᱹᱰᱤ ᱱᱤᱭᱟᱹ ᱦᱮᱞᱢᱮᱞ ᱟᱠᱷᱲᱟ ᱠᱷᱚᱱ ᱪᱟᱞᱟᱜ ᱦᱩᱭᱩᱜ ᱠᱟᱱᱟ᱾ ᱟᱫᱚ ᱱᱤᱛᱚᱝ ᱫᱚ ᱦᱟᱸᱜ ᱥᱮᱨᱮᱧ ᱥᱮᱫ ᱛᱷᱚᱲᱟᱧ ᱞᱟᱜᱟᱣ ᱤᱫᱤ ᱛᱟᱵᱚᱱᱟ ᱠᱟᱹᱴᱤᱡ ᱪᱩᱞᱩᱝ᱾ ᱟᱵᱚᱨᱮᱱ ᱢᱟᱱᱚᱛᱟᱱᱤᱭᱟᱹ ᱥᱩᱵᱚᱱᱤᱠᱟ ᱠᱤᱥᱠᱩ ᱢᱮᱰᱟᱢ, ᱢᱟ ᱟᱢ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱵᱚᱱ ᱢᱮ᱾ ᱵᱟᱝ, ᱥᱮᱨᱮᱧ ᱟᱸᱡᱚᱢ ᱵᱚᱱ ᱢᱮ ᱟᱢ ᱫᱚ᱾ ᱥᱩᱵᱚᱱᱤᱠᱟ ᱠᱤᱥᱠᱩ ᱢᱮᱰᱟᱢ, ᱦᱮᱞᱳ᱾ ᱟᱢ ᱢᱮᱰᱟᱢ ᱢᱤᱫᱴᱮᱱ ᱥᱮᱨᱮᱧ ᱟᱹᱲᱛᱤ ᱟᱵᱚᱱ ᱢᱮ ᱢᱟ᱾ ᱭᱮᱥ᱾ ᱡᱚᱛᱚ ᱠᱚ ᱡᱚᱦᱟᱨ᱾ ᱪᱮᱫ ᱤᱧᱟᱹᱜ ᱟᱲᱟᱝ ᱡᱚᱛᱚ ᱦᱚᱲ ᱴᱷᱮᱱ ᱟᱸᱡᱚᱢ ᱥᱮᱴᱮᱨᱚᱜ ᱠᱟᱱᱟ? ᱦᱮᱸ, ᱦᱮᱸ, ᱦᱮᱸ᱾ ᱮᱸᱜᱟᱧ ᱟᱹᱯᱩᱧ ᱫᱚ ᱵᱟᱸᱫᱮ ᱞᱟᱭ ᱵᱟᱸᱫ, ᱵᱟᱸᱫᱮ ᱞᱟᱭ ᱵᱟᱸᱫᱮ ᱠᱤᱱ, ᱵᱟᱸᱫᱮ ᱞᱟᱭ ᱵᱟᱸᱫᱮ ᱠᱤᱱ ᱵᱮᱱᱟᱣᱟᱫᱤᱧ᱾ ᱯᱩᱸᱰ ᱯᱩᱨᱟᱭᱱᱤ ᱟᱨᱟᱜ ᱩᱯᱟᱹᱞ ᱵᱟᱦᱟ ᱛᱮ᱾ ᱵᱟᱸᱫᱮ ᱞᱟᱭ ᱵᱟᱸᱫᱮ ᱠᱤᱱ, ᱵᱟᱸᱫᱮ ᱞᱟᱭ ᱵᱟᱸᱫᱮ ᱠᱤᱱ ᱥᱟᱡᱟᱣᱟᱫᱤᱧ᱾ ᱵᱟᱸᱫᱮ ᱞᱟᱭ ᱵᱟᱸᱫᱮ ᱠᱤᱱ ᱵᱮᱱᱟᱣ ᱟᱹᱫᱤᱧ᱾ ᱯᱩᱸᱰ ᱯᱚᱨᱟᱭᱱᱤ ᱟᱨᱟᱜ ᱩᱯᱟᱹᱞ ᱵᱟᱦᱟ ᱛᱮ ᱵᱟᱸᱫᱮ ᱞᱟᱭ ᱵᱟᱸᱫᱮ ᱠᱤᱱ, ᱵᱟᱸᱫᱮ ᱞᱟᱭ ᱵᱟᱸᱫᱮ ᱠᱤᱱ ᱥᱟᱡᱟᱣ ᱟᱹᱫᱤᱧ᱾ ᱵᱟᱸᱫᱮ ᱞᱟᱭ ᱵᱟᱸᱫᱮ ᱥᱟᱹᱨᱤ ᱡᱤᱣᱤ ᱨᱮ ᱪᱩᱲᱟᱹᱥᱤ, ᱦᱚᱭ ᱞᱚᱞᱚ ᱫᱤᱱ ᱨᱮ, ᱦᱚᱭ ᱞᱚᱞᱚ ᱫᱤᱱ ᱨᱮ ᱦᱚᱲᱢᱚᱧ ᱨᱮᱭᱟᱲ᱾ ᱟᱢ ᱜᱮᱪᱚᱢ ᱢᱮᱱ ᱠᱮᱫ ᱫᱮᱞᱟᱧ ᱩᱪᱟᱹᱲ ᱞᱟᱝ, ᱫᱮᱞᱟᱧ ᱩᱪᱟᱹᱲ ᱞᱟᱝ, ᱫᱮᱞᱟᱧ ᱩᱪᱟᱹᱲ ᱞᱟᱝ ᱥᱟᱹᱢᱩᱫᱽ ᱨᱮ᱾ ᱟᱢ ᱜᱮᱪᱚᱢ ᱢᱮᱱ ᱠᱮᱫ ᱫᱮᱞᱟᱧ ᱩᱪᱟᱹᱲ ᱞᱟᱝ, ᱫᱮᱞᱟᱧ ᱩᱪᱟᱹᱲ ᱞᱟᱝ, ᱫᱮᱞᱟᱧ ᱩᱪᱟᱹᱲ ᱞᱟᱝ ᱥᱟᱹᱢᱩᱫᱽ ᱨᱮ᱾ ᱥᱟᱹᱢᱩᱫᱽ ᱨᱮᱫᱚ ᱥᱟᱹᱨᱤ ᱡᱚᱡᱚᱢ ᱵᱤᱧ ᱢᱮᱱᱟᱜ ᱠᱚ, ᱛᱟᱭᱟᱱ ᱢᱟᱸᱜᱟᱲ ᱥᱟᱹᱨᱤ, ᱛᱟᱭᱟᱱ ᱢᱟᱸᱜᱟᱲ ᱥᱟᱹᱨᱤ ᱪᱟᱦᱟᱵ ᱥᱟᱭᱟᱱ᱾ ᱥᱟᱹᱢᱩᱫᱽ ᱨᱮᱫᱚ ᱥᱟᱹᱨᱤ ᱡᱚᱡᱚᱢ ᱵᱤᱧ ᱢᱮᱱᱟᱜ ᱠᱚ, ᱛᱟᱭᱟᱱ ᱢᱟᱸᱜᱟᱲ ᱥᱟᱹᱨᱤ, ᱛᱟᱭᱟᱱ ᱢᱟᱸᱜᱟᱲ ᱥᱟᱹᱨᱤ ᱪᱟᱦᱟᱵ ᱥᱟᱭᱟᱱ᱾ ᱮᱸᱜᱟᱧ ᱟᱹᱯᱩᱧ ᱫᱚ ᱵᱟᱸᱫᱮ ᱞᱟᱭ ᱵᱟᱸᱫ, ᱵᱟᱸᱫᱮ ᱞᱟᱭ ᱵᱟᱸᱫ ᱠᱤᱱ, ᱵᱟᱸᱫᱮ ᱞᱟᱭ ᱵᱟᱸᱫ ᱠᱤᱱ ᱵᱮᱱᱟᱣ ᱟᱹᱫᱤᱧ᱾ ᱯᱩᱸᱰ ᱯᱚᱨᱟᱭᱱᱤ ᱟᱨᱟᱜ ᱩᱯᱟᱹᱞ ᱵᱟᱦᱟ ᱛᱮ ᱵᱟᱸᱫᱮ ᱞᱟᱭ ᱵᱟᱸᱫ ᱠᱤᱱ, ᱵᱟᱸᱫᱮ ᱞᱟᱭ ᱵᱟᱸᱫ ᱠᱤᱱ ᱥᱟᱡᱟᱣ ᱟᱹᱫᱤᱧ᱾ ᱵᱟᱸᱫᱮ ᱞᱟᱭ ᱵᱟᱸᱫ ᱥᱟᱹᱨᱤ ᱡᱤᱣᱤ ᱨᱮ ᱪᱩᱲᱟᱹᱥᱤ, ᱦᱚᱭ ᱞᱚᱞᱚ ᱫᱤᱱ ᱨᱮ, ᱦᱚᱭ ᱞᱚᱞᱚ ᱫᱤᱱ ᱨᱮ ᱦᱚᱲᱢᱚᱧ ᱨᱮᱭᱟᱲ᱾ ᱵᱟᱸᱫᱮ ᱞᱟᱭ ᱵᱟᱸᱫ ᱥᱟᱹᱨᱤ ᱡᱤᱣᱤ ᱨᱮ ᱪᱩᱲᱟᱹᱥᱤ, ᱦᱚᱭ ᱞᱚᱞᱚ ᱫᱤᱱ ᱨᱮ ᱦᱚᱭ ᱞᱚᱞᱚ ᱫᱤᱱ ᱨᱮ ᱦᱚᱲᱢᱚ ᱞᱮᱫᱮᱭᱟ᱾ ᱦᱚᱭ ᱞᱚᱞᱚ ᱫᱤᱱ ᱨᱮ, ᱦᱚᱭ ᱞᱚᱞᱚ ᱫᱤᱱ ᱨᱮ ᱦᱚᱲᱢᱚ ᱞᱮᱫᱮᱭᱟ᱾ ᱡᱚᱛᱚ ᱠᱚ ᱟᱹᱰᱤ ᱟᱹᱰᱤ ᱥᱟᱨᱦᱟᱣ ᱢᱟᱱᱚᱛᱟᱱᱤᱭᱟᱹ ᱥᱩᱢᱚᱱᱤᱠᱟ ᱠᱤᱥᱠᱩ ᱢᱮᱰᱟᱢ, ᱟᱢᱟᱜ ᱦᱮᱲᱮᱢ ᱥᱤᱵᱤᱞ ᱨᱟᱦᱟ ᱟᱵᱚᱣᱟᱜ ᱦᱮᱞᱢᱮᱞ ᱟᱠᱷᱲᱟ ᱟᱹᱰᱤ ᱢᱚᱡᱽ ᱮ ᱛᱮᱭᱟᱨ ᱠᱮᱫᱟ᱾ ᱥᱮᱫᱟᱭ ᱦᱚᱸ ᱵᱟᱝᱢᱟ ᱟᱵᱚ ᱥᱟᱱᱛᱟᱲ ᱥᱚᱢᱟᱡᱽ ᱨᱮᱱ ᱱᱚᱝᱠᱟ ᱜᱮ ᱵᱚᱞᱮ ᱠᱤᱥᱟᱹᱬ ᱵᱚᱱ ᱛᱟᱦᱮᱸ ᱠᱟᱱᱟ, ᱡᱟᱦᱟᱸ ᱫᱚ ᱱᱤᱡᱮᱨᱮᱱ ᱦᱚᱯᱚᱱ ᱮᱨᱟ ᱥᱮ ᱢᱤᱥᱨᱟᱧ ᱞᱟᱹᱜᱤᱫ ᱥᱮ ᱢᱟᱹᱭ ᱵᱤᱴᱤ ᱛᱟᱠᱚ ᱞᱟᱹᱜᱤᱫ ᱱᱚᱝᱠᱟᱱ ᱵᱟᱸᱫᱽᱞᱮ ᱵᱟᱸᱫᱽ ᱱᱚᱝᱠᱟ ᱠᱚ ᱵᱮᱱᱟᱣᱮᱫ ᱛᱟᱦᱮᱱᱟ᱾ ᱩᱱᱠᱩ ᱫᱚ ᱪᱮᱫ ᱞᱮᱠᱟ ᱠᱚ ᱥᱟᱡᱟᱣ ᱠᱚᱣᱟ ᱥᱩᱠ ᱥᱟᱱᱛᱤ ᱛᱮ, ᱡᱩᱰᱟᱹᱥᱤ ᱢᱚᱱ ᱠᱚ ᱨᱮᱭᱟᱲ ᱠᱚ ᱫᱚᱦᱚᱭ ᱛᱟᱠᱚᱣᱟ᱾ ᱱᱚᱝᱠᱟ ᱜᱮ ᱯᱟᱥᱮᱡ ᱠᱤᱥᱟᱹᱬ ᱵᱚᱱ ᱛᱟᱦᱮᱸ ᱠᱟᱱᱟ, ᱚᱱᱟ ᱠᱷᱟᱹᱛᱤᱨ ᱛᱮᱜᱮ ᱱᱚᱝᱠᱟ ᱥᱮᱨᱮᱧ ᱫᱚ ᱜᱟᱜ ᱜᱟᱵᱟᱱ ᱨᱟᱠᱟᱵ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ, ᱟᱹᱰᱤ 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 ᱢᱚᱡᱽ ᱦᱩᱭ ᱠᱟᱱᱟ᱾ ᱟᱪᱪᱷᱟ, ᱱᱤᱭᱟᱹ ᱵᱟᱨ ᱫᱚ ᱟᱵᱟᱨ ᱟᱵᱚ ᱤᱭᱟᱹ ᱥᱮᱫ ᱵᱚᱱ ᱪᱟᱞᱟᱣ ᱞᱮᱱ ᱜᱮ, ᱚᱱᱚᱬᱦᱮ ᱥᱮᱫ᱾ ᱱᱤᱭᱟᱹ ᱵᱟᱨ ᱫᱚᱧ ᱦᱚᱦᱚᱭ ᱠᱟᱱ ᱛᱟᱵᱚᱱᱟ ᱢᱟᱱᱚᱛᱟᱱ ᱥᱟᱦᱤᱵ ᱦᱮᱢᱵᱨᱚᱢ ᱜᱚᱢᱠᱮ, ᱟᱢ ᱢᱟ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱵᱚᱱ ᱢᱮ᱾ ᱢᱟᱱᱚᱛᱟᱱ ᱥᱟᱦᱤᱵ ᱦᱮᱢᱵᱨᱚᱢ ᱜᱚᱢᱠᱮ, ᱟᱢ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱵᱚᱱ ᱢᱮ᱾ ᱥᱚᱵᱷᱟ ᱜᱚᱢᱠᱮ? ᱦᱮᱸ, ᱦᱮᱸ, ᱦᱮᱸ᱾ ᱥᱚᱵᱷᱟ ᱜᱚᱢᱠᱮ, ᱦᱮᱸ, ᱦᱮᱸ᱾ ᱞᱟᱹᱭᱫᱟᱹᱧ ᱥᱚᱱᱟᱛᱚᱱ ᱴᱩᱰᱩ ᱵᱚᱞᱚ ᱟᱠᱟᱱ ᱛᱟᱵᱚᱱᱟ, ᱦᱮᱸ? ᱟᱪᱪᱷᱟ᱾ ᱴᱩᱰᱩ ᱜᱚᱢᱠᱮ ᱵᱚᱞᱚ ᱟᱠᱟᱱ ᱛᱟᱵᱚᱱᱟ, ᱱᱟᱜ ᱠᱷᱟᱱ ᱫᱤᱥᱟᱹ ᱠᱟᱜ ᱢᱮ᱾ ᱥᱟᱦᱮᱵ ᱵᱟᱹᱱᱩᱭᱟ? ᱥᱟᱦᱮᱵ ᱵᱟᱹᱵᱩ ᱦᱟᱸᱜ ᱚᱥᱩᱵᱤᱫᱷᱟ ᱨᱮ ᱢᱮᱱᱟᱭᱟ, ᱩᱱᱤ ᱠᱚᱞ ᱞᱮᱫᱟᱭ᱾ ᱟᱪᱪᱷᱟ, ᱟᱪᱪᱷᱟ, ᱟᱪᱪᱷᱟ᱾ ᱥᱚᱱᱟᱛᱚᱱ ᱵᱟᱹᱵᱩ ᱛᱟᱦᱞᱮ ᱵᱚᱞᱚ ᱟᱠᱟᱱᱟᱭ, ᱥᱚᱱᱟᱛᱚᱱ ᱵᱟᱹᱵᱩ, ᱥᱚᱱᱟᱛᱚᱱ ᱴᱩᱰᱩ᱾ ᱟᱪᱪᱷᱟ, ᱴᱷᱤᱠ ᱜᱮᱭᱟ᱾ ᱦᱮᱸ, ᱦᱮᱸ᱾ ᱚᱠᱚᱭᱴᱟᱜ ᱵᱚᱞᱚ ᱟᱠᱟᱱ ᱛᱟᱵᱚᱱᱟ? ᱥᱚᱱᱟᱛᱚᱱ ᱴᱩᱰᱩ᱾ ᱥᱟᱦᱮᱵ ᱮ ᱵᱚᱞᱚ ᱟᱠᱟᱱᱟ? ᱦᱮᱸ, ᱥᱚᱱᱟᱛᱚᱱ ᱴᱩᱰᱩ ᱵᱚᱞᱚ ᱟᱠᱟᱱᱟ᱾ ᱚᱠᱚᱭᱴᱟᱜ ᱮ ᱵᱚᱞᱚ ᱟᱠᱟᱱ ᱛᱟᱵᱚᱱᱟ? ᱥᱚᱱᱟᱛᱚᱱ ᱴᱩᱰᱩ᱾ ᱟᱪᱪᱷᱟ, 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 ᱟᱪᱪᱷᱟ᱾ ᱥᱚᱱᱟᱛᱚᱱ ᱴᱩᱰᱩ, ᱛᱟᱦᱞᱮ ᱟᱹᱰᱤ ᱟᱹᱰᱤ ᱥᱟᱨᱦᱟᱣ᱾ ᱢᱟ ᱛᱟᱦᱞᱮ ᱢᱟᱱᱚᱛᱟᱱ ᱥᱚᱱᱟᱛᱚᱱ ᱴᱩᱰᱩ ᱜᱚᱢᱠᱮ ᱥᱮᱴᱮᱨ ᱠᱟᱱ ᱠᱷᱟᱡ ᱛᱟᱵᱚᱱ ᱫᱚ, ᱢᱟ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱵᱚᱱ ᱢᱮ᱾ ᱢᱟᱱᱚᱛᱟᱱ ᱥᱚᱱᱟᱛᱚᱱ ᱴᱩᱰᱩ ᱜᱚᱢᱠᱮ᱾ ᱢᱟᱱᱚᱛᱟᱱ ᱥᱚᱱᱟᱛᱚᱱ ᱴᱩᱰᱩ ᱜᱚᱢᱠᱮ᱾ ᱦᱮᱸ, ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚ ᱡᱚᱦᱟᱨ᱾ ᱢᱟ ᱮᱱᱠᱷᱟᱱ ᱢᱤᱫᱴᱟᱝ ᱚᱱᱚᱬᱦᱮ ᱫᱚᱧ ᱟᱸᱡᱚᱢ ᱟᱵᱚᱱᱟ᱾ ᱚᱱᱚᱬᱦᱮ ᱨᱮᱭᱟᱜ ᱧᱩᱛᱩᱢ ᱫᱚ ᱵᱚᱣᱟᱜ ᱨᱚᱴᱮ᱾ ᱟᱢ ᱫᱚ ᱞᱮᱞᱦᱟ ᱵᱚᱣᱟᱜ ᱨᱚᱴᱮ, ᱱᱤᱪᱚᱞ ᱡᱟᱭᱜᱟᱢ ᱯᱟᱸᱡᱟᱭ, ᱚᱲᱟᱜ ᱠᱚᱪᱟ ᱴᱩᱠᱩᱡ ᱫᱷᱟᱨᱮ ᱦᱚᱲᱢᱚ ᱢᱚᱱᱮᱢ ᱪᱷᱟᱸᱫᱟᱭ᱾ ᱵᱮᱲᱟᱭ ᱨᱟᱠᱟᱵ, ᱵᱮᱲᱟᱭ ᱦᱟᱹᱥᱩᱨᱚᱜ, ᱠᱷᱮᱭᱟᱞ ᱵᱟᱹᱱᱩᱜ ᱛᱟᱢᱟ, ᱮᱱᱛᱮ ᱨᱮᱦᱚᱸ ᱛᱟᱺᱜᱤ ᱫᱟᱨᱟᱢ ᱜᱟᱯᱟ ᱦᱤᱡᱩᱜ ᱠᱟᱱᱟ᱾ ᱫᱩᱠ ᱦᱟᱨᱠᱮᱛ ᱵᱟᱹᱱᱩᱜ ᱛᱟᱢᱟ, ᱟᱢ ᱫᱚ ᱵᱚᱣᱟᱜ ᱨᱚᱴᱮ, ᱡᱚᱢ ᱠᱟᱛᱮᱫ ᱮᱢ ᱛᱤᱞᱡᱩ ᱵᱟᱲᱟᱭ, ᱧᱮᱞᱛᱮ ᱫᱚᱢᱮᱢ ᱪᱚᱴᱮ᱾ ᱵᱟᱢ ᱧᱮᱞᱮᱫ ᱵᱷᱟᱹᱜᱤ ᱞᱮᱠᱟ, ᱫᱤᱱᱟᱹᱢ ᱢᱟᱨᱥᱟᱞ ᱚᱠᱟ ᱞᱮᱠᱟ, ᱧᱩᱛᱟᱹᱛ ᱨᱮᱜᱮᱢ ᱛᱟᱦᱮᱸᱭᱮᱱᱟ ᱞᱚᱦᱚᱫ ᱵᱚᱲ ᱞᱮᱠᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱥᱚᱱᱟᱛᱚᱱ ᱜᱚᱢᱠᱮ, ᱡᱟᱦᱟᱸ ᱟᱹᱰᱤ ᱢᱤᱫᱴᱮᱱ ᱩᱯᱚᱢᱟ ᱟᱵᱚ ᱥᱟᱱᱛᱟᱲ ᱥᱚᱢᱟᱡᱽ ᱥᱮ ᱮᱴᱟᱜ ᱡᱟᱹᱛ ᱦᱚᱸ ᱢᱤᱫᱴᱮᱱ ᱥᱮ ᱢᱤᱫᱴᱮᱱ ᱵᱮᱠᱛᱤ ᱦᱚᱸ ᱡᱮ ᱟᱢ ᱚᱠᱟ ᱞᱮᱠᱟ ᱵᱷᱟᱵᱛᱮ ᱢᱤᱫᱴᱮᱱ ᱜᱮᱭᱟᱱᱮᱢ ᱮᱢᱟᱫ ᱵᱚᱱᱟ, ᱚᱱᱟ ᱠᱷᱟᱹᱛᱤᱨ ᱛᱮ ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱱᱤᱭᱟᱹ ᱛᱟᱭᱚᱢ ᱤᱧ ᱦᱚᱦᱚᱣᱟᱭ ᱠᱟᱱ ᱛᱟᱵᱚᱱᱟ ᱢᱟᱱᱚᱛᱟᱱ ᱵᱚᱥᱚᱱᱛᱚ ᱦᱟᱸᱥᱫᱟ ᱜᱚᱢᱠᱮ᱾ ᱵᱚᱥᱚᱱᱛᱚ ᱦᱟᱸᱥᱫᱟ ᱜᱚᱢᱠᱮ, ᱟᱢ ᱦᱚᱸ ᱢᱤᱫᱴᱮᱱ ᱚᱱᱚᱬᱦᱮ ᱯᱟᱲᱦᱟᱣ ᱟᱸᱡᱚᱢ ᱞᱟᱹᱜᱤᱫ ᱤᱧ ᱱᱮᱦᱚᱨᱟᱢ ᱠᱟᱱᱟ᱾ ᱵᱚᱥᱚᱱᱛᱚ ᱦᱟᱸᱥᱫᱟ ᱜᱚᱢᱠᱮ᱾ ᱦᱮᱸ, ᱡᱚᱛᱚ ᱠᱚ ᱡᱚᱦᱟᱨ ᱜᱮ᱾ ᱦᱮᱸ, ᱡᱚᱦᱟᱨ ᱜᱮ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱪᱪᱷᱟ, ᱟᱪᱪᱷᱟ᱾ ᱡᱚᱛᱚ ᱠᱚ ᱱᱤᱭᱟᱹ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱢᱟᱱᱚᱛ ᱡᱚᱦᱟᱨ᱾ ᱢᱤᱫᱴᱮᱡ ᱚᱱᱚᱬᱦᱮᱧ ᱟᱸᱡᱚᱢ ᱦᱚᱪᱚᱭᱮᱫ ᱵᱚᱱᱟ᱾ ᱟᱨ ᱚᱱᱚᱬᱦᱮ ᱟᱸᱡᱚᱢ ᱦᱚᱪᱚ ᱵᱚᱱ ᱞᱟᱦᱟᱨᱮ, ᱫᱤᱞᱤᱯ ᱵᱟᱹᱵᱩ ᱵᱟᱹᱲᱛᱤ ᱠᱟᱭᱛᱮ ᱟᱹᱰᱤ ᱟᱸᱴ ᱥᱟᱨᱦᱟᱣᱤᱧ ᱪᱟᱞᱟᱭ ᱠᱟᱱᱟ᱾ ᱛᱤᱦᱤᱧ ᱫᱤᱱ ᱨᱮ ᱤᱧ ᱥᱮᱞᱮᱫ ᱟᱠᱟᱱᱟ, ᱢᱮᱱᱠᱷᱟᱱ ᱤᱧ ᱫᱚᱧ ᱦᱤᱲᱤᱧ ᱟᱠᱟᱫ ᱛᱟᱦᱮᱸᱫ ᱫᱤᱥᱟᱹ᱾ ᱫᱤᱞᱤᱯ ᱵᱟᱹᱵᱩᱭ ᱫᱤᱥᱟᱹ ᱨᱩᱣᱟᱹᱲ ᱟᱹᱫᱤᱧᱟ᱾ ᱚᱱᱚᱬᱦᱮ ᱠᱚᱦᱚᱸ ᱵᱟᱹᱧ ᱚᱞ ᱥᱟᱹᱛ ᱟᱠᱟᱫ ᱛᱟᱦᱮᱸᱫᱼᱟ᱾ ᱟᱫᱚ ᱟᱹᱰᱤ ᱟᱪᱠᱟ ᱜᱮ ᱢᱤᱫᱴᱮᱡ ᱚᱱᱚᱬᱦᱮᱧ ᱚᱞ ᱟᱠᱟᱫᱟ᱾ ᱛᱤᱦᱤᱧ ᱫᱚ ᱟᱵᱚᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱠᱟᱱᱟ, 93 ᱛᱚᱢᱚ ᱡᱟᱱᱟᱢ ᱢᱟᱦᱟ᱾ ᱩᱱᱤ ᱫᱤᱥᱟᱹ ᱠᱟᱛᱮ ᱜᱮ ᱢᱤᱫᱴᱮᱱ ᱚᱱᱚᱬᱦᱮᱧ ᱚᱞ ᱟᱠᱟᱫᱟ᱾ ᱟᱫᱚ ᱫᱮᱞᱟ ᱵᱚᱱ ᱟᱸᱡᱚᱢ ᱞᱮᱜᱮ᱾ ᱚᱱᱚᱬᱦᱮ ᱨᱮᱱᱟᱜ ᱧᱩᱛᱩᱢ ᱫᱚᱧ ᱚᱞ ᱠᱟᱫᱟ ᱵᱤᱱᱛᱤ᱾ ᱟᱨ ᱤᱧ ᱫᱚ ᱵᱚᱥᱚᱱᱛᱚ ᱦᱟᱸᱥᱫᱟ, ᱚᱞᱚᱜ ᱠᱟᱹᱱᱟᱹᱧ ᱟᱴ ᱠᱩᱴᱤ ᱧᱩᱛᱩᱢ ᱛᱮ᱾ ᱟᱫᱚ ᱫᱮᱞᱟ ᱵᱚᱱ ᱟᱸᱡᱚᱢ ᱞᱮᱜᱮ᱾ ᱡᱚᱦᱟᱨ ᱡᱚᱦᱟᱨ ᱤᱯᱤᱞ ᱠᱚᱵᱤ, ᱡᱚᱦᱟᱨ ᱟᱛᱟᱝ ᱛᱟᱞᱮ ᱢᱮ, ᱟᱢᱟᱜ ᱩᱫᱩᱜ ᱰᱟᱦᱟᱨ ᱨᱮ ᱫᱮ ᱫᱤᱞᱟᱹᱭᱟᱞᱮ ᱢᱮ᱾ ᱟᱢᱮᱢ ᱛᱟᱦᱮᱸ ᱠᱟᱱ ᱛᱮᱜᱮ ᱱᱤᱛ ᱜᱚᱨᱚᱵ ᱵᱩᱡᱷᱟᱹᱜ ᱠᱟᱱ, ᱵᱟᱰᱟᱭ ᱠᱮᱫ ᱞᱮ ᱠᱟᱹᱢᱤ ᱛᱮᱜᱮ ᱦᱚᱲ ᱠᱚ ᱞᱟᱦᱟᱜ ᱠᱟᱱ᱾ ᱨᱮᱸᱜᱮᱡ ᱛᱮᱛᱟᱝ ᱢᱤᱪᱷᱟᱹ ᱮᱠᱮᱱ, ᱨᱟᱡᱟ ᱱᱤᱛᱚᱜ ᱯᱷᱚᱠᱤᱨ ᱫᱷᱤᱱᱟᱹᱝ, ᱢᱚᱱ ᱫᱟᱲᱮ ᱜᱮ ᱥᱚᱨᱚᱥ ᱫᱟᱲᱮ ᱡᱚᱫᱤᱢ ᱪᱷᱩᱴᱟᱹᱜ ᱠᱷᱟᱱ᱾ ᱢᱮᱱᱟᱢ ᱟᱢ ᱫᱚ ᱞᱟᱦᱟᱜ ᱯᱮᱭᱟ, ᱵᱩᱜᱤ ᱵᱟᱹᱲᱤᱡ ᱢᱮᱱᱟᱜ ᱜᱮᱭᱟ᱾ ᱢᱚᱡᱟ ᱵᱚᱡᱷᱟ ᱥᱟᱢᱴᱟᱣ ᱯᱮᱥᱮ, ᱧᱟᱢᱟᱯᱮ ᱦᱟᱸᱜ ᱢᱟᱱ᱾ ᱟᱢᱮᱢ ᱛᱟᱦᱮᱸ ᱠᱟᱱ ᱛᱮᱜᱮ ᱱᱤᱛ ᱜᱚᱨᱚᱵ ᱵᱩᱡᱷᱟᱹᱜ ᱠᱟᱱ᱾ ᱱᱤᱛ ᱢᱟ ᱜᱚᱴᱟ ᱧᱩᱛ ᱪᱟᱵᱟᱭᱮᱱ, ᱜᱤᱫᱤ ᱠᱩᱬᱤᱫ ᱠᱚ ᱞᱟᱦᱟᱭᱮᱱ, ᱠᱚᱠᱚᱨ ᱞᱮᱠᱟ ᱢᱮᱫ ᱛᱟᱠᱚ ᱛᱮ, ᱦᱚᱨ ᱠᱚ ᱞᱟᱹᱭᱮᱫ ᱟᱠᱚ ᱞᱮᱠᱟᱛᱮ᱾ ᱟᱞᱮ ᱢᱟ ᱡᱤᱣᱤ ᱦᱟᱛᱟᱲ ᱠᱟᱛᱮ ᱧᱩᱛ ᱨᱮ ᱢᱮᱱᱟᱜ ᱞᱮ᱾ ᱢᱟ ᱟᱫᱚ ᱟᱢ ᱧᱩᱛ ᱧᱤᱫᱟᱹ ᱨᱮ ᱡᱩᱢᱤᱫ ᱞᱮᱢᱮ ᱟᱞᱮ ᱛᱟᱞᱟᱨᱮ, ᱟᱢᱜᱮ ᱰᱤᱜᱤᱨ ᱡᱩᱞᱩᱜ ᱤᱯᱤᱞ, ᱰᱟᱦᱟᱨ ᱛᱟᱞᱮ ᱩᱫᱩᱜ ᱟᱞᱮ ᱢᱮ᱾ ᱡᱚᱦᱟᱨ ᱡᱚᱦᱟᱨ ᱤᱯᱤᱞ ᱠᱚᱵᱤ, ᱡᱚᱦᱟᱨ ᱟᱛᱟᱝ ᱛᱟᱞᱮ ᱢᱮ, ᱟᱢᱟᱜ ᱩᱫᱩᱜ ᱰᱟᱦᱟᱨ ᱛᱮᱜᱮ ᱫᱤᱞᱟᱹᱭ ᱟᱞᱮ ᱢᱮ᱾ ᱡᱚᱦᱟᱨ᱾ ᱢᱟᱱᱚᱛᱟᱱ ᱵᱚᱥᱚᱱᱛᱚ ᱦᱟᱸᱥᱫᱟ ᱜᱚᱢᱠᱮ, ᱵᱮᱥ ᱟᱵᱮᱱᱟᱜ ᱚᱱᱟ ᱚᱱᱚᱬᱦᱮ ᱨᱮ ᱵᱮᱥ ᱪᱷᱚᱱᱫᱚ ᱢᱮᱱᱟᱜᱼᱟ, ᱟᱹᱰᱤ ᱡᱚᱲᱟᱣ ᱠᱟᱱᱟ᱾ ᱤᱱᱟᱹ ᱛᱟᱭᱱᱚᱢ ᱤᱧ ᱦᱚᱦᱚᱣᱟᱭ ᱠᱟᱱᱟ ᱟᱵᱚᱨᱮᱱ ᱪᱷᱳᱴᱨᱟᱭ ᱴᱩᱰᱩ ᱜᱚᱢᱠᱮ, ᱢᱟᱱᱚᱛᱟᱱ ᱪᱷᱳᱴᱨᱟᱭ ᱴᱩᱰᱩ ᱜᱚᱢᱠᱮ, ᱟᱵᱮᱱ ᱦᱚᱸ ᱚᱱᱚᱬᱦᱮ ᱯᱟᱲᱦᱟᱣ ᱟᱸᱡᱚᱢ ᱞᱟᱹᱜᱤᱫ ᱤᱧ ᱱᱮᱦᱚᱨ ᱟᱵᱮᱱ ᱠᱟᱱᱟ᱾ ᱪᱷᱳᱴᱨᱟᱭ ᱴᱩᱰᱩ ᱜᱚᱢᱠᱮ᱾ ᱢᱟᱱᱚᱛᱟᱱ ᱪᱷᱳᱴᱨᱟᱭ ᱴᱩᱰᱩ ᱜᱚᱢᱠᱮ, ᱟᱵᱮᱱ ᱦᱚᱸ ᱯᱟᱲᱦᱟᱣ ᱟᱸᱡᱚᱢ ᱞᱟᱹᱜᱤᱫ ᱤᱧ ᱱᱮᱦᱚᱨ ᱟᱵᱮᱱ ᱠᱟᱱᱟ᱾ ᱟᱵᱮᱱ, ᱪᱷᱳᱴᱨᱟᱭ ᱴᱩᱰᱩ ᱜᱚᱢᱠᱮ᱾ ᱪᱷᱳᱴᱨᱟᱭ ᱜᱚᱢᱠᱮ ᱦᱟᱸᱜ ᱵᱟᱭ ᱧᱮᱞᱚᱜ ᱠᱟᱱᱟ, ᱵᱟᱭ ᱡᱚᱭᱮᱱ ᱫᱟᱲᱮ ᱠᱟᱜᱼᱟ ᱦᱚᱭᱛᱳ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱪᱷᱳᱴᱨᱟᱭ ᱵᱟᱹᱵᱩ ᱵᱟᱭ ᱧᱮᱞᱚᱜ ᱠᱟᱱ ᱠᱷᱟᱡ ᱫᱚ ᱢᱟᱱᱚᱛᱟᱱᱤᱭᱟᱹ ᱥᱩᱠᱩᱨᱢᱩᱱᱤ ᱦᱮᱢᱵᱨᱚᱢ ᱢᱮᱰᱟᱢ, ᱢᱟ ᱟᱢ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱᱤᱭᱟᱹ ᱥᱩᱠᱩᱨᱢᱩᱱᱤ ᱦᱮᱢᱵᱨᱚᱢ ᱢᱮᱰᱟᱢ, ᱟᱢ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱤᱱᱟᱹ ᱛᱟᱭᱱᱚᱢ ᱨᱮ ᱢᱟᱱᱚᱛᱟᱱ ᱥᱩᱵᱳᱫᱷ ᱢᱟᱨᱰᱤ ᱜᱚᱢᱠᱮ, ᱟᱢ ᱥᱮᱨᱮᱧ ᱞᱟᱹᱜᱤᱫ ᱨᱮᱰᱤ, ᱥᱟᱯᱲᱟᱣ ᱨᱮᱢ ᱛᱟᱦᱮᱱ ᱛᱟᱵᱚᱱᱟ, ᱥᱟᱯᱲᱟᱣ ᱨᱮᱢ ᱛᱟᱦᱮᱱ ᱛᱟᱵᱚᱱᱟ᱾ ᱢᱟᱱᱚᱛᱟᱱ ᱥᱩᱵᱳᱫᱷ ᱢᱟᱨᱰᱤ ᱜᱚᱢᱠᱮ, ᱟᱢ ᱦᱚᱸ ᱥᱮᱨᱮᱧ ᱟᱹᱲᱛᱤ ᱨᱮ ᱥᱟᱯᱲᱟᱣ ᱞᱟᱹᱜᱤᱫ ᱮᱢ ᱛᱟᱦᱮᱱ ᱛᱟᱵᱚᱱᱟ᱾ ᱱᱮᱦᱚᱨᱟᱭ ᱠᱟᱹᱱᱟᱹᱧ ᱢᱟᱱᱚᱛᱟᱱᱤᱭᱟᱹ ᱥᱩᱠᱩᱨᱢᱩᱱᱤ ᱦᱮᱢᱵᱨᱚᱢ ᱢᱮᱰᱟᱢ, ᱢᱮᱱᱟᱭᱟ? ᱫᱤᱞᱤᱯ ᱵᱩ ᱧᱮᱞᱮ ᱥᱮ᱾ ᱵᱟᱹᱧ ᱧᱮᱞᱮ ᱠᱟᱱᱟ, ᱟᱭᱟᱜ ᱮᱠᱟᱣᱩᱱᱴ ᱨᱮᱫᱚ ᱵᱟᱹᱱᱩᱭᱟ᱾ ᱟᱫᱚ ᱚᱠᱚᱭ ᱦᱟᱸᱜ ᱚᱠᱟ ᱠᱚ ᱮᱠᱟᱣᱩᱱᱴ ᱨᱮ ᱢᱮᱱᱟᱜ ᱠᱚᱣᱟ, ᱚᱱᱟ ᱦᱚᱸ ᱵᱟᱠᱚ ᱵᱩᱡᱷᱟᱹᱜ ᱠᱟᱱᱟ᱾ ᱦᱳᱭ, ᱚᱱᱟᱜᱮ ᱟᱨᱠᱤ᱾ ᱮᱱᱠᱷᱟᱱ ᱟᱢ ᱫᱚ ᱞᱟᱦᱟ ᱤᱫᱤ ᱢᱮ᱾ ᱦᱮᱸ, ᱢᱮᱱᱟᱭ ᱠᱷᱟᱱ ᱦᱟᱸᱜ ᱞᱟᱹᱭᱟᱭ᱾ ᱢᱟᱱᱚᱛᱟᱱᱤᱭᱟᱹ ᱥᱩᱥᱢᱤᱛᱟ ᱠᱤᱥᱠᱩ ᱢᱮᱰᱟᱢ᱾ ᱥᱩᱢᱤᱛᱟ᱾ ᱥᱩᱢᱤᱛᱟ, ᱥᱩᱢᱤᱛᱟ, ᱥᱩᱢᱤᱛᱟ᱾ ᱢᱤᱥᱴᱮᱠ ᱠᱟᱱᱟ᱾ ᱥᱩᱢᱤᱛᱟ, ᱥᱩᱢᱤᱛᱟ ᱠᱤᱥᱠᱩ ᱢᱮᱰᱟᱢ᱾ ᱟᱢ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱵᱚᱱ ᱢᱮ᱾ ᱢᱟᱱᱚᱛᱟᱱᱤᱭᱟᱹ ᱥᱩᱢᱤᱛᱟ ᱠᱤᱥᱠᱩ ᱢᱮᱰᱟᱢ᱾ ᱢᱟᱱᱚᱛᱟᱱᱤᱭᱟᱹ ᱥᱩᱢᱤᱛᱟ ᱠᱤᱥᱠᱩ ᱢᱮᱰᱟᱢ, ᱟᱞᱮ ᱦᱮᱞᱢᱮᱞ ᱟᱠᱷᱲᱟ ᱠᱷᱚᱡ ᱚᱱᱚᱬᱦᱮ ᱯᱟᱲᱦᱟᱣ ᱞᱟᱹᱜᱤᱫ ᱞᱮ ᱱᱮᱦᱚᱨᱟᱢ ᱠᱟᱱᱟ᱾ ᱩᱱᱤ ᱦᱚᱸ ᱱᱩᱭ ᱦᱚᱸ ᱵᱟᱹᱧ ᱧᱮᱞᱮ ᱠᱟᱱᱟ ᱦᱟᱸᱜ᱾ ᱵᱟᱹᱧ ᱧᱮᱞᱮ ᱠᱟᱱᱟ᱾ ᱤᱱᱟᱹ ᱛᱟᱭᱱᱚᱢ ᱤᱧ ᱦᱚᱦᱚᱭ ᱠᱟᱱᱟ, ᱛᱟᱦᱞᱮ ᱟᱵᱚ ᱛᱷᱚᱲᱟ ᱥᱮᱨᱮᱧ ᱟᱹᱲᱛᱤ ᱵᱚᱱ ᱜᱮ ᱢᱟᱱᱚᱛᱟᱱ ᱥᱩᱵᱳᱫᱷ ᱢᱟᱨᱰᱤ ᱜᱚᱢᱠᱮ, ᱢᱟ ᱢᱤᱫᱴᱮᱱ ᱦᱮᱞᱢᱮᱞ ᱟᱠᱷᱲᱟ ᱨᱮ ᱥᱮᱨᱮᱧ ᱟᱹᱲᱛᱤ ᱵᱚᱱ ᱢᱮ᱾ ᱢᱟᱱᱚᱛᱟᱱ ᱥᱩᱵᱳᱫᱷ ᱢᱟᱨᱰᱤ ᱜᱚᱢᱠᱮ᱾ ᱟᱪᱪᱷᱟ᱾ ᱢᱮᱱᱟᱭᱟ? ᱥᱤᱸᱜᱟᱹᱲ ᱢᱟᱦᱟ ᱨᱮ, ᱥᱤᱸᱜᱟᱹᱲ ᱵᱮᱞᱟ ᱨᱮ ᱥᱟᱹᱜᱩᱱ ᱡᱚᱦᱟᱨ ᱥᱟᱱᱟᱢ ᱠᱚᱜᱮ᱾ ᱛᱮᱦᱮᱧᱟᱜ ᱱᱚᱨᱛᱷ ᱵᱮᱝᱜᱚᱞ ᱨᱟᱭᱴᱟᱨᱥ ᱮᱥᱳᱥᱤᱭᱮᱥᱚᱱ ᱯᱩᱭᱞᱩ ᱥᱮᱨᱢᱟ ᱯᱩᱨᱟᱹᱣ ᱦᱮᱞᱢᱮᱞ ᱨᱮ ᱥᱚᱦᱚᱨ ᱥᱮᱴᱮᱨ ᱠᱟᱱ ᱟᱸᱡᱚᱢᱤᱭᱟᱹ ᱠᱚ ᱥᱟᱱᱟᱢ ᱠᱚᱜᱮ ᱢᱟᱨᱟᱝ ᱠᱚᱫᱚ ᱤᱧ ᱯᱟᱦᱴᱟ ᱠᱷᱚᱱ ᱚᱛ ᱡᱚᱯᱚᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ᱾ ᱟᱨ ᱚᱱᱟ ᱥᱟᱶᱛᱮ ᱟᱵᱚᱨᱮᱱ ᱵᱚᱸᱜᱟ ᱛᱟᱞᱟ ᱟᱠᱟᱱ ᱠᱚ ᱢᱟᱨᱟᱝ ᱦᱚᱲ ᱠᱚ, ᱢᱮᱱᱫᱚ ᱚᱱᱚᱞᱤᱭᱟᱹ ᱠᱚ, ᱛᱮᱦᱮᱧ ᱢᱮᱱᱫᱚ ᱚᱱᱚᱞᱤᱭᱟᱹ ᱥᱮ ᱠᱚᱵᱤ ᱟᱵᱚᱨᱮᱱ ᱥᱟᱨᱚᱫᱟ ᱯᱨᱚᱥᱟᱫᱽ ᱠᱤᱥᱠᱩ, ᱩᱱᱤ ᱦᱚᱸ ᱤᱧ ᱯᱟᱦᱴᱟ ᱠᱷᱚᱱ ᱚᱛ ᱡᱚᱯᱚᱜ ᱡᱚᱦᱟᱨ, ᱩᱱᱤᱭᱟᱜ ᱪᱤᱛᱟᱹᱨ ᱢᱩᱴᱷᱟᱹᱱ ᱨᱮᱦᱚᱸ ᱡᱚᱦᱟᱨ, ᱜᱩᱨᱩ ᱜᱚᱢᱠᱮᱭᱟᱜ ᱪᱤᱛᱟᱹᱨ ᱢᱩᱴᱷᱟᱹᱱ ᱨᱮᱦᱚᱸ ᱡᱚᱦᱟᱨ, ᱥᱟᱹᱫᱷᱩ ᱨᱟᱢᱪᱟᱸᱫᱽ ᱢᱩᱨᱢᱩᱣᱟᱜ ᱪᱤᱛᱟᱹᱨ ᱢᱩᱴᱷᱟᱹᱱ ᱨᱮᱦᱚᱸ ᱚᱛ ᱡᱚᱯᱚᱜ ᱡᱚᱦᱟᱨ᱾ ᱟᱨ ᱛᱮᱦᱮᱧ ᱡᱟᱦᱟᱸᱭ ᱠᱚᱫᱚ ᱠᱚ ᱟᱸᱡᱚᱢᱮᱫ ᱠᱟᱱ ᱥᱮᱠᱚ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱫᱚᱦᱲᱟ ᱛᱮ ᱟᱨᱦᱚᱸ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱪᱟᱞ ᱠᱟᱛᱮ ᱢᱤᱫᱴᱮᱱ ᱥᱮᱨᱮᱧ ᱤᱧ ᱟᱸᱡᱚᱢ ᱟᱵᱚᱱᱟ᱾ ᱥᱚᱦᱨᱟᱭ ᱯᱟᱨᱚᱢ ᱮᱱᱟ, ᱟᱫᱚ ᱚᱱᱟ ᱞᱮᱠᱟᱛᱮ ᱥᱚᱦᱨᱟᱭ ᱨᱟᱦᱟ ᱫᱚ ᱦᱟᱸᱜ ᱵᱟᱹᱧ ᱥᱮᱨᱮᱧ ᱮᱫᱟ, ᱢᱤᱫᱴᱮᱱ ᱞᱟᱜᱽᱬᱮᱧ ᱥᱮᱨᱮᱧᱟ᱾ ᱟᱫᱚ ᱛᱩᱢᱫᱟᱜ ᱴᱟᱢᱟᱠ ᱫᱚ ᱦᱟᱸᱜ ᱤᱧ ᱨᱮᱸᱜᱮᱡ ᱜᱮᱭᱟ, ᱠᱟᱹᱢᱤ ᱠᱟᱹᱥᱱᱤ ᱠᱷᱟᱹᱛᱤᱨ ᱵᱟᱦᱨᱮ ᱨᱮ ᱦᱤᱱᱟᱹᱧᱟ᱾ ᱚᱱᱟ ᱞᱮᱠᱟᱛᱮ ᱢᱤᱫᱴᱮᱱ ᱦᱟᱨᱢᱚᱱᱤ ᱫᱤᱭᱮ ᱜᱮ ᱦᱟᱸᱜ ᱤᱧ ᱯᱟᱨᱚᱢ ᱮᱫᱟ᱾ ᱟᱸᱡᱚᱢᱚᱜ ᱠᱟᱱ ᱜᱮᱭᱟ ᱥᱮ ᱫᱟᱫᱟ? ᱦᱮᱸ, ᱦᱮᱸ, ᱦᱮᱸ᱾ ᱨᱟᱹᱥᱤᱱ ᱟᱹᱛᱩ ᱠᱩᱲᱤ ᱠᱚᱲᱟ ᱢᱟᱹᱡᱽ ᱠᱩᱞᱦᱤ ᱛᱟᱞᱟᱨᱮ, ᱪᱮᱫ ᱭᱟ ᱵᱟᱹᱵᱩ ᱭᱟᱯᱮ ᱪᱮᱠᱟᱭᱮᱫᱟ, ᱪᱮᱠᱟᱭᱮᱫᱟ? ᱪᱮᱫ ᱭᱟ ᱵᱟᱹᱵᱩ ᱭᱟᱯᱮ ᱪᱮᱠᱟᱭᱮᱫᱟ? ᱨᱟᱹᱥᱤᱱ ᱟᱹᱛᱩ ᱠᱩᱲᱤ ᱠᱚᱲᱟ ᱢᱟᱹᱡᱽ ᱠᱩᱞᱦᱤ ᱛᱟᱞᱟᱨᱮ, ᱪᱮᱫ ᱭᱟ ᱵᱟᱹᱵᱩ ᱭᱟᱯᱮ ᱪᱤᱠᱟᱹᱭᱮᱫᱟ, ᱪᱤᱠᱟᱹᱭᱮᱫᱟ? ᱪᱮᱫ ᱭᱟ ᱵᱟᱹᱵᱩ ᱭᱟᱯᱮ ᱪᱤᱠᱟᱹᱭᱮᱫᱟ? ᱞᱟᱹᱴᱩ ᱞᱟᱹᱴᱩ ᱰᱤᱡᱮ ᱢᱟᱭᱤᱠ ᱢᱟᱹᱡᱷᱤ ᱛᱷᱟᱱ ᱟᱲᱮ ᱨᱮᱯᱮ ᱵᱟᱡᱟᱣ ᱠᱟᱱ, ᱡᱩᱣᱟᱹᱱ ᱠᱚᱲᱟ ᱠᱩᱲᱤ ᱠᱚ ᱛᱚᱞ ᱜᱟᱹᱲᱤ ᱞᱮᱠᱟᱭᱟᱯᱮ ᱫᱚᱱ ᱵᱟᱲᱟᱭ ᱠᱟᱱ ᱫᱚ, ᱥᱟᱶᱛᱟ ᱟᱹᱨᱤ ᱫᱚᱯᱮ ᱨᱩᱭᱮᱫ ᱠᱟᱱ, ᱞᱚᱴᱚᱢᱮᱫ ᱠᱟᱱ, ᱥᱟᱶᱛᱟ ᱟᱹᱨᱤ ᱫᱚᱯᱮ ᱞᱚᱴᱚᱢᱮᱫ ᱠᱟᱱ᱾ ᱞᱟᱹᱴᱩ ᱞᱟᱹᱴᱩ ᱰᱤᱡᱮ ᱢᱟᱭᱤᱠ ᱢᱟᱹᱡᱷᱤ ᱛᱷᱟᱱ ᱟᱲᱮ ᱨᱮᱯᱮ ᱵᱟᱡᱟᱣ ᱠᱟᱱ, ᱡᱩᱣᱟᱹᱱ ᱠᱩᱲᱤ ᱠᱚᱲᱟ ᱠᱚ ᱛᱚᱞ ᱜᱟᱹᱲᱤ ᱞᱮᱠᱟᱭᱟᱯᱮ ᱫᱚᱫᱚᱱ ᱠᱟᱱ, ᱥᱟᱶᱛᱟ ᱟᱹᱨᱤ ᱫᱚᱯᱮ ᱞᱚᱴᱚᱢᱮᱫ ᱠᱟᱱ, ᱞᱚᱴᱚᱢᱮᱫ ᱠᱟᱱ, ᱥᱟᱶᱛᱟ ᱟᱹᱨᱤ ᱫᱚᱯᱮ ᱞᱚᱴᱚᱢᱮᱫ ᱠᱟᱱ᱾ ᱮ ᱵᱟᱵᱟ ᱡᱚᱜᱽ ᱢᱟᱹᱡᱷᱤ ᱫᱮᱥᱮ ᱵᱟᱵᱟ, ᱛᱩᱢᱫᱟᱜ ᱴᱟᱢᱟᱠ ᱛᱤᱨᱭᱳ ᱵᱟᱱᱟᱢ ᱮᱢᱟᱞᱮᱢ᱾ ᱜᱚ ᱵᱟᱵᱟ ᱵᱚᱭᱦᱟ ᱢᱤᱥᱤ ᱡᱩᱣᱟᱹᱱ ᱠᱚᱲᱟ ᱥᱟᱱᱟᱢ ᱟᱛᱮ ᱥᱟᱶᱛᱟ ᱟᱹᱨᱤ ᱫᱚᱞᱮ ᱨᱚᱯᱷᱟ ᱨᱩᱣᱟᱹᱲᱟ, ᱨᱚᱯᱷᱟ ᱨᱩᱣᱟᱹᱲᱟ᱾ ᱥᱟᱶᱛᱟ ᱟᱹᱨᱤ ᱫᱚᱞᱮ ᱨᱚᱯᱷᱟ ᱨᱩᱣᱟᱹᱲᱟ᱾ ᱵᱟᱵᱟ, ᱡᱚᱜᱽ ᱢᱟᱹᱡᱷᱤ ᱛᱩᱢᱫᱟᱜ ᱴᱟᱢᱟᱠ ᱛᱤᱨᱭᱳ ᱵᱟᱱᱟᱢ ᱱᱮᱢᱟᱞᱮᱢ, ᱜᱚ ᱵᱟᱵᱟ ᱵᱚᱭᱦᱟ ᱢᱤᱥᱤ ᱡᱩᱣᱟᱹᱱ ᱠᱚᱲᱟ ᱠᱩᱲᱤᱭᱟᱛᱮ ᱥᱟᱶᱛᱟ ᱟᱹᱨᱤ ᱫᱚᱞᱮ ᱨᱚᱯᱷᱟ ᱨᱩᱣᱟᱹᱲᱟ, ᱨᱚᱯᱷᱟ ᱨᱩᱣᱟᱹᱲᱟ᱾ ᱥᱟᱶᱛᱟ ᱟᱹᱨᱤ ᱫᱚᱞᱮ ᱨᱚᱯᱷᱟ ᱨᱩᱣᱟᱹᱲᱟ᱾ ᱨᱟᱹᱥᱤᱱ ᱟᱹᱛᱩ ᱠᱩᱲᱤ ᱠᱚᱲᱟ ᱢᱟᱡᱽ ᱠᱩᱞᱦᱤ ᱛᱟᱞᱟᱨᱮ, ᱪᱮᱫ ᱭᱟ ᱵᱟᱹᱵᱩ ᱭᱟᱯᱮ ᱪᱤᱠᱟᱹᱭᱮᱫᱟ, ᱪᱤᱠᱟᱹᱭᱮᱫᱟ? ᱪᱮᱫ ᱭᱟ ᱵᱟᱹᱵᱩ ᱭᱟᱯᱮ ᱪᱤᱠᱟᱹᱭᱮᱫᱟ? ᱞᱟᱹᱴᱩ ᱞᱟᱹᱴᱩ ᱰᱤᱡᱮ ᱢᱟᱭᱤᱠ ᱢᱟᱹᱡᱷᱤ ᱛᱷᱟᱱ ᱟᱲᱮ ᱨᱮᱯᱮ ᱵᱟᱡᱟᱣ ᱠᱟᱱ, ᱡᱩᱣᱟᱹᱱ ᱠᱚᱲᱟ ᱠᱩᱲᱤ ᱠᱚ ᱛᱚᱞ ᱜᱟᱹᱲᱤ ᱞᱮᱠᱟ ᱭᱟᱯᱮ ᱫᱚᱫᱚᱱ ᱠᱟᱱ, ᱥᱟᱶᱛᱟ ᱟᱹᱨᱤ ᱫᱚᱯᱮ ᱞᱚᱴᱚᱢᱮᱫ ᱠᱟᱱ, ᱞᱚᱴᱚᱢᱮᱫ ᱠᱟᱱ᱾ ᱥᱟᱶᱛᱟ ᱟᱹᱨᱤ ᱫᱚᱯᱮ ᱞᱚᱴᱚᱢᱮᱫ ᱠᱟᱱ᱾ ᱮ ᱵᱟᱵᱟ ᱡᱚᱜᱽ ᱢᱟᱹᱡᱷᱤ ᱛᱩᱢᱫᱟᱜ ᱴᱟᱢᱟᱠ ᱛᱤᱨᱭᱳ ᱵᱟᱱᱟᱢ ᱱᱮᱢᱟᱞᱮᱢ, ᱜᱚ ᱵᱟᱵᱟ ᱵᱚᱭᱦᱟ ᱢᱤᱥᱤ ᱡᱩᱣᱟᱹᱱ ᱠᱚᱲᱟ ᱠᱩᱲᱤ ᱠᱚ ᱟᱛᱮ ᱥᱟᱶᱛᱟ ᱟᱹᱨᱤ ᱫᱚᱞᱮ ᱨᱚᱯᱷᱟ ᱨᱩᱣᱟᱹᱲᱟ, ᱨᱚᱯᱷᱟ ᱨᱩᱣᱟᱹᱲᱟ᱾ ᱥᱟᱶᱛᱟ ᱟᱹᱨᱤ ᱫᱚᱞᱮ ᱨᱚᱯᱷᱟ ᱨᱩᱣᱟᱹᱲᱟ, ᱨᱚᱯᱷᱟ ᱨᱩᱣᱟᱹᱲᱟ᱾ ᱥᱟᱶᱛᱟ ᱟᱹᱨᱤ ᱫᱚᱞᱮ ᱨᱚᱯᱷᱟ ᱨᱩᱣᱟᱹᱲᱟ, ᱨᱚᱯᱷᱟ ᱨᱩᱣᱟᱹᱲᱟ᱾ ᱥᱟᱶᱛᱟ ᱟᱹᱨᱤ ᱫᱚᱞᱮ ᱨᱩᱠᱷᱟᱹ ᱨᱩᱣᱟᱹᱲᱟ᱾ ᱥᱩᱵᱳᱫᱷ ᱵᱟᱹᱵᱩ, ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱥᱮᱨᱮᱧ, ᱵᱚᱨᱛᱚᱢᱟᱱ ᱥᱤᱪᱩᱭᱮᱥᱚᱱ ᱵᱷᱤᱛᱛᱤ ᱛᱮ, ᱡᱟᱦᱟᱸ ᱫᱚ ᱱᱤᱛᱚᱜ ᱵᱚᱨᱛᱚᱢᱟᱱ ᱡᱩᱜᱽ ᱨᱮ ᱟᱵᱚᱣᱟᱜ ᱥᱚᱦᱨᱟᱭ ᱥᱟᱠᱨᱟᱛ ᱠᱚᱨᱮ ᱠᱟᱯᱟᱞ ᱰᱮᱱᱥ, ᱥᱮ ᱠᱚ ᱪᱮᱫ ᱠᱚ ᱰᱮᱱᱥ ᱠᱚ ᱦᱩᱭᱩᱜ ᱠᱟᱱᱟ ᱵᱚᱠᱥ ᱴᱚᱠᱥ ᱫᱤᱭᱮ᱾ ᱟᱫᱚ ᱥᱮᱨᱮᱧ ᱛᱟᱞᱟᱛᱮ ᱩᱱᱠᱩ ᱟᱹᱨᱤᱪᱟᱹᱞᱤ, ᱩᱱᱠᱩᱣᱟᱜ ᱥᱤᱠᱷᱱᱟᱹᱛ ᱥᱮ ᱩᱭᱦᱟᱹᱨ ᱦᱚᱪᱚ ᱠᱚ ᱞᱟᱹᱜᱤᱫ ᱜᱟᱵᱟᱱ ᱟᱠᱟᱱ ᱞᱟᱸᱜᱟ ᱨᱮᱸᱜᱮᱡ ᱞᱟᱜᱽᱲᱮ, ᱡᱟᱦᱟᱸ ᱢᱟᱹᱡᱷᱤ ᱛᱷᱟᱱ ᱪᱷᱟᱴᱠᱟ ᱨᱮᱠᱚ ᱮᱱᱮᱡ, ᱟᱹᱰᱤ ᱢᱚᱡᱽ ᱦᱩᱭ ᱟᱠᱟᱱᱟ᱾ ᱚᱱᱟᱛᱮ ᱢᱟᱱᱚᱛᱟᱱ ᱥᱩᱵᱳᱫᱷ ᱢᱟᱨᱰᱤ ᱜᱚᱢᱠᱮ, ᱱᱤᱭᱟᱹ ᱦᱮᱞᱢᱮᱞ ᱟᱠᱷᱲᱟ ᱠᱷᱚᱱ ᱥᱟᱨᱦᱟᱣ ᱪᱟᱞᱟᱭ ᱦᱩᱭᱩᱜ ᱠᱟᱱᱟ᱾ ᱟᱪᱪᱷᱟ, ᱱᱤᱛᱚᱝ ᱜᱤᱧ ᱧᱮᱞ ᱠᱮᱫ ᱯᱷᱚᱴᱤᱠ ᱵᱟᱹᱵᱩ ᱦᱚᱸᱭ ᱫᱟᱹᱲ ᱠᱮᱫ ᱛᱟᱵᱚᱱᱟ ᱥᱮ ᱪᱮᱫ, ᱞᱮᱯᱷᱴ ᱱᱟᱭ? ᱚᱯᱷᱤᱥᱟᱨ ᱯᱷᱚᱴᱤᱠ ᱢᱩᱨᱢᱩ ᱜᱚᱢᱠᱮ᱾ ᱟᱪᱪᱷᱟ, ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱢᱟᱱᱚᱛᱟᱱ ᱢᱚᱝᱜᱚᱞ ᱥᱚᱨᱮᱱ ᱜᱚᱢᱠᱮ ᱱᱮᱦᱚᱨᱟᱭ ᱠᱟᱱᱟ᱾ ᱟᱵᱚ ᱦᱮᱞᱢᱮᱞ ᱟᱠᱷᱲᱟ ᱨᱮ ᱚᱱᱚᱬᱦᱮ ᱯᱟᱲᱦᱟᱣ ᱞᱟᱹᱜᱤᱫ ᱢᱟᱱᱚᱛᱟᱱ ᱢᱚᱝᱜᱚᱞ ᱥᱚᱨᱮᱱ ᱜᱚᱢᱠᱮ ᱱᱮᱦᱚᱨᱟᱭ ᱠᱟᱹᱱᱟᱹᱧ᱾ ᱦᱮᱸ, ᱯᱷᱚᱴᱤᱠ ᱵᱟᱹᱵᱩ ᱡᱚᱭᱮᱱ ᱠᱟᱫᱟ, ᱴᱷᱤᱠ ᱜᱮᱭᱟ᱾ ᱯᱷᱚᱴᱤᱠ ᱵᱟᱹᱵᱩ ᱦᱟᱸᱜ ᱱᱤᱭᱟᱹ ᱯᱚᱨ ᱜᱮ ᱦᱟᱸᱜ, ᱚᱱᱚᱬᱦᱮ ᱯᱟᱲᱦᱟᱣ ᱯᱚᱨ ᱜᱮ ᱦᱟᱸᱜ᱾ ᱢᱟᱱᱚᱛᱟᱱ ᱢᱚᱝᱜᱚᱞ ᱥᱚᱨᱮᱱ ᱜᱚᱢᱠᱮ᱾ ᱵᱤᱡᱩ ᱵᱟᱹᱵᱩ ᱢᱮᱱᱟᱭᱟ? ᱵᱟᱹᱧ ᱯᱷᱳᱱ ᱠᱟᱫᱮᱭᱟ ᱛᱚ, ᱚᱠᱟᱴᱟᱜ ᱛᱮ ᱢᱮᱱᱟᱭᱟ? ᱫᱤᱞᱤᱯ ᱵᱟᱹᱵᱩ? ᱪᱤᱥᱤ ᱫᱟ? ᱯᱮᱭᱟ᱾ ᱦᱮᱸ? ᱛᱟᱦᱞᱮ, ᱟᱪᱪᱷᱟ, ᱛᱟᱦᱞᱮ ᱱᱤᱛᱚᱝ ᱫᱚ ᱟᱵᱚᱨᱮᱱ ᱱᱤᱭᱟᱹ ᱟᱵᱚ ᱦᱮᱞᱢᱮᱞ ᱛᱟᱞᱟ ᱨᱮᱵᱚᱱ ᱢᱟᱹᱱ ᱯᱟᱲᱟ ᱞᱮᱠᱟᱛᱮ ᱵᱚᱱ ᱧᱟᱢ ᱟᱠᱟᱫᱮ ᱵᱤᱥᱮᱥ ᱚᱛᱤᱛᱷᱤ ᱚᱯᱷᱤᱥᱟᱨ ᱯᱷᱚᱴᱤᱠ ᱢᱩᱨᱢᱩ ᱜᱚᱢᱠᱮ, ᱱᱤᱭᱟᱹ ᱦᱮᱞᱢᱮᱞ ᱨᱮ ᱢᱤᱫ ᱵᱟᱨ ᱫᱟᱢᱟᱱ ᱠᱟᱛᱷᱟ ᱨᱚᱲ ᱞᱟᱹᱜᱤᱫ ᱤᱧ ᱱᱮᱦᱚᱨᱟᱭ ᱠᱟᱱᱟ᱾ ᱢᱟᱱᱚᱛᱟᱱ ᱥᱚᱛᱤᱥ ᱢᱩᱨᱢᱩ ᱚᱯᱷᱤᱥᱟᱨ ᱜᱚᱢᱠᱮ, ᱟᱵᱮᱱ ᱜᱟᱞᱢᱟᱨᱟᱣ ᱞᱟᱹᱜᱤᱫ ᱤᱧ ᱱᱮᱦᱚᱨᱟᱵᱮᱱ ᱠᱟᱱᱟ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱱᱚᱣᱟ ᱛᱮᱦᱮᱧᱟᱜ ᱦᱮᱞᱢᱮᱞ ᱟᱠᱷᱲᱟ ᱨᱮ ᱥᱮᱴᱮᱨ ᱟᱠᱟᱱ ᱥᱟᱱᱟᱢ ᱜᱚᱢᱠᱮ ᱠᱚ, ᱠᱷᱟᱥ ᱠᱟᱨᱛᱮ ᱱᱚᱨᱛᱷ ᱵᱮᱝᱜᱚᱞ ᱡᱟᱦᱟᱸ ᱡᱳᱱᱟᱞ ᱠᱚᱢᱤᱴᱤ ᱛᱮᱭᱟᱨ ᱟᱠᱟᱱ, ᱚᱱᱟ ᱠᱚᱢᱤᱴᱤ ᱨᱮᱱ ᱥᱟᱱᱟᱢ ᱨᱟᱹᱥᱤᱭᱟᱹ ᱠᱚ, ᱥᱟᱶᱛᱮ ᱳᱭᱮᱥᱴ ᱵᱮᱝᱜᱚᱞ ᱵᱨᱟᱧᱪ ᱨᱮᱱ ᱠᱟᱹᱢᱤᱭᱟᱹ ᱠᱚ, ᱟᱨ ᱚᱱᱟ ᱥᱟᱶ ᱥᱟᱶᱛᱮ ᱥᱟᱱᱟᱢ ᱚᱱᱚᱞᱤᱭᱟᱹ, ᱚᱱᱚᱲᱦᱤᱭᱟᱹ ᱟᱨ ᱥᱟᱶᱦᱮᱫᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱱᱚᱣᱟ ᱚᱱᱠᱟᱛᱮ ᱡᱟᱦᱟᱸ ᱟᱠᱷᱲᱟ ᱥᱟᱯᱲᱟᱣ ᱠᱟᱱᱟ ᱛᱮᱦᱮᱧ, ᱥᱟᱹᱨᱤᱜᱮ ᱟᱹᱰᱤ ᱡᱚᱛᱷᱟᱛ ᱟᱨ ᱟᱹᱰᱤ ᱜᱩᱱᱟᱱᱟᱜ ᱦᱩᱭ ᱠᱟᱱᱟ᱾ ᱪᱮᱫᱟᱜ ᱥᱮ ᱛᱮᱦᱮᱧ ᱟᱵᱚᱨᱮᱱ ᱢᱤᱫ ᱰᱟᱠᱥᱟᱹᱨᱤᱭᱟᱹ ᱚᱱᱚᱲᱦᱤᱭᱟᱹ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱜᱚᱢᱠᱮᱭᱟᱜ ᱡᱟᱱᱟᱢ ᱢᱟᱦᱟ ᱠᱟᱱᱟ ᱛᱮᱦᱮᱧ᱾ ᱚᱱᱟ ᱞᱮᱠᱟᱛᱮ ᱩᱱᱤ ᱚᱱᱚᱲᱦᱤᱭᱟᱹ ᱡᱟᱸᱜᱟ ᱛᱷᱚᱯᱟ ᱨᱮ ᱤᱧᱟᱹᱜ ᱞᱟᱥᱟᱲᱦᱮᱫ ᱜᱚᱰ ᱛᱟᱦᱮᱱ ᱠᱟᱱᱟ᱾ ᱚᱱᱟ ᱥᱟᱶᱛᱮ ᱛᱮᱦᱮᱧᱟᱜ ᱡᱟᱦᱟᱸ ᱟᱠᱷᱲᱟ ᱮᱱᱟᱱ ᱠᱷᱚᱱᱤᱧ ᱟᱸᱡᱚᱢᱮᱫ ᱛᱟᱦᱮᱸᱫ, ᱱᱟᱥᱮ ᱛᱟᱞᱟᱨᱮ ᱤᱧ ᱯᱩᱪᱩᱡ ᱜᱚᱫ ᱞᱮᱱᱟ, ᱚᱱᱟ ᱠᱷᱟᱹᱛᱤᱨ ᱛᱮ ᱱᱟᱥᱮ ᱫᱚ ᱵᱟᱹᱧ ᱟᱸᱡᱚᱢ ᱧᱟᱢ ᱫᱟᱲᱮᱭᱟᱫᱟ᱾ ᱟᱹᱰᱤ ᱱᱟᱯᱟᱭ ᱦᱩᱭᱩᱜ ᱠᱟᱱᱟ, ᱵᱷᱟᱨᱪᱩᱣᱟᱞ ᱟᱠᱷᱲᱟ ᱦᱩᱭᱩᱜ ᱠᱟᱱ ᱨᱮᱦᱚᱸ ᱱᱩᱱᱟᱹᱜ ᱥᱟᱺᱜᱤᱧ ᱠᱷᱚᱱ ᱱᱩᱱᱟᱹᱜ ᱜᱟᱱ ᱚᱱᱚᱲᱦᱤᱭᱟᱹ, ᱟᱵᱚ ᱚᱱᱚᱞᱤᱭᱟᱹ ᱠᱚᱵᱚᱱ ᱡᱟᱣᱨᱟ ᱫᱟᱲᱮ ᱠᱟᱣᱫᱟ᱾ ᱟᱵᱚ ᱥᱩᱨ ᱥᱩᱯᱩᱨ ᱵᱟᱵᱚᱱ ᱜᱟᱞᱢᱟᱨᱟᱣ ᱫᱟᱲᱮᱭᱟᱜ ᱠᱟᱱ ᱨᱮᱦᱚᱸ, ᱟᱵᱚᱣᱟᱜ ᱠᱟᱛᱷᱟ, ᱟᱵᱚᱣᱟᱜ ᱚᱱᱚᱬᱦᱮ ᱱᱚᱣᱟ ᱵᱷᱟᱨᱪᱩᱣᱟᱞ ᱟᱠᱷᱲᱟ ᱛᱟᱞᱟ ᱛᱮᱵᱚᱱ ᱟᱸᱡᱚᱢᱮᱜᱼᱟ ᱥᱮᱵᱚᱱ ᱦᱟᱯᱟᱴᱤᱧ ᱠᱟᱱᱟ ᱟᱵᱚᱣᱟᱜ ᱵᱷᱟᱵᱽ ᱨᱟᱥᱟ᱾ ᱱᱚᱣᱟ ᱫᱚ ᱟᱹᱰᱤ ᱟᱹᱰᱤ ᱜᱩᱱ ᱢᱟᱱᱟᱣ ᱟᱱᱟᱜ ᱠᱟᱱᱟ, ᱱᱚᱝᱠᱟᱱ ᱟᱠᱷᱲᱟ ᱥᱟᱯᱲᱟᱣ ᱠᱷᱟᱹᱛᱤᱨ᱾ ᱤᱧ ᱡᱟᱦᱟᱸ ᱵᱟᱠᱷᱨᱟᱛᱮ ᱜᱟᱞᱢᱟᱨᱟᱣ ᱨᱮᱱᱟᱜ ᱠᱟᱛᱷᱟ ᱠᱟᱱᱟ, ᱚᱱᱟ ᱫᱚ ᱚᱱᱚᱬᱦᱮ, ᱛᱮᱦᱮᱧᱟᱜ ᱡᱟᱦᱟᱸ ᱫᱚ ᱥᱟᱛᱟᱢ ᱦᱚᱸ ᱠᱟᱱᱟ᱾ ᱟᱨ ᱱᱩᱱᱟᱹᱜ ᱜᱟᱱ ᱚᱱᱚᱬᱦᱮᱧ ᱟᱸᱡᱚᱢ ᱠᱮᱜᱼᱟ, ᱢᱚᱱᱮ ᱠᱚ ᱛᱤᱨᱯᱤᱫ ᱩᱛᱟᱹᱨ ᱜᱚᱫ ᱮᱱᱟ᱾ ᱪᱮᱫᱟᱜ ᱵᱟᱝᱢᱟ ᱚᱱᱚᱬᱦᱮ ᱟᱨ ᱥᱮᱨᱮᱧ ᱫᱚ ᱢᱟᱹᱱᱢᱤ ᱮᱠᱮᱱ ᱢᱟᱹᱱᱢᱤ ᱫᱚ ᱥᱩᱢᱩᱝ ᱫᱚ ᱪᱮᱫᱟᱜ? ᱡᱤᱵᱽ ᱡᱤᱭᱟᱹᱞᱤ ᱥᱟᱱᱟᱢ ᱠᱚᱜᱮ ᱡᱟᱦᱟᱸ ᱞᱮᱠᱟ ᱥᱮᱨᱮᱧ ᱨᱮᱱᱟᱜ ᱨᱟᱦᱟ ᱠᱚ ᱠᱩᱥᱤᱭᱟᱜᱼᱟ, ᱚᱱᱚᱬᱦᱮ ᱫᱚ ᱚᱱᱠᱟᱜᱮ ᱥᱟᱱᱟᱢ ᱢᱟᱹᱱᱢᱤ ᱠᱚᱜᱮ ᱠᱚ ᱠᱩᱥᱤᱭᱟᱜᱼᱟ᱾ ᱪᱮᱫᱟᱜ ᱥᱮ ᱚᱱᱚᱬᱦᱮ ᱨᱮ ᱡᱟᱦᱟᱸ ᱵᱷᱟᱵᱽ, ᱡᱟᱦᱟᱸ ᱥᱟᱛᱟᱢ, ᱡᱟᱦᱟᱸ ᱠᱟᱛᱷᱟ ᱛᱟᱦᱮᱱᱟ, ᱚᱱᱟ ᱫᱚ ᱟᱨ ᱚᱠᱟ ᱥᱟᱶᱦᱮᱫ ᱨᱮᱦᱚᱸ ᱵᱟᱝ ᱧᱟᱢᱚᱜᱼᱟ᱾ ᱚᱱᱚᱬᱦᱮ ᱨᱮᱫᱚ ᱢᱤᱫ ᱢᱩᱦᱱᱤ ᱢᱮᱱᱟᱜᱼᱟ, ᱡᱟᱦᱟᱸ ᱢᱩᱦᱱᱤ ᱛᱮ ᱟᱵᱚ ᱥᱟᱱᱟᱢ ᱦᱚᱲᱮ ᱛᱤᱨᱯᱤᱫ ᱫᱟᱲᱮᱭᱟᱵᱚᱱᱟ᱾ ᱟᱵᱚ ᱡᱟᱦᱟᱸᱭ ᱠᱚᱫᱚ ᱟᱵᱚ ᱚᱱᱟ ᱢᱩᱦᱱᱤ ᱨᱮᱱᱟᱜ ᱡᱟᱞ ᱨᱮ ᱟᱵᱚᱭ ᱜᱟᱹᱨᱤ ᱟᱹᱜᱩ ᱫᱟᱲᱮᱭᱟᱵᱚᱱᱟ᱾ ᱚᱱᱚᱬᱦᱮ ᱨᱮᱫᱚ ᱡᱟᱦᱟᱸ ᱞᱮᱠᱟ ᱪᱷᱟᱸᱫᱟ ᱛᱟᱦᱮᱱᱟ, ᱚᱱᱠᱟᱜᱮ ᱨᱟᱥᱟ, ᱵᱷᱟᱵᱽ ᱟᱨᱦᱚᱸ ᱟᱵᱷᱨᱟᱱ ᱛᱟᱦᱮᱱᱟ᱾ ᱚᱱᱚᱬᱦᱤᱭᱟᱹ ᱠᱚᱣᱟᱜ ᱱᱚᱣᱟ ᱦᱮᱣᱟ ᱫᱚ ᱟᱹᱰᱤ ᱥᱮᱫᱟᱭ ᱨᱮᱱᱟᱜ ᱠᱟᱱᱟ᱾ ᱠᱟᱛᱷᱟ ᱨᱮᱠᱚ ᱢᱮᱱᱟ, ᱚᱱᱚᱬᱦᱮ ᱨᱮᱱᱟᱜ ᱡᱟᱱᱟᱢ ᱫᱚ ᱥᱮᱨᱮᱧ ᱠᱷᱚᱱ ᱜᱮ, ᱟᱨ ᱥᱮᱨᱮᱧ ᱨᱮᱱᱟᱜ ᱡᱟᱱᱟᱢ ᱫᱚ ᱨᱚᱲ ᱠᱷᱚᱱ᱾ ᱥᱮᱫᱟᱭ ᱠᱟᱛᱷᱟ ᱨᱮ ᱢᱮᱱᱟᱜᱼᱟ, ᱨᱚᱲ ᱜᱮ ᱨᱟᱦᱟᱜ ᱠᱷᱟᱱ ᱥᱮᱨᱮᱧ, ᱟᱨ ᱛᱟᱲᱟᱢ ᱜᱮ ᱞᱩᱦᱩᱠᱟᱜ ᱠᱷᱟᱱ ᱮᱱᱮᱡ᱾ ᱱᱚᱜᱼᱚᱭ ᱡᱮ ᱠᱟᱛᱷᱟ, ᱞᱟᱹᱭ ᱠᱟᱛᱷᱟ ᱢᱮᱱᱟᱜᱼᱟ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱮᱱᱟᱝ ᱠᱷᱚᱱ ᱡᱟᱦᱟᱸ ᱛᱤᱱᱟᱹᱜ ᱥᱮᱨᱮᱧ ᱠᱚ ᱥᱮᱨᱮᱧ ᱟᱹᱜᱩᱭᱮᱫ ᱛᱟᱵᱚᱱᱟ ᱟᱵᱚᱨᱮᱱ ᱨᱩᱥᱤᱠᱟ ᱠᱚ, ᱩᱱᱠᱩᱣᱟᱜ ᱥᱮᱨᱮᱧ ᱨᱮ ᱥᱮᱫᱟᱭ ᱵᱷᱟᱵᱽ ᱨᱮᱱᱟᱜ ᱡᱟᱦᱟᱸ ᱴᱟᱱ ᱢᱮᱱᱟᱜᱼᱟ, ᱚᱱᱟ ᱫᱚ ᱢᱚᱱᱮ ᱡᱟᱫᱽᱜᱚ ᱞᱮᱠᱟᱜᱮ᱾ ᱟᱵᱚ ᱵᱚᱱ ᱵᱟᱲᱟᱭᱟ, ᱥᱮᱨᱮᱧ ᱨᱮ ᱡᱟᱦᱟᱸ ᱢᱩᱦᱱᱤ ᱢᱮᱱᱟᱜᱼᱟ, ᱚᱱᱟ ᱫᱚ ᱮᱠᱮᱱ ᱠᱷᱮᱯᱟ ᱯᱟᱜᱽᱞᱟ ᱦᱚᱲ ᱜᱮ ᱵᱟᱝ ᱠᱚ ᱠᱩᱥᱤᱭᱟᱜᱼᱟ᱾ ᱟᱨ ᱫᱩᱱᱤᱭᱟᱹ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱥᱟᱱᱟᱢ ᱦᱚᱲ ᱜᱮ ᱥᱮᱨᱮᱧ ᱫᱚᱠᱚ ᱠᱩᱥᱤᱭᱟᱜᱼᱟ᱾ ᱚᱱᱟ ᱠᱷᱟᱹᱛᱤᱨ ᱛᱮ ᱥᱮᱨᱮᱧ ᱨᱮ ᱡᱟᱦᱟᱸ ᱢᱩᱦᱱᱤ ᱢᱮᱱᱟᱜᱼᱟ, ᱚᱱᱟ ᱢᱩᱦᱱᱤ ᱜᱮ ᱚᱱᱚᱬᱦᱮ ᱨᱮ ᱦᱮᱡ ᱟᱠᱟᱱᱟ᱾ ᱛᱟᱭᱚᱢ ᱫᱟᱨᱟᱢ ᱚᱱᱟ ᱚᱱᱚᱬᱦᱮ ᱨᱮ ᱦᱮᱡ ᱠᱟᱛᱮ ᱚᱱᱚᱬᱦᱮ ᱨᱮᱱᱟᱜ ᱟᱭᱢᱟ ᱞᱮᱠᱟᱱᱟᱜ ᱨᱩᱯ ᱮ ᱦᱟᱛᱟᱣ ᱟᱠᱟᱫᱼᱟ᱾ ᱚᱠᱟ ᱚᱱᱚᱬᱦᱮ ᱨᱮᱫᱚ ᱵᱚᱨᱱᱚᱱᱟ ᱨᱮᱱᱟᱜ ᱠᱟᱛᱷᱟ ᱛᱟᱦᱮᱱ ᱠᱟᱱᱟ, ᱚᱠᱟ ᱚᱱᱚᱬᱦᱮ ᱨᱮᱫᱚ ᱵᱷᱟᱵᱽ ᱟᱱᱟᱜ, ᱚᱠᱟ ᱚᱱᱚᱬᱦᱮ ᱨᱮᱫᱚ ᱦᱟᱹᱥᱩ, ᱟᱨ ᱚᱠᱟ ᱚᱱᱚᱬᱦᱮ ᱨᱮᱫᱚ ᱢᱚᱱᱮ ᱨᱟᱹᱥᱠᱟᱹ ᱞᱮᱠᱟᱱᱟᱜ ᱞᱟᱸᱫᱟ ᱨᱟᱥᱟ᱾ ᱨᱟᱥᱟ ᱢᱤᱫ ᱱᱚᱝᱠᱟᱱ ᱡᱤᱱᱤᱥ ᱠᱟᱱᱟ, ᱡᱟᱦᱟᱸ ᱫᱚ ᱢᱟᱹᱱᱢᱤ ᱢᱚᱱᱮ ᱚᱱᱛᱚᱨ ᱨᱮ, ᱵᱷᱤᱛᱤᱨ ᱨᱮ ᱵᱚᱞᱚ ᱠᱟᱛᱮ ᱩᱱᱤᱭᱟᱜ ᱚᱱᱛᱚᱨ ᱠᱷᱚᱱ ᱵᱟᱦᱨᱮ ᱩᱰᱩᱠ ᱞᱮᱠᱟᱱᱟᱜ ᱟᱹᱭᱠᱟᱹᱣ ᱮ ᱩᱰᱩᱠ ᱦᱚᱪᱚᱭᱟ᱾ ᱡᱟᱦᱟᱸ ᱫᱚ ᱵᱟᱦᱨᱮ ᱵᱷᱟᱵᱽ ᱥᱮ ᱵᱷᱟᱵᱽ ᱛᱟᱭᱚᱢ ᱨᱮᱭᱟᱜ ᱠᱟᱛᱷᱟ ᱠᱚ ᱞᱟᱹᱭᱟ᱾ ᱨᱟᱥᱟ ᱨᱮ ᱱᱚᱣᱟ ᱵᱷᱟᱵᱽ ᱜᱮ ᱢᱟᱨᱟᱝ ᱡᱤᱱᱤᱥ ᱠᱟᱱᱟ᱾ ᱵᱷᱟᱵᱽ ᱫᱚ ᱡᱟᱱᱟᱢᱚᱜᱼᱟ ᱚᱱᱚᱬᱦᱤᱭᱟᱹᱣᱟᱜ ᱠᱟᱛᱷᱟ ᱠᱷᱚᱱ᱾ ᱩᱱᱤ ᱚᱠᱟ ᱞᱮᱠᱟᱱᱟᱜ ᱥᱟᱛᱟᱢ ᱥᱚᱫᱚᱨᱮᱜᱼᱟᱭ ᱟᱨ ᱚᱠᱟ ᱞᱮᱠᱟᱱ ᱫᱤᱥ ᱦᱩᱫᱤᱥ ᱦᱚᱲ ᱛᱟᱞᱟᱨᱮ ᱚᱠᱟ ᱞᱮᱠᱟᱱ ᱥᱟᱸᱫᱮᱥ ᱮ ᱪᱟᱞᱮᱜᱼᱟ, ᱱᱚᱣᱟ ᱪᱮᱛᱟᱱ ᱨᱮ ᱵᱷᱟᱵᱽ ᱡᱟᱱᱟᱢᱚᱜ ᱠᱟᱱᱟ᱾ ᱪᱷᱟᱸᱫᱟ ᱛᱮᱫᱚ ᱚᱱᱚᱬᱦᱮ ᱨᱮᱱᱟᱜ ᱛᱷᱟᱨ ᱠᱚᱭ ᱪᱷᱟᱸᱫᱟᱣ ᱫᱚᱦᱚ ᱠᱟᱜ ᱠᱟᱱᱟ᱾ ᱟᱵᱷᱨᱟᱱ ᱫᱚ ᱚᱱᱟ ᱨᱮᱱᱟᱜ ᱥᱤᱵᱤᱞ, ᱥᱚᱲᱚᱢ ᱟᱨ ᱪᱚᱨᱚᱠᱮ ᱥᱟᱵ ᱨᱟᱠᱟᱵ᱾ ᱱᱩᱱᱟᱹᱜ ᱞᱮᱠᱟᱛᱮ ᱚᱱᱚᱬᱦᱮ ᱟᱵᱚ ᱵᱚᱱ ᱜᱟᱵᱟᱱᱮ ᱠᱟᱱᱟ᱾ ᱱᱟᱦᱟᱜ ᱡᱩᱜᱽ ᱨᱮ ᱪᱷᱟᱸᱫᱟ ᱟᱨ ᱟᱵᱷᱨᱟᱱ ᱨᱮᱱᱟᱜ ᱩᱱᱟᱹᱜ ᱜᱩᱱ ᱥᱮ ᱠᱚᱫᱚᱨ ᱵᱟᱹᱱᱩᱜ ᱨᱮᱦᱚᱸ, ᱢᱮᱱᱠᱷᱟᱱ ᱚᱱᱚᱬᱦᱮ ᱛᱟᱞᱟᱨᱮ ᱵᱟᱹᱲᱛᱤ ᱠᱚᱫᱚᱨᱮ ᱧᱟᱢ ᱟᱠᱟᱫᱟ ᱵᱷᱟᱵᱽ, ᱡᱟᱦᱟᱸ ᱫᱚ ᱮᱱᱟᱱ ᱜᱮ ᱱᱚᱰᱮ ᱜᱩᱦᱤᱨᱟᱢ ᱵᱟᱹᱵᱩᱭ ᱞᱟᱹᱭᱮᱫ ᱛᱟᱦᱮᱸᱫ ᱡᱮ ᱠᱚᱢ ᱠᱟᱛᱷᱟ ᱛᱮ ᱡᱟᱦᱟᱸ ᱛᱤᱱᱟᱹᱜ ᱵᱷᱟᱵᱽ ᱥᱚᱫᱚᱨ ᱜᱟᱱᱚᱜᱼᱟ, ᱱᱚᱝᱠᱟ ᱠᱷᱟᱱ ᱫᱚ ᱯᱟᱹᱴᱷᱩᱣᱟᱹ ᱫᱚᱢᱮ ᱠᱚ ᱠᱩᱥᱤᱜᱼᱟ᱾ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱚᱱᱚᱬᱦᱤᱭᱟᱹ ᱟᱭᱟᱜ ᱠᱟᱛᱷᱟ ᱞᱟᱹᱭ ᱨᱮᱱᱟᱜ ᱡᱟᱦᱟᱸ ᱯᱟᱱᱛᱷᱟ ᱠᱟᱱᱟ, ᱚᱱᱟ ᱫᱚ ᱟᱡ ᱚᱠᱟ ᱞᱮᱠᱟᱭ ᱠᱩᱥᱤᱭᱟᱜ ᱠᱟᱱᱟ ᱚᱱᱠᱟ᱾ ᱢᱮᱱᱠᱷᱟᱱ ᱯᱟᱹᱴᱷᱩᱣᱟᱹ ᱦᱚᱸ ᱧᱮᱞ ᱞᱟᱹᱠᱛᱤ ᱠᱟᱱᱟ ᱡᱮ ᱯᱟᱹᱴᱷᱩᱣᱟᱹ ᱚᱠᱟ ᱠᱚ ᱠᱩᱥᱤᱭᱟᱜ ᱠᱟᱱᱟ᱾ ᱥᱮᱫᱟᱭ ᱥᱮᱨᱮᱧ ᱱᱤᱛᱚᱜ ᱦᱟᱹᱵᱤᱡ ᱚᱱᱟ ᱨᱮᱱᱟᱜ ᱵᱷᱟᱵᱽ ᱵᱟᱵᱚᱱ ᱦᱮᱲᱟ ᱜᱤᱰᱤ ᱫᱟᱲᱮᱭᱟᱜ ᱠᱟᱱᱟ᱾ ᱪᱮᱫᱟᱜ ᱥᱮ ᱥᱮᱫᱟᱭ ᱥᱮᱨᱮᱧ ᱨᱮ ᱡᱟᱦᱟᱸ ᱢᱮᱱᱟᱜᱼᱟ, ᱚᱱᱟ ᱞᱮᱠᱟᱱ ᱵᱷᱟᱵᱽ, ᱜᱟᱹᱫᱷᱭᱟᱹᱣ ᱵᱷᱟᱵᱽ ᱫᱚ ᱱᱤᱛᱚᱜ ᱫᱷᱟᱹᱵᱤᱡ ᱛᱮ ᱚᱱᱟ ᱡᱚᱠᱷᱚᱱ ᱪᱮᱛᱟᱱᱟᱜ ᱵᱟᱵᱚᱱ ᱛᱮᱭᱟᱨ ᱫᱟᱲᱮ ᱠᱟᱣᱫᱟ, ᱯᱟᱞᱮᱱ ᱚᱱᱟ ᱠᱷᱟᱹᱛᱤᱨ ᱛᱮ ᱵᱟᱵᱚᱱ ᱦᱤᱲᱤᱧ ᱫᱟᱲᱮᱭᱟᱜ ᱠᱟᱱᱟ᱾ ᱡᱤᱭᱚᱱ ᱧᱮᱧᱮᱞ ᱞᱮᱠᱟᱱᱟᱜ, ᱡᱤᱭᱚᱱ ᱪᱮᱛᱟᱣ ᱨᱮᱱᱟᱜ ᱡᱟᱦᱟᱸ ᱠᱟᱛᱷᱟ, ᱡᱤᱭᱚᱱ ᱫᱚᱨᱥᱚᱱ ᱨᱮᱱᱟᱜ ᱡᱟᱦᱟᱸ ᱠᱟᱛᱷᱟ ᱠᱚ ᱢᱮᱱᱟᱜᱼᱟ, ᱚᱱᱟ ᱠᱚᱫᱚ ᱟᱹᱰᱤ ᱜᱟᱹᱦᱤᱨ ᱨᱮᱱᱟᱜ ᱠᱟᱱᱟ᱾ ᱦᱚᱭ ᱡᱤᱣᱤ ᱦᱟᱥᱟ ᱦᱚᱲᱢᱚ, ᱥᱟᱹᱨᱩ ᱥᱟᱠᱟᱢ ᱫᱟᱜ ᱞᱮᱠᱟ ᱴᱚᱞᱚᱢᱚᱞᱚ᱾ ᱱᱚᱜᱼᱚᱭ ᱡᱮ ᱯᱩᱱ ᱛᱷᱟᱨ, ᱱᱚᱣᱟ ᱨᱮᱜᱮ ᱢᱤᱫ ᱚᱱᱚᱬᱦᱮ, ᱢᱤᱫ ᱵᱷᱟᱵᱽ, ᱡᱤᱭᱚᱱ ᱫᱚᱨᱥᱚᱱ ᱨᱮᱱᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱨᱮᱱᱟᱜ ᱠᱟᱛᱷᱟ ᱢᱮᱱᱟᱜᱼᱟ᱾ ᱡᱟᱦᱟᱸ ᱠᱷᱟᱹᱛᱤᱨ ᱛᱮ ᱚᱱᱮ ᱦᱟᱭᱠᱩ ᱥᱮ ᱡᱟᱦᱟᱸ ᱠᱟᱛᱷᱟᱭ ᱞᱟᱹᱭᱮᱫ ᱛᱟᱦᱮᱸᱫ, ᱱᱚᱝᱠᱟᱱᱟᱜ ᱫᱚ ᱟᱵᱚᱣᱟᱜ ᱥᱮᱨᱮᱧ ᱨᱮᱫᱚ ᱥᱮᱫᱟᱭ ᱠᱷᱚᱱ ᱜᱮ ᱢᱮᱱᱟᱜᱼᱟ᱾ ᱱᱟᱦᱟᱜ ᱚᱱᱚᱬᱦᱤᱭᱟᱹ ᱠᱚ ᱱᱟᱥᱮ ᱚᱱᱟ ᱜᱮᱵᱚᱱ ᱯᱟᱸᱡᱟ ᱞᱮᱠᱷᱟᱱ, ᱚᱱᱟ ᱰᱟᱦᱟᱨ ᱵᱚᱱ ᱯᱟᱸᱡᱟ ᱞᱮᱠᱷᱟᱱ ᱜᱮ ᱚᱱᱟ ᱫᱚ ᱟᱡ ᱟᱡ ᱛᱮᱵᱚᱱ ᱧᱟᱢ ᱫᱟᱲᱮᱭᱟᱜᱼᱟ᱾ ᱥᱮᱫᱟᱭ ᱥᱮᱨᱮᱧ ᱨᱮ ᱚᱠᱟ ᱞᱮᱠᱟ ᱵᱚᱨᱱᱚᱱᱟᱱᱟᱜ ᱠᱟᱛᱷᱟ ᱠᱷᱚᱱ ᱮᱦᱚᱵ ᱠᱟᱛᱮ ᱠᱷᱟᱴᱚ ᱠᱟᱛᱷᱟ ᱛᱮᱦᱚᱸ ᱵᱷᱟᱵᱽ ᱥᱚᱫᱚᱨ ᱨᱮᱱᱟᱜ ᱯᱟᱱᱛᱷᱟ ᱫᱚ ᱥᱮᱨᱮᱧ ᱛᱟᱞᱟ ᱨᱮᱜᱮ ᱢᱮᱱᱟᱜ ᱛᱟᱵᱚᱱᱟ᱾ ᱛᱚ ᱱᱚᱣᱟ ᱠᱷᱟᱹᱛᱤᱨ ᱛᱮ ᱠᱟᱛᱷᱟ ᱟᱵᱚ ᱫᱚ ᱚᱱᱚᱬᱦᱮ ᱨᱮ ᱚᱱᱚᱬᱦᱤᱭᱟᱹ ᱫᱚ ᱪᱷᱟᱹᱲ ᱛᱟᱦᱮᱱ ᱛᱟᱠᱚᱣᱟ᱾ ᱚᱱᱚᱬᱦᱤᱭᱟᱹ ᱫᱚ ᱢᱤᱫᱴᱟᱝ, ᱟᱠᱚ ᱫᱚ ᱫᱚᱨᱭᱟ ᱫᱟᱜ ᱞᱮᱠᱟ, ᱱᱟᱹᱭ ᱜᱟᱰᱟ ᱫᱟᱜ ᱞᱮᱠᱟ ᱟᱠᱚ ᱠᱩᱥᱤ ᱠᱚ ᱞᱤᱸᱜᱤᱱᱟ᱾ ᱚᱠᱚᱭ ᱦᱚᱸ ᱚᱱᱟ ᱨᱮᱫᱚ ᱡᱟᱸᱜᱮ ᱫᱟᱨᱟᱢ ᱵᱟᱠᱚ ᱛᱮᱭᱟᱨ ᱫᱟᱲᱮᱭᱟᱜᱼᱟ᱾ ᱡᱟᱦᱟᱸ ᱠᱷᱟᱹᱛᱤᱨ ᱛᱮ ᱱᱩᱠᱩ ᱛᱚᱡᱽᱵᱤᱡᱤᱭᱟᱹ ᱠᱚ ᱥᱮ ᱡᱟᱦᱟᱸᱭ ᱫᱚ ᱚᱠᱛᱟ ᱜᱮ, ᱡᱟᱦᱟᱸᱭ ᱫᱚ ᱥᱚᱢᱟᱞᱳᱪᱚᱠ ᱵᱚᱱ ᱢᱮᱛᱟ ᱠᱚᱣᱟ, ᱩᱱᱠᱩᱣᱟᱜ ᱠᱟᱛᱷᱟ ᱞᱮᱠᱟᱛᱮ ᱥᱮ ᱥᱮᱫᱟᱭ ᱥᱟᱶᱦᱮᱫᱤᱭᱟᱹ ᱠᱚᱣᱟᱜ ᱠᱟᱛᱷᱟ ᱞᱮᱠᱟᱛᱮ ᱵᱚᱱ ᱵᱟᱲᱟᱭᱟ ᱡᱮ ᱡᱟᱦᱟᱸ ᱨᱮ ᱵᱮᱲᱟ ᱨᱮᱱᱟᱜ ᱛᱟᱨᱟᱥ ᱵᱟᱝ ᱥᱮᱴᱮᱨᱚᱜᱼᱟ, ᱚᱸᱰᱮ ᱫᱚ ᱚᱱᱚᱬᱦᱤᱭᱟᱹᱣᱟᱜ ᱩᱭᱦᱟᱹᱨ ᱵᱷᱟᱵᱽᱱᱟ ᱥᱮᱴᱮᱨᱚᱜᱼᱟ᱾ ᱡᱟᱦᱟᱸ ᱠᱷᱟᱹᱛᱤᱨ ᱛᱮ ᱚᱱᱚᱬᱦᱤᱭᱟᱹ ᱫᱚ ᱟᱠᱚᱣᱟᱜ ᱟᱯᱱᱟᱨ ᱩᱭᱦᱟᱹᱨ, ᱟᱯᱱᱟᱨ ᱵᱷᱟᱵᱽᱱᱟ, ᱟᱯᱱᱟᱨ ᱞᱮᱠᱟᱛᱮ ᱠᱚ ᱥᱚᱫᱚᱨᱟ᱾ ᱚᱱᱟ ᱠᱷᱟᱹᱛᱤᱨ ᱛᱮᱜᱮ ᱛᱚ ᱪᱷᱟᱸᱫᱟ ᱵᱟᱹᱜᱤ ᱠᱟᱛᱮ, ᱟᱵᱷᱨᱟᱱ ᱵᱟᱹᱜᱤ ᱠᱟᱛᱮ ᱱᱟᱦᱟᱜ ᱫᱚ ᱠᱟᱛᱷᱟ ᱞᱮᱠᱟᱛᱮ ᱚᱱᱚᱬᱦᱮ ᱠᱚ ᱚᱞᱮᱜᱼᱟ, ᱡᱟᱦᱟᱸ ᱫᱚ ᱱᱟᱦᱟᱜ ᱚᱱᱚᱬᱦᱮ ᱨᱮᱱᱟᱜ ᱢᱤᱫ ᱢᱟᱨᱟᱝ ᱯᱟᱱᱛᱷᱟ ᱠᱟᱱᱟ᱾ ᱥᱟᱹᱨᱤᱜᱮ ᱟᱹᱰᱤ ᱱᱟᱯᱟᱭ, ᱱᱚᱝᱠᱟᱱᱟᱜ ᱢᱤᱫ ᱟᱠᱷᱲᱟ ᱨᱮ ᱤᱧ ᱫᱩᱫᱤᱞᱟ ᱞᱟᱹᱜᱤᱫ ᱟᱨ ᱵᱟᱨ ᱠᱟᱛᱷᱟ ᱛᱷᱩᱛᱤ ᱥᱮ ᱜᱟᱞᱢᱟᱨᱟᱣ ᱨᱮ ᱥᱮᱞᱮᱫᱤᱧ ᱞᱟᱹᱜᱤᱫ ᱛᱮ ᱥᱟᱱᱟᱢ ᱡᱟᱦᱟᱸ ᱛᱤᱱᱟᱹᱜ ᱠᱩᱢᱩᱴ ᱨᱮᱱ ᱥᱚᱦᱮᱫ ᱠᱚ ᱢᱮᱱᱟᱜ ᱠᱚᱣᱟ ᱟᱨ ᱡᱟᱦᱟᱸ ᱛᱤᱱᱟᱹᱜ ᱱᱚᱣᱟ ᱟᱥᱟ ᱥᱮ ᱡᱟᱦᱟᱸ ᱟᱵᱚᱣᱟᱜ ᱡᱟᱦᱟᱸ ᱱᱚᱣᱟ ᱟᱥᱣᱟ ᱡᱟᱦᱟᱸ ᱪᱟᱸᱜᱟ ᱨᱮᱱ ᱡᱟᱦᱟᱸ ᱛᱤᱱᱟᱹᱜ ᱡᱟᱦᱟᱸᱭ ᱠᱟᱹᱢᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱪᱟᱞ ᱠᱟᱛᱮ ᱤᱧᱟᱹᱜ ᱱᱚᱣᱟ ᱠᱷᱟᱴᱚ ᱢᱟᱪᱷᱟ ᱠᱟᱛᱷᱟ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱯᱷᱚᱴᱤᱠ ᱢᱩᱨᱢᱩ ᱜᱚᱢᱠᱮ, ᱯᱷᱚᱴᱤᱠ ᱢᱩᱨᱢᱩ ᱜᱚᱢᱠᱮ, ᱡᱟᱦᱟᱸ ᱫᱚ ᱢᱤᱫᱴᱮᱱ ᱚᱱᱚᱬᱦᱮ ᱨᱮ ᱢᱚᱱᱮ ᱨᱮᱱᱟᱝ ᱨᱟᱹᱥᱠᱟᱹ, ᱢᱚᱱᱮ ᱨᱮᱱᱟᱝ ᱤᱫᱽᱨᱤ, ᱢᱚᱱᱮ ᱨᱮᱱᱟᱝ ᱟᱢᱟᱝ ᱫᱤᱞᱜᱟᱹᱨᱤᱭᱟᱹ, ᱢᱚᱱᱮ ᱨᱮᱱᱟᱝ ᱟᱢᱟᱝ ᱡᱟ ᱟᱦᱞᱟ ᱵᱷᱟᱵᱽ, ᱟᱢᱟᱜ ᱚᱱᱟ ᱛᱟᱞᱟᱛᱮ ᱥᱚᱫᱚᱨ ᱦᱩᱭᱩᱜᱼᱟ, ᱡᱟᱦᱟᱸ ᱫᱚ ᱚᱱᱟ ᱠᱟᱹᱴᱤᱡ ᱠᱟᱹᱴᱤᱡ ᱪᱷᱚᱱᱫᱚ ᱨᱟᱫᱟ, ᱚᱱᱟ ᱢᱤᱫᱴᱮᱱ ᱮᱢᱚᱱ ᱵᱷᱟᱵᱽᱛᱮ ᱜᱟᱜ ᱜᱟᱵᱟᱱᱟᱭ ᱨᱚᱲ, ᱟᱹᱲᱟᱹ ᱟᱹᱭᱟᱹᱛ, ᱡᱟᱦᱟᱸ ᱫᱚ ᱟᱢᱟᱝ ᱚᱱᱟ ᱚᱱᱚᱬᱦᱮ ᱨᱮ ᱛᱮᱭᱟᱨᱚᱜ ᱛᱟᱵᱚᱱᱟ᱾ ᱟᱨ ᱚᱱᱟ ᱚᱱᱚᱬᱦᱮ ᱯᱟᱲᱦᱟᱣ ᱟᱸᱡᱚᱢ ᱨᱮ ᱟᱢᱟᱝ ᱢᱚᱱ ᱨᱟᱹᱥᱠᱟᱹ ᱥᱮ ᱵᱤᱯᱞᱚᱵᱤ ᱥᱮ ᱵᱤᱫᱽᱨᱳᱦᱤ ᱥᱮ ᱠᱟᱹᱦᱤᱥ ᱚᱱᱟ ᱥᱚᱫᱚᱨ ᱨᱟᱠᱟᱵᱚᱜ ᱛᱟᱵᱚᱱᱟ᱾ ᱟᱫᱚ ᱚᱱᱟᱛᱮ ᱯᱨᱚᱯᱷᱮᱥᱟᱨ ᱯᱷᱚᱴᱤᱠ ᱢᱩᱨᱢᱩ ᱜᱚᱢᱠᱮ ᱱᱤᱭᱟᱹ ᱦᱮᱞᱢᱮᱞ ᱟᱠᱷᱲᱟ ᱠᱷᱚᱱ ᱥᱟᱭ ᱥᱟᱭ ᱥᱟᱨᱦᱟᱣ ᱪᱟᱞᱟᱭ ᱦᱩᱭᱩᱜ ᱠᱟᱱᱟ᱾ ᱟᱫᱚ ᱱᱤᱛᱚᱝ ᱫᱚ ᱦᱟᱸᱜ ᱱᱚᱜᱼᱚᱭ ᱡᱮ ᱫᱤᱛᱤᱭᱚ ᱫᱤᱱ, ᱢᱟᱱᱮ ᱥᱮᱠᱮᱱᱰ ᱰᱮ ᱨᱮᱱᱟᱜ ᱡᱟᱦᱟᱸ ᱵᱟᱝ ᱦᱮᱞᱢᱮᱞ ᱢᱟᱦᱟ, ᱱᱤᱭᱟᱹ ᱨᱮ ᱟᱵᱚᱨᱮᱱ ᱯᱚᱥᱪᱤᱢ ᱵᱚᱝᱜᱚ ᱯᱚᱱᱚᱛ ᱨᱮᱱ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱨᱮᱱ ᱯᱟᱨᱥᱮᱛ ᱜᱚᱢᱠᱮ ᱴᱤ.ᱥᱤ. ᱵᱟᱥᱠᱮ ᱟᱨ ᱥᱩᱛᱨᱮᱛ ᱜᱚᱢᱠᱮ ᱫᱤᱡᱚᱵᱩᱫᱷᱚ ᱦᱟᱸᱥᱫᱟ, ᱱᱩᱠᱤᱱ ᱱᱚᱜᱼᱚᱭ ᱪᱟᱞᱟᱣ ᱵᱟᱣ ᱨᱮ ᱜᱚᱲᱚ, ᱱᱚᱜᱼᱚᱭ ᱟᱞᱮ ᱱᱚᱨᱛᱷ ᱵᱮᱝᱜᱚᱞ ᱡᱳᱱ ᱵᱤᱨᱤᱫ ᱨᱟᱠᱟᱵ ᱥᱮ ᱪᱮᱫ ᱛᱮ ᱥᱩᱜᱩᱲ ᱥᱟᱺᱦᱤᱡ ᱠᱮᱴᱮᱡ ᱛᱮ ᱨᱟᱠᱟᱵᱚᱜ ᱢᱟ, ᱟᱵᱚᱣᱟᱜ ᱥᱟᱶᱛᱟ ᱯᱟᱹᱨᱥᱤ ᱦᱟᱨᱟ ᱵᱩᱨᱩ ᱞᱟᱹᱜᱤᱫ ᱱᱩᱠᱤᱱ ᱠᱤᱱ ᱪᱷᱩᱴᱟᱹᱣ ᱠᱟᱱ᱾ ᱟᱞᱮ ᱫᱚ ᱡᱳᱱᱟᱞ ᱠᱚᱢᱤᱴᱤ ᱨᱮᱱ ᱥᱩᱛᱨᱮᱛ ᱠᱚ, ᱯᱟᱨᱥᱮᱛ ᱠᱚ ᱥᱮ ᱢᱮᱢᱵᱟᱨ ᱠᱚ ᱛᱷᱚᱲᱟ ᱛᱟᱭᱚᱢ ᱧᱚᱜ ᱜᱮᱭᱟᱞᱮ, ᱢᱮᱱᱠᱷᱟᱱ ᱟᱯᱮ ᱠᱚ ᱩᱭᱦᱟᱹᱨ ᱛᱮ ᱟᱞᱮ ᱦᱚᱸ ᱞᱟᱦᱟ ᱥᱮᱫ ᱥᱮ ᱟᱵᱚᱣᱟᱜ ᱯᱟᱹᱨᱥᱤ ᱞᱟᱦᱟᱱᱛᱤ ᱞᱟᱹᱜᱤᱫ ᱠᱩᱨᱩᱢᱩᱴᱩ ᱞᱮ ᱪᱷᱩᱴᱟᱹᱣ ᱠᱟᱱ᱾ ᱚᱱᱟ ᱠᱷᱟᱹᱛᱤᱨ ᱛᱮ ᱴᱤ.ᱥᱤ. ᱵᱟᱥᱠᱮ ᱟᱨ ᱥᱩᱛᱨᱮᱛ ᱜᱚᱢᱠᱮ ᱫᱤᱡᱚᱵᱩᱫᱷᱚ ᱦᱟᱸᱥᱫᱟ ᱛᱟᱹᱠᱤᱱ ᱜᱩᱱᱢᱟᱱ ᱥᱟᱨᱦᱟᱣ᱾ ᱤᱥᱠᱮ ᱵᱟᱫ ᱥᱮᱨᱮᱧ ᱟᱵᱚ ᱱᱚᱰᱮ ᱥᱚᱨᱱᱚᱢᱚᱭᱤ ᱴᱩᱰᱩ ᱢᱮᱰᱟᱢ ᱵᱚᱱ ᱥᱮᱨᱮᱧ ᱦᱚᱪᱚᱭᱮᱭᱟ, ᱟᱨ ᱱᱩᱠᱤᱱ ᱦᱚᱸ ᱢᱤᱫ ᱵᱟᱨ ᱠᱟᱛᱷᱟ ᱜᱟᱞᱢᱟᱨᱟᱣ ᱦᱚᱪᱚ ᱠᱤᱱᱟᱹᱧ ᱥᱚᱨᱴ ᱛᱮ᱾ ᱟᱵᱚᱨᱮᱱ ᱴᱤ.ᱥᱤ. ᱵᱟᱥᱠᱮ, ᱥᱩᱛᱨᱮᱛ ᱜᱚᱢᱠᱮ ᱦᱚᱸ ᱟᱨ ᱯᱟᱨᱥᱮᱛ ᱜᱚᱢᱠᱮ ᱦᱚᱸ ᱟᱨ ᱥᱩᱛᱨᱮᱛ ᱜᱚᱢᱠᱮ ᱦᱚᱸ, ᱟᱨ ᱥᱮᱥ ᱨᱮ ᱟᱵᱚᱨᱮᱱ ᱵᱷᱳᱴ ᱚᱯᱷ thanks ᱮ ᱠᱚᱨᱟᱣ ᱛᱟᱵᱚᱱᱟ ᱫᱮᱵᱽᱵᱨᱚᱛᱚ ᱢᱩᱨᱢᱩ, ᱟᱢ ᱦᱚᱸ ᱨᱮᱰᱤ ᱨᱮᱢ ᱛᱟᱦᱮᱱ ᱛᱟᱵᱚᱱᱟ᱾ ᱟᱫᱚ ᱱᱤᱛᱚᱝ ᱫᱚ ᱟᱵᱚ ᱱᱤᱭᱟᱹ ᱦᱮᱞᱢᱮᱞ ᱟᱠᱷᱲᱟ ᱨᱮ ᱥᱮᱨᱮᱧ ᱟᱹᱲᱛᱤ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱᱤᱭᱟᱹ ᱥᱚᱨᱱᱚᱢᱚᱭᱤ ᱴᱩᱰᱩ ᱢᱮᱰᱟᱢ᱾ ᱥᱚᱨᱱᱚᱢᱚᱭᱤ ᱟᱪᱪᱷᱟ, ᱢᱮᱰᱟᱢ᱾ ᱢᱚᱝᱜᱚᱞ ᱥᱚᱨᱮᱱᱮ ᱡᱚᱭᱮᱱ ᱠᱟᱫᱟ᱾ ᱟᱪᱪᱷᱟ, ᱦᱮᱸ, ᱥᱩᱪᱟᱸᱫ ᱦᱟᱸᱥᱫᱟ᱾ ᱡᱚᱭᱮᱱ ᱟᱠᱟᱫᱟᱭ᱾ ᱥᱩᱪᱟᱸᱫ ᱦᱟᱸᱥᱫᱟ ᱡᱚᱭᱮᱱ ᱟᱠᱟᱫᱟ, ᱱᱤᱛᱚᱜ ᱜᱮ ᱵᱟᱲᱟᱭ ᱠᱮᱫᱟ ᱠᱷᱚᱵᱚᱨ᱾ ᱩᱱᱤ ᱚᱱᱚᱬᱦᱮ ᱵᱟᱠᱷᱮᱲ ᱦᱚᱪᱚᱭ ᱛᱟᱵᱚᱱ ᱢᱮ᱾ ᱚᱠᱚᱭᱴᱟᱜ, ᱚᱠᱚᱭᱴᱟᱜ? ᱦᱮᱸ, ᱟᱨ ᱥᱩᱪᱟᱸᱫ ᱦᱟᱸᱥᱫᱟ, ᱥᱩᱪᱟᱸᱫ ᱦᱟᱸᱥᱫᱟ᱾ ᱥᱩᱠᱪᱟᱸᱫ ᱦᱟᱸᱥᱫᱟ ᱦᱚᱸᱭ ᱡᱚᱭᱮᱱ ᱠᱟᱫᱟ, ᱢᱚᱝᱜᱚᱞ ᱥᱚᱨᱮᱱ ᱦᱚᱸᱭ ᱡᱚᱭᱮᱱ ᱠᱟᱫᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱩᱱᱠᱤᱱ ᱵᱟᱱᱟ ᱦᱚᱲ ᱩᱱᱠᱤᱱ ᱦᱮᱸ᱾ ᱥᱩᱠᱪᱟᱸᱫ ᱦᱟᱸᱥᱫᱟ ᱟᱨ ᱚᱠᱚᱭᱴᱟᱜ? ᱢᱚᱝᱜᱚᱞ ᱥᱚᱨᱮᱱ᱾ ᱥᱩᱠᱪᱟᱸᱫ ᱦᱟᱸᱥᱫᱟ ᱫᱚ, ᱥᱩᱪᱟᱸᱫ ᱦᱟᱸᱥᱫᱟ, ᱥᱩᱪᱟᱸᱫ᱾ ᱟᱪᱪᱷᱟ, ᱴᱷᱤᱠ ᱜᱮᱭᱟ᱾ ᱟᱪᱪᱷᱟ, ᱯᱟᱹᱦᱤᱞ ᱨᱮ ᱥᱩᱠᱪᱟᱸᱫ ᱵᱟᱹᱵᱩᱭ ᱦᱚᱦᱚᱭ ᱠᱟᱱᱟ, ᱟᱨ ᱚᱠᱚᱭ ᱠᱚ ᱠᱚ ᱡᱚᱭᱮᱱ ᱠᱟᱱ ᱛᱟᱵᱚᱱᱟ, ᱥᱩᱠᱪᱟᱸᱫ ᱫᱚ ᱵᱟᱝ, ᱚᱱᱟ ᱞᱟᱹᱭ ᱛᱟᱵᱚᱱ ᱯᱮ᱾ ᱥᱩᱠᱪᱟᱸᱫ ᱫᱚ ᱵᱟᱝ, ᱥᱩᱪᱟᱸᱫ ᱦᱟᱸᱥᱫᱟ᱾ ᱥᱩᱠᱪᱟᱸᱫ ᱫᱚ ᱵᱟᱝ, ᱥᱩᱪᱟᱸᱫ ᱦᱟᱸᱥᱫᱟ᱾ ᱥᱩᱪᱟᱸᱫ ᱵᱟᱝ? ᱦᱮᱸ, ᱥᱩᱪᱟᱸᱫ᱾ ᱥᱩᱪᱟᱸᱫ, ᱥᱩᱪᱟᱸᱫ᱾ ᱦᱮᱸ, ᱥᱩᱪᱟᱸᱫ᱾ ᱢᱟᱱᱚᱛᱟᱱ ᱥᱩᱪᱟᱸᱫ ᱦᱟᱸᱥᱫᱟ ᱜᱚᱢᱠᱮ, ᱦᱮᱸ, ᱚᱱᱚᱬᱦᱮ ᱯᱟᱲᱦᱟᱣ ᱞᱟᱹᱜᱤᱫ ᱱᱮᱦᱚᱨᱟᱢ ᱠᱟᱱᱟ᱾ ᱢᱟᱱᱚᱛᱟᱱ ᱥᱩᱪᱟᱸᱫ ᱦᱟᱸᱥᱫᱟ ᱜᱚᱢᱠᱮ᱾ ᱢᱟᱱᱚᱛᱟᱱ ᱥᱩᱪᱟᱸᱫ ᱦᱟᱸᱥᱫᱟ ᱜᱚᱢᱠᱮ᱾ ᱦᱮᱞᱳ᱾ ᱦᱮᱸ, ᱦᱮᱸ, ᱦᱮᱸ᱾ ᱜᱚᱢᱠᱮ, ᱨᱚᱲ ᱟᱸᱡᱚᱢᱮᱫ ᱛᱤᱧᱟᱹ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱞᱳ᱾ ᱟᱸᱡᱚᱢᱚᱜ ᱠᱟᱱᱟ᱾ ᱨᱚᱲᱮᱢ ᱟᱸᱡᱚᱢᱮᱫ ᱛᱤᱧᱟᱹ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱸᱡᱚᱢᱚᱜ ᱠᱟᱱᱟ? ᱦᱮᱸ, ᱦᱮᱸ᱾ ᱦᱮᱸ, ᱡᱚᱦᱟᱨ ᱜᱮ ᱟᱯᱮ ᱚᱱᱚᱞᱤᱭᱟᱹ ᱠᱚ ᱥᱟᱱᱟᱢ ᱠᱚ ᱡᱚᱦᱟᱨ᱾ ᱢᱤᱫᱴᱤᱡ ᱦᱩᱰᱤᱧ ᱧᱚᱜ ᱢᱤᱫᱴᱤᱡ ᱠᱚᱵᱤᱛᱟᱧ, ᱚᱱᱚᱬᱦᱮᱧ ᱯᱟᱲᱦᱟᱣᱮᱫ ᱛᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱤᱧ ᱫᱩᱧ ᱠᱩᱥᱤᱭᱟᱜᱼᱟ᱾ ᱤᱧ ᱫᱩᱧ ᱠᱩᱥᱤᱭᱟᱜᱼᱟ ᱞᱟᱹᱭᱚᱜ ᱥᱟᱱᱛᱟᱲ ᱦᱚᱲ, ᱫᱤᱥᱚᱢ ᱦᱚᱲ ᱛᱟᱞᱟ ᱜᱚ ᱯᱟᱹᱨᱥᱤ ᱛᱮ ᱨᱚᱲ᱾ ᱤᱧ ᱫᱩᱧ ᱠᱩᱥᱤᱭᱟᱜᱼᱟ ᱥᱟᱱᱛᱟᱲ ᱛᱮ ᱨᱚᱲ ᱞᱟᱸᱫᱟ, ᱮᱱᱮᱡ ᱥᱮᱨᱮᱧ, ᱦᱚᱱ ᱦᱚᱯᱚᱱ ᱛᱟᱞᱟ ᱠᱮᱨᱮᱧ ᱫᱚᱨᱮᱧ᱾ ᱤᱧ ᱫᱩᱧ ᱠᱩᱥᱤᱭᱟᱜᱼᱟ ᱡᱟᱦᱮᱨ ᱛᱷᱟᱱ ᱨᱮ ᱵᱚᱸᱜᱟ ᱵᱩᱨᱩ, ᱥᱟᱱᱛᱟᱲᱟᱜ ᱫᱩᱠ ᱨᱮ ᱫᱩᱲᱩᱵ ᱥᱩᱨᱩᱜ᱾ ᱤᱧ ᱫᱩᱧ ᱠᱩᱥᱤᱭᱟᱜᱼᱟ ᱡᱚᱱᱚᱢ ᱡᱚᱱᱚᱢ ᱮᱠᱷᱮᱱ ᱥᱟᱱᱛᱟᱲ ᱥᱟᱶᱛᱟ ᱨᱮᱱᱟᱜ ᱞᱟᱠᱪᱟᱨ ᱱᱮᱢᱟᱪᱟᱨ ᱟᱹᱨᱤᱪᱟᱹᱞᱤ ᱛᱮ ᱛᱚᱞ ᱛᱟᱦᱮᱱ᱾ ᱤᱧ ᱫᱩᱧ ᱠᱩᱥᱤᱭᱟᱜᱼᱟ ᱢᱟᱹᱡᱷᱤ ᱢᱟᱯᱟᱡᱤ ᱵᱤᱪᱟᱹᱨ ᱟᱹᱨᱤ, ᱥᱚᱛ ᱦᱚᱨ ᱛᱮ ᱛᱟᱲᱟᱢ ᱥᱚᱛᱭᱟ ᱥᱟᱹᱨᱤ᱾ ᱯᱚᱨᱚᱵᱽ ᱯᱤᱦᱟᱹᱨᱮ ᱦᱟᱸᱰᱮ ᱱᱟᱰᱮ ᱡᱷᱟᱹᱭ ᱠᱚᱨᱛᱟᱞ ᱛᱩᱢᱫᱟᱹᱜ ᱴᱟᱢᱟᱠ ᱥᱟᱰᱮ᱾ ᱤᱧ ᱫᱩᱧ ᱠᱩᱥᱤᱭᱟᱠᱚ ᱟᱵᱚ ᱥᱟᱱᱛᱟᱲ ᱦᱚᱲ, ᱛᱤᱨᱭᱳ ᱵᱟᱱᱟᱢ ᱥᱟᱰᱮ ᱧᱚᱦᱚᱲ ᱧᱚᱦᱚᱲ᱾ ᱡᱚᱦᱟᱨ᱾ ᱟᱹᱰᱤ ᱟᱹᱰᱤ ᱥᱟᱨᱦᱟᱣ᱾ ᱡᱚᱦᱟᱨ᱾ ᱟᱵᱚᱨᱮᱱ ᱥᱩᱪᱟᱸᱫ ᱦᱟᱸᱥᱫᱟ ᱜᱚᱢᱠᱮ, ᱟᱹᱰᱤ ᱢᱚᱡᱽ ᱢᱤᱫᱴᱮᱱ ᱚᱱᱚᱬᱦᱮ ᱯᱟᱸᱡᱟ ᱩᱫᱩᱜ ᱵᱚᱱᱟ, ᱡᱟᱦᱟᱸ ᱫᱚ ᱟᱭᱟᱜ ᱩᱯᱨᱩᱢ, ᱟᱭᱟᱜ ᱥᱟᱶᱛᱟ, ᱟᱭᱟᱜ ᱟᱹᱨᱤᱪᱟᱹᱞᱤ ᱡᱚᱛᱚ ᱜᱮᱭ ᱠᱩᱥᱤᱭᱟᱜᱼᱟ᱾ ᱟᱵᱚ ᱦᱚᱸ ᱚᱱᱟ ᱞᱟᱦᱟᱱᱛᱤ ᱨᱮᱜᱮ ᱪᱷᱩᱴᱟᱹᱣ ᱠᱟᱱ ᱛᱟᱵᱚᱱᱟ᱾ ᱚᱱᱟ ᱞᱟᱹᱜᱤᱫ ᱛᱮ ᱱᱤᱭᱟᱹ ᱦᱮᱞᱢᱮᱞ ᱟᱠᱷᱲᱟ ᱠᱷᱚᱱ ᱩᱱᱤ ᱦᱚᱸ ᱦᱮᱸ, ᱫᱤᱞᱤᱯ ᱥᱟᱨᱦᱟᱣ ᱵᱟᱹᱵᱩ᱾ ᱪᱟᱞ ᱦᱩᱭᱩᱜᱼᱟ᱾ ᱦᱮᱸ᱾ ᱤᱧ ᱥᱮᱴᱮᱨ ᱠᱟᱱᱟ᱾ ᱟᱪᱪᱷᱟ, ᱢᱚᱝᱜᱚᱞ, ᱢᱟᱱᱚᱛᱟᱱ ᱢᱚᱝᱜᱚᱞ ᱥᱚᱨᱮᱱ? ᱵᱟᱝ, ᱪᱷᱳᱴᱨᱟᱭ ᱴᱩᱰᱩ᱾ ᱚ, ᱟᱪᱪᱷᱟ, ᱟᱪᱪᱷᱟ᱾ ᱟᱪᱪᱷᱟ, ᱢᱟᱱᱚᱛᱟᱱ ᱪᱷᱳᱴᱨᱟᱭ ᱴᱩᱰᱩ ᱜᱚᱢᱠᱮ, ᱢᱟ ᱟᱹᱵᱤᱱ ᱦᱚᱸ ᱢᱤᱫᱴᱮᱡ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱟᱵᱮᱱ ᱠᱟᱱᱟ᱾ ᱢᱟ᱾ ᱟᱪᱪᱷᱟ, ᱟᱵᱚ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱥᱟᱶᱛᱮ ᱟᱵᱚ ᱱᱚᱨᱛᱷ ᱵᱮᱝᱜᱚᱞ ᱚᱠᱟ ᱡᱳᱱ ᱥᱟᱱᱛᱟᱞᱤ ᱮᱠᱟᱰᱮᱢᱤ, ᱟᱨ ᱚᱱᱟ ᱥᱟᱶᱛᱮ ᱛᱮᱦᱮᱧ ᱟᱵᱚ 12 ᱯᱟᱹᱨᱤᱥ ᱨᱮᱱ ᱟᱯᱱᱟᱨ ᱡᱟᱱᱟᱢ ᱠᱷᱚᱱ ᱞᱟᱹᱴᱩ ᱠᱚᱫᱚ ᱡᱚᱦᱟᱨ ᱪᱟᱸᱫᱚ ᱵᱚᱸᱜᱟ, ᱟᱨ ᱠᱟᱹᱴᱤᱡ ᱠᱚᱫᱚ ᱡᱚᱦᱟᱨ ᱢᱟᱨᱟᱝ ᱵᱩᱨᱩ, ᱜᱚᱜᱚ ᱛᱟᱠᱚ ᱦᱚᱸ ᱞᱟᱹᱴᱩ ᱠᱚᱫᱚ ᱡᱚᱦᱟᱨ ᱪᱟᱸᱫᱚ ᱵᱚᱸᱜᱟ, ᱟᱨ ᱠᱟᱹᱴᱤᱡ ᱠᱚᱫᱚ ᱡᱚᱦᱟᱨ ᱡᱟᱦᱮᱨ ᱵᱚᱸᱜᱟ᱾ ᱤᱧ ᱫᱚ ᱢᱤᱫᱴᱮᱱ ᱚᱱᱚᱬᱦᱮᱧ ᱞᱟᱹᱭ ᱟᱸᱡᱚᱢ ᱟᱵᱚᱱᱟ᱾ ᱱᱚᱣᱟ ᱫᱚᱧ ᱚᱞ ᱟᱠᱟᱫᱟ 19/3/2019᱾ ᱩᱯᱨᱩᱢ᱾ ᱧᱩᱛᱩᱢ ᱛᱤᱧ ᱫᱚ ᱪᱷᱳᱴᱨᱟᱭ ᱴᱩᱰᱩ᱾ ᱡᱟᱱᱟᱢ ᱛᱤᱧ ᱫᱚ ᱱᱤᱱᱟᱞᱤᱭᱟ, ᱚᱧᱪᱚᱞ ᱛᱤᱧ ᱫᱚ ᱜᱟᱝᱜᱚᱨᱤᱭᱟ, ᱟᱹᱯᱩᱧ ᱛᱤᱧ ᱫᱚ ᱥᱚᱢᱟᱭ ᱴᱩᱰᱩ, ᱮᱸᱜᱟᱹᱧ ᱛᱤᱧ ᱫᱚ ᱢᱩᱠᱷᱤ ᱠᱤᱥᱠᱩ᱾ 8 ᱠᱞᱟᱥ ᱤᱧ ᱚᱞᱚᱜ ᱡᱚᱠᱷᱚᱱ, 1978 ᱥᱟᱞ ᱜᱮ ᱛᱚᱠᱷᱚᱱ, ᱤᱱᱴᱟᱨ ᱥᱠᱩᱞ ᱯᱷᱩᱴᱵᱚᱞ ᱜᱟᱛᱮ, ᱜᱮᱢ ᱴᱤᱪᱟᱨ ᱦᱚᱸ ᱟᱞᱮ ᱥᱟᱶᱛᱮ, ᱤᱧᱟᱹᱜ ᱫᱚᱥᱟ ᱧᱮᱞ ᱠᱟᱛᱮ ᱯᱷᱟᱨᱟᱠ ᱠᱤᱫᱤᱧᱟᱭ ᱢᱩᱨᱥᱤᱫᱟᱵᱟᱫᱽ ᱛᱮ, ᱢᱟᱢᱚ ᱦᱟᱛᱚᱢ ᱫᱟᱫᱟ ᱛᱤᱧ ᱚᱞᱚᱜ ᱤᱭᱟᱹᱛᱮᱭ ᱯᱷᱟᱨᱟᱠᱤᱧ᱾ 10 ᱨᱮᱫᱚ ᱱᱚᱜᱽᱨᱟ ᱦᱳᱥᱴᱮᱞ ᱨᱮ ᱵᱟᱹᱧ ᱮᱞᱟᱣᱟ ᱯᱚᱨᱤᱠᱠᱷᱟ ᱴᱮᱥᱴ ᱨᱮ, 80 ᱥᱟᱞ ᱠᱷᱚᱱ ᱮᱱᱮᱡ ᱥᱮᱨᱮᱧ ᱰᱤᱨᱮᱠᱴᱟᱨ ᱛᱟᱦᱮᱸ ᱠᱟᱹᱱᱟᱹᱧ ᱤᱧ᱾ ᱡᱷᱟᱲᱠᱷᱚᱸᱰ, ᱵᱟᱝᱞᱟ, ᱱᱮᱯᱟᱞ, ᱟᱥᱟᱢ ᱯᱟᱴᱟᱣ ᱠᱤᱫᱟᱹᱧ ᱜᱚᱴᱟ ᱥᱟᱱᱟᱢ᱾ ᱦᱚᱲ ᱥᱚᱢᱟᱡᱽ ᱚᱯᱮᱨᱟ ᱜᱮᱪᱚ, ᱪᱷᱟᱹᱴᱭᱟᱹᱨ ᱮᱱᱟ ᱫᱤᱥᱚᱢ ᱨᱮᱪᱚ, ᱡᱟᱛᱨᱟ ᱛᱮᱭᱤᱧ ᱞᱟᱦᱟᱭᱮᱱᱟ, ᱥᱚᱝᱜᱚᱴᱷᱚᱱ ᱠᱷᱚᱱᱤᱧ ᱵᱷᱮᱜᱟᱨ ᱮᱱᱟ᱾ 90 ᱥᱟᱞ ᱨᱮ ᱥᱤᱱᱮᱢᱟ ᱥᱩᱴᱤᱝ, ᱱᱟᱭᱚᱠ ᱦᱩᱫᱟᱹ ᱛᱟᱦᱮᱸ ᱠᱟᱱ ᱛᱤᱧ, ᱛᱟᱞᱟ ᱵᱟᱹᱦᱩ ᱵᱳᱭᱫᱚ ᱧᱩᱛᱩᱢ, ᱥᱩᱴᱤᱝ ᱫᱚ ᱵᱚᱨᱫᱷᱚᱢᱟᱱ, ᱵᱤᱨᱵᱷᱩᱢ, ᱠᱚᱨᱚᱢ ᱠᱚᱯᱟᱞ ᱟᱨ ᱛᱚᱣᱟ ᱫᱟᱨᱮ, ᱱᱚᱣᱟ ᱥᱩᱴᱤᱝ ᱨᱮ ᱫᱩᱢᱠᱟ ᱡᱮᱞᱟ ᱠᱟᱹᱨᱤᱠᱟᱫᱚᱨ ᱯᱩᱨᱩᱵ ᱢᱮᱥᱟᱱᱡᱳᱲ ᱨᱮ ᱛᱟᱦᱮᱸ ᱠᱟᱱᱟᱭ ᱠᱚᱵᱤ ᱜᱩᱨᱩ, ᱩᱱᱤ ᱜᱮᱪᱚ ᱟᱹᱭᱩᱨ ᱜᱩᱨᱩ, ᱧᱩᱛᱩᱢ ᱛᱟᱭ ᱯᱷᱨᱟᱱᱥᱤᱥ ᱥᱚᱯᱱᱟ ᱦᱮᱢᱵᱨᱚᱢ, ᱱᱚᱣᱟ ᱜᱮᱛᱤᱧ ᱤᱧᱟᱜ ᱩᱯᱨᱩᱢ᱾ ᱡᱟᱛᱨᱟ ᱥᱚᱢᱨᱟᱴ ᱧᱩᱛᱩᱢ ᱢᱟᱪᱚ, ᱡᱩᱜᱽ ᱥᱤᱨᱤᱡᱚᱞ ᱯᱚᱛᱨᱤᱠᱟ ᱨᱮᱪᱚ᱾ ᱚᱱᱠᱟᱛᱮ ᱛᱮᱦᱮᱧ ᱥᱟᱨᱦᱟᱣ ᱥᱟᱠᱟᱢ, ᱵᱤᱪᱟᱹᱨ ᱠᱟᱛᱮ ᱪᱟᱞᱟᱹᱧ ᱠᱚ ᱥᱟᱱᱟᱢ᱾ ᱵᱟᱝ ᱫᱚ ᱯᱟᱵᱽᱞᱤᱠ, ᱵᱟᱝ ᱫᱚ ᱥᱚᱨᱠᱟᱨ, ᱥᱚᱢᱟᱡᱽ ᱨᱮ ᱱᱚᱝᱠᱟᱱ ᱠᱚᱜᱮ ᱫᱚᱨᱠᱟᱨ᱾ ᱮᱱᱮᱡ ᱥᱮᱨᱮᱧ ᱛᱟᱞᱟᱛᱮ ᱥᱩᱥᱟᱹᱨᱟᱜ ᱵᱚᱱ ᱡᱟᱛᱮ᱾ ᱥᱤᱞᱯᱤ ᱥᱟᱦᱤᱛᱭᱤᱠ ᱵᱟᱵᱚᱛ ᱨᱮ ᱮᱢᱟᱫᱤᱧᱟᱹ ᱠᱚ ᱱᱚᱡᱽᱨᱩᱞ ᱛᱤᱨᱛᱷᱚ ᱨᱮ ᱨᱳᱯᱚ ᱯᱚᱫᱚᱠ ᱥᱚᱢᱵᱚᱨᱫᱷᱚᱱᱟ ᱪᱟᱞ ᱟᱹᱫᱤᱧᱟᱭ ᱯᱷᱤᱨᱟᱫ ᱦᱟᱹᱠᱤᱢ ᱛᱤᱨᱮ᱾ 2016 25ᱥᱮ ᱢᱮ ᱨᱮ ᱞᱟᱹᱴᱩ ᱠᱚᱲᱟ ᱵᱟᱯᱞᱟ ᱛᱟᱞᱟᱨᱮ᱾ ᱱᱮᱰᱟ ᱫᱤᱱ ᱵᱟᱝ ᱵᱚᱫᱚᱞᱚᱜ, ᱥᱚᱨᱠᱟᱨᱟᱜ ᱚᱠᱟ ᱚᱞᱚᱜ᱾ ᱤᱱᱟᱹ ᱛᱟᱭᱚᱢ ᱟᱞᱮ ᱵᱞᱚᱠ ᱨᱮ ᱥᱩᱵᱷᱮᱪᱪᱷᱟ ᱞᱤᱯᱤ ᱪᱟᱞ ᱟᱹᱫᱤᱧ ᱵᱤᱰᱤᱳ ᱛᱤᱨᱮ᱾ ᱦᱚᱯᱱᱟ ᱦᱮᱢᱵᱨᱚᱢ ᱠᱚᱵᱤᱭᱟᱞ ᱢᱮᱞᱟ ᱨᱮ ᱵᱟᱞᱩᱨᱜᱷᱟᱴ ᱱᱟᱴᱴᱚ ᱢᱚᱱᱫᱤᱨ ᱨᱮ ᱥᱚᱪᱤᱵᱽ ᱛᱤᱨᱮᱭ ᱪᱟᱞ ᱟᱹᱫᱤᱧ, ᱫᱤᱥᱚᱢ ᱦᱚᱲ ᱠᱚ ᱧᱮᱞ ᱠᱤᱫᱤᱧ᱾ ᱛᱚᱛᱛᱷᱚ ᱥᱟᱝᱥᱠᱨᱤᱛᱤᱠ ᱯᱟᱦᱴᱟ ᱠᱷᱚᱱ 10,000 ᱴᱟᱠᱟ ᱛᱮᱠᱚ ᱡᱤᱭᱟᱹᱲ ᱠᱮᱫ ᱛᱤᱧ ᱢᱚᱱ᱾ ᱤᱧ ᱞᱮᱠᱟᱱ ᱟᱹᱭᱩᱨ ᱜᱩᱨᱩ ᱢᱟᱱᱚᱛ ᱠᱚᱯᱮ ᱫᱤᱥᱚᱢ ᱜᱩᱨᱩ, ᱡᱮᱢᱚᱱ ᱫᱚᱵᱚᱱ ᱞᱟᱦᱟ ᱪᱟᱞᱟᱜ, ᱦᱚᱲ ᱡᱟᱛᱮ ᱵᱟᱵᱚᱱ ᱪᱟᱵᱟᱜ, ᱥᱩᱥᱟᱹᱨ ᱢᱟᱵᱚᱱ ᱥᱟᱹᱨᱤᱭᱟᱜ, ᱞᱚᱵᱽ ᱞᱟᱞᱚᱪ ᱫᱚᱵᱚᱱ ᱤᱠᱟᱹ ᱠᱟᱜ᱾ ᱟᱢᱟᱜ ᱢᱟᱹᱭᱞᱟᱹ ᱥᱟᱯᱷᱟᱭ ᱛᱟᱢ, ᱨᱚᱲ ᱛᱚᱵᱮ ᱫᱟᱢᱚᱜ ᱛᱟᱢ᱾ ᱦᱚᱲ ᱫᱚ ᱟᱞᱚᱢ ᱫᱚᱥᱮᱭᱟ, ᱞᱟᱹᱴᱩ ᱫᱚ ᱟᱞᱚᱢ ᱢᱚᱱᱮᱭᱟ᱾ ᱟᱢᱟᱜ ᱡᱤᱣᱤ, ᱟᱢᱟᱜ ᱢᱟᱭᱟᱢ, ᱩᱱᱤᱭᱟᱜ ᱜᱮᱪᱚ ᱥᱟᱱᱟᱢ᱾ ᱱᱚᱣᱟ ᱛᱮᱫᱚ ᱦᱩᱭᱩᱜ ᱛᱟᱢᱟ ᱢᱩᱠᱛᱟ ᱞᱮᱠᱟ ᱡᱚᱞᱚᱜ ᱛᱟᱢᱟ᱾ ᱢᱮᱫ ᱠᱷᱚᱱᱮᱢ ᱫᱟᱱᱟᱝᱚᱜᱼᱟ, ᱢᱚᱱ ᱨᱮᱭᱮᱢ ᱛᱟᱦᱮᱱᱚᱜᱼᱟ, ᱥᱚᱢᱟᱡᱽ ᱨᱮᱭᱮᱢ ᱥᱟᱢᱟᱝᱚᱜᱼᱟ, ᱢᱮᱫ ᱫᱟᱜ ᱨᱮᱭᱮᱢ ᱡᱤᱣᱮᱫᱚᱜᱼᱟ᱾ ᱢᱟ ᱥᱟᱱᱟᱢ ᱠᱚᱜᱮ ᱢᱟᱱᱚᱛ ᱡᱚᱦᱟᱨ᱾ ᱛᱷᱚᱲᱟ ᱟᱸᱡᱚᱢᱚᱜ ᱠᱟᱱᱟ, ᱢᱩᱪᱟᱹᱫ ᱠᱮᱫ ᱛᱟᱵᱚᱱᱟ? ᱦᱮᱸ, ᱢᱩᱪᱟᱹᱫ ᱠᱤᱫᱟᱹᱧ᱾ ᱟᱹᱰᱤ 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 ᱱᱟᱯᱟᱭ᱾ ᱟᱢᱟᱜ ᱩᱯᱨᱩᱢ ᱢᱟ ᱤᱧ ᱢᱟᱧ ᱵᱟᱲᱟᱭ ᱜᱮ, ᱱᱚᱰᱮ ᱢᱩᱨᱥᱤᱫᱟᱵᱟᱫ ᱨᱮ ᱡᱚᱠᱷᱚᱱ ᱱᱚᱝᱨᱟ ᱟᱥᱨᱚᱢ ᱦᱤᱡᱩᱜᱼᱟ᱾ ᱦᱮᱸ, ᱮᱛᱚ ᱥᱩᱱᱫᱚᱨ ᱠᱚᱵᱤᱛᱟᱢ ᱚᱞ ᱠᱟᱫ ᱛᱟᱵᱚᱱᱟ ᱩᱯᱨᱩᱢ ᱛᱟᱞᱟᱛᱮ, ᱡᱟᱦᱟᱸ ᱫᱚ ᱚᱠᱠᱷᱚᱨᱮ ᱚᱠᱠᱷᱚᱨᱮ ᱥᱮ ᱵᱟᱥᱛᱚᱵ ᱨᱮ ᱟᱢᱟᱜ ᱯᱷᱤᱡᱤᱠᱮᱞ ᱨᱮᱞᱮ ᱧᱮᱞ ᱠᱟᱫ ᱢᱮᱭᱟ᱾ ᱡᱟᱛᱨᱟ, ᱢᱟᱰᱣᱟᱨᱤ ᱞᱮᱠᱟ ᱰᱟᱭᱨᱮᱠᱴᱟᱨ ᱮᱢ ᱠᱟᱹᱢᱤ ᱠᱟᱫᱟ, ᱚᱵᱷᱤᱱᱚᱭ ᱦᱚᱸ, ᱮᱠᱴᱟᱨ ᱦᱚᱸ, ᱡᱟᱦᱟᱸ ᱫᱚ ᱢᱟᱱᱮ ᱱᱚᱝᱠᱟᱱ ᱦᱚᱲ ᱧᱟᱧᱟᱢ ᱫᱚ ᱢᱩᱥᱠᱤᱞ ᱜᱮᱭᱟ᱾ ᱱᱚᱝᱠᱟ ᱟᱞᱮ ᱦᱚᱸ ᱜᱚᱲᱚ ᱟᱞᱮ ᱢᱮ᱾ ᱱᱚᱜᱼᱚᱭ ᱵᱷᱟᱹᱜᱤ ᱠᱚᱵᱤᱛᱟᱢ ᱚᱞ ᱨᱟᱠᱟᱵᱮᱫ ᱛᱟᱵᱚᱱᱟ ᱩᱯᱨᱩᱢ ᱛᱟᱞᱟᱛᱮ᱾ ᱱᱤᱭᱟᱹ ᱫᱚ ᱥᱟᱹᱨᱤ ᱥᱚᱛᱭᱚ ᱵᱟᱥᱛᱚᱵ, ᱡᱟᱦᱟᱸ ᱫᱚ ᱞᱚᱵᱽ ᱞᱟᱞᱚᱥᱟ ᱛᱟᱦᱮᱱ ᱠᱷᱟᱱ ᱟᱢ ᱪᱮᱛᱟᱱ ᱥᱮᱫ ᱵᱟᱢ ᱨᱟᱠᱟᱵ ᱫᱟᱲᱮᱭᱟᱜᱼᱟ᱾ ᱥᱟᱱᱛᱟᱲ ᱡᱟᱹᱛᱟᱜ ᱫᱚ ᱟᱵᱚᱣᱟᱜ ᱫᱚ ᱯᱟᱥᱮ ᱱᱚᱝᱠᱟᱱ ᱞᱚᱵᱽ ᱞᱟᱞᱚᱥᱟ ᱫᱚ ᱵᱟᱝ ᱠᱷᱟᱹᱛᱤᱨ ᱛᱮᱜᱮ ᱯᱟᱥᱮ ᱱᱚᱝᱠᱟ ᱵᱚᱱ ᱛᱟᱭᱱᱚᱢ ᱠᱟᱱᱟ᱾ ᱟᱨ ᱥᱟᱹᱨᱤ ᱫᱷᱚᱨᱚᱢ ᱥᱮ ᱥᱟᱹᱨᱤ ᱥᱟᱹᱨᱤ ᱠᱟᱛᱷᱟ ᱛᱮᱜᱮ ᱵᱚᱱ ᱞᱟᱦᱟ ᱪᱟᱞᱟᱜ ᱠᱟᱱᱟ᱾ ᱢᱤᱫ ᱫᱤᱱ ᱦᱤᱞᱳᱜ ᱫᱚ ᱟᱵᱚᱣᱟᱜ ᱡᱤᱛᱠᱟᱹᱨ ᱦᱩᱭᱩᱜ ᱛᱟᱵᱚᱱᱟ᱾ ᱱᱤᱭᱟᱹ ᱜᱮ ᱟᱥ ᱛᱟᱦᱮᱱ ᱠᱟᱱᱟ ᱱᱤᱭᱟᱹ ᱦᱮᱞᱢᱮᱞ ᱟᱠᱷᱲᱟ ᱠᱷᱚᱱ᱾ ᱴᱷᱤᱠ᱾ ᱟᱪᱪᱷᱟ, ᱡᱚᱦᱟᱨ ᱜᱮ, ᱟᱹᱰᱤ ᱟᱹᱰᱤ ᱥᱟᱨᱦᱟᱣ ᱱᱤᱭᱟᱹ ᱤᱭᱟᱹ ᱠᱷᱚᱱ᱾ ᱟᱪᱪᱷᱟ, ᱱᱤᱛᱚᱝ ᱫᱚ ᱢᱚᱝᱜᱚᱞ ᱥᱚᱨᱮᱱ ᱜᱚᱝᱠᱮ ᱥᱮᱴᱮᱨ ᱠᱟᱱ ᱛᱟᱵᱚᱱᱟ᱾ ᱢᱚᱝᱜᱚᱞ ᱥᱚᱨᱮᱱ ᱜᱚᱝᱠᱮ᱾ ᱟᱪᱪᱷᱟ, ᱱᱤᱛᱚᱜ ᱦᱟᱸᱜ ᱠᱚ ᱵᱟᱫ ᱠᱟᱱ ᱛᱟᱵᱚᱱᱟ ᱟᱵᱚᱨᱮᱱ ᱵᱤᱢᱚᱞ, ᱛᱟᱨᱯᱚᱨᱮ ᱥᱩᱠᱞᱟᱞ, ᱥᱩᱠᱩᱨᱢᱩᱱᱤ ᱦᱮᱢᱵᱨᱚᱢ, ᱥᱩᱢᱤᱛᱟ ᱠᱤᱥᱠᱩ, ᱢᱚᱝᱜᱚᱞ ᱥᱚᱨᱮᱱ᱾ ᱟᱯᱮ ᱢᱚᱫᱽᱫᱷᱮ ᱨᱮ ᱚᱠᱚᱭ ᱠᱚ ᱥᱮᱴᱮᱨ ᱠᱟᱱ ᱛᱟᱵᱚᱱᱟ, ᱡᱩᱫᱤ ᱯᱮ ᱞᱟᱹᱭ ᱞᱮᱠᱷᱟᱱ ᱫᱚ ᱠᱷᱩᱵ ᱵᱷᱟᱜᱮ ᱦᱩᱭ ᱠᱚᱜᱼᱟ᱾ ᱟᱠᱷᱲᱟ ᱦᱟᱸᱜ ᱥᱮᱥ ᱥᱮᱫ ᱪᱟᱞᱟᱜ ᱠᱟᱱ ᱛᱟᱵᱚᱱᱟ, ᱱᱮᱴ ᱠᱚᱦᱚᱸ ᱟᱹᱰᱤ ᱜᱷᱟᱹᱲᱤᱡ ᱵᱟᱝ ᱛᱟᱦᱮᱱᱟ, ᱪᱟᱨᱡᱽ ᱠᱚᱦᱚᱸ ᱵᱟᱹᱭᱥᱟᱹᱜᱼᱟ᱾ ᱢᱤᱫ ᱵᱟᱨ ᱠᱟᱛᱷᱟ ᱮᱠᱷᱚᱱᱳ ᱵᱟᱹᱠᱤ ᱢᱮᱱᱟᱜ ᱛᱟᱵᱚᱱᱟ᱾ ᱢᱟᱱᱚᱛᱟᱱ ᱢᱚᱝᱜᱚᱞ ᱥᱚᱨᱮᱱ ᱜᱚᱝᱠᱮ᱾ ᱢᱟᱱᱚᱛᱟᱱᱤᱭᱟᱹ ᱥᱩᱢᱤᱛᱟ ᱠᱤᱥᱠᱩ ᱢᱮᱰᱟᱢ, ᱢᱟᱱᱚᱛᱟᱱᱤᱭᱟᱹ ᱥᱩᱠᱩᱨᱢᱩᱱᱤ ᱦᱮᱢᱵᱨᱚᱢ, ᱥᱟᱦᱮᱵ ᱦᱮᱢᱵᱨᱚᱢ ᱟᱨ ᱵᱤᱢᱚᱞ ᱢᱩᱨᱢᱩ᱾ ᱡᱟᱦᱳᱠ, ᱯᱟᱥᱮᱡ ᱡᱟᱦᱳᱠ ᱚᱱᱠᱟ ᱮᱴᱠᱮᱴᱚᱬᱮ ᱠᱷᱟᱹᱛᱤᱨ ᱵᱟᱠᱚ ᱦᱮᱡ ᱥᱮᱴᱮᱨ ᱫᱟᱲᱮ ᱠᱟᱜ ᱛᱟᱵᱚᱱᱟ᱾ ᱟᱨ ᱡᱩᱫᱤ ᱵᱚᱱ ᱥᱮᱴᱮᱨ ᱠᱟᱱ ᱠᱷᱟᱡ ᱫᱚ ᱢᱟ ᱨᱚᱲ ᱛᱮᱞᱟ ᱨᱩᱣᱟᱹᱲ ᱛᱟᱵᱚᱱ ᱯᱮ, ᱠᱟᱹᱢᱤ ᱵᱚᱱ ᱞᱟᱦᱟ ᱤᱫᱤᱭᱟ᱾ ᱦᱮᱸ, ᱢᱚᱝᱜᱚᱞ ᱥᱚᱨᱮᱱᱮ ᱡᱚᱭᱮᱱᱴ ᱞᱮᱫᱟ, ᱩᱱᱤ ᱟᱨᱦᱚᱸᱭ ᱩᱰᱩᱠ ᱮᱱᱟ ᱟᱨᱠᱤ᱾ ᱟᱫᱚ ᱠᱟᱹᱢᱤ ᱫᱚ ᱞᱟᱦᱟ᱾ ᱱᱤᱛᱚᱝ ᱫᱚ ᱥᱮᱨᱮᱧ ᱟᱹᱲᱛᱤ ᱞᱟᱹᱜᱤᱫ ᱱᱮᱦᱚᱨᱟᱭ ᱠᱟᱱᱟ ᱥᱚᱨᱱᱚᱢᱚᱭᱤ ᱴᱩᱰᱩ ᱢᱮᱰᱟᱢ᱾ ᱢᱟᱱᱚᱛᱟᱱᱤᱭᱟᱹ ᱥᱚᱨᱱᱚᱢᱚᱭᱤ ᱴᱩᱰᱩ ᱢᱮᱰᱟᱢ, ᱢᱤᱫᱴᱮᱱ ᱥᱮᱨᱮᱧ ᱢᱟ ᱟᱹᱲᱛᱤ ᱟᱵᱚᱱ ᱢᱮ ᱱᱤᱭᱟᱹ ᱦᱮᱞᱢᱮᱞ ᱟᱠᱷᱲᱟ ᱨᱮ᱾ ᱟᱢ ᱛᱮ ᱧᱮᱞ ᱢᱮ, ᱥᱟᱵ ᱢᱮ ᱟᱢ ᱛᱮᱜᱮ᱾ ᱦᱮᱞᱳ, ᱦᱮᱞᱳ᱾ ᱡᱚᱦᱟᱨ ᱡᱚᱛᱚ ᱠᱚᱜᱮ᱾ ᱡᱚᱦᱟᱨ, ᱡᱚᱦᱟᱨ᱾ ᱤᱧ ᱫᱚ ᱥᱚᱨᱱᱚᱢᱚᱭᱤ ᱦᱟᱸᱥᱫᱟ, ᱛᱷᱚᱲᱟ ᱥᱮᱨᱮᱧ ᱤᱧ ᱟᱸᱡᱚᱢ ᱟᱵᱚᱱᱟ᱾ ᱤᱧᱟᱹᱜ ᱫᱩᱞᱟᱹᱲ ᱡᱚᱦᱟᱨ ᱡᱚᱛᱚ ᱠᱚᱨᱮᱧ ᱮᱢᱟᱯᱮ ᱠᱟᱱᱟ᱾ ᱦᱮᱞᱳ, ᱟᱸᱡᱚᱢᱮᱫ ᱜᱮᱭᱟ ᱯᱮ? ᱦᱮᱸ, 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 ᱦᱮᱸ᱾ ᱦᱮᱸ, ᱟᱸᱡᱚᱢᱚᱜ ᱠᱟᱱᱟ᱾ ᱟᱨ ᱚᱱᱟ ᱠᱮᱢᱮᱨᱟ ᱛᱷᱚᱲᱟ ᱯᱷᱟᱨᱟᱠ ᱧᱚᱜ ᱵᱮᱱ, ᱤᱱᱟᱹᱠᱷᱟᱡ ᱢᱚᱡᱽ ᱜᱮ ᱧᱮᱞ ᱧᱟᱢᱚᱜᱼᱟ ᱢᱮᱫᱦᱟ ᱠᱚ᱾ ᱟᱪᱪᱷᱟ᱾ ᱦᱮᱸ, ᱴᱷᱤᱠ, ᱴᱷᱤᱠ, ᱴᱷᱤᱠ᱾ ᱴᱷᱤᱠ, ᱴᱷᱤᱠ, ᱴᱷᱤᱠ᱾ ᱟᱹᱰᱤ ᱢᱚᱡᱽ, ᱟᱹᱰᱤ ᱨᱮᱭᱟᱲ ᱨᱟᱵᱟᱝ ᱨᱮ ᱥᱚᱨᱦᱟᱭ ᱠᱩᱞᱦᱤ ᱫᱷᱩᱲᱤ ᱥᱤᱸᱜᱟᱹᱲ ᱵᱮᱲᱟ ᱨᱮ ᱦᱩᱭᱩᱜ ᱠᱟᱱ ᱞᱮᱠᱟ ᱟᱹᱰᱤ ᱢᱚᱡᱽ ᱵᱩᱡᱷᱟᱹᱣ ᱮᱱᱟ᱾ ᱠᱟᱨᱚᱱ ᱥᱚᱨᱦᱟᱭ ᱨᱟᱹᱲ ᱨᱟᱦᱟ ᱥᱮᱨᱮᱧ ᱫᱚ ᱨᱮᱭᱟᱲ ᱨᱮ ᱢᱚᱡᱽ ᱵᱩᱡᱷᱟᱹᱜᱼᱟ᱾ ᱢᱚᱱᱮ ᱦᱚᱭ ᱥᱚᱨᱦᱟᱭ ᱦᱩᱭᱩᱜ ᱠᱟᱱ ᱞᱮᱠᱟ ᱜᱤᱧ ᱵᱩᱡᱷᱟᱹᱣᱮᱫ ᱛᱟᱦᱮᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱟᱸᱡᱚᱢ ᱧᱟᱢ ᱞᱮᱱ ᱜᱮᱭᱟ? ᱟᱵᱚᱨᱮᱱ ᱢᱟᱱᱚᱛᱟᱱᱤᱭᱟᱹ ᱥᱚᱨᱱᱚᱢᱚᱭᱤ ᱴᱩᱰᱩ ᱢᱮᱰᱟᱢ᱾ ᱟᱪᱪᱷᱟ, ᱥᱮᱨᱮᱧ ᱟᱸᱡᱚᱢ ᱧᱟᱢ ᱞᱮᱱ ᱜᱮᱭᱟ? ᱦᱮᱸ, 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 ᱟᱹᱰᱤ ᱟᱹᱰᱤ ᱱᱟᱯᱟᱭ ᱨᱟᱦᱟ ᱦᱮᱡ ᱞᱮᱱᱟ᱾ ᱟᱨ ᱟᱫᱚ ᱠᱤᱪᱷᱩ ᱠᱤᱪᱷᱩ ᱚᱱᱟ ᱵᱷᱟᱨᱪᱩᱣᱟᱞ ᱤᱭᱟᱹ ᱦᱩᱭᱩᱜ ᱠᱟᱱᱟ ᱛᱚ, ᱢᱤᱫᱴᱮᱡ ᱫᱚ ᱟᱫᱚ ᱠᱤᱪᱷᱩ ᱚᱱᱟ ᱴᱟᱣᱟᱨ ᱠᱚᱛᱮ ᱥᱮ ᱚᱱᱟ ᱫᱚ ᱛᱷᱚᱲᱟ ᱚᱥᱩᱵᱤᱫᱷᱟ ᱦᱩᱭᱩᱜ ᱠᱟᱱ ᱜᱮᱭᱟ, ᱛᱚᱵᱮ ᱢᱚᱡᱽ ᱜᱮ ᱟᱸᱡᱚᱢ ᱠᱟᱱᱟ, ᱟᱹᱰᱤ ᱢᱚᱡᱽ᱾ ᱟᱫᱚ ᱢᱩᱪᱟᱹᱫ ᱞᱟᱦᱟᱨᱮ, ᱵᱷᱳᱴ ᱚᱯᱷ thanks ᱮᱢ ᱞᱟᱦᱟᱨᱮ ᱟᱵᱚ All India Santali Writer Association Paschim Banga ᱯᱚᱱᱚᱛ ᱪᱟᱸᱜᱟ ᱨᱮᱱ ᱯᱟᱨᱥᱮᱛ ᱜᱚᱢᱠᱮ ᱢᱤᱫ ᱵᱟᱨ ᱠᱟᱛᱷᱟ ᱢᱮᱱ ᱞᱟᱹᱜᱤᱫ ᱤᱧ ᱱᱮᱦᱚᱨᱟᱭ ᱠᱟᱱᱟ᱾ ᱟᱨ ᱤᱱᱟᱹ ᱛᱟᱭᱚᱢ ᱜᱮ ᱟᱨ ᱫᱤᱡᱩ ᱠᱚᱫᱚ ᱩᱱᱤ ᱦᱚᱸ ᱢᱤᱫ ᱵᱟᱨ ᱠᱟᱛᱷᱟ, ᱴᱟᱭᱤᱢ ᱦᱚᱸ ᱟᱭᱢᱟ ᱦᱩᱭᱮᱱ ᱛᱟᱵᱚᱱ᱾ ᱨᱮ ᱟᱵᱚᱨᱮᱱ ᱯᱟᱨᱥᱮᱛ ᱜᱚᱢᱠᱮ ᱠᱤᱥᱤ ᱵᱟᱥᱠᱮ ᱜᱚᱢᱠᱮ ᱢᱤᱫ ᱵᱟᱨ ᱠᱟᱛᱷᱟ ᱨᱚᱲ ᱞᱟᱹᱜᱤᱫ ᱤᱧ ᱱᱮᱦᱚᱨᱟᱭ ᱠᱟᱱᱟ᱾ ᱡᱚᱦᱟᱨ᱾ ᱛᱮᱦᱮᱧ ᱱᱚᱣᱟ ᱯᱚᱪᱷᱤᱢ ᱵᱟᱝᱞᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱᱟᱜ ᱱᱚᱨᱛᱷ ᱵᱮᱝᱜᱚᱞ ᱡᱳᱱ ᱯᱟᱦᱴᱟ ᱠᱷᱚᱱ ᱡᱟᱦᱟᱸ ᱵᱟᱨ ᱢᱟᱦᱟᱨᱤ ᱚᱱᱚᱞᱤᱭᱟᱹ ᱚᱱᱚᱬᱦᱤᱭᱟᱹ ᱦᱮᱞᱢᱮᱞ ᱥᱟᱯᱲᱟᱣ ᱞᱮᱱᱟ, ᱚᱱᱟ ᱨᱮᱱᱟᱜ ᱛᱮᱦᱮᱧ ᱢᱩᱪᱟᱹᱫ ᱫᱤᱱ᱾ ᱱᱚᱣᱟ ᱟᱠᱷᱲᱟ ᱨᱮ ᱡᱟᱦᱟᱸᱭ ᱠᱚ ᱚᱱᱚᱞᱤᱭᱟᱹ ᱚᱱᱚᱬᱦᱤᱭᱟᱹ ᱠᱚ ᱥᱮᱴᱮᱨ ᱞᱮᱱᱟ ᱟᱨ ᱡᱟᱦᱟᱸᱭ ᱵᱟᱝ ᱠᱚ ᱥᱮᱴᱮᱨ ᱫᱟᱲᱮᱭᱟᱫᱟ, ᱛᱟᱭᱚᱢ ᱫᱟᱨᱟᱢ ᱫᱤᱱ ᱨᱮ ᱟᱸᱥ ᱤᱧ ᱫᱚᱦᱚᱭᱟ ᱥᱟᱱᱟᱢ ᱚᱱᱚᱞᱤᱭᱟᱹ ᱚᱱᱚᱬᱦᱤᱭᱟᱹ ᱜᱮ ᱟᱵᱚᱣᱟᱜ ᱱᱚᱣᱟ ᱵᱷᱟᱨᱪᱩᱭᱟᱞ ᱟᱠᱷᱲᱟ ᱵᱟᱝ ᱠᱚ ᱥᱮᱴᱮᱨ ᱫᱟᱲᱮ ᱟᱠᱟᱫ ᱨᱮᱦᱚᱸ, ᱛᱟᱭᱚᱢ ᱫᱟᱨᱟᱢ ᱟᱵᱚ ᱡᱟᱦᱟᱸ ᱵᱷᱟᱨᱪᱩᱭᱟᱞ ᱟᱠᱷᱲᱟ ᱵᱚᱱ ᱠᱚᱨᱟᱣᱟ, ᱩᱱ ᱡᱮᱱᱚ ᱠᱚ ᱥᱮᱴᱮᱨᱚᱜᱼᱟ ᱡᱟᱹᱱᱤᱡ, ᱚᱱᱟ ᱟᱸᱥ ᱤᱧ ᱫᱚᱦᱚᱭᱮᱫᱟ᱾ ᱛᱮᱦᱮᱧ ᱡᱟᱦᱟᱸ ᱥᱟᱨᱚᱫᱟ ᱯᱨᱚᱥᱟᱫᱽ ᱠᱤᱥᱠᱩ ᱩᱭᱦᱟᱹᱨ ᱛᱮ ᱡᱟᱦᱟᱸ ᱟᱵᱚᱣᱟᱜ ᱚᱱᱚᱬᱦᱮ ᱦᱮᱞᱢᱮᱞ, ᱱᱚᱣᱟ ᱚᱱᱚᱬᱦᱮ ᱦᱮᱞᱢᱮᱞ ᱨᱮ ᱡᱟᱦᱟᱸ ᱛᱤᱱᱟᱹᱜ ᱠᱚᱵᱤ ᱠᱚ ᱥᱮᱴᱮᱨ ᱞᱮᱱᱟ, ᱚᱱᱚᱬᱦᱤᱭᱟᱹ ᱠᱚ ᱥᱮᱴᱮᱨ ᱞᱮᱱᱟ, ᱥᱟᱶ ᱥᱟᱶᱛᱮ ᱛᱮᱦᱮᱧ ᱟᱵᱚ ᱵᱚᱱ ᱧᱟᱢ ᱞᱮᱫ ᱠᱚᱣᱟ ᱯᱩᱨᱩᱫᱷᱩᱞ ᱚᱱᱚᱞᱤᱭᱟᱹ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱮᱥᱤᱥᱴᱮᱱᱴ ᱯᱨᱚᱯᱷᱮᱥᱚᱨ ᱢᱟᱱᱚᱛᱟᱱ ᱜᱚᱦᱤᱨᱟᱢ ᱠᱤᱥᱠᱩ, ᱮᱥᱤᱥᱴᱮᱱᱴ ᱯᱨᱚᱯᱷᱮᱥᱚᱨ ᱢᱟᱱᱚᱛᱟᱱ ᱯᱷᱚᱴᱤᱠ ᱢᱩᱨᱢᱩ᱾ ᱱᱩᱠᱩ ᱥᱟᱱᱟᱢ ᱜᱚᱢᱠᱮ ᱠᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱢᱟᱱᱚᱛ ᱟᱨ ᱜᱩᱱ ᱢᱟᱱᱟᱣ ᱥᱟᱨᱦᱟᱣ ᱤᱧ ᱵᱟᱰᱟᱭ ᱦᱚᱪᱚᱭᱮᱫ ᱠᱚᱣᱟ᱾ ᱛᱮᱦᱮᱧ ᱡᱟᱦᱟᱸ ᱠᱟᱛᱷᱟ ᱱᱚᱣᱟ ᱚᱱᱚᱬᱦᱮ ᱦᱮᱞᱢᱮᱞ, ᱚᱱᱚᱬᱦᱮ ᱪᱮᱛᱟᱱ ᱜᱟᱞᱢᱟᱨᱟᱣ, ᱱᱚᱣᱟ ᱜᱟᱞᱢᱟᱨᱟᱣ ᱠᱚᱦᱚᱸ ᱟᱹᱰᱤ ᱢᱚᱡᱽ ᱦᱩᱭ ᱠᱟᱱᱟ᱾ ᱟᱥᱚᱞᱮ ᱚᱱᱚᱬᱦᱮ ᱫᱚ ᱟᱹᱰᱤ ᱢᱟᱨᱟᱝ ᱥᱟᱵᱡᱮᱠᱴ ᱥᱮ ᱥᱟᱛᱟᱢ ᱜᱮ ᱠᱟᱱᱟ᱾ ᱚᱱᱚᱬᱦᱮ ᱚᱞ ᱫᱚ ᱱᱚᱝᱠᱟ ᱠᱟᱱᱟ, ᱱᱚᱣᱟ ᱫᱚ ᱵᱩᱫᱽᱫᱷᱤ ᱛᱮᱫᱚ ᱵᱟᱝ ᱚᱞᱚᱜᱚᱜᱼᱟ᱾ ᱚᱱᱚᱬᱦᱮ ᱫᱚ ᱚᱱᱛᱚᱨ ᱠᱷᱚᱱᱟᱜ ᱦᱤᱡᱩᱜᱼᱟ᱾ ᱚᱱᱚᱬᱦᱮ ᱚᱱᱛᱚᱨ ᱠᱷᱚᱱᱟᱜ ᱡᱟᱦᱟᱸ ᱞᱮᱠᱟ ᱟᱵᱚ ᱟᱫᱽᱞᱟ ᱠᱟᱸᱰᱟ ᱫᱟᱜ ᱡᱟᱦᱟᱸ ᱞᱮᱠᱟ ᱪᱷᱤᱞᱠᱟᱹᱣ ᱩᱰᱩᱠᱚᱜᱼᱟ, ᱚᱱᱠᱟᱜᱮ ᱟᱵᱚ ᱚᱱᱛᱚᱨ ᱠᱷᱚᱱ ᱪᱷᱤᱞᱠᱟᱹᱣ ᱩᱰᱩᱠ ᱠᱟᱛᱮ ᱟᱵᱚ ᱵᱟᱥᱛᱚᱵ ᱨᱮᱱᱟᱜ ᱨᱩᱯ ᱵᱚᱱ ᱟᱹᱜᱩᱭᱟ᱾ ᱟᱫᱚ ᱟᱵᱚ ᱱᱚᱣᱟ ᱚᱱᱚᱬᱦᱮ ᱛᱟᱞᱟ ᱛᱮᱫᱚ ᱱᱚᱝᱠᱟᱱ ᱥᱤᱠᱷᱱᱟᱹᱛ ᱵᱚᱱ ᱧᱟᱢᱟ, ᱡᱟᱦᱟᱸ ᱨᱮ ᱥᱩᱠ ᱥᱟᱱᱛᱤ, ᱡᱟᱦᱟᱸ ᱨᱮ ᱫᱩᱞᱟᱹᱲ ᱫᱩᱯᱞᱟᱹᱲ, ᱡᱟᱦᱟᱸ ᱨᱮᱫᱚ ᱢᱟᱹᱱᱢᱤ ᱥᱟᱹᱜᱟᱹᱭ ᱟᱛᱮ ᱟᱵᱚ ᱵᱟᱧᱪᱟᱣ ᱨᱮᱱᱟᱜ ᱟᱹᱭᱫᱟᱹᱨ ᱮ ᱮᱢᱟ ᱵᱚᱱᱟ, ᱡᱟᱦᱟᱸ ᱵᱟᱧᱪᱟᱣ ᱨᱮᱱᱟᱜ ᱟᱸᱥ ᱮ ᱮᱢᱟ ᱵᱚᱱᱟ, ᱱᱚᱝᱠᱟ ᱚᱱᱚᱬᱦᱮ ᱫᱚ ᱱᱚᱝᱠᱟᱱᱟ᱾ ᱟᱨ ᱚᱱᱚᱬᱦᱮ ᱪᱮᱛᱟᱱ ᱜᱟᱞᱢᱟᱨᱟᱣ ᱫᱚ ᱟᱹᱰᱤ ᱟᱭᱢᱟ ᱢᱮᱱᱟᱜᱼᱟ᱾ ᱛᱮᱦᱮᱧ ᱱᱚᱣᱟ ᱢᱟᱱᱮ ᱢᱩᱪᱟᱹᱫ ᱚᱠᱛᱚ ᱨᱮ ᱚᱱᱟ ᱜᱟᱞᱢᱟᱨᱟᱣ ᱫᱚ ᱵᱟᱹᱧ ᱪᱟᱞᱟᱜ ᱠᱟᱱᱟ, ᱢᱮᱱᱠᱷᱟᱱ ᱟᱹᱰᱤ ᱜᱷᱟᱹᱲᱤᱡ, ᱟᱭᱢᱟ ᱜᱷᱟᱹᱲᱤᱡ ᱵᱚᱱ ᱨᱚᱯᱚᱲ ᱠᱟᱱᱟ᱾ ᱛᱟᱭᱚᱢ ᱫᱟᱨᱟᱢ ᱫᱤᱱ ᱨᱮ ᱟᱵᱚ ᱱᱚᱨᱛᱷ ᱵᱮᱝᱜᱚᱞ ᱡᱳᱱᱟᱞ ᱯᱟᱦᱴᱟ ᱠᱷᱚᱱ ᱟᱵᱚ ᱚᱱᱚᱬᱦᱮ ᱪᱮᱛᱟᱱ ᱟᱵᱚ ᱜᱟᱞᱢᱟᱨᱟᱣ ᱵᱚᱱ ᱫᱚᱦᱚᱭᱟ᱾ ᱥᱩᱫᱷᱩ ᱚᱱᱚᱬᱦᱮ ᱪᱮᱛᱟᱱ ᱜᱮ ᱥᱮᱢᱤᱱᱟᱨ ᱟᱵᱚᱱ᱾ ᱱᱚᱣᱟ ᱟᱹᱰᱤ ᱢᱟᱨᱟᱝ ᱥᱟᱵᱡᱮᱠᱴ ᱠᱟᱱᱟ᱾ ᱱᱚᱣᱟ ᱛᱟᱭᱚᱢ ᱟᱵᱚ ᱱᱚᱝᱠᱟ ᱦᱚᱸᱵᱚᱱ ᱠᱟᱹᱢᱤ ᱫᱟᱲᱮᱭᱟᱜᱼᱟ, ᱟᱵᱚ ᱠᱟᱹᱦᱱᱤ ᱪᱮᱛᱟᱱ ᱦᱚᱸ ᱥᱮᱢᱤᱱᱟᱨ ᱵᱚᱱ ᱫᱚᱦᱚ ᱫᱟᱲᱮᱭᱟᱜᱼᱟ, ᱯᱨᱚᱵᱚᱱᱫᱷᱚ ᱪᱮᱛᱟᱱ ᱨᱮ ᱥᱮᱢᱤᱱᱟᱨ ᱵᱚᱱ ᱫᱚᱦᱚ ᱫᱟᱲᱮᱭᱟᱜᱼᱟ, ᱩᱯᱚᱱᱱᱟᱥ ᱪᱮᱛᱟᱱ ᱨᱮ ᱥᱮᱢᱤᱱᱟᱨ ᱵᱚᱱ ᱫᱚᱦᱚ ᱫᱟᱲᱮᱭᱟᱜᱼᱟ, ᱥᱮ ᱜᱟᱢ ᱠᱟᱹᱦᱱᱤ ᱪᱮᱛᱟᱱ ᱨᱮ ᱥᱮᱢᱤᱱᱟᱨ ᱵᱚᱱ ᱫᱚᱦᱚ ᱫᱟᱲᱮᱭᱟᱜᱼᱟ᱾ ᱱᱚᱝᱠᱟ ᱠᱟᱹᱢᱤ ᱦᱚᱨᱟ ᱵᱚᱱ ᱥᱟᱵᱟ ᱛᱟᱭᱚᱢ ᱫᱟᱨᱟᱢ ᱫᱤᱱ ᱨᱮ᱾ ᱛᱮᱦᱮᱧ ᱱᱚᱣᱟ ᱟᱠᱷᱲᱟ ᱨᱮᱱ ᱥᱚᱵᱷᱟ ᱜᱚᱢᱠᱮ ᱢᱟᱱᱚᱛᱟᱱ ᱩᱯᱮᱱ ᱦᱮᱢᱵᱨᱚᱢ, ᱤᱧ ᱯᱟᱦᱴᱟ ᱠᱷᱚᱱᱟᱜ ᱟᱹᱰᱤ ᱟᱹᱰᱤ ᱢᱟᱱᱚᱛ ᱡᱚᱦᱟᱨ ᱥᱟᱨᱦᱟᱣ ᱤᱧ ᱵᱟᱲᱟᱭ ᱦᱚᱪᱚᱭᱮ ᱠᱟᱱᱟ᱾ ᱟᱹᱰᱤ ᱢᱚᱡᱽ ᱛᱮ ᱛᱮᱦᱮᱧ ᱟᱠᱷᱲᱟ ᱱᱚᱣᱟ ᱯᱩᱨᱟᱹᱣᱮᱫ ᱛᱟᱵᱚᱱᱟ᱾ ᱥᱟᱶ ᱥᱟᱶᱛᱮ ᱥᱟᱨᱦᱟᱣ ᱤᱧ ᱵᱟᱲᱟᱭ ᱦᱚᱪᱚᱭᱮᱭᱟ ᱱᱚᱨᱛᱷ ᱵᱮᱝᱜᱚᱞ ᱡᱳᱱᱟᱞ ᱨᱮᱱ ᱯᱨᱮᱥᱤᱰᱮᱱᱴ ᱢᱟᱱᱚᱛᱟᱱ ᱢᱩᱪᱤ ᱦᱟᱸᱥᱫᱟ ᱜᱚᱢᱠᱮ, ᱟᱨ ᱥᱟᱨᱦᱟᱣ ᱤᱧ ᱵᱟᱰᱟᱭ ᱦᱚᱪᱚᱭᱮᱭᱟ ᱵᱚᱭᱦᱟ ᱢᱟᱱᱚᱛᱟᱱ ᱱᱚᱣᱟ ᱜᱟᱶᱛᱟ ᱨᱮᱱ ᱢᱟᱨᱛᱤ ᱥᱩᱛᱨᱮᱛ ᱢᱟᱱᱚᱛᱟᱱ ᱫᱤᱞᱤᱯ ᱠᱤᱥᱠᱩ ᱜᱚᱢᱠᱮ, ᱟᱨ ᱥᱟᱶᱛᱮ ᱥᱟᱨᱦᱟᱣ ᱤᱧ ᱵᱟᱲᱟᱭ ᱦᱚᱪᱚ ᱠᱚᱣᱟ ᱛᱮᱦᱮᱧ ᱱᱚᱣᱟ ᱟᱠᱷᱲᱟ ᱨᱮ ᱡᱟᱦᱟᱸᱭ ᱠᱚ ᱥᱮᱨᱮᱧ ᱠᱚ ᱟᱨᱛᱤ ᱠᱮᱫᱟ, ᱩᱱᱠᱩ ᱥᱟᱱᱟᱢ ᱜᱟᱭᱱᱟᱦᱟᱨᱤ ᱨᱩᱥᱤᱠᱟ ᱨᱩᱥᱤᱠᱤᱭᱟᱹ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱫᱚ ᱱᱚᱰᱮ ᱜᱤᱧ ᱛᱷᱩᱠᱩᱢ ᱮᱫᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱫᱚᱦᱲᱟ ᱯᱟᱲᱟ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚ ᱠᱟᱛᱮ ᱤᱧᱟᱹᱜ ᱜᱟᱞᱢᱟᱨᱟᱣ ᱫᱚ ᱱᱚᱰᱮ ᱜᱤᱧ ᱛᱷᱩᱠᱩᱢ ᱠᱟᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱯᱚᱪᱷᱤᱢ ᱵᱚᱝᱜᱚ ᱯᱚᱱᱚᱛ ᱨᱮᱱ ᱯᱟᱨᱥᱮᱛ ᱜᱚᱢᱠᱮ ᱥᱤ.ᱥᱤ. ᱵᱟᱥᱠᱮ ᱫᱤᱞ ᱦᱩᱫᱤᱥᱮ ᱪᱟᱞᱟᱜ ᱵᱚᱱᱟ᱾ ᱱᱤᱭᱟᱹ ᱛᱟᱭᱚᱢ ᱫᱚ ᱟᱵᱚᱨᱮᱱ ᱯᱚᱪᱷᱤᱢ ᱵᱟᱝᱞᱟ ᱯᱚᱱᱚᱛ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱩᱯᱚᱫᱚ ᱦᱟᱸᱥᱫᱟ ᱜᱚᱢᱠᱮ ᱦᱚᱸ, ᱩᱱᱤ ᱦᱚᱸ ᱢᱤᱫ ᱵᱟᱨ ᱠᱟᱛᱷᱟ ᱟᱹᱲᱛᱤᱭᱟᱜ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱚᱢ ᱨᱮᱰᱤ ᱨᱮᱢ ᱛᱟᱦᱮᱱ ᱛᱟᱵᱚᱱᱟ, ᱟᱵᱚᱣᱟᱜ ᱵᱷᱳᱴ ᱚᱯᱷ thanks ᱱᱚᱰᱮ ᱜᱮ ᱟᱵᱚᱣᱟᱜ ᱢᱩᱪᱟᱹᱫᱚᱜ ᱛᱟᱵᱚᱱᱟ᱾ ᱫᱮᱵᱚᱵᱨᱚᱛᱚ ᱢᱩᱨᱢᱩ᱾ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾ ᱛᱮᱦᱮᱧ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟᱣᱟᱜ ᱡᱟᱦᱟᱸ ᱱᱚᱨᱛᱷ ᱵᱮᱝᱜᱚᱞ ᱡᱳᱱᱟᱞ, ᱚᱱᱟ ᱨᱮᱱᱟᱜ ᱡᱟᱦᱟᱸ ᱟᱵᱚ ᱥᱮᱨᱢᱟ ᱯᱩᱨᱟᱹᱣ ᱥᱮᱱᱮᱞᱮᱫ ᱛᱮᱦᱮᱧ ᱫᱚ ᱢᱩᱪᱟᱹᱫ ᱢᱟᱦᱟ ᱛᱟᱦᱮᱸ ᱠᱟᱱᱟ᱾ ᱟᱵᱚᱭᱤᱡ ᱧᱩᱢ ᱩᱨᱩᱢ ᱚᱱᱚᱬᱦᱤᱭᱟᱹ, ᱦᱩᱞᱜᱟᱹᱨᱤᱭᱟᱹ, ᱥᱩᱥᱟᱹᱨᱤᱭᱟᱹ, ᱢᱟᱪᱮᱛ ᱥᱟᱨᱚᱫᱟ ᱯᱨᱚᱥᱟᱫᱽ ᱠᱤᱥᱠᱩ ᱜᱚᱢᱠᱮ, ᱩᱱᱤᱭᱟᱜ ᱡᱟᱱᱟᱢ ᱢᱟᱦᱟ, ᱚᱱᱟ ᱞᱟᱥᱟᱲᱦᱮᱫ ᱛᱮ ᱟᱵᱚᱣᱟᱜ ᱛᱮᱦᱮᱧᱟᱜ ᱢᱩᱪᱟᱹᱫ ᱟᱠᱷᱲᱟ᱾ ᱟᱵᱚ ᱟᱠᱷᱲᱟ ᱵᱚᱱ ᱮᱛᱚᱦᱚᱵ ᱞᱮᱫᱟ ᱦᱚᱞᱟ ᱟᱵᱚᱭᱤᱡ ᱚᱞ ᱜᱩᱨᱩᱣᱟᱜ ᱜᱩᱨ ᱢᱟᱦᱟ ᱩᱭᱦᱟᱹᱨ ᱛᱮ, ᱟᱨ ᱛᱮᱦᱮᱧ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱩᱭᱦᱟᱹᱨ ᱛᱮ ᱛᱮᱦᱮᱧᱟᱜ ᱟᱠᱷᱲᱟ ᱵᱚᱱ ᱢᱩᱪᱟᱹᱫ ᱮᱫᱟ᱾ ᱛᱮᱦᱮᱧᱟᱜ ᱱᱚᱣᱟ ᱢᱩᱪᱟᱹᱫ ᱟᱠᱷᱲᱟ ᱨᱮᱱ ᱯᱟᱨᱥᱮᱛ ᱢᱟᱱᱚᱛᱟᱱ ᱩᱯᱮᱱ ᱦᱮᱢᱵᱨᱚᱢ ᱜᱚᱢᱠᱮ, ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱥᱩᱛᱨᱮᱛ ᱢᱟᱱᱚᱛᱟᱱ ᱵᱩᱪᱤ ᱦᱟᱸᱥᱫᱟ ᱜᱚᱢᱠᱮ, ᱢᱟᱬᱛᱮ ᱥᱩᱛᱨᱮᱛ ᱫᱤᱞᱤᱯ ᱠᱤᱥᱠᱩ ᱜᱚᱢᱠᱮ, ᱚᱱᱟ ᱥᱟᱶᱛᱮ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱥᱟᱱᱟᱢ ᱠᱟᱹᱢᱤᱭᱟᱹ ᱠᱩᱢᱩᱴ ᱠᱚ ᱟᱨ ᱳᱭᱮᱥᱴ ᱵᱮᱝᱜᱚᱞ ᱵᱨᱟᱧᱪ ᱨᱮᱱ ᱯᱟᱨᱥᱮᱛ ᱢᱟᱱᱚᱛᱟᱱ ᱴᱤ ᱥᱤ ᱵᱟᱥᱠᱮ ᱜᱚᱢᱠᱮ, ᱥᱟᱶ ᱥᱟᱶᱛᱮ ᱥᱟᱱᱟᱢ ᱜᱟᱶᱛᱟ ᱨᱮᱱ ᱥᱚᱦᱮᱫ ᱠᱚ᱾ ᱟᱨ ᱛᱮᱦᱮᱧᱟᱜ ᱡᱟᱦᱟᱸ ᱟᱠᱷᱲᱟ, ᱟᱵᱚᱣᱟᱜ ᱚᱱᱚᱬᱦᱤᱭᱟᱹ ᱦᱮᱞᱢᱮᱞ, ᱱᱚᱣᱟ ᱟᱠᱷᱲᱟ ᱨᱮᱱ ᱥᱮᱴᱮᱨ ᱞᱮᱱ ᱯᱮᱲᱟ ᱠᱚ, ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱮᱥᱤᱥᱴᱮᱱᱴ ᱯᱨᱚᱯᱷᱮᱥᱚᱨ ᱜᱩᱭᱨᱟᱢ ᱠᱤᱥᱠᱩ ᱟᱨ ᱮᱥᱤᱥᱴᱮᱱᱴ ᱯᱨᱚᱯᱷᱮᱥᱚᱨ ᱢᱟᱱᱚᱛᱟᱱ ᱯᱷᱚᱴᱤᱠ ᱢᱩᱨᱢᱩ ᱜᱚᱢᱠᱮ, ᱟᱨ ᱡᱟᱦᱟᱸᱭ ᱚᱱᱚᱬᱦᱤᱭᱟᱹ ᱠᱚ ᱛᱮᱦᱮᱧ ᱟᱠᱚᱣᱟᱜ ᱟᱹᱰᱤ ᱜᱚᱱᱚᱝᱟᱱ ᱦᱟᱢᱟᱞᱟᱱ ᱚᱱᱚᱬᱦᱮ ᱠᱚᱠᱚ ᱯᱟᱲᱦᱟᱣ ᱟᱸᱡᱚᱢᱟᱫ ᱵᱚᱱᱟ, ᱢᱟᱱᱚᱛᱟᱱ ᱵᱟᱯᱟᱫᱤᱛᱛᱚ ᱵᱮᱥᱨᱟ, ᱢᱟᱱᱚᱛᱟᱱ ᱠᱚᱵᱤᱨᱟᱡᱽ ᱦᱟᱸᱥᱫᱟ, ᱢᱟᱱᱚᱛᱟᱱ ᱨᱟᱢᱞᱟᱞ ᱴᱩᱰᱩ, ᱢᱟᱱᱚᱛᱤᱭᱟᱹ ᱚᱧᱡᱚᱞᱤ ᱠᱤᱥᱠᱩ, ᱢᱟᱱᱚᱛᱟᱱ ᱥᱩᱪᱟᱸᱫ ᱦᱟᱸᱥᱫᱟ, ᱢᱟᱱᱚᱛᱟᱱ ᱢᱟᱱᱤᱠ ᱦᱮᱢᱵᱨᱚᱢ, ᱢᱟᱱᱚᱛᱟᱱ ᱥᱚᱱᱟᱛᱚᱱ ᱴᱩᱰᱩ, ᱢᱟᱱᱚᱛᱟᱱ ᱵᱚᱥᱚᱱᱛᱚ ᱦᱟᱸᱥᱫᱟ, ᱢᱟᱱᱚᱛᱟᱱ ᱪᱷᱳᱴᱚᱨᱟᱭ ᱴᱩᱰᱩ, ᱟᱨ ᱡᱟᱦᱟᱸᱭ ᱠᱚ ᱵᱟᱠᱚ ᱥᱮᱞᱮᱫ ᱫᱟᱲᱮᱭᱟᱜ ᱛᱟᱵᱚᱱᱟ, ᱩᱱᱠᱩ ᱚᱱᱚᱬᱦᱤᱭᱟᱹ ᱠᱚ, ᱩᱱᱠᱩ ᱥᱟᱱᱟᱢ ᱠᱚ ᱥᱟᱶ ᱥᱟᱶᱛᱮ ᱡᱟᱦᱟᱸᱭ ᱠᱚᱠᱚ ᱥᱮᱨᱮᱧ ᱠᱚ ᱟᱬᱛᱤ ᱠᱮᱫ ᱛᱟᱵᱚᱱ, ᱢᱟᱹᱭ ᱵᱤᱴᱤ ᱞᱟᱝᱛᱤᱛᱤ ᱠᱤᱥᱠᱩ, ᱟᱨ ᱱᱚᱰᱮ ᱢᱟᱱᱚᱛᱟᱱ ᱥᱚᱢ ᱠᱤᱥᱠᱩ, ᱢᱟᱱᱚᱛᱟᱱ ᱥᱩᱵᱳᱫᱷ ᱢᱟᱨᱰᱤ, ᱢᱟᱱᱚᱛᱤᱭᱟᱹ ᱥᱚᱵᱚᱱᱤᱠᱟ ᱠᱤᱥᱠᱩ ᱟᱨ ᱢᱟᱱᱚᱛᱤᱭᱟᱹ ᱥᱚᱨᱱᱚᱢᱚᱭᱤ ᱦᱟᱸᱥᱫᱟ ᱴᱩᱰᱩ, ᱟᱨ ᱡᱟᱦᱟᱸᱭ ᱦᱟᱸᱜ ᱵᱷᱳᱴ ᱚᱯᱷ thanks ᱮ ᱮᱢᱟ ᱵᱚᱱᱟ, ᱫᱮᱵᱚᱵᱨᱚᱛᱚ ᱢᱩᱨᱢᱩ, ᱟᱯᱮ ᱥᱟᱱᱟᱢ ᱠᱚ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ, ᱥᱟᱨᱦᱟᱣ ᱟᱨ ᱫᱩᱞᱟᱹᱲ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱛᱮᱦᱮᱧ ᱟᱵᱚ ᱱᱚᱣᱟ ᱵᱷᱟᱨᱪᱩᱭᱟᱞ ᱛᱟᱞᱟᱛᱮ, ᱱᱚᱣᱟ ᱯᱮᱱᱰᱟᱢᱤᱠ ᱥᱤᱪᱩᱭᱮᱥᱚᱱ ᱨᱮ ᱛᱮᱦᱮᱧ ᱵᱷᱟᱨᱪᱩᱭᱟᱞ ᱛᱟᱞᱟᱛᱮ ᱨᱮᱦᱚᱸ ᱛᱮᱦᱮᱧ ᱟᱵᱚ ᱱᱚᱨᱛᱷ ᱵᱮᱝᱜᱚᱞ ᱡᱳᱱᱟᱞ ᱠᱚᱢᱤᱴᱤᱭᱟᱜ ᱦᱮᱞᱢᱮᱞ ᱥᱮ ᱥᱮᱱᱮᱞᱮᱫ ᱵᱚᱱ ᱦᱩᱭ ᱯᱩᱨᱟᱹᱣ ᱦᱚᱪᱚ ᱠᱮᱫᱟ᱾ ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ᱾ ᱛᱮᱦᱮᱧᱟᱜ ᱢᱩᱪᱟᱹᱫ ᱵᱮᱲᱟ ᱨᱮᱱᱟᱜ ᱡᱟᱦᱟᱸ ᱟᱠᱷᱲᱟ ᱛᱟᱦᱮᱸ ᱠᱟᱱ ᱛᱟᱵᱚᱱᱟ, ᱚᱱᱚᱬᱦᱮ ᱯᱟᱲᱦᱟᱣ ᱟᱠᱷᱲᱟ ᱥᱮ ᱚᱱᱚᱬᱦᱮ ᱦᱮᱞᱢᱮᱞ, ᱱᱚᱣᱟ ᱨᱮᱱᱟᱜ ᱚᱱᱚᱬᱦᱮ ᱠᱚ ᱛᱚᱡᱽᱵᱤᱡᱽ ᱠᱟᱛᱷᱟ ᱠᱚᱵᱚᱱ ᱟᱸᱡᱚᱢ ᱠᱮᱫᱟ᱾ ᱚᱱᱚᱬᱦᱮ ᱨᱮᱱᱟᱜ ᱠᱟᱛᱷᱟ ᱫᱚ ᱟᱹᱰᱤ ᱟᱭᱢᱟ ᱜᱮᱭᱟ, ᱩᱱᱟᱹᱜ ᱠᱷᱟᱴᱚ ᱛᱮᱫᱚ ᱜᱟᱞᱢᱟᱨᱟᱣ ᱯᱩᱨᱟᱹ ᱵᱟᱝ ᱜᱟᱱᱚᱜᱼᱟ, ᱵᱟᱝ ᱥᱚᱢᱵᱷᱚᱵᱚᱜᱼᱟ᱾ ᱚᱱᱟ ᱫᱚ ᱛᱟᱨᱟ ᱛᱟᱯᱨᱟ ᱜᱮ ᱛᱟᱦᱮᱸ ᱜᱚᱫᱚᱜᱼᱟ᱾ ᱮᱱ ᱨᱮᱦᱚᱸ ᱡᱟᱦᱟᱸ ᱛᱤᱱᱟᱹᱜ ᱩᱰᱟᱹᱝ ᱵᱚᱱ ᱟᱸᱡᱚᱢ ᱠᱮᱫᱟ, ᱟᱹᱰᱤ ᱱᱟᱯᱟᱭ ᱠᱚ ᱛᱚᱡᱽᱵᱤᱡᱽ ᱟᱠᱟᱫ ᱛᱟᱵᱚᱱᱟ᱾ ᱟᱵᱚᱨᱮᱱ ᱯᱨᱮᱥᱤᱰᱮᱱᱴ ᱜᱚᱢᱠᱮ ᱞᱟᱹᱭ ᱠᱮᱫᱟ, ᱛᱟᱭᱚᱢ ᱫᱟᱨᱟᱢ ᱮᱠᱷᱮᱱ ᱚᱱᱚᱬᱦᱮ ᱪᱮᱛᱟᱱ ᱨᱮᱜᱮ ᱢᱤᱫ ᱥᱮ ᱟᱨᱦᱚᱸ ᱮᱴᱟᱜ ᱠᱚ ᱥᱟᱛᱟᱢ ᱠᱚ ᱪᱮᱛᱟᱱ ᱨᱮ ᱜᱟᱞᱢᱟᱨᱟᱣ ᱵᱚᱱ ᱫᱚᱦᱚᱭᱟ᱾ ᱜᱩᱜᱩᱞ ᱢᱤᱴ ᱟᱵᱚ ᱱᱮᱴ ᱵᱟᱭ ᱥᱟᱯᱳᱨᱴ ᱮᱫ ᱵᱚᱱᱟ, ᱟᱹᱰᱤ ᱮᱴᱠᱮᱴᱚᱬᱮ ᱛᱟᱞᱟᱛᱮ ᱯᱨᱳᱜᱨᱟᱢ ᱠᱚᱨᱟᱣ ᱞᱟᱜᱟᱣᱮᱫ ᱵᱚᱱᱟ᱾ ᱵᱟᱹᱲᱛᱤ ᱠᱟᱛᱷᱟ ᱨᱚᱲ ᱞᱮᱠᱷᱟᱱ ᱟᱨᱚ ᱛᱟᱭᱚᱢ ᱠᱚᱣᱟᱜ ᱯᱨᱚᱵᱞᱮᱢ ᱦᱩᱭᱩᱜᱼᱟ᱾ ᱱᱚᱣᱟ ᱠᱚ ᱩᱭᱦᱟᱹᱨ ᱠᱟᱛᱮ ᱟᱵᱚᱣᱟᱜ ᱠᱷᱟᱴᱚ ᱠᱷᱟᱴᱚ ᱛᱮ ᱯᱨᱳᱜᱨᱟᱢ ᱠᱚ ᱦᱩᱭ ᱯᱟᱨᱚᱢ ᱪᱟᱞᱟᱜ ᱠᱟᱱᱟ᱾ ᱮᱱᱨᱮᱦᱚᱸ ᱟᱹᱰᱤ ᱢᱚᱡᱽ, ᱟᱹᱰᱤ ᱱᱟᱯᱟᱭ ᱯᱨᱳᱜᱨᱟᱢ ᱦᱩᱭ ᱠᱟᱱᱟ᱾ ᱛᱮᱦᱮᱧ ᱱᱚᱣᱟ ᱜᱩᱜᱩᱞ ᱢᱤᱴ ᱛᱟᱞᱟᱛᱮ ᱨᱮᱦᱚᱸ ᱛᱮᱦᱮᱧ ᱡᱮ ᱟᱵᱚ ᱱᱚᱣᱟ ᱱᱚᱨᱛᱷ ᱵᱮᱝᱜᱚᱞ ᱡᱳᱱᱟᱞ ᱠᱚᱢᱤᱴᱤᱭᱟᱜ ᱠᱚᱱᱯᱷᱟᱨᱮᱱᱥ ᱵᱚᱱ ᱦᱩᱭ ᱥᱟᱹᱛ ᱦᱚᱪᱚ ᱫᱟᱲᱮᱭᱟᱫᱟ, ᱚᱱᱟ ᱠᱷᱟᱹᱛᱤᱨ ᱛᱮ ᱟᱨᱚ ᱫᱚᱦᱲᱟ ᱠᱟᱨᱛᱮ ᱤᱧ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱥᱟᱱᱟᱢ ᱠᱟᱹᱢᱤᱭᱟᱹ ᱠᱩᱢᱩᱴ ᱥᱟᱶᱛᱮ ᱚᱱᱚᱞᱤᱭᱟᱹ ᱚᱱᱚᱬᱦᱤᱭᱟᱹ ᱠᱚ ᱤᱧ ᱯᱟᱦᱴᱟ ᱠᱷᱚᱱ ᱟᱨᱦᱚᱸ ᱫᱚᱦᱲᱟ ᱠᱟᱨᱛᱮ ᱜᱩᱱ ᱢᱟᱱᱟᱣ ᱡᱚᱦᱟᱨ, ᱥᱟᱨᱦᱟᱣ ᱟᱨ ᱫᱩᱞᱟᱹᱲᱤᱧ ᱵᱟᱲᱟᱭ ᱦᱚᱪᱚᱭᱮᱫ ᱯᱮ ᱛᱟᱵᱚᱱᱟ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱯᱨᱳᱜᱨᱟᱢ ᱵᱚᱱ ᱥᱟᱯᱲᱟᱣ ᱤᱫᱤ ᱢᱟ, ᱱᱚᱣᱟ ᱟᱥᱤᱧ ᱫᱚᱦᱚᱭᱮᱫᱟ᱾ ᱟᱨ ᱟᱵᱚ ᱳᱭᱮᱥᱴ ᱵᱮᱝᱜᱚᱞ ᱵᱨᱟᱧᱪ ᱟᱜ ᱫᱟᱨᱟᱭ ᱠᱟᱱ 4, 5, 6, 7, 8, ᱱᱚᱣᱟ ᱯᱩᱱ ᱢᱟᱦᱟ ᱮᱱᱩᱣᱟᱞ ᱠᱚᱱᱯᱷᱟᱨᱮᱱᱥ ᱢᱮᱱᱟᱜ ᱛᱟᱵᱚᱱᱟ᱾ ᱚᱸᱰᱮ ᱟᱵᱚ ᱥᱟᱱᱟᱢ ᱠᱚᱵᱚᱱ ᱥᱮᱞᱮᱫᱚᱜᱼᱟ᱾ ᱚᱸᱰᱮᱱᱟᱜ ᱟᱠᱷᱲᱟ ᱵᱚᱱ ᱥᱟᱹᱠᱷᱤ ᱥᱚᱵᱷᱟᱭᱟ, ᱟᱸᱡᱚᱢᱟᱵᱚᱱ ᱚᱸᱰᱮ ᱨᱮᱱ ᱟᱵᱚᱨᱮᱱ ᱜᱟᱞᱚᱪᱤᱭᱟᱹ ᱠᱚᱣᱟᱜ ᱜᱟᱞᱚᱪ ᱠᱚ, ᱚᱱᱚᱬᱦᱤᱭᱟᱹ ᱠᱚᱣᱟᱜ ᱚᱱᱚᱬᱦᱮ ᱠᱚ᱾ ᱟᱨ ᱯᱩᱱ ᱫᱤᱱ ᱫᱷᱚᱨᱮ ᱡᱟᱦᱟᱸ ᱞᱮᱠᱟ ᱟᱵᱚ ᱟᱠᱷᱲᱟ ᱵᱚᱱ ᱥᱟᱡᱟᱣ ᱥᱟᱯᱲᱟᱣ ᱠᱟᱫᱟ, ᱚᱱᱟ ᱯᱩᱱ ᱫᱤᱱ ᱫᱷᱚᱨᱮ ᱜᱮ ᱥᱟᱱᱟᱢ ᱠᱚ ᱥᱮᱞᱮᱫ ᱠᱟᱛᱮᱫ ᱟᱠᱷᱲᱟ ᱵᱚᱱ ᱥᱟᱹᱠᱷᱤ ᱥᱚᱵᱷᱟᱭ ᱢᱟ, ᱱᱚᱣᱟ ᱤᱧ ᱟᱥᱤᱧ ᱫᱚᱦᱚᱭᱮᱫ ᱛᱟᱵᱚᱱᱟ᱾ ᱟᱨ ᱱᱚᱝᱠᱟ ᱜᱮ ᱟᱨᱦᱚᱸ ᱱᱚᱨᱛᱷ ᱵᱮᱝᱜᱚᱞ ᱡᱳᱱᱟᱞ ᱠᱚᱢᱤᱴᱤᱭᱟᱜ ᱯᱨᱳᱜᱨᱟᱢ ᱠᱚᱵᱚᱱ ᱛᱮᱭᱟᱨ ᱤᱫᱤᱭᱟ᱾ ᱱᱤᱭᱟᱹ ᱠᱚ ᱠᱟᱛᱷᱟ ᱞᱟᱹᱭ ᱠᱟᱛᱮᱫ ᱜᱮ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱢᱩᱪᱟᱹᱫ ᱨᱮ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱯᱚᱪᱷᱤᱢ ᱵᱟᱝᱞᱟ ᱯᱚᱱᱚᱛ ᱟᱵᱚ ᱚᱞ ᱤᱱᱰᱤᱭᱟ ᱥᱟᱱᱛᱟᱲ ᱨᱟᱭᱴᱟᱨ ᱮᱥᱳᱥᱤᱭᱮᱥᱚᱱ ᱨᱮᱱ ᱥᱮᱠᱨᱮᱴᱟᱨᱤ ᱜᱚᱢᱠᱮ ᱠᱷᱟᱴᱚ ᱢᱟᱪᱷᱟᱛᱮ ᱫᱤᱠ ᱦᱩᱫᱤᱥᱮ ᱪᱟᱞᱟᱜ ᱵᱚᱱᱟ᱾ ᱫᱚᱥᱟᱨ ᱠᱟᱭᱛᱮ ᱟᱨᱚ ᱡᱟᱦᱟᱸ ᱟᱵᱚ ᱱᱚᱨᱛᱷ ᱵᱮᱝᱜᱚᱞ ᱡᱳᱱᱟᱞ ᱠᱚᱢᱤᱴᱤᱭᱟᱜ ᱡᱟᱦᱟᱸ ᱵᱷᱟᱨᱪᱩᱭᱟᱞ ᱟᱠᱷᱲᱟ ᱛᱟᱞᱟᱛᱮ ᱡᱟᱦᱟᱸ ᱟᱵᱚᱣᱟᱜ ᱦᱮᱞᱢᱮᱞ ᱵᱟᱨ ᱫᱤᱱᱟᱜ ᱥᱟᱯᱲᱟᱣ ᱛᱟᱦᱮᱸ ᱠᱟᱱ, ᱯᱨᱚᱛᱷᱚᱢ ᱫᱤᱱ ᱢᱟᱱᱮ ᱯᱟᱹᱦᱤᱞ ᱫᱤᱱ ᱟᱨ ᱫᱚᱥᱟᱨ ᱫᱤᱱ, ᱡᱚᱛᱚ ᱫᱤᱱ ᱨᱮᱱ ᱚᱱᱚᱞᱤᱭᱟᱹ, ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱯᱟᱹᱨᱥᱤ ᱫᱚᱨᱚᱫᱤᱭᱟᱹ, ᱥᱟᱶᱛᱟ ᱞᱟᱹᱣᱲᱤᱭᱟᱹ, ᱡᱚᱛᱚ ᱠᱚᱜᱮ ᱜᱩᱱᱢᱟᱱ ᱡᱚᱦᱟᱨ ᱠᱟᱛᱮ ᱢᱤᱫᱴᱮᱱ ᱠᱟᱛᱷᱟ ᱜᱮᱵᱚᱱ ᱩᱭᱦᱟᱹᱨᱟ, ᱡᱟᱱᱟᱢ ᱟᱭᱳ ᱨᱮᱸᱜᱮᱡ ᱨᱮᱦᱚᱸ ᱩᱱᱤᱜᱮ ᱦᱟᱨᱟᱣᱟ᱾ ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮᱭ ᱦᱟᱨᱟᱣᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ, ᱚᱱᱟ ᱛᱮᱜᱮ ᱢᱟᱨᱟᱝᱟ᱾ ᱡᱟᱦᱟᱸ ᱫᱚᱠᱚ ᱢᱮᱱᱫᱟ, জন্ম মাতা গরিব হলেও সেই তো তোমার যত্ন নেয়, মাতৃভাষা দৈন্য হলেও সেই ভাষাতেই চেতনা হয়। ᱟᱵᱚᱣᱟᱜ ᱡᱟᱦᱟᱸ ᱨᱮᱸᱜᱮᱡ ᱠᱚ ᱢᱚᱱᱮᱭᱮᱫ ᱛᱟᱵᱚᱱᱟ ᱠᱤᱪᱷᱩ ᱠᱤᱪᱷᱩ ᱦᱩᱫᱤᱥᱟᱱ ᱯᱚᱱᱰᱤᱛ ᱡᱤᱵᱤ ᱵᱤᱜᱽᱜᱟᱱᱤ ᱠᱚ ᱚᱞᱚᱜ ᱯᱟᱲᱦᱟᱣ ᱥᱮᱬᱟ ᱠᱟᱛᱮ ᱱᱤᱡᱮᱨᱟᱝ ᱯᱟᱹᱨᱥᱤ, ᱱᱤᱡᱮᱨᱟᱝ ᱥᱟᱶᱛᱟ ᱨᱮᱱᱟᱜ ᱟᱹᱨᱤᱪᱟᱹᱞᱤ ᱵᱟᱫ ᱠᱟᱛᱮ ᱮᱴᱟᱜ ᱥᱟᱶᱛᱟ ᱛᱮᱠᱚ ᱫᱚᱱ ᱤᱫᱤᱭᱮᱫ, ᱱᱩᱠᱩ ᱠᱚᱫᱚ ᱨᱩᱣᱟᱹ ᱨᱮᱱ ᱢᱤᱫ ᱱᱟᱢᱵᱟᱨ ᱦᱟᱹᱛᱭᱟᱹᱨ ᱠᱟᱱᱟ ᱠᱚ ᱱᱩᱠᱩ ᱚᱱᱚᱞᱤᱭᱟᱹ ᱠᱚᱜᱮ᱾ ᱟᱵᱚ ᱱᱚᱝᱠᱟᱱ ᱵᱚᱞᱮ ᱚᱞ ᱵᱚᱱ ᱥᱮᱬᱟᱭ ᱢᱟ, ᱡᱟᱦᱟᱸ ᱫᱚ ᱟᱵᱚᱣᱟᱜ ᱚᱞ ᱛᱟᱞᱟᱛᱮ ᱟᱵᱚᱣᱟᱜ ᱥᱟᱶᱛᱟ ᱦᱟᱨᱟ ᱵᱩᱨᱩᱜ ᱢᱟ᱾ ᱥᱮᱥ ᱨᱮ ᱟᱵᱚᱨᱮᱱ ᱱᱤᱭᱟᱹ ᱵᱟᱨ ᱫᱤᱱ ᱦᱮᱞᱢᱮᱞ ᱨᱮᱱᱟᱜ ᱵᱷᱳᱴ ᱚᱯᱷ thanks ᱮ ᱮᱢ ᱛᱟᱵᱚᱱᱟ ᱢᱟᱱᱚᱛᱟᱱ ᱫᱮᱵᱽᱵᱨᱚᱛᱚ ᱢᱩᱨᱢᱩ᱾ ᱫᱮᱵᱽᱵᱨᱚᱛᱚ ᱢᱩᱨᱢᱩ ᱜᱚᱢᱠᱮ, ᱟᱵᱮᱱ ᱞᱤᱧ ᱱᱮᱦᱚᱨ ᱵᱮᱱ ᱠᱟᱱᱟ, ᱱᱚᱣᱟ ᱴᱳᱴᱟᱞ ᱵᱤᱥᱚᱭ ᱡᱚᱛᱚ ᱠᱚ ᱥᱟᱨᱦᱟᱣ, ᱵᱷᱳᱴ ᱚᱯᱷ thanks ᱮᱢ ᱠᱟᱛᱮ ᱟᱵᱚᱣᱟᱜ ᱛᱮᱦᱮᱧᱟᱜ ᱥᱮ ᱦᱚᱞᱟ ᱟᱨ ᱛᱮᱦᱮᱧᱟᱜ ᱦᱮᱞᱢᱮᱞ ᱟᱠᱷᱲᱟ ᱫᱚ ᱱᱚᱰᱮ ᱜᱮ ᱢᱩᱪᱟᱹᱫᱚᱜ ᱛᱟᱵᱚᱱᱟ᱾ ᱢᱟ, ᱫᱮᱵᱽᱵᱨᱚᱛᱚ ᱵᱟᱹᱵᱩ᱾ ᱟᱭᱢᱟ ᱥᱟᱨᱦᱟᱣ᱾ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱴᱨᱮᱡᱟᱨᱟᱨ ᱠᱟᱱ ᱛᱟᱵᱚᱱᱟᱭ᱾ ᱡᱚᱛᱚ ᱠᱚᱜᱮ ᱟᱭᱢᱟ ᱥᱟᱨᱦᱟᱣ᱾ ᱟᱵᱚᱣᱟᱜ ᱛᱮᱦᱮᱧ ᱫᱚ ᱢᱩᱪᱟᱹᱫ ᱫᱤᱱ ᱠᱟᱱ ᱛᱟᱵᱚᱱᱟ᱾ All India Santal Writers Association West Bengal Branch ᱨᱮᱭᱟᱜ ᱱᱚᱨᱫᱟᱨᱱ ᱡᱳᱱ ᱨᱮᱭᱟᱜ ᱛᱮᱦᱮᱧ ᱫᱚ ᱵᱷᱟᱨᱪᱩᱣᱟᱞ ᱢᱤᱴ ᱨᱮᱭᱟᱜ ᱢᱩᱪᱟᱹᱫ ᱚᱠᱛᱮ ᱠᱟᱱᱟ᱾ ᱤᱧ ᱫᱚ ᱴᱨᱮᱡᱟᱨᱟᱨ ᱫᱮᱵᱚᱵᱨᱚᱛᱚ ᱢᱩᱨᱢᱩ ᱥᱟᱱᱟᱢ ᱠᱚᱜᱮ ᱱᱚᱰᱮ ᱠᱚ ᱡᱟᱨᱣᱟ ᱟᱠᱟᱱ ᱡᱚᱛᱚ ᱠᱚᱜᱮ ᱟᱭᱢᱟ ᱥᱟᱨᱦᱟᱣ ᱤᱧ ᱮᱢᱟ ᱠᱚ ᱠᱟᱱᱟ ᱟᱨ ᱜᱩᱱ ᱢᱟᱱᱚᱛ ᱡᱚᱦᱟᱨ᱾ ᱥᱟᱹᱨᱤᱜᱮ ᱛᱮᱦᱮᱧ ᱫᱚ ᱟᱵᱚ ᱯᱷᱟᱨᱟᱠ ᱯᱷᱟᱨᱟᱠ ᱨᱮᱵᱚ ᱛᱟᱦᱮᱸ ᱠᱟᱱᱟ ᱟᱨ ᱛᱮᱦᱮᱧ ᱡᱮ ᱚᱠᱟᱴᱟᱜ ᱟᱵᱚᱣᱟᱜ ᱱᱚᱣᱟ ᱥᱚᱝᱜᱚᱴᱷᱚᱱ ᱛᱮᱭᱟᱨ ᱠᱟᱱᱟ, ᱱᱚᱣᱟ ᱥᱚᱝᱜᱚᱴᱷᱚᱱ ᱫᱟᱨᱟᱭ ᱛᱮᱜᱮ ᱟᱵᱚᱣᱟᱜ ᱚᱠᱟᱴᱟᱜ ᱯᱟᱹᱨᱥᱤ ᱠᱟᱱ ᱛᱟᱵᱚᱱᱟ, ᱛᱮᱦᱮᱧ ᱚᱱᱚᱲᱤᱭᱟᱹ ᱠᱚ ᱟᱠᱚᱣᱟᱜ ᱚᱞ ᱫᱟᱲᱮ ᱛᱮᱜᱮ ᱟᱵᱚ ᱥᱚᱢᱟᱡᱽ ᱯᱟᱥᱱᱟᱣ ᱵᱟᱲᱟᱭ ᱠᱟᱱ ᱞᱮᱠᱟ ᱵᱚ ᱧᱮᱞᱮᱫ ᱠᱟᱱ, ᱚᱱᱟ ᱫᱚ ᱢᱤᱫ ᱴᱷᱮᱡ ᱠᱚ ᱛᱚᱞ ᱟᱹᱜᱩ ᱫᱟᱲᱮᱭᱟᱜᱼᱟ, ᱚᱠᱟᱴᱟᱜ ᱟᱵᱚᱣᱟᱜ ᱥᱚᱢᱟᱡᱽ ᱥᱩᱥᱟᱹᱨ ᱨᱮ ᱟᱭᱢᱟ ᱠᱟᱹᱢᱤᱭ ᱮᱢᱟ᱾ ᱠᱟᱛᱷᱟ ᱫᱚ ᱨᱟᱠᱟᱵ ᱫᱟᱲᱮᱜ ᱜᱮᱭᱟ, ᱛᱷᱚᱲᱟ ᱛᱟᱭᱱᱚᱢ ᱮᱱᱟ ᱥᱮ ᱵᱤᱞᱚᱢ ᱮᱱᱟ, ᱠᱤᱱᱛᱩ ᱚᱱᱟ ᱫᱚ ᱠᱟᱛᱷᱟ ᱫᱚ ᱵᱟᱝ ᱠᱟᱱᱟ᱾ ᱚᱠᱟᱴᱟᱜ ᱯᱟᱨᱚᱢᱮᱱᱟ, ᱚᱱᱟ ᱫᱚ ᱯᱟᱨᱚᱢ ᱮᱱᱟ᱾ ᱚᱠᱟ ᱟᱵᱚ ᱛᱟᱞᱟᱨᱮ ᱢᱮᱱᱟᱜ ᱟᱨ ᱚᱠᱟᱴᱟᱜ ᱟᱵᱚ ᱦᱤᱡᱩᱜ ᱠᱟᱱ, ᱚᱱᱟ ᱨᱮᱵᱚ ᱢᱚᱱ ᱢᱩᱨᱩᱠᱟ᱾ ᱟᱨ ᱚᱱᱟ ᱢᱚᱱ ᱢᱩᱨᱩᱠ ᱠᱟᱛᱮ ᱜᱮ ᱟᱵᱚ ᱵᱚ ᱞᱟᱦᱟ ᱪᱟᱞᱟᱜᱼᱟ᱾ ᱟᱵᱚᱨᱮᱱ ᱩᱱᱠᱩ ᱜᱩᱨᱩ ᱠᱚᱵᱤ ᱠᱚᱵᱚ ᱫᱤᱥᱟᱹ ᱠᱚᱣᱟ, ᱚᱠᱚᱭ ᱠᱚᱫᱚ ᱟᱵᱚ ᱥᱟᱦᱟᱵ ᱥᱟᱢᱴᱟᱣ ᱞᱟᱹᱜᱤᱫ ᱞᱟᱦᱟ ᱤᱫᱤ ᱟᱠᱟᱫ ᱠᱚ᱾ ᱛᱚ ᱟᱵᱚ ᱢᱟ ᱟᱹᱰᱤ ᱜᱷᱟᱹᱲᱤᱡ ᱵᱚ ᱟᱞᱳᱪᱚᱱᱟ ᱠᱮᱫ, ᱟᱞᱳᱪᱚᱱᱟ ᱨᱮᱭᱟᱜ ᱟᱭᱢᱟ ᱠᱤᱪᱷᱩ ᱜᱮᱵᱚ ᱵᱟᱰᱟᱭ ᱠᱮᱫᱟ ᱟᱨ ᱟᱭᱢᱟ ᱠᱤᱪᱷᱩ ᱜᱮ ᱟᱹᱠᱤᱞ ᱵᱚ ᱦᱟᱢᱮᱴᱟᱱᱟ᱾ ᱛᱚ ᱧᱤᱫᱟᱹ ᱦᱚᱸ ᱰᱷᱮᱨ ᱥᱮᱱ ᱮᱱᱟ ᱟᱨ ᱟᱹᱰᱤ ᱚᱠᱛᱮ ᱵᱟᱝ ᱦᱟᱛᱟᱣ ᱠᱟᱛᱮ ᱡᱚᱛᱚ ᱠᱚᱜᱮ ᱟᱨᱦᱚᱸ ᱱᱟᱣᱟ ᱛᱤᱧ ᱥᱟᱨᱦᱟᱣ ᱵᱚᱱᱟ᱾ ᱚᱠᱚᱭ ᱠᱚᱠᱚ ᱦᱮᱡ ᱞᱮᱱ ᱛᱟᱵᱚᱱ, ᱢᱟᱱᱚᱛᱟᱱ ᱦᱚᱲ ᱠᱚ, ᱤᱧ ᱠᱷᱚᱡ ᱦᱩᱰᱤᱧ ᱠᱚ, ᱤᱧ ᱠᱷᱚᱡ ᱥᱮᱬᱟ ᱠᱚ, ᱡᱚᱛᱚ ᱠᱚᱜᱮ ᱟᱭᱢᱟ ᱜᱩᱱ ᱢᱟᱱᱚᱛ ᱡᱚᱦᱟᱨ᱾ ᱢᱩᱪᱟᱹᱫ ᱨᱮᱫᱚ ᱠᱷᱟᱹᱞᱤ ᱱᱤᱭᱟᱹ ᱜᱤᱧ ᱨᱚᱲ ᱛᱟᱵᱚᱱᱟ, ᱱᱮᱰᱟ ᱠᱟᱛᱮ ᱵᱟᱨ ᱫᱤᱱ ᱡᱟᱨᱣᱟᱭᱱᱟ ᱠᱚ ᱟᱹᱠᱤᱞᱤᱭᱟᱹ, ᱞᱟᱹᱭ ᱠᱮᱫᱟ ᱠᱚ ᱟᱠᱚᱣᱟᱜ ᱵᱩᱫ ᱟᱹᱠᱤᱞ ᱚᱱᱚᱲᱤᱭᱟᱹ᱾ ᱜᱩᱨᱩ ᱢᱟᱱᱚᱛ ᱮᱢ ᱠᱟᱛᱮ ᱮᱦᱚᱵ ᱮᱱᱟ ᱯᱟᱹᱨᱥᱤ ᱟᱴᱮᱫ, ᱚᱱᱛᱚᱨ ᱨᱮᱭᱟᱜ ᱯᱩᱸᱰ ᱥᱟᱠᱟᱢ ᱯᱮᱨᱮᱡ ᱮᱱᱟ ᱚᱞ ᱟᱛᱮᱫ᱾ ᱱᱟᱣᱟ ᱞᱟᱹᱜᱤᱫ ᱱᱟᱣᱟ ᱜᱮ ᱢᱟ ᱟᱹᱰᱤ ᱢᱟᱨᱟᱝ ᱟᱹᱠᱤᱞ ᱴᱷᱟᱶ, ᱦᱟᱢᱮᱴ ᱠᱟᱛᱮ ᱱᱚᱰᱮ ᱠᱷᱚᱱ ᱜᱮ ᱥᱟᱵ ᱫᱟᱲᱮᱭᱟᱠᱚᱣᱟ ᱠᱚ ᱟᱭᱢᱟ ᱦᱟᱣ᱾ ᱡᱟᱹᱛ ᱯᱟᱹᱨᱥᱤ ᱞᱟᱹᱜᱤᱫ ᱛᱮ ᱱᱚᱝᱠᱟ ᱜᱮ ᱵᱟᱲᱮ ᱵᱚᱱ ᱛᱚᱞᱚᱜ ᱢᱟ, ᱮᱸᱰᱮ ᱠᱷᱟᱱ ᱜᱮ ᱥᱟᱱᱟᱢ ᱟᱵᱚᱣᱟᱜ ᱨᱩᱠᱷᱤᱭᱟᱹᱣ ᱜᱮ ᱛᱟᱦᱮᱱᱟ, ᱥᱚᱢᱟᱡᱽ ᱟᱵᱚᱣᱟᱜ ᱨᱩᱠᱷᱤᱭᱟᱹᱣ ᱜᱮ ᱛᱟᱦᱮᱱᱟ᱾ ᱟᱭᱢᱟ ᱟᱭᱢᱟ ᱥᱟᱨᱦᱟᱣ ᱟᱛᱮ, ᱜᱩᱱ ᱢᱟᱱᱚᱛ ᱡᱚᱦᱟᱨ ᱟᱛᱮ, ᱡᱚᱦᱟᱨ ᱟᱯᱮ, ᱞᱮᱠᱷᱟ ᱞᱟᱹᱜᱤᱫ ᱤᱧ ᱜᱟᱛᱮ, ᱟᱸᱡᱚᱢ ᱞᱟᱹᱜᱤᱫ ᱤᱧᱟᱹᱜ ᱨᱟᱛᱮ᱾ ᱟᱫᱚ ᱢᱩᱪᱟᱹᱫ ᱡᱚᱦᱟᱨ ᱡᱚᱦᱟᱨ ᱟᱛᱮ, ᱤᱧᱟᱹᱜ ᱯᱟᱦᱴᱟ ᱠᱷᱚᱱ ᱥᱟᱱᱟᱢ ᱜᱟᱛᱮ, ᱟᱨᱦᱚᱸᱧ ᱥᱟᱨᱦᱟᱣᱮᱫ ᱯᱮᱭᱟ ᱱᱚᱣᱟ ᱟᱛᱮ, ᱮᱢᱟᱹᱧ ᱞᱟᱹᱜᱤᱫ ᱟᱯᱮᱭᱟᱜ ᱚᱠᱛᱮ᱾ ᱢᱟ ᱡᱚᱛᱚ ᱠᱚᱜᱮ ᱟᱭᱢᱟ ᱜᱩᱱ ᱢᱟᱱᱚᱛ ᱟᱨ ᱡᱚᱦᱟᱨ᱾ ᱱᱚᱨᱛᱷ ᱵᱮᱝᱜᱚᱞ ᱡᱚᱱᱟᱞ ᱠᱚᱢᱤᱴᱤ ᱨᱮᱱ ᱯᱟᱨᱥᱮᱛ ᱜᱚᱢᱠᱮ, ᱥᱚᱵᱷᱟ ᱢᱩᱪᱟᱹᱫ ᱞᱟᱹᱜᱤᱫ ᱤᱧ ᱱᱮᱦᱚᱨᱟᱢ ᱠᱟᱱᱟ᱾ ᱟᱵᱚᱣᱟᱜ ᱦᱮᱞᱢᱮᱞ ᱟᱠᱷᱲᱟ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱢᱟ ᱟᱫᱚ ᱛᱟᱦᱞᱮ ᱟᱢᱜᱮ ᱢᱩᱪᱟᱹᱫ ᱢᱮ, ᱵᱟᱠᱷᱟᱡ ᱤᱧ ᱢᱩᱪᱟᱹᱫ ᱛᱟᱵᱚᱱᱟ᱾ ᱢᱟ ᱢᱩᱪᱟᱹᱫ ᱛᱟᱵᱚᱱ ᱢᱮ᱾ ᱠᱩᱪᱤ ᱦᱟᱸᱥᱫᱟ ᱢᱚᱦᱟᱥᱚᱭ, ᱠᱩᱪᱤ ᱦᱟᱸᱥᱫᱟ ᱠᱟᱱᱟ ᱱᱩᱭ ᱫᱚ᱾ ᱛᱟᱦᱞᱮ ᱟᱵᱚᱣᱟᱜ ᱱᱟᱦᱟᱜ ᱵᱟᱨ ᱫᱤᱱ ᱨᱮᱱᱟᱜ ᱡᱟᱦᱟᱸ ᱦᱮᱞᱢᱮᱞ ᱟᱠᱷᱲᱟ ᱨᱮᱵᱚᱱ ᱡᱟᱣᱨᱟ ᱠᱟᱱ ᱛᱟᱦᱮᱸᱱ, ᱵᱷᱟᱨᱪᱩᱣᱟᱞ ᱨᱮᱦᱚᱸ ᱯᱷᱤᱡᱤᱠᱮᱞᱤ ᱞᱮᱠᱟ ᱜᱮ ᱵᱩᱡᱷᱟᱹᱣ ᱮᱱᱟ᱾ ᱱᱤᱭᱟᱹ ᱜᱩᱜᱩᱞ ᱢᱤᱴ ᱨᱮ ᱡᱟᱹᱥᱛᱤ ᱠᱟᱛᱷᱟ ᱵᱟᱝ ᱢᱮᱱ ᱠᱟᱛᱮ, ᱥᱟᱶᱛᱮ ᱟᱨᱦᱚᱸ ᱟᱵᱚᱨᱮᱱ ᱛᱤᱦᱤᱧ ᱡᱟᱱᱟᱢ ᱟᱠᱟᱱ ᱥᱟᱨᱚᱫᱟ ᱯᱨᱚᱥᱟᱫᱽ ᱠᱤᱥᱠᱩᱣᱟᱱ ᱡᱟᱸᱜᱟ ᱨᱮ ᱰᱚᱵᱚᱜ ᱠᱟᱛᱮ, ᱚᱱᱟ ᱥᱟᱶᱛᱮ ᱥᱤᱧ ᱵᱚᱸᱜᱟ ᱜᱩᱨᱩ ᱜᱚᱢᱠᱮ, ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱩᱱᱠᱩ ᱩᱭᱦᱟᱹᱨ ᱠᱟᱛᱮ, ᱩᱱᱠᱩᱣᱟᱜ ᱡᱟᱸᱜᱟ ᱨᱮ ᱰᱚᱵᱚᱜ ᱡᱚᱦᱟᱨ ᱠᱟᱛᱮ, ᱟᱨ ᱟᱵᱚᱨᱮᱱ ᱚᱠᱚᱭ ᱱᱤᱭᱟᱹ ᱦᱮᱞᱢᱮᱞ ᱨᱮᱵᱚᱱ ᱯᱟᱨᱴᱤᱥᱤᱯᱮᱴ ᱠᱟᱫ ᱥᱮᱵᱚᱱ ᱥᱮᱞᱮᱫ ᱟᱠᱟᱱ, ᱟᱸᱡᱚᱢ ᱠᱚ, ᱯᱟᱨᱴᱤᱥᱤᱯᱮᱴ ᱠᱚ, ᱟᱨ ᱟᱵᱚ ᱥᱚᱧᱪᱟᱞᱚᱠ ᱡᱚᱛᱚ ᱠᱚᱜᱮ ᱜᱩᱱ ᱢᱟᱱ ᱥᱟᱹᱜᱟᱹᱭ ᱥᱩᱞᱩᱠ ᱰᱚᱵᱚᱜ ᱡᱚᱦᱟᱨ ᱠᱟᱛᱮ ᱟᱵᱚᱣᱟᱜ ᱱᱤᱭᱟᱹ ᱦᱮᱞᱢᱮᱞ ᱟᱠᱷᱲᱟ ᱥᱟᱨ ᱠᱚ ᱥᱟᱹᱜᱩᱱ ᱠᱚ ᱢᱟ ᱵᱟᱲᱮ ᱢᱮᱱ ᱠᱟᱛᱮ ᱜᱮ ᱱᱚᱰᱮ ᱜᱮ ᱟᱵᱚᱣᱟᱜ ᱦᱮᱞᱢᱮᱞ ᱟᱠᱷᱲᱟ ᱫᱚᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾ ᱡᱚᱦᱟᱨ᱾ ᱡᱚᱦᱟᱨ, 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 ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ᱾ ᱡᱚᱦᱟᱨ᱾ ᱥᱟᱱᱟᱢ ᱠᱚᱜᱮ ᱥᱟᱹᱜᱩᱱ ᱧᱤᱫᱟᱹ ᱡᱚᱦᱟᱨ᱾ ᱦᱮᱸ, ᱡᱚᱦᱟᱨ, ᱡᱚᱦᱟᱨ᱾ ᱡᱚᱦᱟᱨ, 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 ᱡᱚᱦᱟᱨ᱾ ᱡᱚᱦᱟᱨ, ᱡᱚᱦᱟᱨ᱾